ᱟᱵᱚᱨᱤᱱ ᱚᱱᱚᱞ ᱜᱩᱨᱩ, ᱚᱱᱚᱞ ᱜᱩᱨᱩ ᱠᱚ ᱥᱟᱱᱟᱢ ᱠᱚᱣᱟᱜ ᱯᱟᱸᱡᱟ ᱯᱚᱨᱟᱭᱱᱤ ᱨᱮ ᱤᱧ ᱯᱟᱦᱴᱟ ᱠᱷᱚᱱ ᱫᱚᱦᱲᱟ ᱛᱮ ᱚᱛ ᱰᱚᱵᱚᱜ ᱜᱚᱰ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱨᱮᱱᱟᱜ 13 ᱟᱱᱟᱜ ᱥᱮᱱᱮᱞᱮᱫ, ᱡᱟᱦᱟᱸ ᱫᱚ ᱥᱟᱹᱦᱤᱫ ᱵᱷᱩᱢᱤ ᱵᱷᱚᱜᱽᱱᱟᱰᱤ ᱨᱮ ᱥᱤᱫᱩ ᱠᱟᱹᱱᱦᱩ ᱥᱴᱮᱰᱤᱭᱟᱢ ᱨᱮ ᱡᱟᱦᱟᱸ ᱥᱟᱯᱲᱟᱣ ᱟᱠᱟᱱᱟ, ᱚᱱᱟ ᱥᱟᱯᱲᱟᱣ ᱟᱠᱷᱲᱟ ᱨᱮ ᱥᱮᱞᱮᱫ ᱟᱠᱟᱱ ᱟᱵᱚᱨᱮᱱ ᱢᱟᱨᱟᱝ ᱯᱮᱲᱟ ᱠᱚ, ᱢᱟᱹᱱᱟᱱ ᱯᱮᱲᱟ ᱠᱚ, ᱥᱟᱶᱛᱮ ᱟᱵᱚᱨᱤᱱ ᱟᱹᱰᱤ ᱜᱟᱹᱠᱷᱩᱲ ᱚᱱᱚᱞᱤᱭᱟᱹ ᱠᱚ, ᱡᱟᱦᱟᱸᱭ ᱠᱚ ᱛᱮᱦᱮᱧ ᱟᱵᱚ ᱥᱟᱱᱛᱟᱲ ᱥᱟᱶᱦᱮᱫ ᱨᱮᱱᱟᱜ ᱫᱤᱥ ᱦᱩᱫᱤᱥ ᱠᱚ ᱩᱫᱩᱜᱮᱫ ᱠᱟᱱ ᱚᱱᱠᱟᱱ ᱜᱚᱢᱠᱮ ᱠᱚ ᱛᱮᱦᱮᱧ ᱱᱤᱛᱚᱜᱟᱜ ᱤᱧᱟᱹᱜ ᱟᱠᱷᱲᱟ ᱨᱮ ᱥᱮᱴᱮᱨ ᱢᱮᱱᱟᱜ ᱠᱚᱣᱟ᱾ ᱯᱮᱲᱟ ᱞᱮᱠᱟᱛᱮ ᱥᱟᱢ ᱵᱮᱥᱨᱟ ᱡᱤᱣᱤ ᱯᱟᱞᱮ ᱠᱷᱟᱱ ᱵᱟᱹᱧ ᱧᱮᱞᱮ ᱠᱟᱱᱟ, ᱩᱱᱤ ᱫᱚ ᱟᱵᱚ ᱛᱟᱞᱟᱨᱮ ᱵᱟᱭ ᱥᱮᱴᱮᱨ ᱟᱠᱟᱱᱟ᱾ ᱚᱱᱟ ᱛᱟᱭᱚᱢ ᱛᱮ ᱢᱟᱹᱱᱟᱱ ᱯᱮᱲᱟ ᱞᱮᱠᱟᱛᱮ ᱥᱮᱴᱮᱨ ᱟᱠᱟᱱᱟᱭ ᱥᱩᱱᱤᱞ ᱠᱩᱢᱟᱨ ᱵᱟᱥᱠᱮ, ᱡᱟᱦᱟᱸᱭ ᱫᱚ ᱟᱹᱰᱤ ᱧᱩᱛᱩᱢᱟᱱ ᱦᱚᱲ, ᱥᱟᱱᱟᱢ ᱠᱚᱵᱚᱱ ᱵᱟᱰᱟᱭᱟ᱾ ᱟᱡᱟᱜ ᱢᱟᱪᱮᱫ ᱡᱤᱭᱚᱱ ᱨᱮ ᱨᱟᱥᱴᱨᱚᱯᱚᱛᱤ ᱯᱩᱨᱚᱥᱠᱟᱨ ᱥᱮ ᱥᱤᱠᱥᱚᱠ, ᱵᱮᱥᱴ ᱴᱤᱪᱟᱨ, ᱵᱮᱥᱴ ᱥᱤᱠᱥᱚᱠ ᱞᱮᱠᱟᱛᱮ ᱥᱤᱨᱯᱟᱹ ᱦᱚᱸᱭ ᱦᱟᱢᱮᱴ ᱟᱠᱟᱫ ᱛᱟᱵᱚᱱᱟ᱾ ᱚᱱᱠᱟᱱ ᱢᱤᱫ ᱢᱟᱱᱚᱛᱟᱱ ᱟᱵᱚ ᱛᱟᱞᱟᱨᱮ ᱢᱮᱱᱟᱭᱟ᱾ ᱟᱵᱚ ᱛᱟᱞᱟᱨᱮ ᱢᱮᱱᱟᱭᱟ ᱱᱚᱣᱟ ᱴᱚᱴᱷᱟ ᱨᱤᱱᱤᱡ ᱚᱞᱪᱤᱠᱤ ᱫᱚᱨᱚᱫᱤᱭᱟᱹ, ᱯᱟᱹᱨᱥᱤ ᱥᱟᱶᱦᱮᱫ ᱫᱚᱨᱚᱫᱤᱭᱟᱹ ᱟᱵᱚᱭᱤᱡ ᱢᱚᱦᱟᱥᱚᱭ ᱨᱚᱥᱤᱠ ᱵᱟᱥᱠᱮ ᱜᱚᱢᱠᱮ, ᱥᱟᱶᱛᱮ ᱛᱮᱦᱮᱧ ᱱᱚᱣᱟ ᱴᱚᱯᱤᱠ ᱡᱟᱦᱟᱸ ᱢᱮᱱᱟᱜᱼᱟ, ᱚᱱᱟᱨᱮ ᱚᱬᱮ ᱚᱬᱯᱟᱛ ᱛᱷᱩᱛᱤ ᱞᱟᱹᱜᱤᱫ ᱛᱮ ᱡᱟᱦᱟᱸᱭ ᱢᱟᱱᱚᱛᱟᱱ ᱠᱚ ᱱᱚᱰᱮ ᱥᱮᱴᱮᱨ ᱢᱮᱱᱟᱜ ᱠᱚᱣᱟ, ᱩᱱᱠᱩ ᱠᱚᱫᱚ ᱱᱚᱣᱟ ᱞᱟᱦᱟᱛᱮ ᱟᱵᱚᱭᱤᱡ ᱥᱩᱛᱨᱮᱛ ᱜᱚᱢᱠᱮ ᱞᱟᱹᱭ ᱪᱷᱟᱹᱴᱭᱟᱹᱨ ᱟᱠᱟᱫ ᱜᱮᱭᱟ᱾ ᱮᱱᱦᱚᱸ ᱤᱧ ᱠᱷᱟᱴᱚ ᱢᱟᱪᱷᱟᱛᱮ ᱩᱱᱠᱩ ᱟᱨ ᱢᱤᱫ ᱫᱷᱟᱣ ᱤᱧ ᱞᱟᱹᱭ ᱥᱚᱫᱚᱨᱮᱫ ᱠᱚ ᱛᱟᱵᱚᱱ᱾ ᱩᱱᱠᱩ ᱫᱚᱠᱚ ᱦᱩᱭᱩᱜ ᱠᱟᱱᱟ ᱪᱩᱰᱟᱹ ᱥᱚᱨᱮᱱ ᱥᱤᱯᱟᱹᱦᱤ᱾ ᱱᱩᱭ ᱫᱚ ᱞᱤᱵᱷᱤᱝ ᱞᱤᱡᱮᱱᱰ ᱦᱚᱸ ᱢᱮᱱ ᱜᱟᱱᱚᱜᱼᱟ, ᱪᱮᱫᱟᱜ ᱥᱮ ᱛᱮᱦᱮᱧ ᱡᱟᱦᱟᱸ ᱩᱱᱤᱭᱟᱜ ᱩᱢᱮᱨ, ᱥᱮᱫᱟᱭ ᱟᱨ ᱱᱤᱛ, ᱩᱱᱤ ᱫᱚ ᱟᱡᱟᱜ ᱢᱮᱫ ᱛᱮ ᱧᱮᱞᱮᱫᱼᱟᱭ ᱟᱨᱮ ᱧᱮᱞ ᱟᱠᱟᱫᱼᱟ᱾ ᱚᱱᱠᱟᱱ ᱦᱟᱢᱟᱞ ᱡᱤᱱᱤᱥ ᱩᱱᱤ ᱴᱷᱮᱱ ᱢᱮᱱᱟᱜᱼᱟ, ᱡᱟᱦᱟᱸ ᱫᱚ ᱛᱮᱦᱮᱧ ᱟᱵᱚ ᱵᱚ ᱟᱸᱡᱚᱢᱟ᱾ ᱚᱱᱟ ᱛᱟᱭᱚᱢ ᱫᱚ ᱢᱮᱱᱟᱭᱟ ᱨᱩᱯᱫᱷᱚᱱ ᱥᱚᱨᱮᱱ, ᱚᱱᱟ ᱯᱚᱨᱮ ᱢᱮᱱᱟᱭᱟ ᱱᱮᱠᱥᱴ ᱴᱚᱯᱤᱠ ᱞᱟᱹᱜᱤᱫ ᱢᱤᱥᱴᱟᱨ ᱥᱚᱯᱚᱱ ᱠᱤᱥᱠᱩ, ᱨᱤᱥᱟᱨᱪ ᱥᱠᱚᱞᱟᱨ, ᱵᱤᱥᱥᱚ ᱵᱷᱟᱨᱚᱛᱤ ᱤᱭᱩᱱᱤᱵᱷᱟᱨᱥᱤᱴᱤ, ᱥᱟᱱᱛᱤᱱᱤᱠᱮᱛᱚᱱ᱾ ᱟᱨᱚ ᱢᱮᱱᱟᱭᱟ ᱯᱨᱚᱯᱷᱮᱥᱚᱨ ᱜᱳᱯᱤᱱᱟᱛᱷ ᱦᱮᱢᱵᱨᱚᱢ, ᱵᱤᱱᱳᱫ ᱵᱤᱦᱟᱨᱤ ᱢᱟᱦᱟᱛᱚ, ᱠᱚᱞᱭᱟᱱᱪᱚᱞ ᱤᱭᱩᱱᱤᱵᱷᱟᱨᱥᱤᱴᱤ᱾ ᱥᱮᱞᱮᱫ ᱢᱮᱱᱟᱭᱟ ᱢᱤᱥᱴᱟᱨ ᱢᱟᱥᱤ ᱢᱟᱨᱟᱱᱰᱤ, ᱢᱤᱥᱴᱟᱨ ᱩᱭᱞᱤᱭᱟᱢ ᱦᱟᱸᱥᱫᱟ, ᱢᱤᱥᱴᱟᱨ ᱥᱩᱥᱤᱞ ᱠᱩᱢᱟᱨ ᱢᱟᱨᱟᱱᱰᱤ, ᱢᱤᱥᱴᱟᱨ ᱥᱤᱵᱩ ᱴᱩᱰᱩ᱾ ᱟᱫᱚ ᱱᱚᱜᱼᱚ ᱱᱚᱝᱠᱟᱱ ᱜᱟᱹᱠᱷᱩᱲ ᱯᱟᱹᱨᱥᱤ ᱥᱟᱶᱦᱮᱫ ᱫᱚᱨᱚᱫᱤᱭᱟᱹ ᱚᱱᱚᱞᱤᱭᱟᱹ ᱠᱚ ᱟᱵᱚ ᱛᱟᱞᱟᱨᱮ ᱛᱮᱦᱮᱧ ᱵᱚ ᱧᱟᱢ ᱟᱠᱟᱫ ᱠᱚᱣᱟ᱾ ᱟᱨ ᱤᱧ ᱫᱚ ᱠᱟᱛᱷᱟ ᱫᱚ ᱵᱮᱥᱤ ᱫᱚ ᱵᱟᱹᱧ ᱡᱤᱞᱤᱧᱟ, ᱰᱟᱭᱨᱮᱠᱴ ᱴᱚᱯᱤᱠ ᱨᱮᱵᱚ ᱦᱤᱡᱩᱜᱼᱟ᱾ ᱱᱩᱠᱩ ᱢᱟᱱᱚᱛᱟᱱ ᱠᱚ ᱟᱠᱚᱣᱟᱜ ᱡᱟᱦᱟᱸ ᱜᱩᱱ ᱠᱚ ᱟᱨᱡᱟᱣ ᱟᱠᱟᱫ ᱥᱮᱠᱚ ᱥᱮᱪᱮᱫ ᱟᱠᱟᱱ, ᱚᱱᱟ ᱠᱚ ᱚᱬᱮ ᱚᱬᱯᱟᱛ ᱟᱵᱚ ᱛᱟᱞᱟ ᱨᱮᱠᱚ ᱞᱟᱹᱭ ᱟᱸᱡᱚᱢ ᱟᱵᱚᱱᱟ᱾ ᱟᱫᱚ ᱚᱱᱛᱮ ᱜᱮ ᱟᱵᱚᱣᱟᱜ ᱠᱟᱹᱢᱤ ᱦᱚᱨᱟ ᱫᱚᱵᱚᱱ ᱞᱟᱦᱟᱭᱟ᱾ ᱥᱟᱱᱟᱢ ᱠᱚ ᱢᱟ ᱤᱧ ᱯᱟᱦᱴᱟ ᱠᱷᱚᱱ ᱟᱨᱚ ᱫᱚᱦᱲᱟᱧ ᱥᱟᱹᱜᱩᱱ ᱡᱚᱦᱟᱨᱤᱧ ᱪᱟᱞ ᱠᱮᱫᱟ᱾ ᱟᱨ ᱱᱤᱛᱚᱜᱟᱜ ᱟᱠᱷᱲᱟ ᱨᱮ ᱯᱳᱭᱞᱳ ᱴᱚᱯᱤᱠ ᱡᱟᱦᱟᱸ ᱢᱮᱱᱟᱜᱼᱟ, ᱡᱟᱦᱟᱸ ᱪᱮᱛᱟᱱ ᱨᱮ ᱟᱵᱚ ᱵᱚᱱ ᱜᱟᱞᱚᱪᱟ, ᱚᱱᱟ ᱫᱚ ᱦᱩᱭᱩᱜ ᱠᱟᱱᱟ Past and Present Scenario of Santali Literature in Santal Pargana. ᱱᱚᱣᱟ ᱠᱚ ᱡᱮᱢᱚᱱ ᱱᱚᱰᱮᱱᱟᱜ ᱦᱩᱞ ᱫᱤᱥᱚᱢ ᱨᱮ ᱦᱩᱞ ᱨᱮᱱᱟᱜ ᱱᱟᱜᱟᱢ ᱟᱹᱰᱤ ᱢᱟᱨᱮᱭᱟ, ᱟᱹᱰᱤ ᱡᱚᱛᱷᱟᱛᱟ, ᱚᱱᱟ ᱠᱚ ᱪᱟᱨᱪᱟ ᱞᱮᱠᱷᱟᱱ ᱦᱚᱲᱢᱚ ᱨᱩᱢᱩᱭᱚᱜᱼᱟ᱾ ᱚᱱᱠᱟᱜᱮ ᱱᱚᱰᱮᱱᱟᱜ ᱥᱟᱱᱛᱟᱞ ᱯᱚᱨᱜᱟᱱᱟ ᱨᱮᱱᱟᱜ ᱥᱟᱶᱦᱮᱫ ᱦᱚᱸ ᱟᱹᱰᱤ ᱜᱟᱵᱮᱭᱟᱱᱟ, ᱟᱹᱰᱤ ᱱᱤᱨᱚᱲᱟ᱾ ᱟᱨ ᱚᱱᱟ ᱠᱚ ᱡᱟᱦᱟᱸ ᱫᱚᱠᱚ ᱢᱮᱛᱟᱜ ᱠᱟᱱᱟ ᱵᱟᱝᱞᱟ ᱥᱮ ᱦᱤᱱᱫᱤ ᱛᱮ ᱢᱤᱫ ᱫᱷᱟᱣ ᱥᱢᱨᱤᱛᱤ ᱪᱟᱨᱚᱱ ᱥᱮ ᱫᱚᱦᱲᱟ ᱟᱨᱚ ᱵᱚᱱ ᱩᱭᱦᱟᱹᱨ ᱫᱚᱦᱲᱟᱭᱟ᱾ ᱟᱨ ᱩᱭᱦᱟᱹᱨ ᱫᱚᱦᱲᱟ ᱠᱟᱛᱮ ᱚᱱᱟ ᱪᱮᱛᱟᱱ ᱨᱮ ᱟᱵᱚᱨᱮᱱ ᱢᱟᱱᱚᱛᱟᱱ ᱠᱚ ᱚᱬᱮ ᱚᱲᱯᱟᱛ ᱠᱚ ᱟᱸᱡᱚᱢ ᱟᱵᱚᱱᱟ᱾ ᱟᱨ ᱚᱱᱟ ᱯᱟᱦᱴᱟ ᱜᱮ ᱱᱤᱛᱚᱜ ᱫᱚᱵᱚᱱ ᱞᱟᱲᱟᱣ, ᱟᱵᱚᱣᱟᱜ ᱛᱷᱩᱛᱤ ᱫᱚᱵᱚᱱ ᱞᱟᱦᱟᱭᱟ᱾ ᱟᱨ ᱥᱟᱱᱟᱢ ᱠᱚ ᱫᱚᱦᱲᱟ ᱪᱟᱞ ᱠᱟᱛᱮ ᱴᱚᱯᱤᱠᱥ ᱨᱮ ᱨᱚᱲ ᱞᱟᱹᱜᱤᱫ ᱱᱤᱛᱚᱜ ᱤᱧ ᱦᱚᱦᱚ ᱟᱠᱚ ᱠᱟᱱ ᱛᱟᱵᱚᱱᱟ᱾ ᱟᱨ ᱢᱟᱱᱚᱛᱟᱱ ᱠᱚᱴᱷᱮᱱ ᱟᱨᱫᱟᱥ, ᱚᱠᱛᱚ ᱠᱚ ᱧᱮᱞ ᱠᱟᱛᱮ ᱦᱚᱭᱛᱚ ᱱᱟᱦᱟᱜ ᱢᱚᱱᱮᱨᱮ ᱟᱹᱰᱤᱜᱟᱱ ᱡᱤᱱᱤᱥ ᱵᱟᱰᱟᱭ ᱛᱟᱦᱮᱱ ᱨᱮᱦᱚᱸ, ᱨᱚᱲ ᱨᱮᱱᱟᱜ ᱫᱟᱣ ᱛᱟᱦᱮᱱ ᱨᱮᱦᱚᱸ, ᱦᱚᱭᱛᱚ ᱩᱱᱟᱹᱜ ᱫᱚ ᱱᱟᱦᱟᱜ ᱵᱟᱝᱵᱚᱱ ᱫᱟᱲᱮᱭᱟᱜᱼᱟ᱾ ᱟᱫᱚ ᱢᱟᱡᱽ ᱢᱟᱡᱽ ᱠᱟᱛᱷᱟ ᱠᱚ ᱟᱵᱚ ᱢᱟᱱᱚᱛᱟᱱ ᱠᱚ ᱥᱟᱢᱟᱝ ᱨᱮ ᱚᱱᱟ ᱠᱚ ᱨᱚᱲ ᱯᱷᱩᱴᱮᱞ ᱛᱟᱵᱚᱱ ᱯᱮ᱾ ᱟᱨ ᱚᱠᱛᱚ ᱱᱟᱹᱯᱤᱛ ᱥᱟᱱᱟᱢᱟᱜ ᱜᱮ ᱡᱮᱢᱚᱱ ᱦᱩᱭᱩᱜ ᱛᱟᱵᱚᱱ ᱢᱟ᱾ ᱢᱟ ᱮᱱᱠᱷᱟᱱ ᱱᱤᱛᱚᱜ ᱫᱚ ᱯᱳᱭᱞᱳ ᱴᱚᱯᱤᱠᱥ ᱨᱮ ᱨᱚᱲ ᱞᱟᱹᱜᱤᱫ ᱟᱵᱚᱭᱤᱡ ᱟᱹᱰᱤ ᱜᱟᱹᱠᱷᱩᱲ ᱢᱟᱱᱚᱛᱟᱱ ᱪᱩᱰᱟᱹ ᱥᱚᱨᱮᱱ ᱥᱤᱯᱟᱹᱦᱤ ᱜᱚᱢᱠᱮᱧ ᱦᱚᱦᱚᱣᱟᱭ ᱠᱟᱱᱟ ᱱᱚᱣᱟ ᱴᱚᱯᱤᱠ ᱪᱮᱛᱟᱱ ᱨᱮ, Past and Present Scenario of Santali Literature in Santal Pargana᱾ ᱱᱚᱣᱟ ᱪᱮᱛᱟᱱ ᱨᱮ ᱯᱨᱚᱛᱷᱚᱢ ᱨᱚᱲ ᱛᱟᱵᱚᱱᱟ ᱪᱩᱰᱟᱹ ᱥᱚᱨᱮᱱ ᱥᱤᱯᱟᱹᱦᱤ ᱜᱚᱢᱠᱮ᱾ ᱢᱟ ᱥᱟᱱᱟᱢ ᱠᱚᱵᱚᱱ ᱟᱸᱡᱚᱢᱟ᱾ ᱱᱚᱣᱟ ᱪᱟᱵᱟᱜ ᱨᱮᱧ ᱤᱭᱟᱹᱭᱟ ᱛᱚ᱾ ᱠᱤᱪᱷᱩ ᱢᱤᱫᱴᱮᱡ ᱠᱚᱯᱤᱭᱟᱹᱧ ᱛᱚ᱾ ᱦᱮᱸ, ᱚᱱᱟ ᱠᱚᱢᱯᱞᱤᱴ ᱯᱚᱨᱮ᱾ ᱪᱟᱵᱟᱜᱼᱟ ᱛᱚ, ᱱᱤᱭᱟᱹ ᱪᱟᱵᱟ ᱯᱚᱨᱮ᱾ ᱟᱹᱰᱤ ᱢᱟᱱᱚᱛᱟᱱ ᱯᱮᱲᱟ ᱠᱚ, ᱚᱱᱠᱟ ᱫᱚ ᱱᱟᱦᱟᱜ ᱮᱱᱟᱱ ᱪᱟᱹᱲᱤᱡ ᱪᱟᱹᱲᱤᱡ ᱞᱤᱧ ᱡᱚᱦᱟᱨᱟᱜ ᱯᱮ ᱛᱟᱦᱮᱸᱫ᱾ ᱟᱹᱰᱤ ᱵᱮᱥ ᱛᱮᱫᱚ ᱵᱟᱝ, ᱨᱚᱲ ᱦᱚᱸ ᱚᱱᱠᱟ ᱪᱟᱹᱲᱤᱡ ᱢᱟᱪᱷᱟ ᱜᱤᱧ ᱨᱚᱲ ᱞᱮᱫᱟ᱾ ᱟᱫᱚ ᱱᱤᱛᱚᱜ ᱟᱯᱮ ᱡᱚᱛᱚ ᱠᱚ ᱟᱨ ᱢᱤᱫ ᱫᱚᱢ ᱡᱚᱦᱟᱨ ᱟᱯᱮ ᱠᱟᱱᱟ᱾ ᱱᱮᱛᱟᱨ ᱢᱩᱪᱟᱹᱫ ᱨᱮ ᱡᱟᱦᱟᱸᱭ ᱠᱚ ᱫᱩᱲᱩᱵ ᱟᱠᱟᱱᱟ, ᱵᱷᱩᱡᱟᱝᱜᱚ ᱴᱩᱰᱩ, ᱱᱚᱰᱮ ᱡᱟᱦᱟᱸᱴᱟᱜ ᱥᱚᱵᱷᱟ ᱢᱟᱹᱡᱷᱤ ᱢᱮᱱᱟᱭᱟ, ᱩᱱᱤ ᱠᱚ ᱢᱟᱱᱟᱣ ᱡᱚᱦᱟᱨ ᱵᱚᱱ ᱮᱢᱟᱭ ᱠᱟᱱᱟ᱾ ᱟᱨ ᱤᱱᱟᱹ ᱠᱟᱛᱮ ᱱᱚᱰᱮ ᱛᱤᱱᱟᱹᱜ ᱢᱮᱱᱟᱜ ᱠᱚᱣᱟ ᱡᱚᱛᱚ ᱠᱚᱲᱟ ᱜᱮ, ᱫᱮᱵᱩ ᱴᱩᱰᱩ ᱢᱮᱱᱟᱭᱟ, ᱨᱩᱯᱫᱷᱚᱱ ᱥᱚᱨᱮᱱ ᱢᱮᱱᱟᱭᱟ, ᱥᱚᱯᱚᱱ ᱠᱤᱥᱠᱩ ᱢᱮᱱᱟᱭᱟ, ᱢᱟᱹᱪᱤ ᱢᱟᱨᱟᱱᱰᱤ ᱢᱮᱱᱟᱭᱟ, ᱟᱨ ᱥᱮ ᱱᱚᱝᱠᱟ ᱚᱠᱚᱭ ᱠᱚᱪᱚ ᱱᱟᱦᱟᱜ ᱵᱟᱹᱧ ᱧᱩᱢ ᱛᱤᱭᱳᱜ ᱠᱚᱣᱟ, ᱟᱯᱮ ᱠᱚᱦᱚᱸ ᱵᱟᱹᱧ ᱧᱩᱢᱮᱫ ᱯᱮᱭᱟ, ᱢᱮᱱᱠᱷᱟᱱ ᱡᱚᱦᱟᱨᱤᱧ ᱮᱢᱟ ᱯᱮ ᱠᱟᱱᱟ᱾ ᱟᱫᱚ ᱛᱮᱦᱮᱧᱟᱜ ᱡᱟᱦᱟᱸᱴᱟᱜ ᱢᱤᱫᱩᱱ ᱠᱟᱱ ᱛᱟᱵᱚᱱᱟ, ᱱᱚᱣᱟ ᱫᱚ ᱮᱥᱮᱠᱟ ᱟᱨ ᱟᱭᱥᱣᱟ, ᱱᱚᱣᱟ ᱨᱮᱭᱟᱜ ᱵᱟᱹᱪᱷᱲᱤ ᱢᱤᱫᱩᱱ ᱠᱟᱱᱟ, ᱦᱮᱞᱢᱮᱞ ᱥᱚᱵᱷᱟ᱾ ᱢᱮᱛᱟᱜ ᱢᱮ, ᱪᱟᱞᱟᱣᱮᱱ ᱛᱮᱦᱮᱧᱟᱜ ᱫᱤᱱ ᱠᱷᱚᱱ ᱪᱟᱞᱟᱣᱮᱱ ᱟᱨ ᱚᱱᱟ ᱯᱩᱨᱟᱹᱣᱮᱱ ᱛᱮᱦᱮᱧᱟᱜ, ᱚᱱᱟ ᱛᱟᱞᱟᱨᱮ ᱪᱮᱫ ᱠᱚ ᱠᱟᱹᱢᱤ ᱦᱩᱭᱱᱟ, ᱚᱱᱟ ᱵᱟᱵᱚᱛ ᱨᱮ ᱞᱟᱹᱯᱟᱹᱭ ᱪᱚᱯᱟᱞ, ᱜᱟᱯᱟᱞᱢᱟᱨᱟᱣ ᱟᱨ ᱤᱱᱟᱹ ᱠᱟᱛᱮ ᱞᱟᱦᱟ ᱥᱮᱫ ᱪᱮᱫ ᱠᱟᱹᱢᱤ ᱦᱩᱭᱩᱜᱼᱟ, ᱚᱱᱟ ᱵᱟᱵᱚᱛ ᱨᱮᱜᱮ ᱛᱮᱦᱮᱧᱟᱜ ᱢᱤᱫᱩᱱ ᱫᱚ᱾ ᱟᱫᱚ ᱛᱚᱵᱮ ᱱᱚᱣᱟ ᱢᱤᱫᱩᱱ ᱨᱮ ᱛᱮᱦᱮᱧ ᱱᱚᱣᱟᱴᱟᱜ ᱢᱮᱱᱟᱜ ᱮᱱᱟᱝ ᱟᱢ ᱧᱮᱞ ᱨᱮ ᱥᱟᱱᱛᱟᱲ ᱯᱟᱨᱜᱟᱱᱟ ᱨᱮ ᱥᱟᱹᱦᱤᱫ ᱥᱟᱶᱦᱮᱫ ᱠᱷᱮᱛᱨᱚ ᱨᱮ ᱪᱮᱫ ᱠᱚ ᱦᱩᱭᱱᱟ, ᱪᱮᱫ ᱠᱚ ᱵᱟᱝ ᱦᱩᱭ ᱞᱮᱱᱟ, ᱟᱨ ᱚᱱᱟ ᱫᱚ ᱪᱮᱫ ᱞᱮᱠᱟᱛᱮ ᱡᱩᱛᱩᱜᱼᱟ, ᱵᱤᱥᱚᱭ ᱫᱚ ᱱᱚᱣᱟ ᱠᱟᱱᱟ, ᱵᱟᱵᱚᱫ ᱫᱚ ᱱᱚᱣᱟ ᱠᱟᱱᱟ᱾ ᱟᱫᱚ ᱟᱹᱰᱤ ᱫᱤᱱ, ᱢᱮᱛᱟᱜ ᱢᱮ, ᱯᱟᱨᱚᱢᱮᱱ ᱥᱚᱢᱚᱭ ᱨᱮᱭᱟᱜ ᱱᱚᱣᱟ ᱫᱚ ᱥᱟᱦᱤᱛ ᱠᱟᱱᱟ, ᱥᱟᱦᱤᱛ, ᱥᱟᱶᱦᱮᱫ, ᱞᱤᱴᱟᱨᱮᱪᱟᱨ᱾ ᱟᱫᱚ ᱛᱚᱵᱮ ᱯᱨᱚᱛᱷᱚᱢ ᱨᱮᱵᱚᱱ ᱵᱟᱰᱟᱭᱟ ᱞᱤᱴᱟᱨᱮᱪᱟᱨ ᱫᱚ ᱪᱮᱫ, ᱥᱟᱶᱦᱮᱫ ᱫᱚ ᱪᱮᱫ᱾ ᱟᱫᱚ ᱚᱱᱟ ᱵᱚᱱ ᱢᱮᱱ ᱠᱮᱭᱟ, literature is the mirror of the society. Literature is a mirror of the society. ᱢᱮᱛᱟᱜ ᱢᱮ, ᱥᱟᱦᱤᱛ ᱫᱚ ᱥᱚᱢᱟᱡᱽ ᱨᱮᱭᱟᱜ ᱟᱹᱨᱥᱤ ᱠᱟᱱᱟ᱾ साहित्य समाज का दर्पण है। ᱢᱮᱛᱟᱜ ᱢᱮ, ᱥᱟᱦᱤᱛ ᱡᱩᱫᱤᱢ ᱧᱩᱢᱟ, ᱮᱸᱰᱮᱠᱷᱟᱱ ᱡᱚᱛᱚ ᱚᱱᱟᱨᱮ ᱦᱤᱡᱩᱜ ᱠᱟᱱᱟ᱾ ᱟᱹᱨᱤᱪᱟᱹᱞᱤ ᱦᱤᱡᱩᱜ ᱠᱟᱱᱟ, ᱨᱚᱲ ᱦᱤᱡᱩᱜ ᱠᱟᱱᱟ, ᱟᱢᱟᱜ ᱪᱮᱫ ᱪᱮᱫ ᱠᱟᱹᱢᱤ, ᱟᱨᱟᱬ ᱵᱮᱱᱟᱣ ᱦᱤᱡᱩᱜ ᱠᱟᱱᱟ, ᱢᱟᱹᱪᱤ ᱵᱮᱱᱟᱣ ᱦᱤᱡᱩᱜ ᱠᱟᱱᱟ᱾ ᱟᱨ ᱚᱱᱟ ᱜᱮᱠᱚ ᱟᱹᱨᱤᱪᱟᱹᱞᱤ ᱠᱚ ᱢᱮᱛᱟᱜᱼᱟ᱾ ᱟᱨ ᱟᱹᱨᱤᱪᱟᱹᱞᱤ ᱨᱮᱭᱟᱜ ᱛᱚᱵᱮ ᱪᱮᱫ ᱠᱟᱱᱟ, ᱪᱮᱫ ᱪᱮᱫ ᱢᱮᱱᱟᱜᱼᱟ ᱱᱚᱣᱟ ᱟᱹᱨᱤᱪᱟᱹᱞᱤ ᱨᱮ? ᱟᱫᱚ ᱚᱱᱟ ᱫᱚ ᱠᱟᱞᱪᱟᱨ ᱠᱚ ᱢᱮᱛᱟᱜᱼᱟ ᱤᱝᱨᱮᱡᱤ ᱛᱮᱫᱚ᱾ ᱛᱚᱵᱮ ᱠᱟᱞᱪᱟᱨ ᱨᱮᱭᱟᱜ ᱞᱟᱦᱟ ᱨᱮᱵᱚᱱ ᱟᱸᱡᱚᱢᱟ, ᱚᱱᱟ ᱪᱮᱫ ᱠᱟᱱᱟ? ᱟᱫᱚ culture is that complex whole which includes the moral, the custom, the art, the belief, law and habit, and all the capabilities which is acquired by the man as a member of the society. ᱢᱮᱛᱟᱜ ᱢᱮ, ᱟᱹᱨᱤᱪᱟᱹᱞᱤ ᱫᱚ ᱚᱱᱟ ᱨᱮᱭᱟᱜ ᱢᱤᱫᱴᱮᱡ ᱵᱨᱩᱡᱽ ᱠᱟᱱᱟ, ᱡᱟᱦᱟᱸᱴᱟᱜ ᱨᱮᱫᱚ ᱟᱢᱟᱜ ᱯᱟᱹᱛᱭᱟᱹᱣ ᱢᱮᱱᱟᱜᱼᱟ, ᱟᱢᱟᱜ ᱥᱚᱢᱟᱡᱽ ᱨᱮ ᱟᱢᱟᱜ ᱯᱟᱹᱛᱭᱟᱹᱣ ᱢᱮᱱᱟᱜᱼᱟ, ᱚᱱᱟᱢ ᱠᱟᱹᱢᱤ ᱠᱟᱱᱟ᱾ ᱟᱨᱴ ᱨᱮ ᱪᱮᱫ ᱮᱢ ᱟᱨᱴᱮᱫ ᱠᱟᱱᱟ, ᱪᱮᱫ ᱞᱮᱠᱟ ᱟᱨᱴ ᱨᱮᱭᱟᱜ ᱦᱚᱸ ᱠᱟᱹᱱᱩᱱ ᱢᱮᱱᱟᱜᱼᱟ, ᱞᱚ ᱢᱮᱱᱟᱜᱼᱟ, ᱪᱮᱫ ᱞᱮᱠᱟ ᱵᱟᱹᱦᱩ ᱠᱩᱲᱤ ᱡᱟᱶᱟᱭ ᱠᱚᱲᱟ ᱫᱚ ᱱᱚᱝᱠᱟ ᱛᱮᱜᱮ ᱠᱚ ᱟᱹᱪᱩᱨ ᱠᱤᱱᱟ᱾ ᱤᱱᱟᱹ ᱠᱟᱛᱮ ᱥᱤᱸᱫᱩᱨ ᱡᱟᱦᱟᱸᱴᱟᱜ, ᱚᱱᱟ ᱫᱚ ᱱᱚᱣᱟᱴᱟᱜ ᱱᱤᱛᱚᱜ ᱯᱤᱞᱪᱩ ᱥᱤᱸᱫᱩᱨ ᱯᱚᱨᱚᱵᱽ᱾ ᱚᱱᱟ ᱡᱚᱜᱽ ᱢᱟᱹᱡᱷᱤ ᱵᱟᱭ ᱟᱸᱜᱚᱪ ᱛᱟᱢᱟ, ᱡᱩᱫᱤ ᱮᱴᱟᱜ ᱥᱮᱫ ᱛᱮᱢ ᱤᱭᱟᱹᱭᱮᱭᱟ, ᱥᱤᱸᱫᱩᱨᱮᱭᱟ, ᱱᱚᱣᱟ ᱛᱤ ᱛᱮ ᱵᱟᱝ ᱦᱩᱭᱩᱜᱼᱟ᱾ ᱱᱚᱝᱠᱟ ᱞᱮᱠᱟᱛᱮ ᱢᱤᱢᱤᱫ ᱜᱚᱴᱮᱡ art, belief, law and custom and all the capability which is acquired by the man as a member of the society. ᱱᱚᱜᱼᱚ ᱱᱚᱣᱟ ᱠᱟᱱᱟ᱾ ᱛᱚᱵᱮ ᱥᱟᱹᱦᱤᱛ ᱨᱮᱫᱚ ᱱᱚᱣᱟ ᱢᱮᱱᱟᱜᱼᱟ᱾ ᱟᱫᱚ ᱚᱱᱠᱟ ᱞᱮᱠᱟᱛᱮ ᱚᱱᱟ ᱥᱟᱹᱦᱤᱛ ᱫᱚ ᱟᱹᱰᱤ ᱛᱮᱫ ᱜᱮ ᱢᱟᱨᱟᱝ ᱡᱤᱱᱤᱥ ᱠᱟᱱᱟ᱾ ᱟᱫᱚ ᱱᱚᱰᱮ ᱡᱩᱫᱤ ᱟᱢᱟᱜ ᱮᱢ ᱢᱮᱱᱮᱫ ᱠᱟᱱᱟ, ᱫᱷᱚᱨᱚᱢ ᱢᱮᱱᱟᱜ ᱛᱟᱢᱟ, ᱯᱟᱹᱛᱭᱟᱹᱣ ᱢᱮᱱᱟᱜ ᱛᱟᱢᱟ, ᱟᱨ ᱚᱱᱟᱨᱮ ᱟᱢᱟᱜ ᱦᱩᱱᱟᱹᱨ ᱢᱮᱱᱟᱜᱼᱟ, ᱛᱚᱵᱮ ᱯᱨᱚᱛᱷᱚᱢ ᱨᱮ ᱫᱷᱚᱨᱚᱢ ᱪᱮᱫ ᱠᱚ ᱢᱮᱛᱟᱜᱼᱟ? ᱟᱨ ᱦᱚᱲ ᱦᱚᱯᱚᱱᱟᱜ ᱫᱚ ᱪᱮᱫ ᱞᱮᱠᱟᱱᱟ? ᱮᱴᱟᱜ ᱪᱮᱫ ᱞᱮᱠᱟ ᱟᱵᱚᱣᱟᱜ ᱯᱟᱹᱨᱥᱤ, ᱯᱟᱹᱨᱥᱤ ᱫᱚ ᱯᱚᱨᱤᱢᱚᱞ ᱠᱩᱢᱟᱨ ᱢᱤᱛᱨᱟ ᱱᱚᱣᱟᱭ ᱢᱮᱱ ᱟᱠᱟᱫᱟ, "Santali language is the best of the world language." ᱢᱮᱛᱟᱜ ᱢᱮ, ᱥᱟᱱᱛᱟᱞᱤ ᱯᱟᱹᱨᱥᱤ ᱫᱚ ᱡᱚᱛᱚ ᱯᱟᱹᱨᱥᱤ ᱨᱮᱭᱟᱜ ᱡᱚᱱᱚᱢ ᱜᱚ ᱠᱟᱱᱟ᱾ ᱟᱫᱚ ᱛᱚᱵᱮ ᱥᱟᱱᱛᱟᱲ ᱟᱵᱚ ᱠᱟᱱᱟ ᱵᱚᱱ, ᱛᱚᱵᱮ ᱟᱵᱚᱣᱟᱜ ᱯᱟᱹᱨᱥᱤ ᱠᱷᱚᱱ ᱜᱮ ᱮᱴᱟᱜᱟᱜ ᱫᱚ ᱵᱮᱱᱟᱣ ᱠᱟᱱᱟ᱾ ᱱᱚᱝᱠᱟ ᱠᱚ ᱢᱮᱱᱟ ᱮᱴᱟᱜ ᱠᱚ, ᱟᱢ ᱫᱚ ᱵᱟᱢ ᱢᱮᱱᱫᱟ, ᱟᱢ ᱫᱚ ᱵᱟᱢ ᱦᱮᱸᱜᱟ, ᱟᱢ ᱤᱧ ᱥᱟᱨᱦᱟᱣ ᱢᱮᱱᱫᱟ, ᱢᱮᱱᱟ, "ᱦᱮᱸ, ᱤᱧ ᱫᱚ ᱵᱟᱹᱧ ᱢᱮᱛᱟᱢᱟ᱾" ᱢᱮᱱᱠᱷᱟᱱ ᱮᱴᱟᱜ ᱡᱟᱦᱟᱸᱭ ᱠᱚᱠᱚ ᱧᱮᱞᱮᱫ ᱵᱚᱱᱟ, ᱩᱱᱠᱩ ᱫᱚᱠᱚ ᱚᱱᱠᱟ ᱠᱚ ᱢᱮᱱᱫᱟ᱾ ᱟᱫᱚ ᱱᱚᱰᱮ ᱠᱚ ᱢᱮᱱᱟ ᱵᱚᱸᱜᱟ ᱟᱲᱟᱝ ᱠᱟᱱᱟ ᱥᱟᱱᱛᱟᱲᱤ ᱵᱷᱟᱥᱟ᱾ ᱟᱫᱚ ᱵᱚᱸᱜᱟ ᱟᱲᱟᱝ ᱫᱚ ᱪᱤᱠᱟᱹᱛᱮ ᱦᱩᱭᱩᱜ ᱠᱟᱱᱟ? ᱟᱫᱚ ᱱᱟᱦᱟᱜ ᱫᱷᱟᱹᱨᱛᱤ ᱛᱮᱦᱮᱧ 5 ᱟᱨᱚᱵ ᱠᱷᱚᱱ ᱦᱚᱸ ᱰᱷᱮᱨ ᱠᱚ ᱞᱟᱹᱭᱫᱟ, ᱡᱟᱦᱟᱸ ᱵᱮᱱᱟᱣ ᱠᱟᱱ᱾ ᱟᱫᱚ ᱛᱚᱵᱮ ᱟᱢᱟᱜ ᱯᱟᱹᱨᱥᱤ ᱫᱚ ᱚᱱᱟ ᱠᱷᱚᱱ ᱞᱟᱦᱟ ᱨᱮᱜᱮ ᱵᱮᱱᱟᱣ ᱠᱟᱱᱟ ᱵᱚᱸᱜᱟ ᱟᱲᱟᱝ᱾ ᱫᱷᱟᱹᱨᱛᱤ ᱵᱮᱱᱟᱜ ᱞᱟᱦᱟ ᱨᱮᱜᱮ ᱟᱢᱟᱜ ᱯᱟᱹᱨᱥᱤ ᱫᱚ ᱵᱮᱱᱟᱣ ᱠᱟᱱᱟ᱾ ᱮᱱᱛᱮ ᱴᱷᱟᱹᱠᱩᱨ ᱠᱟᱨᱟᱢ ᱜᱩᱨᱩ ᱠᱚ ᱞᱟᱹᱭᱟ, ᱴᱷᱟᱹᱠᱩᱨ ᱟᱨ ᱴᱷᱟᱹᱠᱨᱟᱹᱱ, ᱴᱷᱟᱹᱠᱨᱟᱹᱱ ᱫᱚ ᱠᱟᱨᱟᱢ, ᱴᱷᱟᱹᱠᱩᱨᱮ ᱢᱮᱛᱟᱭ ᱠᱟᱱᱟ, "ᱢᱟᱥᱮ ᱴᱷᱟᱹᱠᱩᱨ ᱦᱩᱫᱤᱥ ᱢᱮ ᱥᱮ, ᱢᱟᱥᱮ ᱴᱷᱟᱹᱠᱩᱨ ᱵᱤᱪᱟᱹᱨ ᱢᱮ ᱥᱮ, ᱢᱟᱥᱮ ᱴᱷᱟᱹᱠᱩᱨ ᱦᱩᱫᱤᱥ ᱢᱮᱥᱮ, ᱢᱟᱥᱮ ᱴᱷᱟᱹᱠᱩᱨ ᱵᱤᱪᱟᱹᱨ ᱢᱮᱥᱮ, ᱭᱩᱢᱤᱱ ᱢᱟᱨᱟᱝ ᱡᱟᱞᱟᱯᱩᱨᱤ ᱨᱮ ᱱᱟᱞᱟᱝ ᱢᱩᱴᱷᱟᱹᱱ ᱪᱤᱞᱤ ᱚᱸᱰᱮ ᱵᱟᱹᱱᱩᱜ ᱠᱚ ᱛᱟᱞᱟ᱾ ᱢᱟᱥᱮ ᱴᱷᱟᱹᱠᱩᱨ ᱦᱩᱫᱤᱥ ᱢᱮᱥᱮ, ᱢᱟᱥᱮ ᱴᱷᱟᱹᱠᱩᱨ ᱵᱤᱪᱟᱹᱨ ᱢᱮᱥᱮ, ᱢᱟᱥᱮ ᱴᱷᱟᱹᱠᱩᱨ ᱦᱩᱫᱤᱥ ᱢᱮᱥᱮ, ᱢᱟᱥᱮ ᱴᱷᱟᱹᱠᱩᱨ ᱵᱤᱪᱟᱹᱨ ᱢᱮᱥᱮ, ᱭᱩᱢᱤᱱ ᱢᱟᱨᱟᱝ ᱡᱟᱞᱟᱯᱩᱨᱤ ᱨᱮ ᱱᱟᱞᱟᱝ ᱢᱩᱴᱷᱟᱹᱱ ᱪᱤᱞᱤ ᱦᱚᱸ ᱜᱮ ᱵᱟᱹᱱᱩᱜ ᱠᱚ ᱛᱟᱞᱟ᱾ ᱢᱮᱛᱟᱢᱟ ᱴᱷᱟᱹᱠᱩᱨ ᱟᱨ ᱴᱷᱟᱹᱠᱨᱟᱹᱱ ᱟᱹᱠᱤᱱ ᱢᱩᱴᱷᱟᱹᱱ ᱵᱟᱠᱚ ᱛᱟᱦᱮᱸ ᱠᱟᱱ ᱛᱮ ᱱᱚᱣᱟ ᱠᱤᱱ ᱜᱟᱞᱢᱟᱨᱟᱣ ᱠᱟᱱᱟ᱾ ᱟᱫᱚ ᱚᱱᱮ ᱴᱷᱟᱹᱠᱨᱟᱹᱱ ᱟᱭᱳ ᱫᱚ ᱠᱚᱲᱟᱢ ᱰᱟᱹᱵᱽᱨᱟᱹᱜ ᱡᱚᱠᱷᱟᱡ ᱮ ᱤᱥᱠᱤᱨ ᱛᱩᱫ ᱠᱮᱫ ᱛᱮ ᱢᱮᱛᱟᱭ ᱠᱟᱱᱟ, "ᱢᱟᱥᱮ ᱴᱷᱟᱹᱠᱩᱨ, ᱱᱚᱣᱟ ᱫᱚ ᱧᱮᱞ ᱢᱮ, ᱚᱱᱟ ᱢᱟᱹᱭᱞᱟᱹ ᱪᱮᱫ ᱞᱮᱠᱟ ᱧᱮᱞᱚᱜ ᱠᱟᱱᱟ?" ᱟᱫᱚ ᱚᱱᱮ ᱞᱟᱹᱭ ᱠᱮᱫᱟᱭ, "ᱪᱮᱬᱮ ᱞᱮᱠᱟ ᱧᱮᱞᱚᱜ ᱠᱟᱱᱟ᱾" ᱢᱮᱱᱫᱟᱭ, "ᱚᱦᱚ, ᱢᱮᱱᱫᱟ ᱪᱮᱫ ᱞᱮᱠᱟ ᱪᱚᱝ?" ᱟᱫᱚ ᱢᱮᱱᱫᱟᱭ, "ᱮᱱᱦᱚᱸ ᱡᱤᱣᱤ ᱮᱢᱟᱜ ᱢᱮ, ᱚᱦᱚᱢ ᱪᱮᱠᱟᱭ ᱫᱚ, ᱪᱮᱬᱮ ᱵᱮᱱᱟᱣ ᱢᱮ᱾" ᱟᱫᱚ ᱟᱵᱚ ᱫᱚ ᱫᱣᱤᱡᱽ, ᱦᱤᱱᱫᱤ ᱵᱷᱟᱥᱟ ᱫᱣᱤᱡᱽ ᱢᱮᱱᱟᱜ ᱟᱱᱟ ᱢᱤᱫᱴᱮᱡ ᱥᱚᱵᱫᱚ, ᱟᱨ ᱚᱱᱟ ᱨᱮᱭᱟᱜ ᱢᱟᱱᱮ ᱫᱚ ᱦᱩᱭᱩᱜ ᱠᱟᱱᱟ ᱵᱟᱨ ᱫᱚᱢ ᱡᱟᱱᱟᱢᱚᱜ ᱠᱚ᱾ ᱟᱫᱚ ᱵᱟᱨ ᱫᱚᱢ ᱡᱟᱱᱟᱢᱚᱜ ᱠᱚ ᱫᱚ ᱪᱮᱬᱮ ᱜᱮᱠᱚ ᱦᱩᱭᱩᱜ ᱠᱟᱱᱟ᱾ ᱢᱤᱫ ᱫᱚᱢ ᱠᱚ ᱵᱤᱞᱤᱭᱟ ᱟᱨ ᱚᱱᱟ ᱠᱷᱚᱡ ᱠᱚ ᱦᱚᱯᱚᱱᱚᱜᱼᱟ᱾ ᱢᱮᱱᱠᱷᱟᱱ ᱜᱟᱹᱭ ᱰᱟᱝᱨᱟ, ᱥᱮᱛᱟ, ᱛᱩᱭᱩ, ᱯᱩᱥᱤ, ᱚᱱᱟ ᱫᱚ ᱵᱟᱝ, ᱢᱤᱫ ᱫᱚᱢ ᱨᱮᱜᱮ ᱠᱚ ᱦᱚᱯᱚᱱᱚᱜ ᱠᱟᱱᱟ᱾ ᱛᱚᱵᱮ ᱥᱟᱱᱛᱟᱲ ᱠᱚ ᱱᱚᱝᱠᱟ, ᱛᱚᱵᱮ ᱫᱚ ᱫᱣᱤᱡᱽ ᱠᱟᱱᱟ ᱠᱚ, ᱱᱩᱠᱩ ᱫᱚ ᱫᱣᱤᱡᱽ ᱵᱚᱝᱥᱚ ᱠᱟᱱᱟ ᱠᱚ᱾ ᱢᱮᱛᱟᱜ ᱢᱮ ᱵᱟᱨ ᱫᱚᱢ ᱠᱚ ᱦᱚᱯᱚᱱᱚᱜᱼᱟ᱾ ᱱᱚᱜᱼᱚ ᱱᱚᱝᱠᱟᱱᱟᱜ ᱢᱮᱱᱟᱜᱼᱟ ᱟᱵᱚᱣᱟᱜ ᱥᱟᱹᱦᱤᱛ ᱨᱮ᱾ ᱟᱫᱚ ᱛᱚᱵᱮ ᱥᱟᱹᱦᱤᱛ ᱨᱮᱭᱟᱜ ᱵᱮᱥᱤ ᱡᱟᱝ, ᱥᱟᱶᱦᱮᱫ ᱨᱮᱭᱟᱜ ᱵᱮᱥᱤ ᱡᱟᱝ ᱫᱚ ᱠᱟᱱᱟ ᱜᱟᱢ, ᱠᱟᱹᱦᱱᱤ, ᱠᱩᱫᱩᱢ, ᱵᱤᱱᱛᱤ, ᱵᱟᱠᱷᱮᱬ, ᱱᱚᱣᱟ ᱠᱟᱱᱟ᱾ ᱟᱫᱚ ᱱᱚᱝᱠᱟᱱᱟᱜ ᱜᱮ ᱟᱵᱚ ᱱᱚᱣᱟ ᱥᱟᱹᱦᱤᱛ ᱨᱮᱫᱚ ᱢᱮᱱᱟᱜᱼᱟ᱾ ᱟᱫᱚ ᱱᱚᱜᱼᱚ ᱱᱚᱝᱠᱟ ᱩᱱᱤ ᱢᱮᱱᱮᱫ ᱠᱟᱱᱟ, ᱢᱮᱱ ᱫᱟᱠᱚ ᱵᱚᱞᱮ ᱥᱟᱶᱦᱮᱫ ᱚᱱᱟ ᱠᱷᱚᱡ ᱡᱚᱛᱚᱣᱟᱜ ᱠᱟᱱᱟ᱾ ᱥᱟᱶᱦᱮᱫ ᱨᱮᱜᱮ ᱚᱱᱟ ᱡᱚᱛᱚ ᱧᱮᱞ ᱧᱟᱢᱚᱜ ᱠᱟᱱᱟ᱾ ᱟᱫᱚ ᱪᱮᱫ ᱞᱮᱠᱟᱛᱮ ᱟᱵᱚ ᱫᱚ ᱚᱱᱟ ᱥᱟᱶᱦᱮᱫ ᱨᱮ, ᱥᱟᱶᱦᱮᱫ ᱞᱮᱠᱟᱛᱮ, ᱛᱚ ᱩᱱᱤ ᱥᱤᱥᱤᱨᱡᱟᱹᱣᱤᱡ, ᱩᱱᱤ ᱫᱚ ᱵᱚᱸᱜᱟ ᱵᱚᱱ ᱢᱮᱛᱟᱭᱟ᱾ ᱢᱮᱛᱟᱭ ᱢᱮ ᱟᱹᱥᱤᱢ, ᱢᱤᱫ ᱠᱷᱚᱡ ᱮ ᱵᱟᱨ ᱠᱟᱱᱟ, ᱵᱟᱨ ᱠᱷᱚᱡ ᱮ ᱯᱮ ᱠᱟᱱᱟ, ᱟᱨ ᱯᱮ ᱠᱷᱚᱡ ᱫᱚ ᱟᱭᱢᱟ ᱠᱟᱱᱟ, ᱟᱨ ᱚᱱᱟ ᱟᱭᱢᱟ ᱛᱮᱫ ᱜᱮ ᱵᱚᱸᱜᱟ᱾ ᱚᱱᱟ ᱟᱭᱢᱟ ᱛᱮᱫ ᱜᱮ ᱵᱚᱸᱜᱟ᱾ ᱪᱮᱫ ᱞᱮᱠᱟ ᱱᱩᱠᱩ ᱤᱝᱨᱮᱡᱤ ᱛᱮ ᱜᱚᱰ ᱠᱚ ᱢᱮᱛᱟᱜᱼᱟ, ᱜᱚᱰ ᱠᱚ ᱯᱩᱡᱟᱹᱣᱟᱭ ᱠᱟᱱᱟ᱾ ᱟᱨ ᱜᱚᱰ ᱢᱟᱱᱮ ᱯᱮᱭᱟ ᱟᱠᱷᱚᱨ ᱱᱚᱣᱟ ᱫᱚ ᱢᱮᱱᱟᱜᱼᱟ, GOD, ᱢᱮᱛᱟᱜ ᱢᱮ ᱡᱮᱱᱟᱨᱮᱴᱚᱨ, ᱚᱯᱟᱨᱮᱴᱚᱨ ᱟᱨ ᱰᱤᱥᱴᱨᱚᱭᱟᱨ᱾ ᱢᱮᱛᱟᱜ ᱢᱮ ᱵᱮᱱᱟᱣ ᱛᱟᱦᱮᱱᱟ ᱥᱮ ᱵᱮᱱᱟᱣᱤᱡ, ᱛᱟᱦᱮᱸ ᱫᱚᱦᱚᱭᱤᱡ ᱟᱨ ᱵᱟᱹᱲᱤᱡ᱾ ᱚᱱᱟ ᱠᱚ ᱯᱩᱡᱟᱹᱣᱟᱜ ᱠᱟᱱᱟ ᱩᱱᱠᱩ ᱤᱝᱨᱮᱡᱽ ᱠᱚ᱾ ᱢᱮᱱᱠᱷᱟᱱ ᱟᱵᱚ ᱫᱚ ᱵᱚᱸᱜᱟ, ᱵᱚᱸᱜᱟ ᱫᱚ ᱢᱚᱬᱮ ᱜᱚᱴᱮᱡ ᱢᱮᱱᱟᱜᱼᱟ᱾ ᱟᱠᱷᱚᱨ ᱠᱚ ᱢᱚᱬᱮ ᱜᱚᱴᱮᱡ ᱢᱮᱱᱟᱜᱼᱟ, ᱵᱚ ᱢᱮᱱᱟᱜᱼᱟ, ᱳ ᱢᱮᱱᱟᱜᱼᱟ, ᱚᱝ ᱢᱮᱱᱟᱜᱼᱟ, ᱜᱚ ᱢᱮᱱᱟᱜᱼᱟ ᱟᱨ ᱟ ᱢᱮᱱᱟᱜᱼᱟ᱾ ᱢᱮᱛᱟᱜ ᱢᱮ ᱵᱚᱸᱜᱟ᱾ ᱟᱵᱚ ᱨᱮᱫᱚ ᱚᱱᱟ ᱜᱚᱡᱚᱜ, ᱚᱱᱟ ᱫᱚ ᱵᱟᱹᱱᱩᱜᱼᱟ᱾ ᱥᱟᱱᱛᱟᱲ ᱠᱚᱣᱟᱜ ᱫᱚ ᱜᱚᱡ ᱵᱟᱠᱚ ᱜᱚᱡᱚᱜ ᱠᱟᱱᱟ, ᱩᱱᱠᱩ ᱫᱚᱠᱚ ᱵᱮᱸᱰᱟᱜ ᱠᱟᱱᱟ᱾ ᱟᱨ ᱠᱚ ᱚᱱᱟ ᱠᱚ ᱵᱮᱸᱰᱟᱜ ᱠᱟᱱ ᱛᱮᱜᱮ ᱩᱱᱠᱩ ᱫᱚᱠᱚ ᱵᱷᱟᱸᱰᱟᱱᱚᱜᱼᱟ᱾ ᱢᱮᱛᱟᱜ ᱢᱮ ᱚᱱᱟᱴᱟᱜ ᱦᱚᱲᱢᱚ ᱠᱷᱚᱡ ᱡᱤᱣᱤ ᱫᱚ ᱮᱴᱟᱜ ᱛᱮ ᱪᱟᱞᱟᱣ ᱮᱱᱟ, ᱚᱸᱰᱮ ᱚᱱᱠᱟ ᱜᱮ ᱢᱮᱱᱟᱭᱟ, ᱢᱮᱱᱠᱷᱟᱱ ᱩᱱᱤ ᱫᱚ ᱵᱟᱭ ᱧᱮᱞ ᱧᱟᱢᱚᱜᱼᱟ᱾ ᱟᱨ ᱚᱱᱟ ᱤᱭᱟᱹ ᱛᱮᱜᱮ ᱩᱱᱤᱭᱟᱜ ᱚᱠᱟᱴᱟᱜ ᱵᱟᱹᱠᱤ ᱢᱮᱱᱟᱜᱼᱟ, ᱚᱱᱟ ᱛᱮᱵᱚᱱ ᱤᱭᱟᱹ ᱠᱟᱛᱟᱭᱟ, ᱮᱢ ᱪᱟᱵᱟ ᱠᱟᱛᱟᱭᱟ, ᱵᱷᱟᱸᱰᱟᱱ ᱠᱟᱛᱟᱭᱟ᱾ ᱱᱚᱜᱼᱚ ᱱᱚᱝᱠᱟᱱ ᱟᱵᱚᱣᱟᱜ ᱵᱤᱥᱣᱟᱹᱥ ᱢᱮᱱᱟᱜᱼᱟ᱾ ᱢᱮᱛᱟᱜ ᱢᱮ, ᱴᱷᱟᱹᱠᱨᱟᱹᱱ ᱜᱮ ᱢᱮᱱ ᱠᱮᱫᱟ, ᱢᱟᱥᱮ ᱱᱚᱣᱟ ᱫᱚ ᱤᱧ ᱵᱮᱱᱟᱣ ᱠᱟᱫᱟ᱾ ᱵᱚ ᱛᱮ ᱵᱮᱱᱟᱣ ᱦᱩᱭᱱᱟ, ᱳ ᱛᱮ ᱦᱩᱭᱱᱟ, ᱚᱨᱚᱝ ᱦᱩᱭᱱᱟ, ᱚᱝ ᱛᱮ ᱦᱩᱭᱱᱟ ᱢᱟᱹᱡᱷᱤ ᱫᱟᱱ, ᱜᱚ ᱛᱮ ᱦᱩᱭᱱᱟ ᱜᱩᱝ ᱜᱩᱝ ᱟᱜ, ᱜᱩᱝ ᱜᱩᱝ ᱤᱡ, ᱟᱨ ᱟ ᱛᱮᱫᱚ ᱟᱜ ᱛᱟᱝ᱾ ᱱᱚᱜᱼᱚ ᱱᱚᱝᱠᱟᱱᱟᱜ ᱟᱵᱚ ᱢᱮᱱ ᱵᱚᱱ ᱵᱚᱸᱜᱟ ᱫᱚ ᱚᱠᱚᱭ ᱵᱟᱲᱟᱭ ᱪᱮᱫ ᱪᱚᱝ᱾ ᱟᱫᱚ ᱢᱤᱫ, ᱵᱟᱨ, ᱯᱮ, ᱯᱩᱱ, ᱢᱤᱫ, ᱵᱟᱨ, ᱯᱮ ᱠᱷᱚᱡ ᱰᱷᱮᱨᱟᱜ ᱜᱮ ᱟᱭᱢᱟ ᱫᱚᱠᱚ ᱢᱮᱛᱟᱜᱼᱟ᱾ ᱮᱠ ᱵᱚᱪᱚᱱ, ᱫᱤ ᱵᱚᱪᱚᱱ, ᱵᱚᱦᱩ ᱵᱚᱪᱚᱱ᱾ ᱟᱵᱚᱨᱮ ᱟᱨ ᱮᱴᱟᱜ ᱠᱚᱨᱮ ᱫᱚ ᱮᱠ ᱨᱚᱠᱚᱢ ᱫᱩ ᱨᱚᱠᱚᱢ ᱵᱚᱱ ᱢᱟᱱᱟᱣᱟ᱾ ᱟᱫᱚ ᱱᱚᱜᱼᱚ ᱱᱚᱝᱠᱟᱱᱟᱜ ᱟᱵᱚᱣᱟᱜ ᱦᱚᱲ ᱛᱮᱫ ᱫᱚ ᱟᱵᱚ ᱛᱮᱫᱚ ᱵᱟᱵᱚᱱ ᱩᱨᱩᱢᱚᱜ ᱠᱟᱱᱟ ᱵᱚᱱ ᱚᱠᱚᱭ ᱠᱟᱱᱟ ᱢᱮᱱᱛᱮ ᱫᱚ᱾ ᱟᱨ ᱱᱚᱝᱠᱟ ᱛᱮᱜᱮ ᱡᱮ ᱴᱨᱚᱭᱥᱤ ᱛᱟᱦᱮᱸ ᱠᱟᱱᱟ ᱢᱤᱫᱴᱮᱡ ᱥᱟᱱᱛᱟᱲ ᱨᱤᱞᱤᱡᱚᱱ ᱚᱞᱚᱜ ᱨᱮ, ᱥᱟᱱᱛᱟᱲ ᱫᱷᱚᱨᱚᱢ ᱚᱞᱚᱜ ᱨᱮ, ᱵᱚᱞᱮ ᱪᱮᱫ ᱞᱮᱠᱟᱱᱟ ᱠᱚ ᱥᱟᱱᱛᱟᱲ ᱠᱚ, ᱪᱮᱫ ᱠᱚ ᱫᱷᱚᱨᱚᱢ ᱢᱮᱱᱟᱜᱼᱟ᱾ ᱟᱫᱚ ᱩᱱᱤ ᱜᱮ ᱚᱠᱚᱭᱮ ᱪᱟᱞᱟᱣ ᱠᱟᱱᱟ ᱮᱴᱟᱜ ᱛᱮ, ᱩᱱᱤ ᱜᱮᱭ ᱨᱩᱣᱟᱹᱲᱟ᱾ ᱟᱡ ᱜᱮ ᱪᱮᱫ ᱞᱮᱠᱟ ᱥᱤᱧ ᱪᱟᱸᱫᱚ ᱡᱩᱫᱤ ᱨᱟᱠᱟᱵᱚᱜ ᱠᱷᱟᱡ, ᱩᱱᱤ ᱜᱮ ᱦᱟᱹᱥᱩᱨᱚᱜᱼᱟ᱾ ᱚᱠᱚᱭ ᱜᱟᱹᱭᱮ ᱩᱰᱩᱠ ᱠᱟᱱᱟ ᱟᱭᱟᱜ ᱜᱚᱲᱟ ᱠᱷᱚᱡ, ᱩᱱᱤ ᱜᱮᱭ ᱨᱩᱣᱟᱹᱲᱚᱜᱼᱟ᱾ ᱱᱚᱜᱼᱚ ᱱᱚᱝᱠᱟᱱᱟᱜ ᱦᱤᱥᱟᱹᱵ ᱢᱮᱱᱟᱜ ᱟᱱᱟᱝ ᱩᱱᱤ ᱜᱮ, ᱟᱨ ᱵᱟᱠᱷᱟᱡ ᱫᱚ ᱵᱟᱝ᱾ ᱛᱚᱵᱮ ᱚᱠᱚᱭ ᱡᱩᱫᱤ ᱚᱲᱟᱜ ᱨᱮᱜᱮ ᱢᱮᱱᱟᱭ ᱱᱟ, ᱩᱱᱤ ᱫᱚ ᱨᱩᱣᱟᱹᱲᱚᱜ ᱨᱮᱭᱟᱜ ᱡᱟᱹᱨᱩᱲ ᱜᱮ ᱪᱮᱫ ᱢᱮᱱᱟᱜ ᱛᱟᱭᱟ? ᱚᱠᱚᱭ ᱜᱟᱹᱭ ᱢᱮᱱᱟᱭ ᱱᱟ ᱜᱚᱲᱟ ᱨᱮᱜᱮ, ᱨᱩᱣᱟᱹᱲᱚᱜ ᱨᱮᱭᱟᱜ ᱢᱮᱱᱟᱜ ᱨᱮᱜᱮ ᱵᱟᱹᱱᱩᱜ ᱟᱱᱟ᱾ ᱟᱫᱚ ᱦᱚᱲ ᱦᱚᱯᱚᱱ ᱠᱚᱫᱚ ᱟᱠᱚᱣᱟᱜ ᱜᱮ ᱢᱮᱱᱟᱜᱼᱟ ᱡᱚᱛᱚᱣᱟᱜ, ᱚᱠᱟ ᱛᱮᱦᱚᱸ ᱵᱟᱠᱚ ᱪᱟᱞᱟᱜᱼᱟ, ᱡᱚᱛᱚ ᱛᱮᱠᱚ ᱯᱩᱨᱟᱹᱣᱟ᱾ ᱟᱨ ᱡᱩᱫᱤ ᱡᱟᱦᱟᱸᱭ ᱠᱚ ᱚᱪᱚᱜᱚᱜ ᱠᱟᱱᱟ, ᱮᱸᱰᱮᱠᱷᱟᱱ ᱩᱱᱠᱩ ᱫᱚᱠᱚ ᱚᱪᱚᱜᱚᱜ ᱠᱟᱱᱟ, ᱮᱱᱛᱮ ᱟᱨᱦᱚᱸ ᱨᱩᱣᱟᱹᱲ ᱦᱩᱭᱩᱜ ᱛᱟᱠᱚᱣᱟ᱾ ᱟᱫᱚ ᱚᱱᱮ ᱚᱱᱠᱟ, ᱟᱫᱚ ᱩᱱᱤ ᱚᱞ ᱠᱟᱫᱟ, ᱩᱱᱤ ᱚᱞ ᱠᱟᱫᱟ, ᱢᱮᱱᱮᱫ ᱠᱟᱱᱟᱭ, "Santal religion is such a powerful force that Santal religious and social identity have remained intact in spite of their constant interaction with Hinduism and Christianity." Santal ᱠᱚᱣᱟᱜ ᱫᱷᱚᱨᱚᱢ ᱫᱚ ᱱᱩᱱᱟᱹᱜ ᱜᱮ ᱛᱟᱜᱽᱲᱟᱣᱟ, ᱢᱤᱫ ᱦᱚᱸ ᱪᱟᱞᱟᱣ ᱦᱤᱱᱫᱩ ᱫᱷᱚᱨᱚᱢ ᱥᱟᱶᱛᱮ ᱟᱨ ᱤᱥᱟᱹᱭ ᱫᱷᱚᱨᱚᱢ ᱥᱟᱶᱛᱮ ᱛᱩᱯᱩᱫ ᱦᱩᱭᱮᱱ ᱨᱮᱦᱚᱸ, ᱤᱱᱠᱟ ᱢᱚᱡᱽ ᱜᱮ ᱢᱮᱱᱟᱜᱼᱟ᱾ ᱟᱵᱚ ᱫᱚ ᱵᱟᱵᱚᱱ ᱢᱮᱱ ᱮᱫᱟ, ᱮᱴᱟᱜ ᱠᱚᱠᱚ ᱢᱮᱱ ᱮᱫᱟ᱾ ᱟᱵᱚ ᱫᱚᱵᱚᱱ ᱢᱮᱱᱟ, "ᱫᱮᱠ ᱥᱟᱞᱟ, ᱱᱚᱣᱟ ᱫᱚ ᱪᱮᱫ ᱠᱟᱱᱟ? ᱪᱮᱫ ᱦᱚᱸ ᱵᱟᱝ ᱠᱟᱱᱟ᱾" ᱟᱫᱚ ᱟᱢ ᱟᱢᱟᱜ ᱞᱮᱠᱟᱛᱮ ᱛᱟᱦᱮᱸ ᱠᱟᱱᱟ, ᱥᱟᱦᱤᱛ ᱮ ᱢᱮᱱᱮᱫ ᱠᱟᱱᱟ, ᱱᱚᱣᱟ ᱫᱚ ᱥᱚᱝᱥᱠᱨᱤᱛ ᱮ ᱢᱮᱱᱮᱫ ᱠᱟᱱᱟ᱾ ᱚᱱᱟ ᱥᱚᱝᱥᱠᱨᱤᱛ ᱛᱮ ᱩᱱᱤ ᱢᱮᱱᱮᱫ ᱠᱟᱱᱟ, ᱥᱚᱝᱥᱠᱨᱤᱛ ᱨᱮᱱ ᱨᱟᱭᱴᱟᱨ ᱮ ᱢᱮᱱᱮᱫ, ᱡᱟᱦᱟᱸᱭ ᱠᱚᱫᱚ ᱠᱮ.ᱠᱮ. ᱠᱨᱤᱥᱱᱚ ᱠᱨᱤᱯᱟ ᱢᱩᱨᱛᱤ ᱠᱚ ᱢᱮᱛᱟᱭ ᱠᱟᱱᱟ᱾ ᱩᱱᱤ ᱚᱱᱠᱟᱭ ᱞᱟᱹᱭᱮᱫ ᱠᱟᱱᱟᱭ, ᱟᱡ ᱫᱚ ᱵᱟᱭ ᱢᱮᱱᱫᱟ, ᱟᱡ ᱦᱚᱸᱠᱚ ᱞᱟᱹᱭ ᱠᱟᱣᱫᱮᱭᱟ ᱚᱠᱚᱭ ᱠᱚ᱾ ᱟᱫᱚ ᱩᱱᱤᱭ ᱢᱮᱱᱫᱟ, ᱥᱨᱮᱭᱟᱝᱥ ᱫᱷᱚᱨᱢᱚ ᱵᱤᱜᱷᱱᱚ ᱯᱚᱨᱫᱷᱚᱨᱢᱚ ᱞᱩᱪᱷᱤᱛᱟᱛ ᱥᱣᱫᱷᱚᱨᱢᱚ ᱱᱤᱫᱷᱱᱚᱢ ᱥᱨᱮᱭᱚ ᱯᱚᱨᱫᱷᱚᱨᱢᱚᱢ ᱫᱷᱟᱭᱟᱣᱟ᱾ ᱩᱱᱤ ᱢᱮᱱᱫᱟ, ᱟᱯᱱᱟᱨᱟᱜ ᱫᱷᱚᱨᱚᱢ ᱫᱚ ᱡᱩᱫᱤ ᱢᱚᱡᱽ ᱛᱮ ᱵᱟᱢ ᱢᱟᱱᱟᱣᱮᱫ ᱨᱮᱦᱚᱸ, ᱚᱱᱟ ᱫᱚ ᱥᱚᱨᱚᱥ ᱜᱮᱭᱟ᱾ ᱮᱴᱟᱜ ᱠᱚᱣᱟᱜ ᱫᱷᱚᱨᱚᱢ ᱡᱩᱫᱤ ᱵᱷᱟᱹᱜᱤ ᱛᱮ ᱢᱚᱡᱽ ᱛᱮᱢ ᱢᱟᱱᱟᱣᱮᱫ ᱨᱮᱦᱚᱸ, ᱟᱢᱟᱜ ᱠᱷᱚᱡ ᱫᱚ ᱚᱱᱟ ᱫᱚ ᱠᱚᱢᱡᱳᱨ ᱜᱮ ᱦᱩᱭᱩᱜᱼᱟ᱾ ᱮᱱᱛᱮ ᱢᱤᱫᱴᱤᱡ ᱫᱷᱚᱨᱚᱢ ᱠᱷᱚᱡ ᱮᱴᱟᱜ ᱫᱷᱚᱨᱚᱢ ᱛᱮ ᱩᱪᱟᱹᱲᱚᱜ, ᱢᱤᱫ ᱫᱟᱨᱮ ᱠᱷᱚᱡ ᱮᱴᱟᱜ ᱫᱟᱨᱮ ᱛᱮ ᱩᱪᱟᱹᱲᱚᱜ ᱨᱮ ᱧᱩᱨᱩᱜ ᱨᱮ ᱵᱚᱛᱚᱨ ᱢᱮᱱᱟᱜ ᱛᱟᱢᱟ᱾ ᱟᱫᱚ ᱱᱚᱜᱼᱚ ᱱᱚᱝᱠᱟᱱᱟᱜ ᱢᱮᱱᱟᱜ ᱟᱱᱟᱝ᱾ ᱟᱫᱚ ᱚᱱᱟ ᱤᱭᱟᱹᱛᱮ ᱟᱵᱚ ᱟᱵᱚ ᱞᱮᱠᱟ ᱵᱚᱱ ᱦᱟᱨᱟ ᱨᱟᱠᱟᱵ ᱞᱮᱱᱠᱷᱟᱱ ᱛᱮᱦᱮᱧ ᱱᱤᱭᱟᱹ ᱠᱤᱪᱷᱩ ᱠᱷᱚᱱ ᱥᱟᱹᱦᱤ ᱛᱮ ᱢᱮᱱᱫᱟ, ᱛᱮᱦᱮᱧ ᱢᱮᱱᱟᱜ ᱵᱚᱱ ᱜᱮᱭᱟ ᱚᱱᱠᱟ ᱵᱩᱡᱩᱜ ᱵᱩᱡᱩᱜ ᱢᱮᱱᱟᱜ ᱵᱚᱱᱟ᱾ ᱜᱚᱴᱟ ᱤᱧ ᱟᱭᱢᱟ ᱡᱟᱭᱜᱟ ᱛᱮᱧ ᱪᱟᱞᱟᱣ ᱮᱱᱟ, ᱩᱰᱟᱹᱜ ᱜᱟᱹᱰᱤ ᱛᱮᱧ ᱫᱟᱬᱟ ᱠᱮᱫᱟ, ᱨᱮᱞ ᱜᱟᱹᱰᱤ ᱛᱮᱧ ᱫᱟᱬᱟ ᱠᱮᱫᱟ, ᱫᱟᱜ ᱡᱟᱦᱟᱡᱽ ᱛᱮᱧ ᱫᱟᱬᱟ ᱠᱮᱫᱟ, ᱵᱩᱡᱩᱜ ᱵᱩᱡᱩᱜ ᱢᱮᱱᱟᱜ ᱵᱚᱱᱟ᱾ ᱟᱵᱚ ᱵᱚᱱ ᱢᱮᱱᱟ, ᱟᱢ ᱵᱟᱢ ᱫᱟᱬᱟᱱ ᱠᱟᱱ ᱛᱮᱢ ᱢᱮᱱᱟ, "ᱤᱧ ᱫᱚ ᱪᱮᱫ ᱦᱚᱸ ᱵᱟᱝ ᱠᱟᱱᱟ᱾" ᱢᱮᱱᱠᱷᱟᱱ ᱵᱟᱝ, ᱯᱮᱨᱮᱡ ᱟᱠᱟᱫ ᱵᱚᱱ ᱥᱟᱱᱛᱟᱲ ᱠᱚ, ᱟᱨ ᱱᱚᱣᱟ ᱫᱷᱚᱨᱚᱢ ᱨᱮ ᱦᱮᱱᱟᱜ ᱵᱚᱱᱟ᱾ ᱩᱱᱤ ᱢᱤᱫᱴᱮᱡ ᱮ ᱢᱮᱱᱫᱟ, ᱩᱱᱤ ᱢᱮᱱᱫᱟ, "Religion is nothing except an illusion." ᱫᱷᱚᱨᱚᱢ ᱪᱮᱫ ᱦᱚᱸ ᱵᱟᱝ ᱠᱟᱱᱟ, ᱮᱠᱮᱱ ᱫᱷᱳᱠᱟ ᱠᱟᱱᱟ᱾ ᱟᱫᱚ ᱱᱚᱜᱼᱚ ᱱᱚᱝᱠᱟ ᱥᱟᱹᱦᱤ ᱛᱮ ᱢᱮᱱᱟᱜ ᱠᱟᱱᱟ᱾ ᱱᱤᱛᱚᱜ ᱚᱱᱟ ᱥᱟᱹᱦᱤ ᱨᱮ ᱱᱚᱝᱠᱟᱱᱟᱜ ᱵᱚᱱ ᱧᱮᱞ ᱧᱟᱢᱮᱫ ᱠᱟᱱᱟ᱾ ᱟᱫᱚ ᱱᱚᱣᱟ ᱜᱮ ᱛᱮᱦᱮᱧ, ᱛᱚᱵᱮ ᱱᱚᱣᱟ ᱢᱟ ᱤᱭᱟᱹ ᱠᱟᱱᱟ, ᱨᱚᱲ ᱥᱟᱶᱦᱮᱫ, ᱥᱟᱶᱦᱮᱫ ᱫᱚ ᱵᱟᱨᱭᱟ ᱠᱟᱱᱟ, ᱢᱤᱫ ᱫᱚ ᱨᱚᱲ ᱥᱟᱶᱦᱮᱫ ᱟᱨ ᱢᱤᱫ ᱫᱚ ᱚᱞ ᱥᱟᱶᱦᱮᱫ᱾ ᱨᱚᱲ ᱥᱟᱶᱦᱮᱫ ᱨᱮᱫᱚ ᱩᱱᱤᱭᱟᱜ ᱧᱩᱛᱩᱢ ᱫᱚ ᱵᱟᱝ ᱛᱟᱦᱮᱱᱟ, ᱵᱟᱭ ᱵᱟᱰᱟᱭᱚᱜᱼᱟ᱾ ᱚᱠᱟ ᱠᱚᱧ ᱞᱟᱹᱭ ᱠᱮᱫᱟ ᱥᱮᱨᱮᱧ, ᱚᱠᱚᱭ ᱪᱚ ᱚᱞ ᱟᱠᱟᱫ, ᱚᱱᱟ ᱫᱚ ᱵᱟᱝ ᱵᱟᱰᱟᱭᱚᱜ ᱠᱟᱱᱟ᱾ ᱠᱤᱥᱠᱩ ᱨᱟᱯᱟᱡᱽ ᱠᱚᱫᱚ ᱫᱮᱱᱟ, ᱯᱩᱛᱷᱤ ᱫᱮᱭ ᱠᱚ ᱯᱟᱲᱦᱟᱣᱟ, ᱵᱟᱫᱚᱞᱮ ᱠᱚᱸᱭᱰᱟᱜᱟᱲ ᱛᱮ ᱞᱤᱠᱷᱟᱹᱛ ᱪᱟᱞᱟᱜ ᱠᱟᱱᱟ᱾ ᱥᱚᱨᱮᱱ ᱥᱤᱯᱟᱹᱦᱤ ᱫᱚ ᱫᱮᱱᱟ, ᱯᱷᱤᱨᱤ ᱫᱮᱭ ᱠᱚ ᱦᱟᱛᱟᱣᱟ, ᱵᱟᱫᱚᱞᱮ ᱠᱚᱸᱭᱰᱟᱜᱟᱲ ᱛᱮ ᱦᱟᱛᱟᱣ ᱪᱟᱞᱟᱜ ᱠᱟᱱᱟ᱾ ᱱᱚᱝᱠᱟᱱᱟᱜ᱾ ᱱᱚᱣᱟ ᱨᱮᱫᱚ ᱵᱟᱭ ᱵᱟᱰᱟᱭᱚᱜ ᱠᱟᱱᱟ ᱚᱠᱚᱭ ᱦᱚᱸ᱾ ᱢᱮᱱᱠᱷᱟᱱ ᱱᱚᱰᱮ ᱱᱩᱠᱩ ᱢᱤᱥᱚᱱᱟᱨᱤ ᱠᱚ ᱥᱟᱨᱦᱟᱣ ᱠᱚ ᱦᱩᱭᱩᱜᱼᱟ᱾ ᱤᱝᱨᱮᱡᱽ, ᱩᱱᱠᱩ ᱫᱚ 1838 ᱨᱮ ᱡᱤᱨᱟᱢᱤᱭᱟ ᱯᱷᱤᱞᱤᱯᱥ ᱢᱤᱫᱴᱮᱡ ᱦᱮᱡ ᱮᱱᱟ ᱵᱟᱸᱠᱩᱲᱟ, ᱵᱟᱝᱜᱟᱞ ᱨᱮᱭᱟᱜ ᱵᱟᱸᱠᱩᱲᱟ᱾ ᱚᱸᱰᱮ ᱜᱮ ᱩᱱᱤ ᱫᱚᱭ ᱵᱟᱭᱵᱮᱞ ᱫᱷᱚᱨᱚᱢ, ᱤᱥᱟᱹᱭ ᱫᱷᱚᱨᱚᱢ ᱯᱨᱚᱪᱟᱨᱮ 1838 ᱨᱮ ᱩᱱᱤ ᱜᱮ ᱥᱟᱱᱛᱟᱞᱤ ᱯᱟᱹᱨᱥᱤ ᱫᱚᱭ ᱚᱞ ᱠᱮᱫᱟ, ᱚᱞᱚᱜ ᱮᱦᱚᱵ ᱠᱮᱫᱟ᱾ ᱟᱨ ᱚᱱᱟ ᱨᱮᱫᱚ ᱵᱟᱭᱵᱮᱞ ᱵᱤᱵᱚᱨᱚᱱ ᱧᱩᱛᱩᱢᱟᱱ ᱮ ᱚᱞ ᱠᱮᱫᱟ᱾ ᱟᱫᱚ ᱚᱱᱟᱭ ᱚᱞ ᱠᱮᱫ ᱠᱷᱟᱱ ᱛᱚᱵᱮ ᱩᱱᱤ ᱵᱟᱰᱟᱭᱮᱱᱟᱭ᱾ ᱟᱨ ᱤᱱᱟᱹ ᱠᱟᱛᱮ ᱛᱟᱭᱱᱚᱢ ᱛᱮ ᱚᱞᱚᱜ ᱮ ᱮᱦᱚᱵ ᱠᱮᱫᱟ᱾ ᱛᱚᱵᱮ ᱢᱤᱫᱴᱮᱱ ᱰᱟᱠᱛᱚᱨ ᱛᱟᱦᱮᱸ ᱠᱟᱱᱟ, ᱩᱱᱤ ᱫᱚ ᱤᱥᱟᱹᱭ ᱫᱷᱚᱨᱚᱢ ᱯᱨᱚᱪᱟᱨᱮᱫ ᱫᱚ ᱵᱟᱝ, ᱩᱱᱤ ᱫᱚ ᱠᱷᱟᱹᱞᱤ ᱰᱟᱠᱛᱚᱨ ᱨᱟᱱ᱾ ᱟᱫᱚ ᱥᱚᱵᱫᱚ ᱨᱮᱭᱟᱜ ᱫᱚ ᱱᱚᱝᱠᱟᱱᱟᱜ ᱢᱮᱱᱟᱜᱼᱟ, ᱚᱱᱟ ᱠᱷᱚᱡ ᱢᱤᱫ ᱥᱚᱵᱫᱚ ᱠᱷᱚᱡ ᱟᱭᱢᱟ ᱥᱚᱵᱫᱚ ᱵᱮᱱᱟᱜᱼᱟ᱾ ᱪᱮᱫ ᱞᱮᱠᱟ ᱵᱟᱜ, ᱵᱟᱜ ᱠᱷᱚᱡ ᱫᱚ ᱵᱟᱹᱠᱩᱵ ᱦᱩᱭᱩᱜ ᱠᱟᱱᱟ, ᱵᱟᱜ ᱠᱷᱚᱡ ᱵᱟᱱᱟᱜ ᱦᱩᱭᱩᱜ ᱠᱟᱱᱟ, ᱚᱨᱤᱡᱤᱱ ᱢᱤᱫᱴᱮᱡ ᱛᱟᱦᱮᱱᱟ᱾ ᱟᱫᱚ ᱱᱚᱜᱼᱚ ᱱᱚᱝᱠᱟ ᱚᱠᱟ ᱠᱷᱚᱡ ᱩᱱᱤ ᱫᱚᱭ ᱧᱟᱢᱟ? ᱛᱚᱵᱮ ᱚᱱᱟ ᱨᱳᱢᱟᱱ ᱟᱠᱷᱚᱨ ᱠᱷᱚᱡ ᱜᱮ ᱩᱱᱤ ᱫᱚ ᱦᱟᱸᱰᱮ ᱱᱟᱰᱮ ᱴᱩᱰᱟᱹᱜ ᱮ ᱪᱤᱱᱦᱟᱹ ᱞᱟᱜᱟᱣ ᱠᱮᱫᱟ᱾ ᱟᱨᱮ ᱞᱟᱜᱟᱣ ᱠᱮᱫ ᱛᱮ ᱚᱱᱟ ᱫᱚ ᱥᱟᱱᱛᱟᱞᱤ ᱞᱟᱹᱜᱤᱫ ᱮ ᱫᱚᱦᱚ ᱠᱮᱫᱟ, ᱵᱟᱝ ᱱᱚᱣᱟ ᱛᱮᱭ ᱚᱞ ᱠᱮᱫᱟ᱾ ᱟᱨ ᱩᱱᱤ ᱫᱚ ᱡᱮᱨᱟᱢᱤᱭᱟ ᱯᱷᱤᱞᱤᱯᱥ ᱡᱟᱦᱟᱸᱴᱟᱜ ᱮ ᱛᱟᱦᱮᱸ ᱠᱟᱱᱟ, ᱩᱱᱤ ᱫᱚ ᱵᱟᱝᱞᱟ ᱞᱤᱯᱤ ᱛᱮᱭ ᱚᱞ ᱞᱮᱫᱟ᱾ ᱟᱨ ᱱᱩᱭ ᱫᱚ ᱚᱱᱟ ᱨᱳᱢᱟᱱ ᱞᱤᱯᱤ ᱛᱮ, ᱚᱱᱟ ᱫᱚ 1863 ᱨᱮ ᱩᱱᱤ ᱫᱚᱭ ᱵᱮᱱᱟᱣ ᱞᱮᱫᱟ᱾ ᱟᱨ E.L. ᱠᱚᱠᱥᱞᱮ ᱧᱩᱛᱩᱢᱟᱱᱤᱡ ᱢᱤᱫᱴᱮᱡ ᱫᱷᱚᱨᱚᱢ ᱯᱨᱚᱪᱟᱨᱤᱡ ᱜᱮ ᱛᱟᱦᱮᱸ ᱠᱟᱱᱟ᱾ ᱟᱫᱚ ᱩᱱᱤᱭᱟᱜ ᱫᱚ 1867 ᱥᱟᱞ ᱨᱮᱠᱚ ᱪᱷᱟᱯᱟ ᱠᱮᱫᱟ᱾ ᱟᱨ ᱚᱱᱟ ᱨᱮᱭᱟᱜ ᱧᱩᱛᱩᱢ ᱫᱚ ᱛᱟᱦᱮᱸ ᱠᱟᱱᱟ ᱮ ᱵᱷᱳᱠᱟᱵᱩᱞᱟᱨᱤ of the Santali language, a vocabulary to the Santali language, ᱱᱚᱝᱠᱟᱱᱟᱜ᱾ ᱟᱫᱚ ᱱᱚᱜᱼᱚ ᱱᱚᱝᱠᱟ ᱞᱮᱠᱟᱛᱮ ᱛᱮᱦᱮᱧ ᱡᱟᱦᱟᱸᱴᱟᱜ ᱵᱚᱱ ᱟᱵᱚ ᱵᱚᱱ ᱧᱮᱞᱮᱫ ᱠᱟᱱᱟ, ᱛᱚᱵᱮ ᱯᱨᱚᱛᱷᱚᱢ ᱵᱚᱱ ᱧᱮᱞ ᱮᱫᱟ ᱡᱮᱨᱮᱢᱤᱭᱟ ᱯᱷᱤᱞᱤᱯᱥ ᱵᱟᱝᱞᱟ ᱛᱮ ᱚᱞ ᱞᱮᱫᱟ, 1863 ᱨᱮ ᱤᱭᱟᱹᱛᱮ, ᱪᱮᱫ ᱞᱮᱠᱟ ᱨᱚᱢᱚᱱ ᱛᱮ᱾ ᱟᱨ ᱤᱱᱟᱹ ᱠᱟᱛᱮ ᱜᱩᱨᱩ ᱜᱚᱢᱠᱮ ᱡᱟᱦᱟᱸᱴᱟᱜ 1925 ᱨᱮ ᱚᱞ ᱪᱤᱠᱤ ᱛᱮᱭ ᱵᱮᱱᱟᱣ ᱠᱮᱫᱟ, ᱚᱞ ᱪᱤᱠᱤ᱾ ᱟᱨ ᱛᱤᱨᱫᱚᱞ ᱨᱚᱢᱚᱱ ᱛᱮᱠᱚ ᱚᱞ ᱠᱮᱫᱟ, ᱩᱱ ᱨᱮᱜᱮ ᱩᱱᱤᱭ ᱢᱮᱱ ᱠᱮᱫᱟ ᱵᱚᱞᱮ ᱤᱭᱟᱹ ᱫᱚ, ᱱᱚᱣᱟ ᱪᱮᱫ ᱠᱚ ᱢᱮᱱᱟ, ᱢᱮᱛᱟᱜ ᱢᱮ, ᱱᱚᱣᱟ ᱫᱚ ᱥᱟᱱᱛᱟᱲ ᱠᱚᱣᱟᱜ ᱫᱚ ᱵᱟᱝ ᱠᱟᱱᱟ ᱞᱤᱯᱤ᱾ ᱩᱱᱤᱭ ᱢᱮᱱ ᱠᱮᱫᱟ, "There cannot be a single language without a single script." ᱢᱮᱛᱟᱜ ᱢᱮ, ᱢᱤᱫᱴᱮᱡ ᱯᱟᱹᱨᱥᱤ ᱫᱚ ᱵᱟᱨᱭᱟ ᱞᱤᱯᱤ ᱛᱮᱫᱚ, ᱵᱟᱨᱭᱟ ᱦᱟᱨᱚᱯ ᱛᱮᱫᱚ ᱵᱟᱝ ᱚᱞ ᱫᱟᱲᱮᱭᱟᱜᱼᱟ᱾ ᱮᱱᱠᱷᱟᱱ ᱚᱱᱟ ᱢᱤᱫᱴᱮᱡ ᱞᱤᱯᱤ ᱯᱟᱹᱨᱥᱤ ᱫᱚ ᱵᱩᱡᱷᱟᱹᱣ ᱠᱟᱜ ᱢᱮ, ᱤᱭᱟᱹ ᱠᱟᱱᱟ, ᱪᱮᱫ ᱠᱚ ᱢᱮᱛᱟᱜᱼᱟ, ᱢᱤᱫᱴᱮᱡ ᱥᱩᱛᱟᱹᱢ ᱠᱟᱱᱟ᱾ ᱛᱚᱵᱮ ᱢᱤᱫᱴᱮᱡ ᱥᱩᱛᱟᱹᱢ ᱨᱮ ᱢᱤᱫᱴᱮᱡ ᱵᱟᱦᱟ ᱜᱮ ᱜᱩᱛᱩ ᱫᱟᱲᱮᱭᱟᱜᱼᱟ ᱢᱤᱫ ᱫᱚᱢ, ᱛᱚᱵᱮ ᱜᱮ ᱢᱚᱡᱽ ᱦᱩᱭᱩᱜᱼᱟ ᱢᱟᱞᱟ, ᱟᱨ ᱵᱟᱠᱷᱟᱡ ᱫᱚ ᱵᱟᱝ᱾ ᱚᱱᱠᱟ ᱞᱮᱠᱟᱜᱮ ᱩᱱᱤ ᱫᱚ ᱢᱤᱫᱴᱮᱡ ᱟᱥᱣᱟᱨᱤ ᱵᱷᱟᱥᱟ ᱡᱩᱫᱤ ᱵᱟᱨᱭᱟ ᱞᱤᱯᱤ, ᱢᱤᱫᱴᱮᱡ ᱞᱤᱯᱤ ᱛᱮ ᱡᱩᱫᱤ ᱵᱟᱨᱭᱟ ᱵᱷᱟᱥᱟ ᱚᱞᱚᱜᱚᱜᱼᱟ, ᱮᱸᱰᱮᱠᱷᱟᱡ ᱩᱱᱤ ᱫᱚ ᱵᱩᱡᱷᱟᱹᱣ ᱠᱟᱜ ᱢᱮ, ᱢᱤᱫᱴᱮᱡ ᱥᱟᱫᱚᱢ ᱫᱚ ᱯᱩᱨᱩᱵ ᱥᱮᱫ ᱮ ᱪᱟᱞᱟᱜ ᱠᱟᱱᱟ ᱟᱨ ᱢᱤᱫᱴᱮᱡ ᱫᱚ ᱯᱚᱪᱷᱤᱢ ᱥᱮᱫ ᱮ ᱪᱟᱞᱟᱜ ᱠᱟᱱᱟ᱾ ᱛᱚᱵᱮ ᱮᱸᱰᱮᱠᱷᱟᱡ ᱵᱷᱟᱥᱟ ᱧᱩᱨᱦᱟᱹ ᱫᱟᱲᱮᱭᱟᱜᱼᱟ᱾ ᱩᱱᱠᱩ ᱠᱚ ᱢᱮᱱᱟ ᱟᱞᱮᱭᱟᱜ ᱞᱤᱯᱤ ᱠᱟᱱᱟ, ᱱᱩᱠᱩ ᱠᱚ ᱢᱮᱱᱟ ᱟᱞᱮᱭᱟᱜ ᱠᱟᱱᱟ᱾ ᱩᱱᱠᱩ ᱢᱤᱫ ᱫᱤᱱ ᱱᱚᱰᱮ ᱫᱚ ᱵᱟᱝ, ᱤᱱᱴᱟᱨᱱᱮᱥᱱᱟᱞ ᱞᱮᱵᱮᱞ ᱨᱮ ᱚᱱᱠᱟ ᱠᱚᱱᱯᱷᱟᱨᱮᱱᱥ ᱦᱩᱭᱩᱜᱼᱟ, ᱥᱟᱦᱤᱛ ᱨᱮᱭᱟᱜ, ᱵᱤᱠᱟᱥ ᱨᱮᱭᱟᱜ, ᱰᱮᱵᱷᱞᱚᱯᱢᱮᱱᱴ ᱵᱟᱠᱷᱨᱟ ᱛᱮ ᱦᱚᱲ ᱠᱚᱣᱟᱜ ᱚᱸᱰᱮ ᱠᱚ ᱨᱮᱯᱨᱮᱡᱮᱱᱴ᱾ ᱟᱫᱚ ᱚᱱᱟ ᱤᱭᱟᱹ ᱛᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱱᱟᱭ ᱚᱞ ᱠᱮᱫᱟᱭ ᱟᱨ ᱵᱮᱱᱟᱣ ᱠᱮᱫᱟᱭ᱾ ᱟᱨ ᱩᱱᱤ ᱢᱮᱱ ᱠᱮᱫᱟ, ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱭ ᱦᱟᱨᱟᱣᱟ, ᱟᱨ ᱡᱟᱱᱟᱢ ᱨᱚᱲ ᱫᱚ ᱱᱤᱫᱟᱹᱱ ᱨᱮᱦᱚᱸ ᱚᱱᱟ ᱛᱮᱜᱮ ᱢᱟᱨᱟᱝ᱾ ᱥᱟᱹᱨᱤ ᱠᱟᱛᱷᱟ ᱠᱟᱱᱟ, ᱢᱤᱫᱴᱮᱡ ᱵᱟᱵᱟ ᱦᱚᱲ ᱦᱩᱭᱩᱜ ᱞᱟᱹᱜᱤᱫ ᱛᱮ ᱢᱤᱫᱴᱮᱡ ᱜᱤᱫᱽᱨᱟᱹ ᱡᱟᱹᱨᱩᱲ ᱠᱟᱱᱟ᱾ ᱢᱤᱫᱴᱮᱡ ᱜᱚᱜᱚ ᱦᱚᱲ ᱢᱤᱫ ᱡᱳᱲ ᱛᱮ ᱢᱤᱫᱴᱮᱡ ᱜᱤᱫᱽᱨᱟᱹ ᱡᱟᱹᱨᱩᱲ᱾ ᱜᱤᱫᱽᱨᱟᱹ ᱵᱮᱜᱚᱨ ᱛᱮ ᱜᱚᱜᱚ ᱵᱟᱭ ᱦᱩᱭ ᱫᱟᱲᱮᱭᱟᱜᱼᱟ᱾ ᱡᱩᱫᱤ ᱦᱩᱭᱩᱜ ᱠᱷᱟᱱ ᱠᱟᱹᱠᱤ ᱠᱚᱜᱮ ᱦᱩᱭᱩᱜᱼᱟ, ᱢᱟᱨᱟᱝ ᱜᱚ ᱦᱩᱭᱩᱜᱼᱟ ᱠᱚ, ᱛᱟᱞᱟ ᱜᱚ ᱦᱩᱭᱩᱜᱼᱟ ᱠᱚ᱾ ᱚᱱᱠᱟ ᱚᱱᱟᱴᱟᱜ ᱵᱟᱰᱟᱭ ᱠᱟᱛᱮ, there cannot be a single language without a single script, ᱜᱩᱨᱩ ᱜᱚᱢᱠᱮᱭ ᱵᱟᱰᱟᱭ ᱠᱟᱱᱟ᱾ ᱟᱨ ᱜᱩᱨᱩ ᱜᱚᱢᱠᱮ ᱵᱟᱰᱟᱭ ᱠᱷᱟᱱ ᱟᱡ ᱞᱤᱯᱤ ᱥᱠᱨᱤᱯᱴ ᱮ ᱵᱮᱱᱟᱣ ᱠᱮᱫᱟ᱾ ᱟᱫᱚ ᱱᱚᱜᱼᱚ ᱱᱚᱝᱠᱟ ᱞᱮᱠᱟᱛᱮ ᱛᱮᱦᱮᱧ ᱚᱱᱟ ᱛᱟᱭᱱᱚᱢ 1947 ᱨᱮ ᱱᱩᱭ ᱥᱚᱢᱤᱨᱡᱤ ᱵᱮᱱᱟᱣ ᱠᱮᱫᱟ, ᱰᱚᱢᱟᱨ ᱥᱚᱢᱤᱨ ᱫᱮᱣᱨᱤ ᱨᱮ ᱠᱷᱚᱡ᱾ ᱟᱨ ᱤᱱᱟᱹ ᱠᱟᱛᱮ 1978 ᱨᱮ ᱮᱱ ᱠᱮ ᱵᱚᱨᱢᱟᱭ ᱵᱮᱱᱟᱣ ᱠᱮᱫᱟ᱾ ᱟᱨ ᱮᱱ ᱠᱮ ᱵᱚᱨᱢᱟ ᱚᱱᱟ ᱫᱚ ᱪᱟᱢᱯᱟ ᱫᱟᱜᱽ ᱜᱚᱲᱦᱚᱱ, ᱚᱱᱟ ᱧᱩᱛᱩᱢᱮ ᱵᱮᱱᱟᱣ ᱠᱮᱫᱟ᱾ ᱚᱱᱟ ᱠᱚᱦᱚᱸ ᱟᱭᱢᱟ ᱥᱚᱵᱫᱚ ᱚᱞ ᱠᱮᱫᱟ ᱚᱸᱰᱮ᱾ ᱟᱫᱚ ᱱᱚᱜᱼᱚ ᱱᱚᱝᱠᱟ ᱟᱵᱚᱣᱟᱜ ᱡᱟᱦᱟᱸᱴᱟᱜ ᱥᱟᱦᱤᱛᱭᱚ ᱛᱮᱦᱮᱧ ᱦᱟᱨᱟ ᱨᱟᱠᱟᱵᱚᱜ ᱠᱟᱱᱟ᱾ ᱟᱨ ᱱᱩᱭ ᱜᱮ ᱛᱮᱦᱮᱧ ᱮ ᱡᱟᱨᱣᱟᱭᱮᱫ ᱵᱚᱱᱟ᱾ ᱛᱮᱦᱮᱧ ᱵᱤᱦᱟᱨ, ᱵᱟᱝᱜᱟᱞ, ᱟᱥᱟᱢ, ᱩᱲᱤᱥᱥᱟ ᱠᱷᱚᱱ ᱵᱚᱱ ᱡᱟᱨᱣᱟ ᱟᱠᱟᱱᱟ ᱟᱵᱚᱣᱟᱜ ᱡᱟᱹᱛ ᱞᱟᱹᱜᱤᱫ ᱛᱮ, ᱟᱵᱚᱣᱟᱜ ᱵᱷᱟᱥᱟ ᱞᱟᱹᱜᱤᱫ ᱛᱮ, ᱟᱵᱚᱣᱟᱜ ᱫᱷᱚᱨᱚᱢ ᱞᱟᱹᱜᱤᱫ ᱛᱮ᱾ ᱟᱯᱮ ᱚᱞᱚᱜ ᱯᱟᱲᱦᱟᱜ ᱯᱮ ᱪᱮᱫ ᱮᱫ ᱠᱟᱱᱟ, ᱨᱤᱥᱟᱨᱪ ᱥᱠᱚᱞᱟᱨ ᱥᱚᱯᱚᱱ ᱠᱤᱥᱠᱩ ᱢᱮᱱᱟᱭᱟ, ᱨᱤᱥᱟᱨᱪ ᱥᱠᱚᱞᱟᱨ ᱠᱟᱱᱟᱭ, ᱵᱤᱫᱽᱣᱟᱱ ᱠᱟᱱᱟᱭ, ᱥᱟᱱᱛᱤᱱᱤᱠᱮᱛᱚᱱ ᱠᱷᱚᱱ ᱱᱩᱭ ᱦᱚᱸᱭ ᱦᱮᱡ ᱠᱟᱱ ᱛᱟᱵᱚᱱᱟ᱾ ᱟᱫᱚ ᱛᱮᱦᱮᱧ ᱟᱯᱮ ᱚᱞᱚᱜ ᱯᱟᱲᱦᱟᱜ ᱠᱚᱲᱟ ᱠᱚ ᱠᱩᱲᱤ ᱠᱚ ᱥᱟᱨᱦᱟᱣ ᱯᱮᱭᱟ᱾ ᱟᱨ ᱱᱚᱝᱠᱟ ᱠᱟᱹᱢᱤ ᱯᱮ, ᱪᱮᱫ ᱞᱮᱠᱟ ᱤᱧ ᱵᱩᱜᱤ ᱛᱤᱧ ᱫᱟᱬᱟᱱᱟ ᱡᱟᱦᱟᱸ ᱥᱮᱫ ᱜᱮ, ᱟᱫᱚ ᱚᱱᱟ ᱞᱟᱹᱜᱤᱫ ᱤᱧ ᱫᱟᱬᱟᱱᱟ, ᱱᱚᱝᱠᱟᱱᱟᱜ ᱤᱧ ᱠᱟᱞᱮᱠᱥᱚᱱ᱾ ᱟᱫᱚ ᱟᱯᱮ ᱛᱮᱦᱮᱧ ᱱᱚᱰᱮ ᱥᱩᱱᱤᱞ ᱠᱩᱢᱟᱨ ᱵᱟᱥᱠᱮ ᱢᱮᱱᱟᱭᱟ, ᱱᱩᱭ ᱦᱚᱸ ᱯᱚᱫᱽᱢᱚᱥᱨᱤ ᱧᱟᱢ ᱟᱠᱟᱫᱟ ᱵᱷᱟᱨᱚᱛ ᱥᱚᱨᱠᱟᱨ ᱥᱮᱫ ᱠᱷᱚᱱ᱾ ᱥᱤᱠᱪᱷᱟ ᱨᱮ ᱢᱚᱡᱽ ᱜᱮ ᱜᱤᱫᱽᱨᱟᱹᱭ ᱯᱟᱲᱦᱟᱣ ᱠᱚᱣᱟ᱾ ᱟᱯᱮ ᱚᱱᱠᱟ ᱯᱮ ᱠᱩᱨᱩᱢᱩᱴᱩᱭᱟ, ᱪᱮᱫ ᱞᱮᱠᱟ ᱤᱧ ᱠᱩᱨᱩᱢᱩᱴᱩᱭᱮᱫ ᱠᱟᱱ ᱛᱮᱦᱮᱧ᱾ ᱟᱹᱰᱤ ᱠᱩᱨᱩᱢᱩᱴᱩ ᱨᱮᱜᱮ ᱤᱧ ᱫᱚᱧ ᱛᱟᱦᱮᱱᱟ᱾ ᱠᱩᱨᱩᱢᱩᱴᱩ ᱫᱚ ᱪᱮᱫ ᱵᱟᱝ, ᱤᱧ ᱫᱚ ᱪᱮᱫ ᱦᱚᱸ ᱵᱟᱹᱧ ᱠᱩᱨᱩᱢᱩᱴᱩᱭᱟ᱾ ᱵᱟᱰᱟᱭ ᱫᱚ ᱩᱱᱟᱹᱜ ᱫᱚ ᱵᱟᱹᱱᱩᱜ ᱛᱤᱧᱟᱹ ᱵᱟᱰᱟᱭ ᱫᱚ, ᱢᱮᱱᱠᱷᱟᱱ ᱠᱩᱨᱩᱢᱩᱴᱩ᱾ ᱟᱨ ᱵᱟᱞ ᱠᱤᱥᱳᱨ ᱵᱟᱥᱠᱮ ᱫᱚ ᱚᱱᱟᱜᱮ ᱢᱮᱱᱮᱫ ᱛᱟᱦᱮᱸ ᱠᱟᱱᱟ, ᱞᱟᱦᱟᱜ ᱢᱮ, ᱦᱚᱨ ᱜᱮ ᱦᱚᱨ ᱫᱚᱭ ᱩᱫᱩᱜ ᱟᱢᱟ᱾ ᱞᱟᱦᱟᱜ ᱢᱮ, ᱦᱚᱨ ᱜᱮ ᱦᱚᱨ ᱫᱚᱭ ᱩᱫᱩᱜ ᱟᱢᱟ᱾ ᱟᱨ ᱱᱚᱝᱠᱟ ᱞᱮᱠᱟ ᱛᱮᱜᱮ ᱛᱮᱦᱮᱧ ᱮᱱᱟᱱ ᱱᱚᱰᱮ ᱛᱟᱦᱮᱸ ᱠᱟᱱᱟ ᱢᱚᱫᱚᱱ ᱢᱳᱦᱚᱱ ᱥᱚᱨᱮᱱ, ᱠᱚᱱᱵᱷᱮᱱᱟᱨ, ᱩᱱᱤ ᱛᱮᱞᱤᱧ ᱜᱚᱴᱟ ᱚᱞ ᱤᱱᱰᱤᱭᱟ ᱞᱤᱧ ᱫᱟᱬᱟ ᱟᱠᱟᱫᱟ ᱩᱫᱩᱜ ᱞᱟᱹᱜᱤᱫ ᱛᱮ᱾ ᱟᱨ ᱮᱱᱟᱱ ᱢᱮᱱᱫᱟᱭ ᱵᱚᱞᱮ ᱱᱩᱭ ᱦᱚᱸ ᱤᱱᱰᱤᱭᱟ ᱨᱮ ᱵᱷᱟᱨᱚᱛ ᱨᱮᱱ ᱮᱰᱵᱷᱟᱭᱡᱟᱨ ᱮ ᱛᱟᱦᱮᱸ ᱠᱟᱱᱟ᱾ ᱟᱫᱚ ᱤᱧᱟᱹᱜ ᱠᱩᱨᱩᱢᱩᱴᱩ ᱞᱮᱠᱟ ᱛᱮᱜᱮ ᱵᱟᱞᱠᱤᱥᱩᱨ ᱵᱟᱥᱠᱮ ᱪᱮᱫ ᱢᱮᱱᱫᱟ, ᱞᱟᱦᱟᱜ ᱢᱮ, ᱦᱚᱨ ᱜᱮ ᱦᱚᱨ ᱫᱚ ᱩᱫᱩᱜ ᱟᱢᱟ᱾ ᱟᱫᱚ ᱱᱚᱜᱼᱚ ᱱᱚᱝᱠᱟ ᱛᱮᱦᱮᱧ ᱟᱵᱚ ᱡᱷᱟᱲᱠᱷᱚᱸᱰ ᱥᱚᱨᱠᱟᱨ ᱟᱹᱣᱨᱤ ᱟᱸᱜᱚᱪ ᱛᱟᱵᱚᱱᱟ, ᱟᱸᱜᱚᱪᱟ, ᱥᱟᱱᱛᱟᱲᱤ ᱵᱷᱟᱥᱟ ᱫᱚ ᱦᱩᱭᱩᱜ ᱜᱮ ᱛᱟᱵᱚᱱᱟ᱾ ᱟᱨ ᱱᱚᱣᱟ ᱵᱟᱨᱭᱟ ᱦᱩᱭᱩᱜᱼᱟ ᱱᱟᱝ ᱟᱨ ᱥᱟᱨᱱᱟ ᱫᱷᱚᱨᱚᱢ ᱵᱚᱱ ᱧᱟᱢ ᱜᱮᱭᱟ᱾ ᱤᱱᱟᱹᱜ ᱜᱮ ᱵᱟᱰᱟᱭ ᱛᱟᱵᱚᱱ ᱯᱮ᱾ ᱥᱟᱨᱱᱟ ᱫᱷᱚᱨᱚᱢ ᱵᱚᱱ ᱧᱟᱢᱟ ᱟᱨ ᱥᱟᱱᱛᱟᱲᱤ ᱵᱷᱟᱥᱟ ᱯᱚᱱᱚᱛᱤᱭᱟᱹ ᱵᱷᱟᱥᱟ ᱡᱷᱟᱲᱠᱷᱚᱸᱰ ᱨᱮᱭᱟᱜ ᱦᱩᱭᱩᱜ ᱜᱮᱭᱟ᱾ अभी नहीं, मगर होगा ही, कोई दो मत नहीं। ᱟᱯᱮᱧ ᱞᱟᱹᱭ ᱟᱯᱮ ᱠᱟᱱᱟ, ᱱᱚᱣᱟ ᱨᱮ ᱢᱮᱱᱟᱜᱼᱟ ᱱᱟᱝ ᱟᱢᱟᱜ ᱤᱭᱟᱹ ᱨᱮ ᱥᱟᱱᱛᱟᱲ ᱯᱟᱨᱜᱟᱱᱟ ᱨᱮ ᱪᱮᱫ? ᱟᱢ ᱞᱟᱹᱭ ᱢᱮ᱾ ᱤᱧᱟᱹᱜ ᱵᱤᱥᱚᱭ ᱠᱟᱱᱟ, ᱴᱚᱯᱤᱠ ᱠᱟᱱᱟ ᱤᱧᱟᱹᱜ᱾ ᱟᱫᱚ ᱛᱮᱦᱮᱧ 2022 ᱨᱮ, ᱦᱮᱸ, 2003 ᱨᱮ ᱥᱟᱱᱛᱟᱲᱤ ᱵᱷᱟᱥᱟ ᱫᱚ ᱵᱷᱟᱨᱚᱛ ᱨᱮ ᱟᱴᱷᱣᱤ ᱚᱱᱩᱥᱩᱪᱤ ᱨᱮ ᱥᱮᱞᱮᱫ ᱮᱱᱟ᱾ ᱥᱟᱱᱛᱟᱲᱤ ᱵᱷᱟᱥᱟ ᱵᱷᱟᱨᱚᱛ ᱨᱮ ᱟᱴᱷᱣᱤ ᱚᱱᱩᱥᱩᱪᱤ ᱨᱮ ᱥᱮᱞᱮᱫ ᱮᱱᱟ᱾ ᱧᱮᱞ ᱠᱤᱫᱟᱹᱧ ᱤᱧ, ᱱᱚᱣᱟ ᱦᱚᱸᱧ ᱧᱮᱞᱟ, ᱤᱧᱟᱹᱜ ᱯᱟᱹᱛᱭᱟᱹᱣ ᱚᱱᱟ ᱢᱮᱱᱟᱜᱼᱟ᱾ ᱟᱵᱚ ᱧᱩᱛᱩᱢ ᱠᱷᱟᱹᱛᱤᱨ ᱛᱮ ᱵᱟᱝ, ᱟᱵᱚ ᱡᱮᱢᱚᱱ ᱦᱩᱭᱩᱜ, ᱱᱚᱣᱟ ᱞᱟᱹᱜᱤᱫ ᱛᱮᱵᱚᱱ ᱡᱷᱚᱜᱽᱲᱟᱜᱼᱟ᱾ ᱛᱮᱦᱮᱧ ᱚᱠᱚᱭ ᱫᱚᱭ ᱢᱮᱱᱫᱟ ᱥᱟᱹᱨᱤ, ᱚᱠᱚᱭ ᱫᱚᱭ ᱢᱮᱱᱫᱟ ᱥᱟᱨᱱᱟ, ᱚᱠᱚᱭ ᱫᱚᱭ ᱢᱮᱱᱫᱟ ᱟᱹᱫᱤᱵᱟᱹᱥᱤ, ᱚᱠᱚᱭ ᱫᱚᱭ ᱢᱮᱱᱫᱟ ᱥᱚᱱᱟᱛᱚᱱ, ᱠᱩᱪ ᱱᱟᱦᱤ᱾ ᱚᱱᱟ ᱠᱚᱫᱚ ᱪᱮᱫᱟᱜ ᱮᱢ ᱡᱷᱚᱜᱽᱲᱟᱜ ᱠᱟᱱᱟ? ᱟᱢ ᱟᱢ ᱛᱮᱢ ᱯᱟᱹᱦᱤᱞ ᱫᱚ ᱩᱨᱩᱢ ᱞᱮᱢ ᱢᱮ᱾ ᱟᱨ ᱵᱟᱝᱠᱷᱟᱡ ᱫᱚ ᱱᱚᱰᱮ ᱛᱮᱦᱮᱧ ᱡᱟᱦᱟᱸᱴᱟᱜ ᱥᱠᱩᱞ, ᱥᱠᱩᱞ ᱫᱚ ᱥᱠᱚᱞ ᱥᱚᱵᱫ ᱠᱷᱚᱡ ᱵᱮᱱᱟᱣ ᱟᱠᱟᱱᱟ᱾ ᱱᱤᱛ ᱚᱠᱟᱴᱟᱜ ᱵᱚᱱ ᱧᱮᱞᱮᱫ ᱠᱟᱱᱟ ᱥᱠᱩᱞ, ᱚᱱᱟ ᱫᱚ ᱥᱠᱚᱞ ᱠᱟᱱᱟ᱾ ᱥᱠᱚᱞ ᱠᱷᱚᱡ ᱜᱮ ᱥᱠᱩᱞ ᱫᱚ᱾ ᱟᱨ ᱚᱱᱟ ᱥᱠᱚᱞ, ᱚᱱᱟ ᱫᱚ ᱞᱮᱴᱤᱱ ᱵᱷᱟᱥᱟ ᱠᱟᱱᱟ᱾ ᱟᱨ ᱞᱮᱴᱤᱱ ᱵᱷᱟᱥᱟ ᱠᱟᱱᱛᱮ ᱚᱱᱟ ᱨᱮᱭᱟᱜ ᱢᱟᱱᱮ ᱫᱚ ᱦᱩᱭᱩᱜ ᱠᱟᱱᱟ ᱟᱣᱠᱟᱥ, ᱪᱷᱩᱴᱤ ᱧᱟᱢ᱾ ᱚᱠᱚᱭ ᱪᱷᱩᱴᱤ ᱧᱟᱢ ᱟᱠᱟᱫᱟ, ᱩᱱᱤ ᱜᱮ ᱥᱠᱩᱞ ᱚᱸᱰᱮ ᱫᱚᱭ ᱪᱟᱞᱟᱜᱼᱟ, ᱥᱠᱩᱞ ᱛᱮᱭ ᱪᱟᱞᱟᱜᱼᱟ᱾ ᱪᱷᱩᱴᱤ ᱡᱩᱫᱤ ᱵᱟᱹᱱᱩᱜ ᱛᱟᱭᱟ, ᱮᱸᱰᱮᱠᱷᱟᱡ ᱫᱚ ᱵᱟᱝ᱾ ᱛᱚᱵᱮ ᱱᱚᱣᱟᱴᱟᱜ ᱡᱟᱦᱟᱸᱴᱟᱜ ᱴᱤᱪᱤᱝ ᱥᱤᱥᱴᱮᱢ ᱱᱤᱛᱚᱜ ᱢᱮᱱᱟᱜ, ᱚᱱᱟ ᱫᱚ ᱞᱚᱨᱰ ᱢᱮᱠᱟᱭᱞᱮ, ᱩᱱᱤᱭ ᱵᱮᱱᱟᱣ ᱠᱟᱫᱟ᱾ ᱟᱨ ᱩᱱᱤᱭᱟᱜ ᱫᱚ ᱚᱱᱟᱜᱮ ᱡᱚᱥ ᱛᱮ ᱛᱟᱦᱮᱸ ᱠᱟᱱ ᱛᱟᱭᱟ᱾ ᱩᱱᱤ ᱢᱮᱱᱮᱫ ᱛᱟᱦᱮᱸ ᱠᱟᱱᱟ, "The child is born in the kiss of the mother and the caress of the father." ᱱᱚᱣᱟᱭ ᱵᱟᱰᱟᱭ ᱠᱟᱱ ᱛᱟᱦᱮᱸ ᱠᱟᱱᱟ᱾ ᱢᱮᱛᱟᱜ ᱢᱮ, ᱢᱤᱫᱴᱮᱡ ᱜᱤᱫᱽᱨᱟᱹ ᱫᱚ ᱮᱸᱜᱟᱛᱟᱜ ᱠᱩᱠᱷᱤ ᱥᱮ ᱫᱟᱭᱟ ᱛᱮ ᱚᱢᱚᱱᱚᱜᱼᱟ ᱟᱨ ᱥᱟᱦᱚᱵᱚᱨ ᱨᱮ ᱛᱟᱦᱮᱱᱚᱜᱼᱟ ᱟᱨ ᱩᱱᱤ ᱫᱚ ᱟᱯᱟᱛᱟᱜ ᱫᱩᱞᱟᱹᱲ ᱛᱮ ᱦᱟᱨᱟᱜᱼᱟ᱾ ᱱᱚᱣᱟ ᱩᱱᱤᱭᱟᱜ ᱢᱮᱱ ᱛᱟᱦᱮᱸ ᱠᱟᱱᱟ᱾ ᱟᱫᱚ ᱚᱱᱟ ᱠᱚ ᱢᱮᱱᱫᱟ, ᱢᱟᱱᱮ, family is first school of the child. ᱢᱟᱱᱮ, ᱜᱤᱫᱽᱨᱟᱹ ᱠᱚ ᱞᱟᱹᱜᱤᱫ ᱫᱚ ᱯᱨᱚᱛᱷᱚᱢ ᱥᱠᱩᱞ ᱫᱚ ᱤᱭᱟᱹ ᱠᱟᱱᱟ, ᱪᱮᱫ ᱠᱚ ᱢᱮᱛᱟᱜ ᱠᱟᱱᱟ, ᱚᱲᱟᱜ ᱠᱟᱱᱟ᱾ ᱟᱫᱚ ᱩᱱᱤ ᱚᱱᱟ ᱛᱮᱜᱮ ᱩᱱ ᱡᱚᱠᱷᱟ ᱚᱱᱟᱛᱮ ᱜᱚᱴᱟ ᱠᱮᱫᱟ, ᱵᱚᱞᱮ ᱪᱮᱫ ᱞᱮᱠᱟᱛᱮ ᱱᱩᱠᱩ ᱫᱚ ᱯᱷᱟᱨᱥᱴ ᱪᱟᱭᱤᱞᱰ ᱥᱮ ᱯᱷᱟᱨᱥᱴ ᱴᱤᱪᱟᱨ ᱫᱚ ᱢᱟᱫᱟᱨ ᱠᱚ ᱦᱩᱭᱩᱜ ᱠᱟᱱᱟ, ᱪᱮᱫ ᱞᱮᱠᱟᱛᱮ? ᱟᱫᱚ ᱩᱱᱤ ᱢᱮᱱ ᱠᱮᱫᱟ, "We must do our best to form a group. We must do our best to form a group in India who may be interpreter among we and million. They must be Indian in blood and color, but English in moral and intellect." ᱱᱩᱭ ᱫᱚ ᱱᱚᱝᱠᱟᱭ ᱤᱭᱟᱹ ᱠᱮᱫᱟ, ᱱᱚᱝᱠᱟᱭ ᱪᱮᱫ ᱟᱫ ᱠᱚᱣᱟ᱾ ᱢᱮᱛᱟᱜ ᱢᱮ, ᱟᱵᱚ ᱫᱚ ᱢᱤᱫᱴᱮᱱ ᱱᱚᱝᱠᱟᱱᱟᱜ ᱜᱨᱩᱯ ᱵᱚᱱ ᱵᱮᱱᱟᱣᱟ, ᱡᱟᱦᱟᱸᱴᱟᱜ ᱫᱚ ᱱᱤᱛᱚᱜ ᱵᱷᱟᱨᱚᱛ ᱨᱮᱱ ᱦᱚᱲ ᱠᱚ ᱦᱩᱭᱩᱜᱼᱟ ᱱᱟᱦᱟᱜ, ᱨᱚᱝ ᱟᱨ ᱨᱩᱯ ᱛᱮᱫᱚ, ᱢᱮᱱᱠᱷᱟᱱ ᱩᱱᱠᱩᱣᱟᱜ ᱦᱩᱫᱤᱥ ᱵᱩᱸᱫᱤᱥ ᱛᱮᱫᱚ ᱴᱷᱤᱠ ᱟᱵᱚ ᱞᱮᱠᱟ ᱜᱮ ᱦᱩᱭᱩᱜ ᱛᱟᱠᱚᱣᱟ᱾ ᱱᱚᱜᱼᱚ ᱱᱚᱝᱠᱟᱱᱟᱜ᱾ ᱟᱨ ᱚᱱᱟ ᱛᱮᱜᱮ ᱛᱮᱦᱮᱧ ᱡᱟᱦᱟᱸᱴᱟᱜ ᱯᱮ ᱧᱮᱞᱮᱫ ᱠᱟᱱᱟ, ᱱᱩᱠᱩ ᱟᱵᱚᱨᱮᱱ ᱠᱚ ᱡᱟᱦᱟᱸ ᱠᱚ ᱫᱚᱦᱚ ᱦᱚᱴᱚ ᱟᱠᱟᱫ ᱠᱚ, ᱩᱱᱠᱩ 52 ᱫᱤᱱ ᱠᱚ ᱡᱟᱨᱣᱟᱜᱼᱟ ᱪᱟᱨᱪ ᱨᱮ᱾ ᱚᱸᱰᱮ ᱜᱤᱫᱽᱨᱟᱹ ᱨᱮᱱ ᱮᱸᱜᱟᱛ ᱛᱮᱫ ᱫᱚᱭ ᱯᱟᱲᱦᱟᱣᱮᱭᱟ ᱦᱟᱸᱰᱮ, ᱟᱨ ᱜᱤᱫᱽᱨᱟᱹ ᱱᱚᱰᱮ ᱟᱡ ᱨᱮᱱᱮ ᱪᱮᱫ ᱟᱭᱟ᱾ ᱩᱱᱤ ᱜᱤᱫᱽᱨᱟᱹ ᱫᱚ ᱮᱸᱜᱟᱛ ᱛᱮᱫ ᱟᱡ ᱨᱮᱱ ᱜᱤᱫᱽᱨᱟᱹᱭ ᱪᱮᱫ ᱟᱭᱟ, ᱦᱟᱸᱰᱮ ᱪᱮᱫ ᱠᱚ ᱞᱟᱹᱭ ᱠᱮᱫᱟᱭ, ᱚᱱᱟ ᱱᱚᱰᱮ ᱟᱡ ᱨᱮᱱ ᱜᱤᱫᱽᱨᱟᱹᱭ ᱞᱟᱹᱭ ᱟᱭᱟ᱾ ᱟᱫᱚ ᱱᱚᱝᱠᱟ ᱞᱮᱠᱟᱛᱮ ᱩᱱᱠᱩ ᱩᱱᱤ ᱢᱮᱱ ᱞᱮ ᱢᱮᱠᱥ ᱢᱩᱞᱟᱨ, ᱟᱫᱚ ᱛᱟᱭᱱᱚᱢ ᱛᱮᱭ ᱢᱮᱱᱮᱫ ᱠᱟᱱᱟ᱾ ᱩᱱᱤ ᱢᱮᱱᱫᱟ ᱵᱚᱞᱮ, India has been conquered once. ᱢᱚᱛᱞᱚᱵ ᱵᱷᱟᱨᱚᱛ ᱫᱚ ᱢᱤᱫ ᱫᱚᱢ ᱵᱚᱱ ᱡᱤᱛᱟᱹᱣ ᱟᱠᱟᱫᱟ᱾ ᱟᱫᱚ ᱱᱚᱜᱼᱚ ᱱᱚᱝᱠᱟ᱾ ᱟᱨ ᱤᱱᱟᱹ ᱠᱟᱛᱮ ᱩᱱᱤ ᱢᱮᱱᱫᱟ ᱵᱟᱨ ᱛᱮ ᱱᱚᱝᱠᱟ ᱜᱮ ᱵᱚᱞᱮ ᱪᱮᱫ ᱪᱚ ᱱᱟᱦᱟᱜ ᱵᱟᱹᱧ ᱫᱤᱥᱟᱹᱭᱮᱫᱟ᱾ ᱟᱫᱚ ᱱᱤᱛᱚᱜ ᱫᱚ ᱤᱧᱟᱹᱜ ᱠᱟᱛᱷᱟ ᱠᱚ ᱱᱟᱦᱟᱜ ᱤᱧ ᱢᱩᱪᱟᱹᱫ ᱮᱫᱟ᱾ ᱟᱫᱚ ᱚᱱᱟᱧ ᱢᱮᱱᱮᱫ ᱠᱷᱟᱱ ᱵᱤᱸᱫᱤ ᱥᱩᱛᱟᱹᱢ ᱞᱮᱠᱟ ᱵᱟᱝ ᱩᱰᱩᱠᱚᱜᱼᱟ, ᱟᱨ ᱵᱟᱝ ᱵᱚᱱᱫᱚᱜᱼᱟ, ᱩᱰᱩᱠᱚᱜ ᱛᱮᱜᱮ ᱛᱟᱦᱮᱱᱟ᱾ ᱟᱫᱚ ᱡᱟᱹᱥᱛᱤ ᱪᱮᱫ ᱤᱧ ᱨᱚᱲᱟ, ᱟᱨ ᱚᱱᱟ ᱟᱨ ᱵᱟᱠᱷᱟᱡ ᱤᱧ ᱜᱮ ᱡᱚᱛᱚᱢᱤᱧ ᱡᱚᱢ ᱪᱟᱵᱟᱭᱮᱫ ᱠᱟᱱᱟ, ᱦᱟᱰᱟᱜ ᱪᱟᱵᱟ ᱞᱮᱠᱷᱟᱡ ᱛᱟᱭᱱᱚᱢ ᱠᱚᱫᱚ ᱪᱮᱫ ᱠᱚ ᱧᱟᱢᱟ? ᱤᱧ ᱜᱮ ᱥᱚᱢᱚᱭᱤᱧ ᱦᱟᱛᱟᱣ ᱪᱟᱵᱟᱭᱮᱫᱟ, ᱦᱟᱛᱟᱣ ᱠᱤᱫᱟᱹᱧ ᱟᱭᱢᱟ, ᱤᱠᱟᱹᱧ ᱠᱷᱚᱡᱚᱜ ᱠᱟᱱᱟ᱾ ᱟᱫᱚ ᱢᱟ, ᱟᱨ ᱡᱩᱫᱤ ᱚᱠᱟ ᱥᱮᱫ ᱥᱚᱢᱚᱭ ᱠᱚ ᱦᱤᱡᱩᱜᱼᱟ, ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱪᱩᱲᱟᱹ ᱥᱚᱨᱮᱱ ᱥᱤᱯᱟᱹᱦᱤ ᱜᱚᱢᱠᱮ᱾ ᱟᱸᱡᱚᱢ ᱠᱮᱫᱮ ᱛᱟᱵᱚᱱᱟᱯᱮ, ᱡᱟᱦᱟᱸ ᱠᱟᱛᱷᱟ ᱠᱚᱭ ᱞᱟᱹᱭ ᱠᱮᱜᱼᱟ, ᱱᱚᱝᱠᱟᱱ ᱱᱚᱝᱠᱟᱱ ᱵᱤᱫᱽᱣᱟᱱ ᱠᱚᱣᱟᱜ ᱠᱟᱛᱷᱟ ᱠᱚ, ᱞᱤᱝᱜᱩᱭᱤᱥᱴᱤᱠ ᱟᱜ ᱠᱟᱛᱷᱟ ᱠᱚ, ᱡᱟᱦᱟᱸᱭ ᱫᱚ ᱥᱟᱶᱦᱮᱫ ᱨᱮᱱ ᱵᱤᱫᱽᱣᱟᱱ ᱠᱟᱱᱟ ᱠᱚ, ᱩᱱᱠᱩᱣᱟᱜ ᱠᱟᱛᱷᱟ ᱠᱚ ᱟᱵᱚ ᱛᱟᱞᱟᱨᱮ ᱥᱟᱵ ᱨᱟᱠᱟᱵ ᱠᱮᱜᱼᱟ, ᱡᱟᱦᱟᱸ ᱫᱚ ᱤᱝᱞᱤᱥ ᱠᱷᱚᱱ, ᱦᱤᱱᱫᱤ ᱠᱷᱚᱱ ᱥᱮ ᱮᱴᱟᱜ ᱮᱴᱟᱜ ᱯᱟᱹᱨᱥᱤ ᱨᱤᱱ ᱜᱟᱹᱠᱷᱩᱲᱤᱭᱟᱹ ᱠᱚᱣᱟᱜ ᱠᱟᱛᱷᱟ ᱛᱮᱦᱮᱧ ᱟᱵᱚ ᱛᱟᱞᱟᱨᱮ ᱥᱟᱵ ᱨᱟᱠᱟᱵ ᱠᱮᱜᱼᱟ ᱟᱵᱚ ᱞᱮᱠᱟ ᱠᱟᱛᱮ᱾ ᱚᱱᱟ ᱥᱟᱶᱛᱮ ᱞᱟᱹᱭ ᱠᱮᱜᱼᱟᱭ ᱟᱵᱚᱣᱟᱜ ᱥᱟᱱᱛᱟᱲᱟᱜ ᱯᱷᱤᱞᱳᱥᱚᱯᱷᱤ ᱪᱮᱛᱟᱱ ᱨᱮᱦᱚᱸ ᱠᱟᱹᱡ ᱮ ᱴᱟᱪ ᱠᱮᱫᱟ᱾ ᱟᱨ ᱱᱚᱝᱠᱟᱱᱟᱜ ᱟᱹᱰᱤᱜᱟᱱ ᱱᱚᱝᱠᱟᱱ ᱯᱩᱸᱡᱤ ᱱᱩᱭ ᱴᱷᱮᱱ ᱢᱮᱱᱟᱜᱼᱟ, ᱡᱟᱦᱟᱸ ᱟᱸᱡᱚᱢ ᱞᱟᱹᱜᱤᱫ ᱫᱚ ᱟᱹᱰᱤ ᱚᱠᱛᱚ ᱫᱚᱨᱠᱟᱨᱚᱜᱼᱟ᱾ ᱟᱫᱚ ᱚᱱᱟᱛᱮ ᱱᱤᱛᱚᱜ ᱠᱷᱟᱴᱚ ᱢᱟᱪᱷᱟ ᱚᱠᱛᱚ ᱨᱮ ᱚᱱᱟ ᱠᱚ ᱩᱱᱟᱹᱜ ᱚᱬᱮ ᱚᱲᱯᱟᱛ ᱢᱟ ᱟᱡ ᱦᱚᱸ ᱞᱟᱹᱭ ᱨᱮᱱᱟᱜ ᱫᱟᱣ ᱵᱟᱭ ᱧᱟᱢ ᱞᱮᱜᱼᱟ, ᱟᱨ ᱟᱵᱚ ᱦᱚᱸ ᱚᱱᱟ ᱚᱠᱛᱚ ᱵᱟᱵᱚ ᱮᱢ ᱫᱟᱲᱮᱭᱟᱭᱟ᱾ ᱟᱫᱚ ᱚᱱᱟ ᱞᱮᱠᱟᱛᱮ ᱡᱟᱦᱟᱸ ᱜᱮ ᱱᱚᱜᱼᱚ ᱱᱚᱝᱠᱟᱱᱟᱜ ᱠᱟᱛᱷᱟ ᱠᱚ ᱱᱩᱭ ᱴᱷᱮᱱ ᱢᱮᱱᱟᱜ, ᱟᱵᱚᱣᱟᱜ ᱥᱟᱶᱦᱮᱫ ᱨᱮ ᱢᱮᱱᱟᱜ, ᱟᱵᱚᱣᱟᱜ ᱥᱟᱱᱛᱟᱲᱤ ᱯᱷᱤᱞᱚᱥᱚᱯᱷᱤ ᱨᱮ ᱢᱮᱱᱟᱜ, ᱟᱹᱰᱤᱜᱟᱱ ᱱᱚᱝᱠᱟᱱ ᱠᱟᱛᱷᱟ ᱢᱮᱱᱟᱜᱼᱟ, ᱡᱟᱦᱟᱸ ᱠᱟᱛᱷᱟᱭ ᱞᱟᱹᱭ ᱠᱮᱜᱼᱟ, "Santali the best of world language." ᱥᱮ ᱥᱟᱱᱛᱟᱲ ᱯᱟᱹᱨᱥᱤ ᱜᱮ ᱫᱷᱟᱹᱨᱛᱤ ᱥᱟᱶᱦᱮᱫ ᱨᱮᱱᱟᱜ ᱜᱚᱜᱚ᱾ ᱱᱚᱣᱟ ᱫᱚ ᱢᱤᱫᱴᱟᱝ ᱦᱩᱰᱤᱧ ᱠᱟᱛᱷᱟ ᱫᱚ ᱵᱟᱝ ᱠᱟᱱᱟ᱾ ᱟᱨ ᱱᱚᱣᱟ ᱯᱩᱛᱷᱤ ᱫᱚ ᱯᱚᱨᱤᱢᱚᱞ ᱢᱤᱛᱨᱚ ᱥᱮ ᱵᱟᱝᱞᱟ ᱥᱟᱶᱦᱮᱫ ᱨᱤᱱ ᱡᱟᱦᱟᱸᱭ ᱥᱟᱦᱤᱛᱭᱤᱠ ᱜᱟᱹᱠᱷᱩᱲ, ᱯᱷᱤᱞᱳᱥᱚᱯᱷᱟᱨ, ᱡᱟᱦᱟᱸᱭ ᱠᱚ ᱞᱤᱝᱜᱩᱭᱤᱥᱴᱤᱠ ᱠᱟᱱᱟ ᱠᱚ, ᱩᱱᱠᱩᱣᱟᱜ ᱠᱟᱛᱷᱟ ᱠᱟᱱᱟ᱾ ᱩᱱᱠᱩ ᱚᱠᱟ ᱞᱮᱠᱟ ᱠᱚ ᱛᱩᱞᱟᱹ ᱡᱚᱠᱷᱟ ᱟᱠᱟᱫᱼᱟ, ᱪᱮᱫ ᱞᱮᱠᱟ ᱠᱚ ᱛᱚᱨᱡᱚᱢᱟ ᱠᱟᱛᱮ ᱚᱱᱟ ᱠᱟᱛᱷᱟᱭ ᱚᱞ ᱟᱠᱟᱫᱼᱟ, "Santali the best of world language." ᱟᱫᱚ ᱱᱚᱜᱼᱚ ᱱᱚᱝᱠᱟᱱ ᱟᱹᱰᱤᱜᱟᱱ ᱠᱟᱛᱷᱟ ᱢᱮᱱᱟᱜᱼᱟ, ᱡᱟᱦᱟᱸ ᱫᱚ ᱟᱵᱚᱣᱟᱜ ᱦᱚᱲ ᱠᱚ ᱪᱟᱨᱪᱟᱭᱮᱫᱟ᱾ ᱟᱫᱚ ᱚᱱᱟ ᱪᱟᱨᱪᱟ ᱨᱮᱱᱟᱜ ᱢᱮᱱᱮᱫ ᱠᱚ ᱥᱮ ᱛᱮᱛᱮᱫ ᱠᱚ ᱟᱵᱚ ᱴᱷᱮᱱ ᱫᱚ ᱵᱟᱭ ᱥᱮᱴᱮᱨᱚᱜ ᱠᱟᱱᱟ᱾ ᱟᱫᱚ ᱱᱚᱜᱼᱚ ᱱᱚᱝᱠᱟᱱ ᱥᱮᱱᱮᱞᱮᱫ ᱛᱟᱞᱟ ᱨᱮᱜᱮ ᱱᱚᱝᱠᱟᱱ ᱜᱟᱹᱠᱷᱩᱲ ᱠᱚᱣᱟᱜ ᱢᱚᱪᱟ ᱠᱷᱚᱱ ᱜᱮ ᱚᱱᱟ ᱠᱚᱫᱚ ᱟᱵᱚ ᱵᱚᱱ ᱟᱸᱡᱚᱢ ᱞᱮᱠᱷᱟᱱ ᱩᱯᱠᱟᱹᱨᱚᱜᱼᱟ ᱵᱚ, ᱱᱟᱯᱟᱭᱚᱜᱼᱟ ᱵᱚ, ᱱᱚᱝᱠᱟᱱᱟᱜ ᱟᱹᱰᱤᱜᱟᱱ ᱠᱟᱛᱷᱟ᱾ ᱟᱫᱚ ᱤᱧ ᱤᱧᱟᱹᱜ ᱠᱟᱛᱷᱟ ᱵᱟᱹᱧ ᱡᱤᱞᱤᱧᱟ, ᱫᱚᱥᱟᱨ ᱜᱟᱞᱚᱪᱤᱭᱟᱹᱧ ᱦᱚᱦᱚᱭᱟ᱾ ᱡᱟᱦᱟᱸ ᱴᱚᱯᱤᱠᱥ ᱢᱮᱱᱟᱜᱼᱟ, ᱚᱱᱟᱨᱮ ᱟᱪᱪᱷᱟ, ᱱᱚᱣᱟ ᱞᱟᱥᱟᱲᱦᱮᱫ ᱨᱮᱧ ᱦᱚᱦᱚᱭ ᱠᱟᱱᱟ ᱢᱤᱥᱴᱟᱨ ᱥᱩᱥᱤᱞ ᱦᱟᱸᱥᱫᱟ, ᱥᱮᱠᱨᱮᱴᱟᱨᱤ ᱟᱭᱥᱣᱟ ᱥᱟᱱᱛᱟᱞ ᱯᱚᱨᱜᱚᱱᱟ ᱡᱳᱱ᱾ ᱟᱢ ᱦᱚᱸ ᱱᱚᱣᱟ ᱩᱥᱩᱞ ᱢᱟᱹᱪᱤ ᱥᱮᱫ ᱮᱢ ᱦᱤᱡᱩᱜ ᱛᱟᱵᱚᱱᱟ᱾ ᱢᱤᱥᱴᱟᱨ ᱥᱩᱥᱤᱞ ᱠᱩᱢᱟᱨ ᱦᱟᱸᱥᱫᱟ, ᱟᱢ ᱱᱚᱣᱟ ᱩᱥᱩᱞ ᱢᱟᱹᱪᱤ ᱥᱮᱫ ᱮᱢ ᱦᱤᱡᱩᱜ ᱛᱟᱵᱚᱱᱟ᱾ ᱫᱚᱥᱟᱨ ᱜᱟᱞᱚᱪᱤᱭᱟᱹ ᱫᱚ ᱡᱟᱦᱟᱸ ᱴᱚᱯᱤᱠ ᱪᱮᱛᱟᱱ ᱨᱮ ᱜᱟᱞᱚᱪ ᱞᱟᱹᱜᱤᱫ ᱤᱧ ᱦᱚᱦᱚᱣᱟᱭ ᱠᱟᱱᱟ, Past and Present Scenario of Santali Literature in Santal Pargana, mister Rupdhan Soren. ᱢᱟᱱᱚᱛᱟᱱ, ᱟᱢ ᱥᱟᱱᱛᱟᱞ ᱯᱚᱨᱜᱚᱱᱟ ᱨᱮᱱᱟᱜ ᱥᱟᱶᱦᱮᱫ ᱨᱮᱱᱟᱜ ᱥᱮᱫᱟᱭ ᱟᱨ ᱱᱤᱛ ᱤᱫᱤ ᱠᱟᱛᱮ ᱟᱢ ᱠᱷᱟᱴᱚ ᱢᱟᱪᱷᱟᱛᱮ ᱢᱟᱪ ᱛᱮ ᱟᱵᱚᱢ ᱟᱸᱡᱚᱢ ᱟᱵᱚᱱᱟ᱾ ᱟᱵᱚᱨᱤᱱ ᱡᱟᱦᱟᱸ ᱛᱤᱱᱟᱹᱜ ᱡᱚᱢᱤᱭᱟᱹ ᱵᱚᱭᱦᱟ ᱢᱤᱥᱤ ᱠᱚ, ᱩᱱᱠᱩ ᱡᱮᱢᱚᱱ ᱚᱱᱟ ᱟᱸᱡᱚᱢ ᱠᱟᱛᱮ ᱩᱯᱠᱟᱹᱨᱚᱜ ᱢᱟᱠᱚ, ᱜᱮᱭᱟᱱ ᱠᱚ ᱧᱟᱢ ᱛᱟᱵᱚᱱ ᱢᱟ, ᱱᱚᱝᱠᱟᱱᱟᱜ ᱠᱟᱛᱷᱟ ᱠᱚᱢ ᱛᱷᱩᱛᱤᱭᱟ ᱠᱷᱟᱴᱚ ᱚᱠᱛᱚ ᱛᱮ᱾ ᱟᱹᱰᱤ ᱢᱟᱱᱚᱛᱟᱱ ᱱᱚᱰᱮ ᱴᱮᱸᱰᱟᱨ ᱢᱟᱹᱪᱤ ᱨᱮᱠᱚ ᱫᱩᱲᱩᱵ ᱟᱠᱟᱱ ᱵᱷᱚᱡᱚᱝᱜᱚ ᱴᱩᱰᱩ, ᱢᱟᱱ ᱥᱩᱱᱤᱞ ᱵᱟᱥᱠᱮ, ᱟᱨᱦᱚᱸ ᱮᱢᱟᱱ ᱠᱚ, ᱥᱚᱢᱚᱭ ᱵᱟᱹᱱᱩᱜᱼᱟ᱾ ᱡᱚᱛᱚ ᱠᱚᱜᱮ ᱤᱧ ᱥᱮᱫ ᱠᱷᱚᱱ ᱟᱹᱰᱤ ᱜᱩᱱ ᱢᱟᱱ ᱡᱚᱦᱟᱨ ᱤᱧ ᱮᱢᱟ ᱯᱮ ᱠᱟᱱᱟ᱾ ᱟᱨᱦᱚᱸ ᱠᱚ ᱥᱮᱴᱮᱨ ᱟᱠᱟᱱ ᱜᱚ ᱵᱟᱵᱟ ᱠᱚ, ᱵᱚᱭᱦᱟ ᱢᱤᱥᱨᱟ ᱠᱚ ᱥᱩᱨ ᱥᱟᱺᱜᱤᱧ ᱠᱷᱚᱱ, ᱩᱱᱠᱩ ᱠᱚᱦᱚᱸ ᱤᱧ ᱨᱮᱱ ᱟᱹᱰᱤ ᱜᱩᱱ ᱢᱟᱱᱟᱣ ᱡᱚᱦᱟᱨᱤᱧ ᱮᱢᱟ ᱠᱚ ᱠᱟᱱᱟ᱾ ᱟᱫᱚ ᱡᱟᱦᱟᱸ ᱴᱚᱯᱤᱠ ᱠᱟᱱ ᱛᱟᱹᱞᱤᱧᱟ, ᱚᱱᱟ ᱫᱚ ᱜᱩᱨᱩ ᱪᱮᱞᱟ ᱠᱟᱱᱟᱞᱤᱧ, ᱩᱱᱤᱭᱟᱜ ᱟᱹᱪᱩᱨ ᱛᱮᱜᱮ ᱤᱧ ᱫᱚ ᱯᱟᱥᱮᱡ ᱱᱚᱣᱟ ᱥᱴᱮᱡᱽ ᱨᱮᱫᱚᱧ ᱛᱤᱸᱜᱩ ᱫᱟᱲᱮ ᱠᱟᱣᱫᱟ᱾ ᱟᱨ ᱚᱱᱟᱛᱮ ᱛᱮᱦᱮᱧ ᱫᱚ ᱯᱚᱨᱤᱠᱠᱷᱟ ᱚᱞᱮᱫ ᱞᱮᱠᱟᱧ ᱟᱹᱭᱠᱟᱹᱣ ᱮᱫᱟ᱾ ᱟᱫᱚ ᱚᱱᱟᱛᱤᱧ ᱢᱮᱱ ᱠᱮᱭᱟ, ᱡᱚᱛᱚ ᱠᱟᱛᱷᱟ ᱢᱟ ᱜᱩᱨᱩ ᱜᱮᱭ ᱨᱚᱲ ᱪᱟᱵᱟ ᱠᱮᱫ ᱛᱤᱧ, ᱟᱫᱚ ᱪᱮᱞᱟ ᱫᱚ ᱪᱮᱫ ᱤᱧ ᱨᱚᱲᱟ? ᱛᱷᱚᱲᱟ ᱜᱟᱱ ᱡᱟᱜᱮ ᱡᱟᱞᱟᱫ ᱟᱠᱟᱱᱟ, ᱤᱱᱟᱹᱜᱤᱧ ᱨᱚᱲ ᱮᱫᱟ ᱤᱧ ᱫᱚ᱾ ᱚᱱᱟ ᱫᱚ ᱴᱚᱯᱤᱠ ᱠᱟᱱᱟ ᱥᱮᱫᱟᱭ ᱟᱨ ᱱᱤᱛ᱾ ᱡᱩᱫᱤ ᱵᱚᱱ ᱢᱮᱱ ᱞᱮᱠᱷᱟᱱ ᱟᱹᱰᱤ ᱜᱮ ᱵᱚᱫᱚᱞ ᱟᱠᱟᱱᱟ ᱵᱚᱫᱚᱞ ᱫᱚ᱾ ᱟᱫᱚ ᱚᱱᱟᱛᱤᱧ ᱢᱮᱱ ᱞᱮᱠᱟ, ᱡᱩᱫᱤ ᱥᱟᱱᱛᱷᱟᱞᱤ ᱥᱟᱦᱤᱛᱭᱚ ᱟᱫᱷᱟᱨ ᱛᱮᱵᱚᱱ ᱢᱮᱱ ᱞᱮᱠᱷᱟᱱ, ᱛᱚᱵᱮ ᱱᱚᱣᱟ ᱫᱚ ᱵᱟᱨ ᱨᱚᱠᱚᱢ ᱛᱮᱵᱚᱱ ᱦᱟᱹᱴᱤᱧᱟ᱾ ᱢᱤᱫᱴᱮᱱ ᱦᱚᱲ ᱥᱟᱶᱦᱮᱫ ᱟᱨ ᱢᱤᱫᱴᱮᱱ ᱥᱤᱨᱡᱟᱹᱣ ᱥᱟᱶᱦᱮᱫ᱾ ᱦᱚᱲ ᱥᱟᱶᱦᱮᱫ ᱫᱚ ᱚᱱᱟ ᱜᱮᱵᱚᱱ ᱢᱮᱛᱟᱜ ᱠᱟᱱᱟ, ᱡᱟᱦᱟᱸ ᱟᱸᱡᱚᱢ ᱛᱮ, ᱠᱟᱹᱦᱱᱤ ᱛᱮ, ᱤᱱᱟᱹ ᱠᱟᱛᱮ ᱥᱮᱨᱮᱧ ᱛᱮ, ᱵᱟᱠᱷᱮᱬ ᱛᱮ, ᱠᱟᱛᱷᱟ ᱛᱮ, ᱚᱱᱟ ᱵᱚᱱ ᱟᱸᱡᱚᱢ ᱟᱠᱟᱫ ᱟᱨ ᱵᱚᱱ ᱨᱚᱲ ᱟᱹᱜᱩ ᱟᱠᱟᱫ, ᱚᱱᱟ ᱜᱮᱠᱚ ᱢᱮᱛᱟᱜ ᱠᱟᱱᱟ ᱦᱚᱲ ᱥᱟᱶᱦᱮᱫ᱾ ᱟᱨ ᱡᱟᱦᱟᱸ ᱥᱤᱨᱡᱟᱹᱣ ᱥᱟᱶᱦᱮᱫ ᱠᱚ ᱢᱮᱛᱟᱜ ᱠᱟᱱᱟ, ᱚᱱᱟ ᱫᱚᱠᱚ ᱢᱮᱛᱟᱜ ᱠᱟᱱᱟ ᱚᱞ ᱟᱠᱟᱱ ᱡᱟᱦᱟᱸ ᱱᱤᱛ ᱵᱚᱱ ᱯᱟᱲᱦᱟᱣᱮᱫ, ᱚᱞᱟᱜ, ᱚᱠᱚᱭ ᱧᱩᱛᱩᱢᱮ ᱚᱞ ᱟᱠᱟᱫ, ᱚᱠᱚᱭᱮ ᱚᱞ ᱟᱠᱟᱫ, ᱩᱱᱤᱭᱟᱜ ᱧᱩᱛᱩᱢ ᱢᱮᱱᱟᱜᱼᱟ ᱚᱱᱟᱨᱮ, ᱚᱱᱟ ᱜᱮᱵᱚᱱ ᱢᱮᱛᱟᱜ ᱠᱟᱱᱟ ᱥᱤᱨᱡᱟᱹᱣ ᱥᱟᱶᱦᱮᱫ᱾ ᱱᱚᱣᱟ ᱫᱚ ᱢᱚᱴᱟᱢᱩᱴᱤ ᱢᱮᱱ ᱠᱮᱭᱟᱢ, ᱢᱟᱹᱡᱷᱤ ᱨᱟᱢᱫᱟᱥ ᱴᱩᱰᱩ ᱨᱩᱥᱤᱠᱟ ᱠᱷᱚᱡ ᱜᱮ ᱚᱞᱟ ᱩᱱᱤᱭᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱵᱟᱝᱞᱟ ᱞᱤᱯᱤ ᱠᱳᱞᱠᱟᱛᱟ ᱠᱷᱚᱱ ᱵᱮᱫᱟᱱᱛᱚ ᱯᱨᱮᱥ ᱠᱷᱚᱱ 1982 ᱨᱮ ᱪᱷᱟᱯᱟ ᱥᱚᱫᱚᱨ ᱞᱮᱱᱟ᱾ ᱟᱫᱚ ᱰᱷᱮᱨ ᱫᱚ ᱪᱮᱫ ᱤᱧ ᱢᱮᱱ ᱛᱟᱵᱚᱱᱟ, ᱚᱱᱟ ᱢᱩᱪᱟᱹᱫ ᱫᱚᱧ, ᱪᱮᱫᱟᱜ ᱡᱮ ᱥᱚᱢᱚᱭ ᱦᱚᱸ ᱵᱟᱹᱱᱩᱜᱼᱟ᱾ ᱟᱫᱚ ᱢᱤᱫᱴᱮᱱ ᱤᱧ ᱫᱚ ᱛᱷᱚᱲᱟ ᱤᱧ ᱫᱚᱧ ᱠᱚᱢᱮᱰᱤᱭᱟᱱ ᱨᱟᱭᱴᱟᱨ ᱠᱟᱱ ᱛᱟᱵᱚᱱᱟ, ᱡᱟᱦᱟᱱᱟᱜ ᱜᱤᱧ ᱚᱞ ᱛᱷᱚᱲᱟ ᱠᱚᱢᱮᱰᱤ ᱵᱟᱹᱧ ᱢᱮᱥᱟᱞ ᱞᱮᱠᱷᱟᱡ ᱫᱚ ᱵᱟᱹᱧ ᱡᱩᱛ ᱫᱟᱲᱮᱭᱟᱜᱼᱟ᱾ ᱟᱫᱚ ᱚᱱᱟᱛᱤᱧ ᱢᱮᱱ ᱠᱮᱭᱟ, ᱡᱟᱦᱟᱸ ᱴᱚᱯᱤᱠ ᱠᱟᱱᱟ ᱡᱮ ᱢᱟᱨᱮᱭᱟᱜ ᱥᱮᱫᱟᱭ ᱟᱨ ᱱᱤᱛ ᱛᱤᱱᱟᱹᱜ ᱵᱚᱫᱚᱞ ᱟᱠᱟᱱᱟ, ᱚᱱᱟᱜᱮ ᱱᱟᱥᱮᱭᱟᱜ ᱤᱧ ᱠᱟᱹᱴᱤᱡ ᱪᱟᱞᱟᱝ ᱤᱧ ᱨᱚᱲ ᱮᱫᱟ᱾ ᱯᱟᱹᱦᱤᱞ ᱫᱚ ᱵᱟᱯᱞᱟ ᱵᱤᱦᱟᱹ ᱨᱮ ᱚᱲᱟᱜ ᱨᱮᱱ ᱢᱟᱹᱭᱡᱤ ᱜᱮᱠᱚ ᱫᱟᱠᱟ ᱩᱛᱩᱭᱮᱫ ᱛᱟᱦᱮᱱᱟ᱾ ᱵᱟᱯᱞᱟ ᱵᱤᱦᱟᱹ ᱨᱮ, ᱵᱷᱟᱸᱰᱟᱱ ᱨᱮ, ᱡᱟᱦᱟᱸ ᱵᱟᱯᱞᱟ ᱵᱤᱦᱟᱹ ᱨᱮ᱾ ᱟᱨ ᱱᱮᱛᱟᱨ ᱫᱚ ᱱᱚᱜᱼᱚᱭ ᱵᱚᱫᱚᱞ ᱮᱱᱟ, ᱠᱮᱴᱮᱨᱟᱨ ᱠᱚ ᱟᱹᱜᱩᱭᱮᱫ ᱠᱚᱣᱟ᱾ ᱪᱤᱠᱟ ᱛᱚᱵᱮ ᱥᱟᱱᱛᱟᱞᱤ ᱤᱭᱟᱹ ᱫᱚ ᱵᱟᱝ ᱵᱚᱫᱚᱞ ᱟᱠᱟᱱ ᱛᱟᱵᱚᱱᱟ? ᱵᱚᱫᱚᱞ ᱟᱠᱟᱱ ᱛᱟᱵᱚᱱᱟ᱾ ᱟᱨ ᱟᱹᱰᱤ ᱫᱤᱱ ᱫᱚ ᱥᱮᱛᱟ ᱯᱩᱥᱤ ᱟᱞᱚ ᱠᱚ ᱵᱚᱞᱚᱜ ᱛᱮ ᱦᱚᱲ ᱫᱩᱣᱟᱹᱨ ᱨᱮᱠᱚ ᱛᱤᱸᱜᱩ ᱠᱟᱠᱚ ᱠᱟᱱ ᱛᱟᱦᱮᱱᱟ, ᱫᱩᱲᱩᱵ ᱠᱟᱠᱚ ᱠᱟᱱ ᱛᱟᱦᱮᱱᱟᱠᱚ, ᱡᱮ ᱡᱟᱦᱟᱱᱟᱜ ᱮ ᱡᱚᱢᱟ, ᱟᱞᱚᱢ ᱵᱚᱞᱚ ᱦᱚᱪᱚᱣᱟᱭᱟ, ᱟᱢ ᱫᱚ ᱥᱮᱛᱟ ᱯᱩᱥᱤ ᱩᱱᱤ ᱚᱸᱰᱮ ᱠᱷᱚᱡ ᱮᱢ ᱞᱟᱜᱟᱭᱮᱭᱟ᱾ ᱚᱱᱟᱨᱮ ᱪੌᱠᱤᱫᱟᱨ ᱫᱚ ᱚᱠᱚᱭ? ᱦᱚᱲ ᱜᱮ᱾ ᱟᱨ ᱱᱮᱛᱟᱨ ᱫᱚ ᱦᱚᱲ ᱟᱞᱚ ᱠᱚ ᱵᱚᱞᱚ ᱦᱚᱪᱚ ᱟᱠᱚ ᱞᱟᱹᱜᱤᱫ ᱥᱮᱛᱟ ᱠᱚ ᱫᱩᱲᱩᱵ ᱠᱟᱠᱚ ᱠᱟᱱᱟ᱾ ᱪᱮᱠᱟ ᱵᱟᱝ ᱵᱚᱫᱚᱞ ᱟᱠᱟᱱᱟ? ᱵᱚᱫᱚᱞ ᱟᱠᱟᱱ ᱜᱮᱭᱟ᱾ ᱤᱱᱟᱹ ᱠᱟᱛᱮ ᱟᱨ ᱪᱮᱫ ᱤᱧ ᱢᱮᱱ ᱠᱮᱭᱟ, ᱯᱟᱹᱦᱤᱞ ᱫᱚ ᱦᱚᱲ ᱚᱲᱟᱜ ᱨᱮ ᱫᱟᱠᱟ ᱠᱚ ᱡᱚᱢᱮᱫ ᱛᱟᱦᱮᱱᱟ ᱟᱨ ᱵᱟᱦᱨᱮ ᱥᱮᱫ ᱠᱚ ᱪᱟᱞᱟᱜ ᱠᱟᱱ ᱛᱟᱦᱮᱱᱟ ᱫᱟᱜ ᱥᱮᱫ᱾ ᱱᱮᱛᱟᱨ ᱫᱚ ᱦᱳᱴᱮᱞ ᱨᱮᱠᱚ ᱡᱚᱢ ᱫᱟ ᱵᱟᱦᱨᱮ ᱨᱮ ᱟᱨ ᱚᱲᱟᱜ ᱨᱮ ᱦᱮᱡ ᱠᱟᱛᱮ ᱠᱚ ᱫᱟᱜ ᱥᱮᱫ᱾ ᱵᱟᱝ ᱵᱚᱫᱚᱞ ᱟᱠᱟᱱᱟ? ᱮᱠᱫᱚᱢ ᱵᱚᱫᱚᱞ ᱟᱠᱟᱱᱟ᱾ ᱯᱟᱹᱦᱤᱞ ᱫᱚ ᱥᱟᱭᱠᱮᱞ ᱡᱟᱦᱟᱸᱭᱮ ᱪᱟᱞᱟᱣᱮᱫ ᱛᱟᱦᱮᱱᱟ, ᱩᱱᱤ ᱫᱚᱠᱚ ᱢᱮᱛᱟᱭ ᱠᱟᱱ ᱛᱟᱦᱮᱱᱟ ᱨᱮᱸᱜᱮᱡ ᱦᱚᱲ᱾ ᱟᱨ ᱱᱮᱛᱟᱨ ᱞᱟᱹᱴᱩ ᱜᱟᱹᱰᱤ ᱛᱮᱠᱚ ᱪᱟᱞᱟᱜᱼᱟ ᱟᱨ ᱡᱤᱢ ᱨᱮ ᱥᱟᱭᱠᱮᱞ ᱠᱚ ᱪᱟᱞᱟᱣᱟ᱾ ᱞᱟᱡ ᱞᱟᱹᱴᱩ ᱟᱠᱟᱱ ᱛᱤᱧᱟᱹ, ᱫᱷᱟᱲᱟ ᱞᱟᱹᱴᱩ ᱟᱠᱟᱱ ᱛᱤᱧᱟᱹ᱾ ᱩᱱᱤ ᱫᱚ ᱨᱮᱸᱜᱮᱡ ᱦᱚᱲ ᱫᱚ ᱵᱟᱝ ᱠᱟᱱᱟᱭ, ᱩᱱᱤ ᱫᱚ ᱞᱟᱹᱴᱩ ᱦᱚᱲ ᱦᱩᱭᱱᱟ᱾ ᱵᱟᱝ ᱵᱚᱫᱚᱞ ᱟᱠᱟᱱᱟ? ᱵᱚᱫᱚᱞ ᱟᱠᱟᱱ ᱜᱮᱭᱟ᱾ ᱟᱫᱚ ᱰᱷᱮᱨ ᱪᱮᱫ ᱤᱧ ᱢᱮᱱᱟ, ᱟᱨ ᱢᱤᱫᱴᱮᱱ ᱡᱤᱱᱤᱥ, ᱱᱚᱣᱟ ᱫᱚ ᱪᱮᱫ ᱱᱤᱭᱚᱢ ᱠᱟᱱ ᱛᱟᱵᱚᱱᱟ? ᱢᱳᱢᱵᱟᱹᱛᱤ ᱡᱮᱨᱮᱫ ᱠᱟᱛᱮ ᱜᱚᱡ ᱦᱚᱲ ᱵᱚᱱ ᱫᱤᱥᱟᱹᱭᱮᱫ ᱠᱚᱣᱟ, ᱟᱨ ᱢᱳᱢᱵᱟᱹᱛᱤ ᱚᱝ ᱟᱹᱲᱤᱝ ᱠᱟᱛᱮ ᱟᱢᱟᱜ ᱡᱚᱱᱚᱢ ᱫᱤᱱᱮᱢ ᱢᱟᱱᱟᱣ ᱮᱫᱟ᱾ ᱵᱟᱝ ᱵᱚᱫᱚᱞ ᱟᱠᱟᱱᱟ? ᱵᱚᱫᱚᱞ ᱟᱠᱟᱱ ᱜᱮᱭᱟ᱾ ᱟᱫᱚ ᱚᱱᱠᱟ ᱞᱮᱠᱟᱛᱮ ᱟᱭᱢᱟ ᱡᱤᱱᱤᱥ ᱟᱨᱦᱚᱸ ᱱᱚᱛᱮ ᱦᱮᱱᱟᱜ ᱜᱮᱭᱟ, ᱥᱚᱢᱚᱭ ᱵᱟᱹᱱᱩᱜᱼᱟ᱾ ᱟᱫᱚ ᱠᱷᱟᱴᱚ ᱛᱮ ᱤᱧᱨᱮᱱ ᱜᱩᱨᱩ ᱢᱟᱱ ᱪᱩᱸᱰᱟᱹ ᱥᱚᱨᱮᱱᱤᱧ ᱡᱚᱦᱟᱨᱟᱭ ᱠᱟᱱᱟ, ᱩᱱᱤᱭᱟᱜ ᱟᱹᱭᱩᱨ ᱛᱮᱜᱮ ᱤᱧ ᱫᱚ ᱱᱚᱰᱮ ᱥᱴᱮᱡᱽ ᱨᱮᱧ ᱥᱮᱴᱮᱨ ᱟᱠᱟᱱᱟ᱾ ᱟᱫᱚ ᱢᱟ ᱟᱹᱰᱤ ᱟᱹᱰᱤ ᱡᱚᱦᱟᱨ, ᱱᱤᱭᱟᱹ ᱠᱟᱛᱷᱟ ᱢᱮᱱ ᱠᱟᱛᱮ ᱜᱤᱧ ᱢᱩᱪᱟᱹᱫᱮᱫ ᱛᱟᱵᱚᱱᱟ᱾ ᱟᱹᱰᱤ ᱟᱹᱰᱤ ᱥᱟᱨᱦᱟᱣ ᱨᱩᱯᱫᱷᱚᱱ ᱥᱚᱨᱮᱱ ᱜᱚᱢᱠᱮ᱾ ᱱᱚᱣᱟ ᱴᱚᱯᱤᱠ ᱪᱮᱛᱟᱱ ᱨᱮ ᱡᱟᱦᱟᱸ ᱴᱚᱯᱤᱠ ᱛᱟᱦᱮᱸ ᱞᱮᱱᱟ, Past and Present Scenario of Santali Literature in Santal Pargana᱾ ᱛᱚ ᱱᱚᱣᱟ ᱟᱵᱚᱣᱟᱜ ᱥᱟᱶᱦᱮᱫ ᱪᱮᱫ ᱞᱮᱠᱟ ᱟᱹᱨᱩ ᱯᱷᱮᱨᱟᱣ ᱠᱟᱱᱟ, ᱟᱵᱚᱣᱟᱜ ᱟᱹᱨᱤᱪᱟᱹᱞᱤ ᱠᱚ ᱟᱹᱰᱤ ᱜᱟᱱ ᱜᱮ ᱟᱹᱨᱩ ᱯᱷᱮᱨᱟᱣ ᱠᱟᱱᱟ, ᱚᱱᱟ ᱠᱚᱜᱮ ᱪᱚᱢᱯᱚᱨᱚᱡ ᱥᱟᱺᱦᱤᱡ ᱟᱵᱚ ᱥᱟᱱᱟᱢ ᱨᱮ ᱥᱟᱵ ᱨᱟᱠᱟᱵ ᱠᱮᱫ ᱛᱮ ᱞᱟᱹᱭ ᱟᱸᱡᱚᱢᱟᱫ ᱵᱚᱱᱟ᱾ ᱟᱨ ᱱᱚᱣᱟ ᱵᱚᱱ ᱟᱸᱡᱚᱢ ᱠᱮᱫᱟ᱾ ᱟᱫᱚ ᱛᱮᱦᱮᱧ ᱱᱚᱣᱟ ᱡᱟᱦᱟᱸ ᱴᱚᱯᱤᱠᱥ ᱢᱮᱱᱟᱜᱼᱟ, ᱚᱱᱟ ᱫᱚ ᱱᱚᱣᱟ ᱥᱟᱱᱛᱟᱲ ᱯᱚᱨᱜᱚᱱᱟ ᱥᱩᱢᱩᱝ ᱫᱚ ᱵᱟᱝᱟ, ᱱᱚᱣᱟ ᱦᱩᱭᱩᱜ ᱠᱟᱱᱟ ᱯᱚᱨᱤᱵᱚᱨᱛᱚᱱ, ᱟᱹᱨᱩ ᱡᱟᱦᱟᱸ ᱦᱩᱭᱩᱜ ᱠᱟᱱᱟ, ᱚᱱᱟ ᱫᱚ ᱥᱟᱱᱟᱢ ᱯᱟᱲᱟ ᱜᱮ ᱚᱱᱟ ᱫᱚ ᱠᱟᱡᱟᱠ ᱧᱮᱞ ᱧᱟᱢᱚᱜ ᱠᱟᱱᱟ ᱟᱨ ᱵᱚᱱ ᱟᱹᱭᱠᱟᱹᱣ ᱮᱫᱟ᱾ ᱛᱚ ᱱᱚᱝᱠᱟ ᱟᱫᱚ ᱱᱚᱣᱟ ᱴᱚᱯᱤᱠ ᱪᱮᱛᱟᱱ ᱨᱮᱵᱚᱱ ᱟᱸᱡᱚᱢ ᱠᱮᱜᱼᱟ, ᱢᱮᱱᱠᱷᱟᱱ ᱱᱚᱣᱟ ᱨᱮ ᱦᱩᱱᱟᱹᱝ ᱟᱨ ᱠᱟᱹᱡ ᱚᱬᱮ ᱚᱲᱯᱟᱛ ᱢᱮᱱ ᱜᱟᱱ ᱠᱚᱜᱼᱟ ᱥᱟᱱᱛᱟᱞ ᱯᱚᱨᱜᱟᱱᱟ ᱨᱮᱱᱟᱜ ᱞᱤᱴᱟᱨᱮᱪᱟᱨ ᱪᱮᱛᱟᱱ ᱨᱮ, ᱪᱮ ᱢᱤᱥᱚᱱᱟᱨᱤ ᱯᱤᱨᱤᱭᱚᱰ ᱠᱷᱚᱱ ᱚᱠᱚᱭ ᱠᱚ ᱟᱵᱚᱨᱮᱱ ᱤᱭᱟᱹ ᱠᱚᱠᱚ ᱛᱟᱦᱮᱸ ᱞᱮᱱ ᱛᱟᱵᱚᱱᱟ, ᱥᱟᱦᱤᱛᱛᱤᱠ ᱠᱚ ᱢᱟᱨᱟᱝ ᱢᱟᱨᱟᱝ ᱠᱚ, ᱩᱱᱠᱩ ᱪᱮᱫ ᱠᱚᱠᱚ ᱚᱞ ᱛᱚᱞ ᱞᱮᱫᱟ ᱟᱨ ᱪᱮᱫ ᱞᱮᱠᱟ ᱥᱟᱶᱦᱮᱫ ᱠᱚ ᱪᱟᱨᱪᱟ ᱞᱮᱫᱟ, ᱟᱨ ᱱᱤᱛ ᱨᱤᱱ ᱱᱚᱣᱟ ᱥᱟᱱᱛᱟᱞ ᱯᱚᱨᱜᱚᱱᱟ ᱨᱤᱱ ᱚᱱᱚᱞᱤᱭᱟᱹ ᱠᱚ ᱚᱠᱟ ᱞᱮᱠᱟ ᱠᱚ ᱥᱟᱶᱦᱮᱫ ᱠᱚ ᱪᱟᱨᱪᱟᱭᱮᱫᱟ, ᱚᱱᱟ ᱦᱩᱱᱟᱹᱝ ᱟᱨ ᱠᱟᱹᱡ ᱚᱱᱮ ᱚᱞᱯᱟᱴ ᱪᱟᱨᱪᱟ ᱞᱮᱱᱠᱷᱟᱱ ᱱᱟᱯᱟᱭ ᱠᱚᱜᱼᱟ᱾ ᱡᱟᱠ ᱜᱮ, ᱱᱟᱯᱟᱭ ᱜᱮ᱾ ᱦᱳᱭ, ᱟᱪᱪᱷᱟ, ᱵᱮᱥ, ᱵᱮᱥ, ᱵᱮᱥ᱾ ᱴᱷᱤᱠ, ᱴᱷᱤᱠ᱾ ᱱᱤᱛᱚᱜ ᱫᱚ ᱱᱮᱠᱥᱴ ᱴᱚᱯᱤᱠ, ᱥᱟᱱᱛᱟᱞ ᱯᱚᱨᱜᱚᱱᱟ ᱫᱚ ᱦᱩᱞ ᱫᱤᱥᱚᱢ ᱵᱚ ᱢᱮᱛᱟᱜ ᱠᱟᱱᱟ, ᱦᱩᱞ ᱫᱷᱟᱹᱨᱛᱤ᱾ ᱟᱫᱚ ᱚᱱᱟ ᱡᱟᱦᱟᱸ ᱦᱩᱞ ᱨᱮᱱᱟᱜ ᱱᱟᱜᱟᱢ ᱥᱟᱱᱟᱢ ᱠᱚᱜᱮ ᱟᱹᱰᱤ ᱚᱲᱮ ᱚᱲᱯᱟᱴ ᱵᱚᱱ ᱵᱟᱲᱟᱭᱟ᱾ ᱱᱤᱛ ᱦᱚᱸ ᱚᱱᱟ ᱠᱚ ᱫᱚᱦᱲᱟ ᱩᱭᱦᱟᱹᱨ ᱞᱮᱠᱷᱟᱱ ᱢᱚᱱᱮ ᱡᱤᱣᱤ ᱟᱹᱰᱤ ᱞᱚᱜᱼᱟ᱾ ᱟᱫᱚ ᱚᱱᱠᱟᱱᱟᱜ ᱴᱚᱯᱤᱠ ᱪᱮᱛᱟᱱ ᱨᱮ ᱡᱟᱦᱟᱸᱭ ᱟᱵᱚ ᱵᱤᱨ ᱵᱟᱱᱴᱟ ᱠᱚ, ᱦᱩᱞᱜᱟᱹᱨᱤᱭᱟᱹ ᱠᱚᱠᱚ ᱦᱩᱞ ᱞᱮᱫ ᱛᱟᱵᱚᱱᱟ, ᱚᱱᱟ ᱦᱩᱞ ᱨᱮᱱᱟᱜ ᱟᱵᱚᱣᱟᱜ ᱥᱟᱱᱛᱟᱲ ᱥᱟᱶᱦᱮᱫ ᱪᱮᱛᱟᱱ ᱨᱮ ᱪᱮᱫ ᱞᱮᱠᱟ ᱚᱨᱥᱚᱝ ᱦᱩᱭ ᱞᱮᱱᱟ, ᱚᱱᱟ ᱪᱮᱛᱟᱱ ᱨᱮ ᱱᱤᱛᱚᱜ ᱫᱚᱵᱚ ᱪᱟᱨᱪᱟᱭᱟ᱾ ᱡᱮᱢᱚᱱ ᱱᱤᱛ ᱦᱚᱸ ᱟᱞᱮ ᱥᱮᱫ ᱫᱚᱠᱚ ᱟᱹᱰᱤᱜᱟᱱ ᱚᱱᱠᱟ ᱥᱮᱨᱮᱧ ᱠᱚ ᱥᱮᱨᱮᱧᱟ, "ᱫᱮ ᱯᱷᱩᱞ ᱫᱮᱞᱟ ᱯᱷᱩᱞ, ᱨᱮᱞ ᱜᱟᱹᱰᱤ ᱨᱮ ᱫᱮᱡᱚᱜ ᱯᱷᱩᱞ, ᱰᱩᱢᱠᱟᱹ ᱢᱟᱦᱫᱮᱨ ᱦᱤᱞᱳᱜ ᱨᱮ ᱦᱮᱡ ᱦᱩᱭ ᱠᱟᱱᱟ ᱫᱩᱢᱠᱟᱹ ᱫᱚ, ᱦᱚᱞᱟ ᱫᱚ ᱫᱩᱢᱠᱟᱹ ᱦᱮᱡ᱾ ᱛᱮᱦᱮᱧ ᱪᱟᱞᱟᱣ ᱦᱩᱭᱩᱜᱼᱟ ᱫᱩᱢᱠᱟᱹ, ᱜᱟᱯᱟ ᱦᱚᱸ᱾ ᱵᱷᱟᱜᱮ ᱟᱢᱟᱜ ᱡᱟᱨᱱᱤ ᱦᱩᱭᱩᱜᱼᱟ᱾ ᱦᱳᱭ᱾ ᱵᱟᱭᱤᱠ ᱥᱮ ᱨᱮᱞ ᱜᱟᱹᱰᱤ ᱨᱮ ᱵᱟᱹᱧ ᱫᱮᱡᱚᱜ, ᱰᱩᱢᱠᱟᱹ ᱡᱮᱞᱟ ᱵᱟᱹᱧ ᱧᱮᱞ, ᱰᱩᱢᱠᱟᱹ ᱡᱮᱞᱟ ᱦᱚᱲ ᱫᱚᱨᱮ ᱦᱟᱞᱮ ᱰᱟᱞᱮ᱾ ᱱᱚᱣᱟ ᱫᱚ ᱦᱩᱞ ᱨᱮᱱᱟᱜ, ᱦᱩᱞ ᱤᱫᱤ ᱠᱟᱛᱮ ᱨᱮᱱᱟᱜ ᱥᱮᱨᱮᱧ, ᱚᱱᱛᱮ ᱨᱮ ᱱᱤᱛ ᱦᱚᱸᱠᱚ ᱥᱮᱨᱮᱧᱟ᱾ ᱟᱫᱚ ᱱᱚᱝᱠᱟᱱᱟᱜ ᱪᱮᱫ ᱞᱮᱠᱟᱱ ᱚᱨᱥᱚᱝ ᱦᱩᱞ, ᱥᱟᱱᱛᱟᱲ ᱦᱩᱞ ᱡᱚᱠᱷᱚᱱ ᱦᱩᱭ ᱞᱮᱱᱟ, ᱚᱱᱟ ᱨᱮᱱᱟᱜ ᱟᱵᱚᱣᱟᱜ ᱥᱟᱶᱦᱮᱫ ᱨᱮ ᱪᱮᱫ ᱞᱮᱠᱟ ᱚᱨᱥᱚᱝ ᱯᱟᱲᱟᱣ ᱟᱠᱟᱱᱟ, ᱚᱱᱟ ᱪᱮᱛᱟᱱ ᱨᱮ ᱱᱤᱛᱚᱜ ᱫᱚᱵᱚᱱ ᱜᱟᱞᱚᱪᱟ᱾ Effect of Santal Hul in Santali Literature. Santal ᱥᱟᱶᱦᱮᱫ ᱨᱮ ᱦᱩᱞ ᱨᱮᱱᱟᱜ ᱪᱮᱫ ᱞᱮᱠᱟ ᱚᱨᱥᱚᱝ ᱦᱩᱭ ᱞᱮᱱᱟ? ᱟᱫᱚ ᱱᱚᱣᱟ ᱪᱮᱛᱟᱱ ᱨᱮᱵᱚᱱ ᱪᱟᱨᱪᱟᱭᱟ᱾ ᱤᱧ ᱫᱚ ᱠᱟᱛᱷᱟ ᱫᱚ ᱵᱮᱥᱤ ᱫᱚ ᱵᱟᱹᱧ ᱛᱚᱸᱜᱮ ᱛᱟᱵᱚᱱᱟ᱾ ᱛᱮᱦᱮᱧ ᱫᱚ ᱜᱟᱞᱚᱪᱤᱭᱟᱹ ᱢᱚᱪᱟ ᱠᱷᱚᱱ ᱜᱮᱵᱚᱱ ᱟᱸᱡᱚᱢᱟ᱾ ᱱᱚᱣᱟ ᱨᱮ ᱛᱷᱩᱛᱤᱭᱟᱵᱚᱱ ᱠᱟᱱᱟ᱾ ᱦᱮᱸ, ᱢᱤᱫ ᱥᱟᱶ ᱛᱮᱞᱮ᱾ ᱦᱮᱸ, ᱜᱟᱯᱟ ᱦᱚᱸ ᱥᱮᱛᱟᱜ ᱱᱚᱸᱰᱮ ᱜᱮ ᱛᱟᱦᱮᱸ ᱦᱩᱭᱩᱜᱼᱟ᱾ ᱜᱟᱯᱟ ᱥᱮᱛᱟᱜ᱾ ᱱᱚᱣᱟ ᱜᱟᱞᱚᱪ ᱨᱮ ᱞᱟᱹᱜᱤᱫ ᱤᱧ ᱦᱚᱦᱚᱣᱟᱭ ᱠᱟᱱᱟ ᱥᱯᱤᱠᱟᱨ ᱢᱤᱥᱴᱟᱨ ᱥᱚᱯᱚᱱ ᱠᱩᱢᱟᱨ ᱠᱤᱥᱠᱩ᱾ ᱱᱩᱭ ᱫᱚ ᱨᱤᱥᱟᱨᱪ ᱥᱠᱚᱞᱟᱨ, ᱵᱤᱥᱥᱚ ᱵᱷᱟᱨᱚᱛᱤ ᱤᱭᱩᱱᱤᱵᱷᱟᱨᱥᱤᱴᱤ᱾ ᱩᱱᱤᱭᱟᱜ ᱢᱚᱪᱟ ᱛᱮᱜᱮ ᱱᱚᱣᱟ ᱠᱟᱛᱷᱟ ᱥᱮ ᱱᱚᱣᱟ ᱴᱚᱯᱤᱠ ᱪᱮᱛᱟᱱ ᱨᱮ ᱪᱟᱨᱪᱟ ᱨᱮᱱᱟᱜ ᱠᱟᱛᱷᱟ ᱵᱚᱱ ᱟᱸᱡᱚᱢᱟ᱾ ᱩᱱᱠᱤᱱ ᱠᱷᱟᱴᱚ ᱢᱟᱪᱷᱟ ᱛᱤᱧ ᱟᱨᱫᱟᱥ ᱠᱤᱱᱟ, ᱢᱚᱡᱽ ᱛᱮ ᱠᱟᱛᱷᱟ ᱠᱚᱠᱤᱱ ᱞᱟᱹᱭ ᱥᱚᱫᱚᱨ ᱟᱵᱚᱱ ᱢᱟ᱾ ᱥᱚᱯᱚᱱ ᱠᱩᱢᱟᱨ ᱠᱤᱥᱠᱩ, ᱥᱚᱯᱚᱱ ᱠᱤᱥᱠᱩ᱾ ᱱᱩᱭ ᱫᱚ ᱨᱤᱥᱟᱨᱪ ᱥᱠᱚᱞᱟᱨ, ᱨᱤᱥᱟᱨᱪ ᱮᱫᱟᱭ ᱵᱤᱥᱥᱚ ᱵᱷᱟᱨᱚᱛᱤ ᱨᱮ᱾ ᱟᱡ ᱪᱮᱫ ᱪᱮᱛᱟᱱ ᱨᱮ ᱨᱤᱥᱟᱨᱪ ᱮᱫᱟᱭ, ᱪᱮᱫ ᱠᱚ ᱨᱤᱥᱟᱨᱪ ᱮᱫᱟ, ᱚᱱᱟ ᱞᱟᱹᱭ ᱛᱚᱸᱜᱮ ᱛᱚᱨᱟ ᱟᱵᱚᱱᱟ ᱠᱷᱟᱴᱚ ᱢᱟᱪᱷᱟᱛᱮ᱾ ᱥᱟᱶᱛᱮ ᱚᱱᱟ ᱥᱟᱱᱛᱟᱲ ᱦᱩᱞ ᱪᱮᱛᱟᱱ, ᱥᱟᱱᱛᱟᱲ ᱥᱟᱶᱦᱮᱫ ᱪᱮᱛᱟᱱ ᱨᱮ ᱥᱤᱫᱩ ᱠᱟᱹᱱᱦᱩ ᱦᱩᱞᱟᱜ ᱪᱮᱫ ᱚᱨᱥᱚᱝ ᱦᱩᱭ ᱞᱮᱱᱟ, ᱚᱱᱟ ᱠᱚ ᱟᱸᱡᱚᱢ ᱟᱵᱚᱱᱟ᱾ ᱥᱟᱱᱟᱢ ᱠᱷᱚᱱ ᱢᱟᱲᱟᱝ ᱨᱮ ᱱᱚᱰᱮ ᱦᱩᱞᱜᱟᱹᱨᱭᱟᱹ ᱠᱚᱣᱟᱜ ᱡᱟᱸᱜᱟ ᱯᱚᱨᱟᱭᱱᱤ ᱨᱮ ᱤᱧ ᱯᱟᱦᱴᱟ ᱥᱮᱱ ᱠᱷᱚᱱ ᱚᱛ ᱡᱟᱯᱟᱜ ᱜᱚᱰ ᱡᱚᱦᱟᱨ ᱟᱨ ᱯᱟᱹᱨᱥᱤ ᱥᱤᱧ ᱪᱟᱸᱫᱳ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱠᱚᱵᱤ ᱜᱩᱨᱩ ᱠᱚᱣᱟᱜ ᱪᱤᱛᱟᱹᱨ ᱨᱮ ᱤᱧᱟᱹᱜ ᱜᱚᱰ ᱡᱚᱦᱟᱨ᱾ ᱟᱨ ᱛᱮᱦᱮᱧᱟᱜ ᱱᱚᱣᱟ ᱟᱠᱷᱲᱟ ᱪᱟᱪᱟᱞᱟᱣᱤᱡ ᱵᱷᱚᱡᱚᱝᱜᱚ ᱴᱩᱰᱩ ᱜᱚᱢᱠᱮ ᱥᱟᱶᱛᱮ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱢᱟᱹᱱᱟᱱ ᱜᱚᱢᱠᱮ ᱠᱚᱜᱮ ᱤᱧ ᱥᱮᱱ ᱠᱷᱚᱱ ᱜᱚᱰ ᱡᱚᱦᱟᱨ᱾ ᱟᱨ ᱥᱟᱢᱟᱝ ᱨᱮ ᱟᱸᱡᱚᱢᱤᱭᱟᱹ ᱡᱟᱦᱟᱸ ᱛᱤᱱᱟᱹᱜ ᱢᱮᱱᱟᱜ ᱵᱚᱱ, ᱚᱱᱚᱞᱤᱭᱟᱹ, ᱚᱱᱚᱬᱦᱤᱭᱟᱹ, ᱥᱟᱶᱛᱟ ᱫᱚᱨᱚᱫᱤᱭᱟᱹ, ᱡᱚᱛᱚ ᱠᱚᱜᱮ ᱤᱧ ᱯᱟᱦᱴᱟ ᱥᱮᱱ ᱠᱷᱚᱱ ᱜᱚᱰ ᱡᱚᱦᱟᱨ᱾ ᱥᱟᱶᱦᱮᱫ ᱫᱚ ᱥᱟᱶᱛᱟ ᱨᱮᱭᱟᱜ ᱟᱹᱨᱥᱤ ᱠᱟᱱᱟ, ᱚᱱᱟ ᱢᱟ ᱪᱩᱰᱟᱹ ᱥᱚᱨᱮᱱ ᱥᱤᱯᱟᱹᱦᱤ ᱜᱚᱢᱠᱮ ᱞᱟᱹᱭ ᱠᱮᱫ ᱜᱮᱭᱟ᱾ ᱢᱮᱱᱠᱷᱟᱱ ᱥᱟᱶᱦᱮᱫ ᱨᱮ ᱡᱟᱦᱟᱸ ᱛᱤᱱᱟᱹᱜ ᱢᱮᱱᱟᱜ ᱟᱠᱟᱫᱟ, ᱡᱮᱞᱮᱠᱟ ᱦᱚᱲ ᱥᱟᱶᱦᱮᱫ ᱟᱨ ᱨᱚᱲ ᱥᱟᱶᱦᱮᱫ, ᱥᱟᱱᱛᱟᱲ ᱠᱚᱣᱟᱜ ᱡᱤᱭᱚᱱ ᱥᱟᱸᱜᱷᱟᱨ ᱱᱟᱜᱟᱢ ᱨᱮ ᱥᱟᱱᱛᱟᱲ ᱠᱚᱣᱟᱜ ᱱᱟᱜᱟᱢ ᱫᱚ ᱚᱞ ᱥᱟᱶᱦᱮᱫ ᱟᱨ ᱵᱟᱝ ᱦᱚᱲ ᱥᱟᱶᱦᱮᱫ ᱨᱮ ᱧᱮᱞᱚᱜᱚᱜ ᱠᱟᱱᱟ, ᱢᱤᱫ ᱛᱟᱞᱟ ᱞᱮᱛᱟᱲ ᱜᱮ ᱧᱤᱨ ᱟᱨ ᱧᱤᱨᱩᱜ ᱨᱮᱜᱮ ᱛᱟᱦᱮᱸ ᱦᱮᱡ ᱟᱠᱟᱱᱟ ᱥᱮ ᱦᱮᱡ ᱟᱹᱜᱩ ᱟᱠᱟᱱᱟ᱾ ᱢᱮᱱᱠᱷᱟᱱ ᱥᱟᱱᱛᱟᱲ ᱦᱩᱞ ᱱᱟᱜᱟᱢ ᱫᱚ ᱱᱚᱝᱠᱟᱱ ᱦᱩᱞ ᱱᱟᱜᱟᱢ ᱛᱟᱦᱮᱸ ᱠᱟᱱᱟ ᱥᱮ ᱢᱮᱱᱟᱜᱼᱟ, ᱢᱟᱱᱮ ᱦᱩᱞᱜᱟᱹᱨᱤᱭᱟᱹ ᱠᱚ ᱱᱚᱝᱠᱟ ᱠᱚ ᱦᱩᱞ ᱟᱠᱟᱫᱟ, ᱢᱟᱱᱮ ᱵᱟᱹᱭᱨᱤ ᱜᱮᱠᱚ ᱞᱟᱜᱟ ᱧᱤᱨ ᱟᱠᱟᱫ ᱠᱚᱣᱟ ᱟᱨ ᱥᱟᱱᱛᱟᱲ ᱠᱚ ᱜᱤᱨᱟᱹᱵᱟᱥ ᱟᱠᱟᱫᱟ᱾ ᱢᱤᱫ ᱞᱮᱠᱟᱛᱮ ᱧᱮᱞ ᱞᱮᱠᱷᱟᱱ, ᱤᱧᱟᱹᱜ ᱩᱭᱦᱟᱹᱨ ᱞᱮᱠᱟᱛᱮ, ᱥᱟᱱᱛᱟᱲ ᱠᱚᱣᱟᱜ ᱱᱟᱜᱟᱢ ᱫᱚ ᱚᱞ ᱥᱟᱶᱦᱮᱫ ᱰᱷᱩᱞᱟᱹ ᱨᱮ ᱱᱚᱣᱟ ᱦᱩᱞ ᱱᱟᱜᱟᱢ ᱠᱷᱚᱱ ᱜᱮ ᱮᱛᱚᱦᱚᱵ ᱟᱠᱟᱱᱟ᱾ ᱥᱟᱱᱛᱟᱲ ᱦᱩᱞ ᱢᱩᱪᱟᱹᱫ ᱮᱱ ᱥᱮ ᱞᱟᱲᱮᱡ ᱮᱱ ᱫᱮᱞᱟ ᱫᱤᱞᱤ ᱜᱮ ᱱᱚᱣᱟ ᱴᱚᱴᱷᱟ ᱨᱮ ᱤᱥᱟᱹᱭ ᱢᱤᱥᱚᱱᱟᱨᱤᱭᱟᱹ ᱠᱚᱣᱟᱜ ᱦᱮᱡ ᱰᱮᱨᱟ᱾ ᱥᱟᱱᱛᱟᱲ ᱠᱚ ᱥᱟᱶᱛᱮ ᱟᱹᱰᱤ ᱠᱚ ᱦᱮᱲᱟ ᱜᱮᱥᱟᱭᱮᱱᱟ ᱟᱨ ᱨᱟᱱ ᱢᱩᱨᱜᱟᱹᱱ ᱞᱟᱹᱜᱤᱫ ᱦᱟᱥᱯᱟᱛᱟᱞ ᱠᱚ, ᱥᱮᱪᱮᱫ ᱠᱚ ᱞᱟᱹᱜᱤᱫ ᱥᱠᱩᱞ ᱠᱚᱦᱚᱸ ᱠᱚ ᱠᱷᱩᱞᱟᱹᱣ ᱠᱮᱫᱟ᱾ ᱟᱨ ᱱᱚᱣᱟ ᱴᱚᱴᱷᱟ ᱨᱮᱱ ᱥᱟᱱᱛᱟᱲ ᱠᱚᱣᱟᱜ ᱥᱮᱪᱮᱫ ᱫᱩᱣᱟᱹᱨ ᱫᱚ ᱡᱷᱤᱡ ᱮᱱᱟ᱾ ᱢᱮᱱᱠᱷᱟᱱ ᱤᱥᱟᱹᱭ ᱢᱤᱥᱚᱱᱟᱨᱤ ᱠᱚ ᱥᱟᱱᱛᱟᱲ ᱠᱚᱣᱟᱜ ᱡᱚᱛᱚ ᱞᱮᱠᱟᱱᱟᱜ ᱠᱚ ᱚᱞ ᱨᱟᱠᱟᱵ ᱟᱠᱟᱫᱟ, ᱡᱮᱞᱮᱠᱟ ᱨᱟᱱ ᱢᱩᱨᱜᱟᱹᱱ ᱨᱮᱭᱟᱜ ᱚᱲᱮ ᱚᱲᱯᱟᱛ, ᱤᱱᱟᱹ ᱠᱟᱛᱮ ᱦᱚᱲ ᱥᱟᱶᱦᱮᱫ ᱠᱚ, ᱥᱮᱨᱮᱧ ᱠᱚ᱾ ᱢᱮᱱᱠᱷᱟᱱ ᱫᱩᱠ ᱨᱮᱭᱟᱜ ᱟᱨ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱜᱮ, ᱦᱩᱞ ᱱᱟᱜᱟᱢ ᱫᱚ ᱟᱹᱰᱤ ᱢᱤᱫ ᱵᱟᱨ ᱜᱮᱠᱚ ᱴᱩᱰᱟᱹ ᱟᱠᱟᱫᱟ᱾ ᱟᱹᱰᱤ ᱫᱩᱠ ᱨᱮᱭᱟᱜ ᱠᱟᱛᱷᱟ, ᱡᱮᱞᱮᱠᱟ ᱨᱟᱱ ᱢᱩᱨᱜᱟᱹᱱ ᱠᱚ ᱨᱮᱭᱟᱜ ᱧᱩᱛᱩᱢ ᱥᱮ ᱥᱟᱶᱦᱮᱫ ᱪᱮᱫ ᱞᱮᱠᱟ ᱠᱚ ᱪᱚᱨᱪᱟᱣ ᱟᱠᱟᱫᱟ, ᱥᱟᱱᱛᱟᱲ ᱠᱚ ᱥᱟᱶᱛᱮ ᱩᱱ ᱢᱟᱨᱟᱝ ᱡᱤᱭᱚᱱ ᱨᱮᱭᱟᱜ ᱩᱯᱷᱟᱹᱫ, ᱚᱱᱟ ᱱᱟᱜᱟᱢ ᱫᱚ ᱵᱟᱝ ᱠᱚ ᱚᱞ ᱥᱚᱫᱚᱨ ᱟᱠᱟᱫᱟ᱾ ᱚᱞ ᱟᱠᱟᱫ ᱨᱮᱦᱚᱸ ᱠᱚ ᱢᱤᱫ ᱯᱮᱨᱟᱜᱨᱟᱯᱷ ᱥᱮ ᱠᱷᱟᱴᱚ ᱠᱷᱟᱴᱚ ᱱᱚᱜᱼᱚ ᱱᱚᱝᱠᱟ ᱦᱩᱭ ᱟᱠᱟᱱᱟ᱾ ᱟᱨ ᱥᱟᱱᱛᱟᱲ ᱠᱚᱢᱟ ᱦᱩᱞ ᱛᱟᱭᱚᱢ ᱠᱷᱚᱱ ᱜᱮ ᱚᱞᱚᱜ ᱯᱟᱲᱦᱟᱜ ᱨᱮᱭᱟᱜ ᱥᱮᱪᱮᱫ ᱫᱩᱣᱟᱹᱨ ᱢᱟ ᱡᱷᱤᱡ ᱟᱠᱟᱱ᱾ ᱟᱯᱱᱟᱨᱟᱜ ᱱᱟᱜᱟᱢ ᱟᱯᱱᱟᱨ ᱪᱤᱠᱟᱛᱮᱢ ᱚᱞᱟ? ᱟᱨ ᱵᱷᱟᱨᱚᱛ ᱨᱮᱱ ᱡᱟᱦᱟᱸ ᱛᱤᱱᱟᱹᱜ ᱱᱟᱜᱟᱢᱤᱭᱟᱹ ᱥᱮ ᱚᱱᱚᱞᱤᱭᱟᱹ ᱠᱚ ᱚᱞ ᱟᱠᱟᱫ ᱨᱮᱦᱚᱸ ᱠᱚ, ᱟᱠᱚᱣᱟᱜ ᱡᱟᱹᱛᱤ, ᱫᱷᱚᱨᱚᱢ, ᱞᱟᱭᱼᱞᱟᱠᱪᱟᱨ ᱩᱭᱦᱟᱹᱨ ᱠᱟᱛᱮ ᱠᱚ ᱚᱞ ᱟᱠᱟᱫᱟ᱾ ᱥᱟᱱᱛᱟᱲ ᱦᱩᱞ ᱱᱟᱜᱟᱢ ᱱᱚᱝᱠᱟ ᱠᱚ ᱚᱞ ᱟᱠᱟᱫᱟ, ᱢᱟᱱᱮ ᱟᱵᱚᱣᱟᱜ ᱦᱩᱞ ᱱᱟᱜᱟᱢ, ᱱᱟᱜᱟᱢ ᱨᱮᱭᱟᱜ ᱱᱟᱜᱽᱞᱤ ᱛᱮᱜᱮ ᱟᱵᱚ ᱵᱚᱱ ᱪᱷᱟᱸᱫᱟᱜ ᱠᱟᱱᱟ᱾ ᱟᱫᱚ ᱚᱱᱟᱛᱮ ᱞᱟᱹᱠᱛᱤᱜ ᱠᱟᱱᱟ, ᱢᱤᱫᱴᱮᱱ ᱡᱟᱹᱛᱤᱭᱟᱜ ᱱᱟᱜᱟᱢ ᱰᱷᱩᱞᱟᱹ ᱨᱮ ᱥᱮ ᱥᱟᱶᱦᱮᱫ ᱨᱮ ᱵᱷᱟᱹᱜᱤ ᱥᱟᱺᱦᱤᱡ ᱰᱚᱜᱚᱨ ᱯᱨᱚᱢᱟᱱ ᱩᱫᱩᱜ ᱥᱚᱫᱚᱨ ᱞᱟᱹᱜᱤᱫ ᱫᱚ ᱟᱯᱱᱟᱨᱟᱜ ᱱᱟᱜᱟᱢ ᱟᱯᱱᱟᱨ ᱛᱮᱜᱮ ᱚᱞ ᱥᱚᱫᱚᱨ ᱦᱩᱭᱩᱜ ᱛᱟᱵᱚᱱᱟ᱾ ᱟᱫᱚ ᱱᱤᱛᱚᱜ ᱡᱟᱦᱟᱸ ᱛᱤᱱᱟᱹᱜ ᱧᱮᱞᱚᱜᱚᱜ ᱠᱟᱱᱟ, ᱦᱩᱞ ᱱᱟᱜᱟᱢ ᱵᱷᱟᱨᱚᱛᱤᱭᱚ ᱱᱟᱜᱟᱢ ᱨᱮ ᱴᱷᱟᱶ ᱨᱮ ᱱᱚᱣᱟ ᱠᱷᱚᱱ ᱢᱟᱲᱟᱝ ᱨᱮᱦᱚᱸ ᱟᱨᱦᱚᱸ ᱜᱚᱢᱠᱮ ᱠᱚᱠᱚ ᱪᱟᱨᱪᱟ ᱠᱮᱜᱼᱟ ᱡᱮ ᱵᱷᱟᱨᱚᱛ ᱨᱮᱭᱟᱜ ᱡᱮᱥᱮ 1857 ᱥᱟᱞ ᱨᱮ ᱡᱟᱦᱟᱸ ᱥᱤᱯᱟᱦᱤ ᱵᱤᱫᱽᱨᱳᱦᱚ ᱦᱩᱭ ᱞᱮᱱᱟ, ᱚᱸᱰᱮ ᱠᱷᱚᱱ ᱜᱮᱠᱚ ᱞᱮᱠᱷᱟᱭᱮᱫ ᱠᱟᱱᱟ᱾ ᱢᱮᱱᱠᱷᱟᱱ ᱥᱟᱱᱛᱟᱞ ᱦᱩᱞ ᱱᱚᱝᱠᱟᱱᱟᱜ ᱦᱩᱞ ᱛᱟᱦᱮᱸ ᱠᱟᱱᱟ, ᱢᱟᱱᱮ 1857 ᱥᱟᱞ ᱨᱮ ᱡᱟᱦᱟᱸ ᱥᱤᱯᱟᱦᱤ ᱵᱤᱫᱽᱨᱳᱦᱚ ᱦᱩᱭ ᱞᱮᱱᱟ, ᱚᱱᱟ ᱢᱟᱲᱟᱝ 1856 ᱨᱮᱭᱟᱜ ᱡᱟᱦᱟᱸ ᱥᱟᱱᱛᱟᱞ ᱦᱩᱞ ᱠᱟᱱᱟ, ᱱᱚᱣᱟ ᱩᱢᱩᱞ ᱯᱟᱸᱡᱟ ᱠᱟᱛᱮᱫ ᱜᱮ ᱩᱱᱠᱩ ᱫᱚᱠᱚ ᱦᱩᱞ ᱟᱠᱟᱫᱟ᱾ ᱚᱱᱟ ᱢᱟᱲᱟᱝ ᱨᱮᱦᱚᱸ ᱡᱟᱦᱟᱸ ᱞᱮᱠᱟ ᱞᱟᱹᱭ ᱠᱮᱫ ᱜᱮᱭᱟ ᱠᱚ ᱵᱟᱵᱟ ᱛᱤᱞᱠᱟᱹ ᱢᱟᱹᱡᱷᱤᱭᱟᱜ ᱠᱟᱛᱷᱟ, ᱱᱚᱣᱟ ᱦᱚᱸ, ᱱᱩᱭᱟᱜ ᱦᱚᱸ ᱟᱹᱰᱤ ᱢᱟᱨᱟᱝ ᱮᱱᱮᱢ ᱢᱮᱱᱟᱜᱼᱟ᱾ ᱢᱮᱱᱠᱷᱟᱱ ᱡᱟᱦᱟᱸ ᱴᱷᱟᱶ ᱧᱟᱢ ᱫᱚᱨᱠᱟᱨ ᱛᱟᱦᱮᱸ ᱠᱟᱱᱟ, ᱚᱱᱟ ᱫᱚ ᱵᱟᱝ ᱵᱚᱱ ᱧᱟᱢ ᱟᱠᱟᱫᱟ᱾ ᱱᱚᱣᱟ ᱫᱚ ᱟᱵᱚ ᱥᱟᱶᱛᱮ ᱟᱹᱰᱤ ᱵᱷᱮᱫᱽᱵᱷᱟᱣ ᱜᱮ ᱦᱩᱭ ᱟᱠᱟᱱᱟ᱾ ᱱᱚᱣᱟ ᱟᱵᱚ ᱱᱤᱛᱚᱜ ᱚᱞ ᱠᱟᱛᱮ ᱰᱚᱜᱚᱨ ᱯᱨᱚᱢᱟᱱ ᱞᱮᱠᱟᱛᱮ ᱟᱵᱚ ᱪᱮᱞᱮᱧᱡᱽ ᱞᱮᱠᱟ ᱥᱚᱫᱚᱨ ᱦᱩᱭᱩᱜ ᱛᱟᱵᱚᱱᱟ᱾ ᱱᱤᱛ ᱦᱚᱸ ᱟᱵᱚᱣᱟᱜ ᱱᱚᱣᱟ ᱛᱤᱞᱠᱟᱹ ᱢᱟᱹᱡᱷᱤᱭᱟᱜ ᱥᱮ ᱛᱤᱞᱠᱟᱹ, ᱚᱠᱚᱭ ᱫᱚᱠᱚ ᱢᱮᱱᱟ ᱯᱟᱦᱟᱲᱤᱭᱟ, ᱚᱠᱚᱭ ᱫᱚᱠᱚ ᱢᱮᱱᱟ ᱥᱟᱱᱛᱟᱞ, ᱱᱚᱣᱟ ᱦᱚᱸ ᱪᱤᱱᱛᱟᱹ ᱨᱮᱭᱟᱜ ᱵᱤᱥᱚᱭ ᱠᱟᱱ ᱜᱮᱭᱟ᱾ ᱱᱚᱣᱟ ᱨᱮᱦᱚᱸ ᱪᱟᱨᱪᱟ ᱟᱵᱚᱣᱟᱜ ᱢᱮᱱᱟᱜᱼᱟ᱾ ᱱᱩᱭ ᱦᱚᱸ ᱨᱚᱰᱚᱡ ᱠᱚᱪᱞᱚᱱ ᱟᱨ ᱵᱨᱤᱴᱤᱥ ᱥᱚᱨᱠᱟᱨ ᱵᱤᱨᱩᱫᱷ ᱨᱮᱜᱮ ᱢᱟᱲᱟᱝ ᱫᱚ ᱱᱩᱭ ᱜᱮ ᱦᱩᱞ ᱫᱚᱭ ᱮᱦᱚᱵ ᱢᱟᱲᱟᱝ ᱞᱮᱫᱟ᱾ ᱩᱱᱤ ᱠᱚ ᱯᱟᱹᱥᱤ ᱠᱮᱫᱮ ᱛᱟᱭᱚᱢ ᱠᱷᱚᱱ ᱜᱮ ᱱᱚᱣᱟ ᱫᱚ ᱩᱱ ᱫᱚ ᱡᱩᱵᱽᱫᱤ ᱫᱤᱥᱚᱢ ᱠᱚ ᱢᱮᱛᱟᱣᱟᱜ ᱠᱟᱱ ᱛᱟᱦᱮᱸᱫ᱾ ᱢᱟᱱᱮ ᱡᱩᱵᱽᱫᱤ ᱫᱤᱥᱚᱢ, ᱛᱤᱞᱠᱟᱹ ᱢᱟᱹᱡᱷᱤ ᱯᱟᱹᱥᱤ ᱠᱮᱫᱮ ᱛᱟᱭᱚᱢ ᱠᱷᱚᱱ ᱜᱮ ᱱᱚᱣᱟ ᱴᱚᱴᱷᱟ ᱨᱮᱱ ᱢᱟᱦᱟᱡᱚᱱ ᱟᱨ ᱥᱟᱦᱩᱠᱟᱨ ᱠᱚᱣᱟᱜ ᱫᱤᱞ ᱫᱟᱲᱮ ᱫᱚ ᱵᱟᱹᱲᱛᱤᱭᱮᱱ ᱛᱟᱠᱚᱣᱟ᱾ ᱟᱨ ᱥᱟᱱᱛᱟᱲ ᱠᱚ ᱪᱮᱛᱟᱱ ᱨᱮ ᱨᱚᱰᱚᱡ ᱠᱚᱪᱞᱚᱱ ᱟᱨ ᱱᱟᱦᱟᱪᱟᱨ ᱫᱚ ᱵᱟᱹᱲᱛᱤ ᱤᱫᱤᱭᱮᱱᱟ᱾ ᱱᱚᱣᱟ ᱴᱚᱴᱷᱟ ᱨᱮ ᱛᱟᱦᱮᱸ ᱠᱟᱱᱟᱭ ᱦᱩᱞ ᱜᱩᱨᱩ ᱥᱟᱢ ᱯᱟᱨᱜᱟᱱᱟ ᱴᱩᱰᱩ, ᱱᱩᱭᱟᱜ ᱦᱚᱸ ᱟᱹᱰᱤ ᱮᱱᱮᱢ ᱢᱮᱱᱟᱜᱼᱟ᱾ ᱡᱟᱦᱟᱸ ᱛᱤᱱᱟᱹᱜ ᱜᱮ ᱱᱚᱣᱟ ᱦᱩᱞᱜᱟᱹᱨᱤᱭᱟᱹ ᱠᱚᱣᱟᱜ ᱮᱱᱮᱢ ᱢᱮᱱᱟᱜᱼᱟ, ᱩᱱᱠᱩᱣᱟᱜ ᱡᱟᱦᱟᱸ ᱴᱷᱟᱶ ᱧᱟᱢ ᱫᱚᱨᱠᱟᱨ ᱠᱟᱱᱟ, ᱚᱱᱟ ᱱᱤᱛ ᱦᱚᱸ ᱵᱟᱝᱠᱚ ᱧᱟᱢ ᱠᱟᱫᱟ᱾ ᱩᱱᱠᱩᱣᱟᱜ ᱧᱩᱛᱩᱢ ᱛᱮ ᱨᱳᱰ ᱠᱚᱦᱚᱸ ᱦᱩᱭᱩᱜ ᱫᱚᱨᱠᱟᱨ ᱠᱟᱱᱟ᱾ ᱡᱮᱞᱮᱠᱟ ᱫᱩᱢᱠᱟᱹ ᱵᱟᱥ ᱥᱴᱮᱱᱰ ᱨᱮ ᱚᱴᱚᱞ ᱵᱤᱦᱟᱨᱤ ᱵᱟᱡᱽᱯᱮᱭᱤᱭᱟᱜ ᱧᱩᱛᱩᱢ ᱛᱮ ᱢᱮᱱᱟᱜᱼᱟ᱾ ᱟᱨᱮ, ᱦᱩᱞ ᱫᱤᱥᱚᱢ ᱨᱮ ᱦᱩᱞᱜᱟᱹᱨᱤ ᱠᱚᱣᱟᱜ ᱧᱩᱛᱩᱢ ᱵᱟᱝ ᱠᱟᱛᱮ ᱨᱟᱡᱽᱟᱹᱨᱤ ᱨᱮᱱ ᱦᱚᱲᱟᱜ ᱧᱩᱛᱩᱢ ᱛᱮ ᱱᱚᱰᱮ ᱠᱚ ᱪᱷᱟᱹᱴᱭᱟᱹᱨᱮᱫ ᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ᱾ ᱟᱭᱢᱟ ᱥᱟᱢᱟᱡᱤᱠ ᱥᱚᱝᱜᱚᱴᱷᱚᱱ ᱠᱚᱦᱚᱸ ᱱᱚᱣᱟ ᱠᱟᱛᱷᱟ ᱠᱚ ᱨᱟᱠᱟᱵ ᱵᱟᱲᱟ ᱠᱮᱫ ᱜᱮᱭᱟ, ᱢᱮᱱᱠᱷᱟᱱ ᱪᱮᱫ ᱨᱮᱭᱟᱜ ᱚᱱᱟ ᱨᱮᱱᱟᱜ ᱯᱨᱚᱵᱷᱟᱵᱽ ᱦᱚᱸ ᱵᱟᱝ ᱯᱟᱲᱟᱣ ᱞᱮᱱᱟ᱾ ᱢᱮᱱᱠᱷᱟᱱ ᱱᱚᱰᱮ ᱥᱟᱱᱛᱟᱞ ᱠᱚᱣᱟᱜ, ᱥᱟᱱᱛᱟᱞ ᱯᱟᱨᱜᱟᱱᱟ ᱨᱮ ᱥᱟᱱᱛᱟᱞ ᱠᱚᱣᱟᱜ ᱡᱩᱢᱤᱫ ᱜᱮ ᱟᱹᱰᱤ ᱞᱤᱪᱟᱹᱲ ᱜᱮ ᱛᱟᱞᱮᱭᱟ᱾ ᱤᱧ ᱦᱚᱸᱧ ᱥᱟᱱᱛᱟᱞ ᱯᱟᱨᱜᱟᱱᱟ ᱨᱮᱱ ᱠᱟᱱ ᱜᱮᱭᱟ᱾ ᱱᱚᱣᱟ ᱫᱚ ᱟᱸᱜᱚᱪ ᱛᱮᱜᱮ ᱦᱩᱭᱩᱜᱼᱟ᱾ ᱡᱮᱞᱮᱠᱟ ᱛᱤᱱ ᱦᱟᱹᱵᱤᱡ ᱵᱷᱟᱨᱚᱛᱤᱭᱚ ᱱᱟᱜᱟᱢ ᱨᱮ ᱦᱩᱞᱜᱟᱹᱨᱤᱭᱟᱹ ᱠᱚᱣᱟᱜ ᱧᱩᱛᱩᱢ ᱵᱟᱝ ᱥᱟᱠᱚᱜᱼᱟ, ᱩᱱ ᱦᱟᱹᱵᱤᱡ ᱟᱵᱚ ᱫᱚ ᱢᱟᱱᱮ ᱮᱲᱮ ᱨᱮᱜᱮ ᱵᱚᱱ ᱥᱮ ᱟᱛᱨᱟ ᱨᱮᱜᱮ ᱛᱟᱦᱮᱱ ᱠᱟᱱ ᱛᱟᱵᱚᱱᱟ ᱟᱵᱚᱣᱟᱜ ᱱᱟᱜᱟᱢ ᱫᱚ᱾ ᱩᱱᱠᱩᱣᱟᱜ ᱧᱩᱛᱩᱢ ᱛᱮ ᱴᱨᱮᱱ ᱨᱮᱭᱟᱜ ᱧᱩᱛᱩᱢ ᱦᱚᱸ ᱦᱩᱭᱩᱜ ᱫᱚᱨᱠᱟᱨ ᱠᱟᱱᱟ, ᱟᱨ ᱨᱳᱰ ᱠᱚᱨᱮᱱᱟᱜ ᱧᱩᱛᱩᱢ ᱦᱚᱸ ᱦᱩᱭᱩᱜ ᱫᱚᱨᱠᱟᱨ ᱠᱟᱱᱟ᱾ ᱟᱨ ᱨᱟᱡᱽᱟᱹᱨᱤ ᱨᱮᱱ ᱦᱚᱲ ᱡᱮᱞᱮᱠᱟ ᱢᱟᱲᱟᱝ ᱨᱮᱠᱚ ᱨᱚᱲ ᱠᱮᱫ ᱜᱮᱭᱟ ᱡᱮ ᱥᱟᱱᱛᱟᱞ ᱯᱟᱨᱜᱟᱱᱟ ᱡᱮᱞᱟ ᱡᱟᱦᱟᱸ ᱛᱟᱦᱮᱸ ᱠᱟᱱᱟ, ᱚᱱᱟ ᱱᱤᱛᱚᱜ ᱨᱟᱡᱽᱟᱹᱨᱤ ᱨᱮᱱ ᱦᱚᱲ ᱫᱚ ᱟᱠᱚᱣᱟᱜ ᱥᱩᱵᱤᱫᱷᱟ ᱚᱱᱩᱥᱟᱨ ᱥᱮ ᱟᱠᱚᱣᱟᱜ ᱢᱟᱱᱮ ᱨᱚᱰᱚᱡ ᱠᱚᱪᱞᱚᱱ ᱥᱩᱵᱤᱫᱷᱟ ᱞᱟᱹᱜᱤᱫ ᱛᱮ ᱚᱱᱟ ᱛᱩᱨᱩᱭ ᱜᱚᱴᱟᱝ ᱰᱤᱥᱴᱨᱤᱠᱴ ᱨᱮᱠᱚ ᱦᱟᱹᱴᱤᱧ ᱠᱮᱜᱼᱟ᱾ ᱢᱮᱱᱠᱷᱟᱱ ᱱᱚᱰᱮ ᱚᱠᱚᱭ ᱦᱚᱸ ᱵᱟᱠᱚ ᱢᱮᱫ ᱞᱩᱛᱩᱨᱟᱜ ᱠᱟᱱᱟ ᱱᱚᱣᱟ ᱦᱟᱹᱴᱤᱧ ᱨᱮᱭᱟᱜ ᱥᱮ ᱧᱩᱛᱩᱢ ᱵᱷᱮᱜᱟᱨ ᱨᱮᱱᱟᱜ, ᱚᱱᱟ ᱨᱮᱱᱟᱜ᱾ ᱱᱚᱰᱮ ᱥᱟᱱᱛᱟᱞ ᱯᱟᱨᱜᱟᱱᱟ ᱡᱮᱞᱟ ᱠᱟᱱᱟ᱾ ᱱᱚᱰᱮ ᱢᱤᱫᱴᱮᱡ ᱢᱟᱱᱮ ᱩᱭᱦᱟᱹᱨ ᱨᱮᱭᱟᱜ ᱠᱟᱛᱷᱟ ᱠᱟᱱᱟ ᱡᱮ ᱥᱟᱱᱛᱟᱞ ᱯᱟᱨᱜᱟᱱᱟ ᱧᱩᱛᱩᱢ ᱱᱚᱰᱮ ᱢᱟᱱᱮ ᱢᱚᱦᱚᱨ ᱢᱮᱴᱟᱣ ᱨᱮᱭᱟᱜ ᱱᱩᱠᱩᱣᱟᱜ ᱠᱩᱨᱩᱢᱩᱴᱩ ᱫᱚ ᱦᱟᱸᱜ ᱢᱮᱱᱟᱜᱼᱟ᱾ ᱟᱫᱚ ᱤᱧ ᱢᱮᱱᱫᱟ, ᱡᱩᱫᱤ ᱜᱮ ᱵᱟ ᱥᱟᱱᱛᱟᱞ ᱯᱟᱨᱜᱟᱱᱟ ᱧᱩᱛᱩᱢ ᱜᱮ ᱛᱟᱦᱮᱸ ᱠᱚᱜᱼᱟ, ᱡᱮᱞᱮᱠᱟ ᱯᱩᱨᱵᱚ ᱥᱟᱱᱛᱟᱞ ᱯᱟᱨᱜᱟᱱᱟ, ᱯᱚᱥᱪᱤᱢ ᱥᱟᱱᱛᱟᱞ ᱯᱟᱨᱜᱟᱱᱟ, ᱫᱚᱠᱠᱷᱤᱱ ᱥᱟᱱᱛᱟᱞ ᱯᱟᱨᱜᱟᱱᱟ, ᱢᱮᱱᱠᱷᱟᱱ ᱥᱟᱱᱛᱟᱞ ᱯᱟᱨᱜᱟᱱᱟ ᱧᱩᱛᱩᱢ ᱛᱟᱦᱮᱱ ᱫᱚᱨᱠᱟᱨ ᱠᱟᱱᱟ᱾ ᱡᱮᱞᱮᱠᱟ ᱯᱟᱠᱩᱲ ᱡᱮᱞᱟ, ᱜᱚᱰᱰᱟ ᱡᱮᱞᱟ, ᱥᱟᱦᱮᱵᱽᱜᱚᱸᱡᱽ ᱡᱮᱞᱟ, ᱡᱟᱢᱛᱟᱲᱟ ᱡᱮᱞᱟ, ᱚᱱᱠᱟ ᱫᱚ ᱵᱟᱝ᱾ ᱱᱚᱣᱟ ᱨᱟᱡᱽ ᱨᱮᱱ ᱦᱚᱲᱟᱜ ᱱᱚᱣᱟ ᱨᱮ ᱱᱚᱡᱚᱨ ᱢᱮᱱᱟᱜ ᱛᱟᱠᱚᱣᱟ᱾ ᱢᱤᱫ ᱞᱮᱠᱟᱛᱮ ᱱᱚᱰᱮ ᱧᱮᱞ ᱞᱮᱠᱷᱟᱡ ᱥᱟᱱᱛᱟᱲ ᱠᱚᱣᱟᱜ ᱯᱚᱯᱩᱞᱮᱥᱚᱱ ᱵᱤᱦᱟᱨ ᱟᱨ ᱡᱷᱟᱲᱠᱷᱚᱸᱰ ᱟᱨ ᱱᱚᱛᱮ ᱥᱟᱱᱛᱟᱲ ᱵᱟᱝᱜᱟᱞ ᱥᱮᱫ, ᱢᱟᱱᱮ ᱟᱲᱮ ᱟᱲᱮ ᱛᱮ ᱡᱟᱦᱟᱸ ᱢᱮᱱᱟᱜ ᱠᱚᱣᱟ, ᱨᱟᱡᱽᱟᱹᱨᱤ ᱨᱮᱱ ᱦᱚᱲ ᱠᱚ ᱵᱟᱲᱟᱭ ᱜᱮᱭᱟ, ᱱᱩᱠᱩ ᱥᱟᱱᱛᱟᱲ ᱡᱩᱫᱤ ᱠᱚ ᱢᱤᱫ ᱞᱮᱱᱠᱷᱟᱱ ᱟᱠᱚᱣᱟᱜ ᱡᱟᱦᱟᱸ ᱛᱤᱥᱚᱜ ᱥᱟᱱᱛᱟᱲ ᱞᱮᱠᱟᱛᱮ ᱨᱟᱡᱽ ᱞᱟᱹᱜᱤᱫ ᱢᱟᱝ ᱠᱚ ᱫᱚᱦᱚᱭᱟ᱾ ᱚᱱᱟᱛᱮ ᱵᱤᱨᱵᱷᱩᱢ ᱠᱷᱚᱡ ᱵᱟᱸᱠᱩᱲᱟ, ᱢᱮᱫᱽᱱᱤᱯᱩᱨ, ᱥᱤᱞᱫᱟ ᱫᱤᱥᱚᱢ ᱥᱮ ᱦᱟᱱᱛᱮ ᱵᱷᱚᱸᱡᱽ ᱫᱤᱥᱚᱢ ᱦᱟᱹᱵᱤᱡ ᱥᱟᱱᱛᱟᱲ ᱠᱚ ᱵᱷᱮᱜᱟᱨ ᱠᱮᱫ ᱠᱚᱣᱟ ᱦᱟᱱᱛᱮ, ᱟᱨ ᱱᱚᱛᱮ ᱠᱚ ᱫᱚᱦᱚ ᱟᱠᱟᱫ ᱠᱚᱣᱟ᱾ ᱥᱟᱱᱛᱟᱲ ᱦᱩᱞ ᱨᱮᱭᱟᱜ ᱡᱟᱦᱟᱸ ᱠᱚ ᱴᱚᱴᱷᱟ ᱨᱮ ᱯᱟᱲᱟᱣ ᱞᱮᱱᱟ, ᱡᱮᱞᱮᱠᱟ ᱱᱚᱰᱮ ᱵᱤᱨᱵᱷᱩᱢ, ᱢᱩᱨᱥᱤᱫᱟᱵᱟᱫᱽ, ᱵᱟᱝᱜᱟᱞ ᱯᱟᱦᱴᱟ, ᱱᱚᱛᱮ ᱵᱷᱟᱜᱚᱞᱯᱩᱨ, ᱵᱟᱸᱠᱟ ᱥᱮᱫ᱾ ᱟᱫᱚ ᱱᱚᱣᱟ ᱪᱮᱛᱟᱱ ᱨᱮᱱᱟᱜ ᱡᱟᱦᱟᱸ ᱛᱤᱱᱟᱹᱜ ᱜᱮ ᱟᱵᱚᱣᱟᱜ ᱤᱛᱤᱦᱟᱥ ᱫᱚ, ᱢᱟᱱᱮ, ᱚᱱᱠᱟ ᱧᱟᱢ ᱜᱮ ᱵᱟᱝ ᱧᱟᱢᱚᱜᱼᱟ᱾ ᱚᱱᱠᱟᱱ ᱤᱛᱤᱦᱟᱥ ᱠᱚ ᱚᱞ ᱟᱠᱟᱫᱟ ᱩᱱᱠᱩ, ᱢᱟᱱᱮ, ᱚᱱᱟ ᱥᱮᱸᱫᱽᱨᱟᱭ ᱛᱮ ᱥᱮ ᱚᱱᱟ ᱱᱟᱜᱟᱢ ᱥᱮᱸᱫᱽᱨᱟᱭ ᱛᱮ, ᱱᱟᱜᱟᱢ ᱨᱮᱭᱟᱜ ᱡᱟᱦᱟᱸ ᱱᱟᱹᱝᱞᱤ ᱠᱟᱱᱟ, ᱚᱱᱟ ᱱᱟᱹᱝᱞᱤ ᱛᱮᱜᱮ ᱟᱵᱚ ᱵᱚ ᱪᱷᱟᱸᱫᱟᱜ ᱠᱟᱱᱟ᱾ ᱡᱟᱦᱟᱸ ᱞᱮᱠᱟ ᱱᱚᱰᱮ ᱯᱟᱠᱚᱲ ᱨᱮᱭᱟᱜ ᱢᱮᱱᱟᱜᱼᱟ, 11-12 ᱡᱩᱞᱟᱭ, ᱡᱟᱦᱟᱸ 11-12 ᱡᱩᱞᱟᱭ 1855 ᱨᱮ ᱡᱟᱦᱟᱸ ᱦᱩᱞ ᱞᱟᱹᱲᱦᱟᱹᱭ ᱦᱩᱭ ᱞᱮᱱᱟ, ᱡᱟᱦᱟᱸ ᱴᱷᱮᱡ ᱢᱟᱨᱴᱮᱞᱟ ᱴᱟᱣᱟᱨ, ᱡᱟᱦᱟᱸ ᱚᱸᱰᱮ SDO ᱛᱟᱦᱮᱸ ᱠᱟᱱᱟ, ᱩᱱᱤ ᱠᱚ ᱜᱚᱡ ᱞᱮᱫᱮᱭᱟ᱾ ᱚᱸᱰᱮᱱᱟᱜ ᱞᱟᱹᱲᱦᱟᱹᱭ ᱵᱟᱵᱚᱫ ᱛᱮ ᱱᱤᱛ ᱦᱟᱹᱵᱤᱡ ᱛᱮ ᱪᱟᱨᱪᱟ ᱜᱮ ᱵᱟᱠᱚ ᱪᱟᱨᱪᱟᱣ ᱟᱠᱟᱫᱟ᱾ ᱢᱮᱱᱠᱷᱟᱱ ᱚᱸᱰᱮ ᱱᱤᱛᱚᱜ ᱟᱹᱰᱤ ᱫᱩᱠ ᱨᱮᱭᱟᱜ ᱠᱟᱛᱷᱟ, ᱡᱚᱛᱚ ᱠᱷᱚᱡ ᱵᱟᱹᱲᱛᱤ ᱥᱟᱱᱛᱟᱲ ᱚᱸᱰᱮ ᱠᱚ ᱜᱚᱡ ᱦᱚᱪᱚ ᱞᱮᱱᱟ᱾ ᱱᱚᱣᱟ ᱫᱚ ᱮᱠᱟᱞ ᱛᱮᱜᱮ ᱵᱟᱹᱱᱩᱜᱼᱟ᱾ ᱮᱠᱢᱟᱛᱨᱚ ᱚᱞ ᱠᱟᱫᱟᱭ ᱰᱟᱠᱛᱟᱨ ᱵᱟᱥᱩᱫᱮᱵ ᱵᱮᱥᱨᱟ ᱟᱨ ᱢᱤᱫᱴᱮᱡ ᱡᱩ ᱥᱟᱦᱮᱵ, ᱥᱟᱦᱤᱛᱭᱚ ᱮᱠᱟᱰᱮᱢᱤ ᱫᱩᱢᱠᱟ ᱠᱷᱚᱱ ᱱᱚᱣᱟ ᱯᱨᱚᱠᱟᱥᱚᱱ ᱞᱮᱱᱟ, ᱢᱮᱱᱟᱜᱼᱟ, ᱱᱤᱛ ᱦᱚᱸ ᱢᱮᱱᱟᱜ ᱜᱮᱭᱟ᱾ ᱢᱮᱱᱠᱷᱟᱱ ᱱᱚᱜᱼᱚᱭ ᱡᱮ ᱱᱚᱣᱟ ᱱᱤᱛᱚᱜ ᱧᱮᱞᱚᱜᱚᱜ ᱠᱟᱱᱟ ᱡᱮ ᱚᱱᱟ ᱯᱟᱠᱩᱲ ᱴᱟᱣᱟᱨ ᱴᱷᱮᱱ ᱡᱟᱦᱟᱸ ᱛᱤᱱᱟᱹᱜ ᱜᱮ ᱞᱟᱹᱲᱦᱟᱹᱭ ᱦᱩᱭ ᱞᱮᱱᱟ, ᱚᱱᱟ ᱫᱚ ᱵᱟᱝ ᱧᱟᱢᱚᱜ ᱠᱟᱱᱟ᱾ ᱱᱚᱝᱠᱟ ᱟᱨᱦᱚᱸ ᱯᱟᱥᱮᱡ ᱚᱠᱟ ᱠᱚᱨᱮ ᱛᱤᱱᱟᱹᱜ ᱠᱚ ᱜᱚᱡ ᱦᱚᱪᱚ ᱞᱮᱱᱟ, ᱱᱚᱣᱟ ᱫᱚ ᱠᱷᱚᱸᱫᱽᱨᱚᱸᱫᱽ ᱨᱮᱭᱟᱜ ᱵᱤᱥᱚᱭ ᱠᱟᱱᱟ᱾ ᱡᱟᱦᱟᱸ ᱞᱮᱠᱟ ᱜᱳᱰᱰᱟ ᱰᱤᱥᱴᱨᱤᱠᱴ ᱨᱮᱦᱚᱸ ᱚᱱᱠᱟ ᱦᱩᱭ ᱠᱟᱱᱟ, ᱟᱨ ᱚᱠᱟ ᱠᱚᱨᱮ ᱡᱮᱥᱮ ᱯᱤᱭᱟᱞᱟᱯᱩᱨ ᱨᱮᱱᱟᱜ ᱞᱟᱹᱲᱦᱟᱹᱭ, ᱟᱭᱢᱟ ᱡᱟᱭᱜᱟ ᱨᱮ ᱱᱚᱝᱠᱟ ᱦᱩᱭ ᱠᱟᱱᱟ, ᱢᱮᱱᱠᱷᱟᱱ ᱚᱱᱟ ᱱᱤᱛ ᱦᱟᱹᱵᱤᱡ ᱛᱮ ᱚᱱᱠᱟ ᱢᱟᱱᱮ ᱵᱷᱟᱨᱚᱛᱤᱭᱚ ᱱᱟᱜᱟᱢ ᱠᱚᱣᱟᱜ ᱫᱚ ᱚᱞ ᱥᱚᱫᱚᱨ ᱫᱚ ᱟᱠᱚ ᱞᱮᱠᱟ ᱟᱠᱚᱣᱟᱜ ᱠᱩᱥᱤ ᱞᱮᱠᱟ ᱛᱮᱠᱚ ᱚᱞ ᱟᱠᱟᱫᱟ᱾ ᱚᱱᱟ ᱠᱚ ᱱᱤᱛᱚᱜ ᱟᱵᱚ ᱪᱚᱨᱪᱟ ᱦᱩᱭ ᱟᱵᱚᱱᱟ, ᱚᱞᱚᱜ ᱦᱩᱭᱩᱜ ᱛᱟᱵᱚᱱᱟ᱾ ᱢᱟᱲᱟᱝ ᱨᱮᱧ ᱢᱮᱱ ᱠᱮᱫ ᱜᱮᱭᱟ, ᱦᱩᱞ ᱢᱟᱲᱟᱝ ᱡᱟᱦᱟᱸ ᱛᱤᱱᱟᱹᱜ ᱜᱮ ᱟᱵᱚᱣᱟᱜ ᱥᱟᱶᱦᱮᱫ ᱨᱮ ᱱᱟᱜᱟᱢ ᱢᱮᱱᱟᱜ ᱛᱟᱵᱚᱱᱟ, ᱚᱞ ᱥᱟᱶᱦᱮᱫ ᱪᱟᱦᱮ ᱦᱚᱲ ᱥᱟᱶᱦᱮᱫ ᱨᱮ, ᱢᱮᱱᱠᱷᱟᱱ ᱦᱩᱞ ᱛᱟᱭᱚᱢ ᱡᱟᱦᱟᱸ ᱛᱤᱱᱟᱹᱜ ᱜᱮ ᱱᱤᱛᱚᱜ ᱟᱵᱚᱣᱟᱜ ᱢᱮᱱᱟᱜ ᱛᱟᱵᱚᱱ, ᱢᱤᱫ ᱯᱟᱨᱴ ᱫᱚ ᱱᱚᱰᱮ ᱤᱧ ᱞᱮᱠᱷᱟᱭᱟ, ᱢᱟᱱᱮ ᱦᱩᱞ ᱛᱟᱭᱚᱢ ᱠᱷᱚᱱ ᱜᱮ ᱦᱚᱲ ᱠᱚᱣᱟᱜ, ᱥᱟᱱᱛᱟᱲ ᱠᱚᱣᱟᱜ ᱚᱞ ᱥᱟᱶᱦᱮᱫ ᱱᱟᱜᱟᱢ ᱫᱚ ᱵᱩᱨᱠᱤ ᱫᱚ ᱮᱦᱚᱵ ᱟᱠᱟᱱᱟ᱾ ᱡᱟᱦᱟᱸ ᱞᱮᱠᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱷᱮᱞᱳᱰ ᱯᱩᱛᱷᱤ ᱚᱞ ᱟᱠᱟᱫᱟ, ᱟᱹᱰᱤ ᱱᱟᱯᱟᱭᱮ ᱚᱞ ᱟᱠᱟᱫᱟ᱾ ᱚᱱᱟ ᱥᱟᱶ ᱥᱟᱶᱛᱮ ᱚᱱᱟ ᱠᱷᱚᱱ ᱛᱷᱚᱲᱟ ᱛᱟᱭᱚᱢ ᱟᱨᱦᱚᱸ ᱜᱳᱨᱟᱪᱟᱸᱫᱽ ᱴᱩᱰᱩ ᱡᱟᱦᱟᱸᱭ ᱚᱞ ᱟᱠᱟᱫᱟ ᱵᱟᱠᱷᱨᱟ ᱚᱱᱚᱬᱦᱮ ᱯᱩᱛᱷᱤ, ᱱᱩᱠᱤᱱᱟᱜ ᱱᱚᱣᱟ ᱯᱩᱛᱷᱤ ᱨᱮ ᱡᱟᱦᱟᱸ ᱪᱚᱨᱪᱟᱣ ᱟᱠᱟᱱᱟ ᱥᱮ ᱜᱩᱨᱩ ᱜᱚᱢᱠᱮ ᱡᱟᱦᱟᱸ ᱠᱚᱭ ᱚᱞ ᱟᱠᱟᱫᱟ, ᱢᱟᱱᱮ ᱟᱹᱰᱤ ᱵᱷᱟᱵᱽᱱᱟ ᱨᱮᱭᱟᱜ ᱠᱟᱛᱷᱟ᱾ ᱩᱱᱤ ᱡᱟᱦᱟᱸᱭ ᱚᱞ ᱟᱠᱟᱫᱟ, ᱢᱟᱱᱮ ᱦᱚᱲ ᱠᱚ ᱵᱟᱲᱟᱭ ᱦᱚᱪᱚ ᱠᱚ, ᱨᱟᱹᱥᱠᱟᱹ ᱦᱚᱪᱚ ᱠᱚ ᱥᱟᱶ ᱥᱟᱶᱛᱮ ᱦᱩᱞ ᱨᱮᱭᱟᱜ ᱱᱟᱜᱟᱢ ᱦᱚᱲ ᱥᱟᱢᱟᱝ ᱨᱮ ᱥᱚᱫᱚᱨ ᱨᱮᱭᱟᱜ ᱮ ᱠᱩᱨᱩᱢᱩᱴᱩ ᱟᱠᱟᱫᱟ᱾ ᱱᱚᱝᱠᱟ ᱚᱞᱚᱜ ᱦᱩᱭᱩᱜ ᱛᱟᱵᱚᱱᱟ᱾ ᱦᱩᱞ ᱛᱟᱭᱚᱢ ᱥᱟᱱᱛᱟᱲ ᱠᱚᱣᱟᱜ ᱡᱟᱦᱟᱸ ᱚᱵᱚᱥᱛᱷᱟ ᱱᱚᱣᱟ ᱴᱚᱴᱷᱟ ᱨᱮ ᱛᱟᱦᱮᱸ ᱠᱟᱱᱟ, ᱨᱮᱸᱜᱮᱡ ᱱᱟᱪᱟᱨ ᱢᱟ ᱛᱟᱦᱮᱸ ᱠᱟᱱ ᱜᱮᱭᱟ, ᱟᱭᱢᱟ ᱦᱚᱲ ᱠᱚ ᱦᱟᱹᱴᱤᱧ ᱮᱱᱟ ᱥᱮ ᱨᱟᱺᱰᱤᱭᱮᱱᱟ᱾ ᱰᱷᱮᱨ ᱛᱮᱫ ᱜᱤᱫᱽᱨᱟᱹ ᱠᱚ ᱴᱩᱣᱟᱹᱨ ᱮᱱᱟ᱾ ᱱᱚᱝᱠᱟᱱ ᱚᱵᱚᱥᱛᱷᱟ ᱛᱟᱦᱮᱸ ᱠᱟᱱᱟ, ᱢᱮᱱᱠᱷᱟᱱ ᱚᱞ ᱥᱟᱶᱦᱮᱫ ᱨᱮᱫᱚ ᱟᱹᱰᱤ ᱜᱮ ᱵᱟᱹᱱᱩᱜ ᱟᱱᱟ᱾ ᱱᱩᱱᱟᱹᱜ ᱫᱩᱠ ᱨᱮᱭᱟᱜ ᱠᱟᱛᱷᱟ, ᱥᱟᱱᱛᱟᱲ ᱠᱚ ᱥᱟᱶᱛᱮ ᱱᱚᱝᱠᱟᱱ ᱚᱛᱛᱟᱪᱟᱨ ᱦᱩᱭ ᱞᱮᱱᱟ᱾ ᱢᱟᱦᱟᱡᱚᱱ ᱯᱩᱞᱤᱥ, ᱵᱨᱤᱴᱤᱥ ᱯᱩᱞᱤᱥ ᱦᱚᱛᱮᱛᱮ ᱥᱟᱱᱛᱟᱲ ᱠᱚ ᱪᱮᱛᱟᱱ ᱨᱮ, ᱢᱮᱱᱠᱷᱟᱱ ᱚᱞᱚᱜ ᱠᱚᱢᱟ ᱩᱱᱠᱩ ᱜᱮᱠᱚ ᱛᱟᱦᱮᱸ ᱠᱟᱱᱛᱮ ᱵᱟᱨ ᱵᱟᱨ ᱱᱚᱣᱟ ᱠᱟᱛᱷᱟᱧ ᱫᱚᱦᱲᱟᱭᱮᱫ ᱠᱟᱱᱟ᱾ ᱟᱨ ᱱᱚᱜᱼᱚ ᱱᱚᱝᱠᱟ ᱟᱵᱚᱣᱟᱜ ᱱᱟᱜᱟᱢ ᱱᱤᱛ ᱦᱟᱹᱵᱤᱡ ᱛᱮ ᱱᱚᱣᱟ ᱴᱷᱟᱶ ᱨᱮ ᱥᱮᱴᱮᱨ ᱟᱠᱟᱱᱟ᱾ ᱢᱮᱱᱠᱷᱟᱱ ᱟᱨᱦᱚᱸ ᱢᱤᱫᱴᱮᱡ ᱠᱟᱛᱷᱟ, ᱟᱵᱚ ᱡᱟᱦᱟᱸ ᱱᱤᱛᱚᱜ ᱦᱩᱞ ᱢᱟᱦᱟ ᱵᱚ ᱢᱟᱱᱟᱣ ᱮᱫᱟ, ᱦᱩᱞ ᱢᱟᱦᱟ ᱨᱮ ᱮᱱᱮᱡ ᱥᱮᱨᱮᱧ ᱦᱩᱭᱩᱜ ᱠᱟᱱᱟ, ᱠᱩᱥᱤ ᱨᱟᱹᱥᱠᱟᱹ ᱦᱩᱭᱩᱜ ᱠᱟᱱᱟ᱾ ᱤᱧᱟᱹᱜ ᱢᱮᱱ ᱞᱮᱠᱟᱛᱮ ᱦᱩᱞ ᱢᱟᱦᱟ ᱫᱚ ᱚᱱᱠᱟᱱᱟᱜ ᱵᱮᱵᱚᱥᱛᱷᱟ ᱫᱚᱨᱠᱟᱨ ᱛᱟᱦᱮᱸ ᱠᱟᱱᱟ ᱥᱮ ᱦᱩᱭᱩᱜ ᱡᱟᱹᱨᱩᱲ ᱠᱟᱱᱟ᱾ ᱨᱟᱡᱽᱟᱹᱨᱤ ᱨᱮᱱ ᱦᱚᱲ ᱵᱟᱝ ᱫᱚ ᱟᱹᱜᱩ ᱠᱟᱛᱮ, ᱥᱟᱶᱛᱟ ᱥᱩᱥᱟᱹᱨᱤᱭᱟᱹ ᱥᱮ ᱫᱚᱨᱚᱫᱤᱭᱟᱹ ᱦᱚᱲ ᱥᱮ ᱚᱱᱚᱞᱤᱭᱟᱹ ᱠᱚᱜᱮ ᱦᱚᱦᱚ ᱠᱟᱛᱮ ᱦᱩᱞ ᱪᱮᱫᱟᱜ ᱞᱟᱹᱠᱛᱤ ᱞᱮᱱᱟ, ᱦᱩᱞ ᱨᱮ ᱪᱮᱫ ᱪᱤᱠᱟᱹᱭᱮᱱᱟ, ᱦᱩᱞ ᱫᱚ ᱪᱮᱫ ᱞᱟᱹᱜᱤᱫ, ᱚᱱᱟ ᱵᱟᱵᱚᱛ ᱪᱚᱨᱪᱟ ᱫᱚᱨᱠᱟᱨ ᱠᱟᱱᱟ᱾ ᱛᱚᱵᱮ ᱮᱱᱮ ᱟᱵᱚᱨᱮᱱ ᱜᱤᱫᱽᱨᱟᱹ ᱠᱚ ᱵᱩᱡᱷᱟᱹᱣᱟ ᱡᱮ ᱥᱟᱱᱛᱟᱲ ᱦᱩᱞ ᱫᱚ ᱪᱮᱫ ᱠᱟᱱᱟ᱾ ᱱᱤᱛᱚᱜ ᱢᱟ ᱦᱩᱞ ᱩᱛᱥᱚᱵ ᱞᱮᱠᱟᱛᱮ ᱢᱟᱱᱟᱣᱚᱜ ᱠᱟᱱᱟ, ᱢᱮᱱᱠᱷᱟᱱ ᱱᱚᱝᱠᱟ ᱫᱚ ᱵᱟᱝ᱾ ᱦᱩᱞ ᱫᱚ ᱟᱹᱭᱫᱟᱹᱨᱤ ᱦᱟᱛᱟᱣ ᱞᱟᱹᱜᱤᱫ, ᱦᱩᱞ ᱫᱚ ᱵᱟᱧᱪᱟᱜ ᱛᱟᱦᱮᱱ ᱞᱟᱹᱜᱤᱫ, ᱦᱩᱞ ᱫᱚ ᱦᱩᱞ ᱜᱮ, ᱨᱟᱹᱥᱠᱟᱹ ᱡᱚᱝ ᱯᱚᱨᱚᱵᱽ ᱞᱮᱠᱟᱛᱮ ᱫᱚ ᱵᱟᱝ᱾ ᱱᱤᱭᱟᱹ ᱠᱚ ᱢᱮᱱ ᱠᱟᱛᱮ ᱜᱮ ᱟᱹᱰᱤ ᱠᱷᱟᱴᱚ ᱛᱮ ᱱᱚᱰᱮ ᱜᱤᱧ ᱢᱩᱪᱟᱹᱫ ᱮᱫᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ, ᱥᱚᱯᱚᱱ ᱠᱤᱥᱠᱩ ᱜᱚᱢᱠᱮ᱾ ᱦᱩᱞ ᱨᱮᱱᱟᱜ ᱚᱨᱥᱚᱝ ᱟᱵᱚ ᱥᱟᱱᱛᱟᱲ ᱥᱟᱶᱦᱮᱫ ᱨᱮ ᱪᱮᱫ ᱞᱮᱠᱟ ᱚᱨᱥᱚᱝ ᱯᱟᱲᱟᱣ ᱟᱠᱟᱱᱟ, ᱚᱱᱟ ᱤᱫᱤ ᱠᱟᱛᱮ ᱟᱸᱡᱚᱢᱟᱫ ᱵᱚᱱᱟ᱾ ᱟᱨ ᱥᱟᱱᱟᱢ ᱠᱚ ᱚᱱᱟ ᱟᱹᱰᱤ ᱱᱟᱯᱟᱭ ᱢᱚᱡᱽ ᱛᱮᱯᱮ ᱟᱸᱡᱚᱢ ᱠᱮᱫ ᱛᱟᱵᱚᱱᱟ᱾ ᱟᱫᱚ ᱚᱱᱟ ᱪᱮᱛᱟᱱ ᱨᱮ ᱤᱧ ᱫᱚ ᱵᱟᱹᱧ ᱨᱚᱲᱟ, ᱪᱮᱫᱟᱜ ᱚᱠᱛᱚ ᱠᱷᱟᱴᱚ ᱜᱮᱭᱟ᱾ ᱞᱟᱦᱟ ᱥᱮᱫ ᱤᱧ ᱞᱟᱦᱟᱭᱟ᱾ ᱱᱤᱛᱚᱜ ᱫᱚ ᱫᱚᱥᱟᱨ ᱜᱟᱞᱚᱪᱤᱭᱟᱹᱧ ᱦᱚᱦᱚᱣᱟᱭᱟ ᱯᱨᱚᱯᱷᱮᱥᱚᱨ ᱜᱳᱯᱤᱱᱟᱛᱷ ᱦᱮᱢᱵᱨᱚᱢ, ᱵᱤᱱᱳᱫ ᱵᱤᱦᱟᱨᱤ ᱢᱟᱦᱟᱛᱚ ᱠᱚᱭᱞᱟᱧᱪᱚᱞ ᱤᱭᱩᱱᱤᱵᱷᱟᱨᱥᱤᱴᱤ, ᱫᱷᱟᱱᱵᱟᱫᱽ᱾ ᱜᱚᱢᱠᱮ, ᱟᱢ ᱦᱚᱸ ᱯᱟᱸᱪ ᱠᱟᱛᱷᱟ ᱠᱷᱟᱴᱚ ᱢᱟᱪᱷᱟ ᱛᱮᱢ ᱞᱟᱹᱭ ᱛᱟᱵᱚᱱᱟ᱾ ᱱᱚᱛᱮ ᱧᱮᱞᱚᱜ ᱠᱟᱱᱟ᱾ ᱥᱚᱡᱷᱮ ᱱᱚᱝᱠᱟᱭ ᱢᱮ᱾ ᱱᱚᱝᱠᱟ, ᱜᱟᱸᱰᱮ᱾ ᱦᱮᱸ, ᱜᱟᱸᱰᱮ ᱚᱱᱠᱟ᱾ ᱥᱟᱱᱟᱢ ᱠᱚ ᱞᱟᱦᱟᱛᱮ ᱱᱚᱣᱟ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱯᱟᱦᱴᱟ ᱥᱮᱫ ᱠᱷᱚᱱ ᱟᱹᱰᱤ ᱥᱟᱨᱦᱟᱣ, ᱟᱹᱞᱤᱧ ᱨᱚᱲ ᱨᱮᱱᱟᱜ ᱫᱟᱣ ᱠᱚ ᱮᱢᱟ ᱟᱠᱟᱫ ᱞᱤᱧ᱾ ᱟᱨ ᱚᱱᱟ ᱥᱟᱶᱛᱮ ᱱᱩᱠᱩ ᱟᱹᱰᱤ ᱥᱟᱨᱦᱟᱣ ᱞᱤᱧ ᱮᱢᱟ ᱠᱚᱣᱟ, ᱢᱟᱹᱱ ᱢᱟᱹᱪᱤ ᱨᱮᱠᱚ ᱫᱩᱲᱩᱵ ᱟᱠᱟᱱ᱾ ᱟᱨ ᱚᱱᱟ ᱥᱟᱶᱛᱮ ᱟᱸᱡᱚᱢᱤᱭᱟᱹ ᱠᱚ, ᱩᱱᱠᱩ ᱠᱚᱦᱚᱸ ᱥᱟᱨᱦᱟᱣ᱾ ᱟᱨ ᱤᱧᱟᱹᱜ ᱴᱚᱯᱤᱠ ᱫᱚ ᱦᱟᱸᱜ ᱡᱮ ᱦᱩᱞᱜᱟᱹᱨᱤᱭᱟᱹ ᱥᱤᱫᱩ ᱠᱟᱹᱱᱦᱩ ᱨᱮᱱᱟᱜ ᱯᱟᱹᱦᱤᱞ ᱞᱮᱠᱟᱛᱮ ᱪᱮᱫ ᱞᱮᱠᱟ ᱠᱚ ᱞᱟᱹᱲᱦᱟᱹᱭ ᱞᱮᱱᱟ, ᱚᱱᱟᱜᱮ ᱢᱤᱫ ᱵᱟᱨ ᱠᱟᱛᱷᱟ ᱞᱮᱠᱟᱛᱮ ᱟᱸᱡᱚᱢ ᱟᱯᱮ ᱠᱟᱱᱟ᱾ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱡᱚᱱᱚᱢ ᱫᱚ ᱵᱷᱚᱜᱽᱱᱟᱰᱤ ᱟᱹᱛᱩ ᱨᱮ ᱡᱚᱱᱚᱢ ᱞᱮᱱᱟ᱾ ᱥᱤᱫᱩ ᱢᱩᱨᱢᱩ ᱡᱚᱱᱚᱢ ᱢᱟᱹᱦᱤᱛ ᱫᱚ 1714 ᱨᱮ ᱦᱩᱭ ᱞᱮᱱᱟ ᱟᱨ ᱠᱟᱹᱱᱦᱩ ᱢᱩᱨᱢᱩ ᱡᱚᱱᱚᱢ ᱫᱚ 1719 ᱨᱮ ᱦᱩᱭ ᱞᱮᱱᱟ᱾ ᱟᱨ ᱪᱟᱸᱫᱽ ᱢᱩᱨᱢᱩᱣᱟᱜ ᱡᱚᱱᱚᱢ ᱢᱟᱹᱦᱤᱛ ᱫᱚ 1724 ᱨᱮ ᱟᱨ ᱵᱷᱟᱭᱨᱚᱵ ᱢᱩᱨᱢᱩᱣᱟᱜ ᱡᱚᱱᱚᱢ ᱢᱟᱹᱦᱤᱛ ᱫᱚ 1729 ᱨᱮ ᱛᱟᱦᱮᱸ ᱠᱟᱱᱟ᱾ ᱱᱩᱠᱩ ᱫᱚ ᱵᱷᱚᱜᱽᱱᱟᱰᱤ ᱨᱮ ᱢᱤᱫ ᱥᱟᱦᱮᱵᱽᱜᱚᱸᱡᱽ ᱦᱚᱱᱚᱛ ᱨᱮᱭᱟᱜ ᱵᱚᱨᱦᱮᱴ ᱴᱚᱴᱷᱟ ᱨᱮ ᱢᱮᱱᱟᱜ ᱟᱠᱟᱫᱟ᱾ ᱟᱹᱞᱤᱧᱟᱜ ᱛᱩᱢᱟᱹᱞ ᱞᱮᱠᱟᱛᱮ ᱫᱷᱚᱱᱵᱟᱫᱽ ᱨᱤᱱᱤᱡ ᱢᱤᱫ ᱜᱟᱹᱠᱷᱩᱲᱤᱭᱟᱹ ᱧᱩᱛᱩᱢᱟᱱ ᱠᱟᱞᱤᱪᱚᱨᱚᱱ ᱦᱮᱢᱵᱨᱚᱢᱟᱜ ᱠᱟᱛᱷᱟ ᱞᱮᱠᱟᱛᱮ ᱥᱤᱫᱩ ᱠᱟᱹᱱᱦᱩ ᱵᱚᱝᱥᱚᱡᱽ ᱫᱚ ᱛᱩᱨᱩᱭ ᱯᱤᱲᱦᱤ ᱞᱮᱠᱟᱛᱮ ᱪᱟᱞᱟᱜ ᱠᱟᱱᱟ᱾ ᱟᱫᱚ ᱩᱱᱠᱩ ᱞᱮᱠᱟᱱᱟᱜ ᱵᱚᱝᱥᱚᱣᱟᱞᱤ ᱱᱚᱝᱠᱟ ᱢᱮᱱᱟᱜᱼᱟ, ᱩᱱᱠᱩᱣᱟᱜ ᱫᱚ ᱱᱤᱛᱚᱜ ᱞᱟᱭᱤᱱ ᱛᱮ ᱪᱟᱞᱟᱜ ᱠᱟᱱ ᱛᱟᱦᱮᱸᱫ᱾ ᱞᱟᱭᱤᱱ ᱛᱮ ᱪᱟᱞᱟᱜ ᱠᱟᱱ ᱩᱱᱠᱩᱣᱟᱜ ᱱᱤᱛᱚᱜ ᱫᱷᱟᱹᱨᱤᱡ ᱛᱮ ᱛᱩᱨᱩᱭ ᱞᱮᱠᱟᱱᱟᱜ ᱯᱤᱲᱦᱤ ᱪᱟᱞᱟᱜ ᱠᱟᱱ ᱛᱟᱠᱚᱣᱟ᱾ ᱪᱩᱱᱩ ᱢᱩᱨᱢᱩ ᱨᱮᱱ ᱦᱚᱯᱚᱱ ᱫᱚ ᱥᱤᱫᱩ ᱢᱩᱨᱢᱩ, ᱠᱟᱹᱱᱦᱩ ᱢᱩᱨᱢᱩ, ᱪᱟᱸᱫᱽ ᱢᱩᱨᱢᱩ, ᱵᱷᱟᱭᱨᱚ ᱢᱩᱨᱢᱩ, ᱡᱟᱱᱚ ᱢᱩᱨᱢᱩ, ᱯᱷᱩᱞᱚ ᱢᱩᱨᱢᱩ᱾ ᱚᱱᱟ ᱯᱚᱨᱮ ᱥᱤᱫᱩ ᱢᱩᱨᱢᱩ ᱨᱮᱱ ᱜᱤᱫᱟᱹᱨ ᱠᱚᱫᱚ ᱱᱟᱨᱟᱭᱚᱱ ᱢᱩᱨᱢᱩ ᱟᱨ ᱛᱤᱞᱠᱟᱹ ᱢᱩᱨᱢᱩ᱾ ᱟᱨ ᱱᱟᱨᱟᱭᱚᱱ ᱢᱩᱨᱢᱩ ᱨᱮᱱ ᱜᱤᱫᱽᱨᱟᱹ ᱠᱚᱫᱚ ᱫᱟᱥᱢᱟᱛ ᱢᱩᱨᱢᱩ ᱟᱨ ᱵᱷᱟᱫᱚ ᱢᱩᱨᱢᱩ᱾ ᱟᱨ ᱵᱷᱟᱫᱚ ᱢᱩᱨᱢᱩ ᱨᱮᱱ ᱜᱤᱫᱟᱹᱨ ᱠᱚᱫᱚ ᱢᱚᱱᱰᱚᱞ ᱢᱩᱨᱢᱩ, ᱵᱚᱲᱠᱟ ᱢᱩᱨᱢᱩ᱾ ᱟᱨ ᱚᱱᱠᱟᱜᱮ ᱢᱚᱱᱰᱚᱞ ᱢᱩᱨᱢᱩ ᱨᱮᱱ ᱜᱤᱫᱽᱨᱟᱹ ᱠᱚᱫᱚ ᱪᱷᱳᱴᱟ ᱯᱨᱚᱫᱷᱟᱱ ᱢᱩᱨᱢᱩ, ᱵᱮᱴᱟ ᱫᱷᱚᱱ ᱢᱩᱨᱢᱩ ᱟᱨ ᱪᱩᱰᱟᱹ ᱢᱩᱨᱢᱩ᱾ ᱟᱨ ᱪᱷᱳᱴᱟ ᱯᱨᱚᱫᱷᱟᱱ ᱢᱩᱨᱢᱩ ᱜᱤᱫᱽᱨᱟᱹ ᱠᱚᱫᱚ ᱢᱚᱱᱰᱚᱞ ᱢᱩᱨᱢᱩ, ᱵᱚᱲᱠᱟ ᱢᱩᱨᱢᱩ ᱟᱨ ᱫᱟᱥᱢᱟᱛ ᱢᱩᱨᱢᱩ ᱨᱮᱱ ᱜᱤᱫᱽᱨᱟᱹ ᱠᱚᱫᱚ ᱪᱷᱳᱴᱟ ᱢᱩᱨᱢᱩ, ᱢᱚᱱᱰᱚᱞ ᱢᱩᱨᱢᱩ, ᱦᱚᱯᱱᱟ ᱢᱩᱨᱢᱩ᱾ ᱟᱨ ᱪᱷᱳᱴᱟ ᱢᱩᱨᱢᱩ ᱨᱮᱱ ᱜᱤᱫᱟᱹᱨ ᱠᱚᱫᱚ ᱯᱨᱚᱫᱷᱟᱱ ᱢᱩᱨᱢᱩ ᱟᱨ ᱵᱟᱵᱩᱡᱤ ᱢᱩᱨᱢᱩ᱾ ᱟᱨ ᱦᱚᱯᱱᱟ ᱢᱩᱨᱢᱩ ᱨᱮᱱ ᱜᱤᱫᱽᱨᱟᱹ ᱫᱚ ᱞᱤᱞᱟ ᱢᱩᱨᱢᱩ, ᱢᱟᱱᱥᱤᱝ ᱢᱩᱨᱢᱩ, ᱪᱷᱳᱴᱟ ᱢᱩᱨᱢᱩ, ᱵᱷᱟᱫᱚ ᱢᱩᱨᱢᱩ ᱟᱨ ᱨᱟᱢᱩ ᱢᱩᱨᱢᱩ᱾ ᱟᱨ ᱵᱟᱵᱩᱡᱤ ᱢᱩᱨᱢᱩ ᱨᱮᱱ ᱜᱤᱫᱟᱹᱨ ᱠᱚᱫᱚ ᱪᱷᱳᱴᱟ ᱨᱩᱯ ᱪᱟᱸᱫᱽ ᱢᱩᱨᱢᱩ, ᱵᱷᱚᱜᱚᱛ ᱢᱩᱨᱢᱩ, ᱨᱟᱹᱥᱠᱟᱹ ᱢᱩᱨᱢᱩ, ᱨᱟᱢᱮᱥᱣᱚᱨ ᱢᱩᱨᱢᱩ᱾ ᱟᱨ ᱯᱨᱚᱫᱷᱟᱱ ᱢᱩᱨᱢᱩ ᱨᱮᱱ ᱜᱤᱫᱽᱨᱟᱹ ᱠᱚᱫᱚ ᱨᱩᱯᱪᱟᱸᱫᱽ ᱢᱩᱨᱢᱩ ᱟᱨ ᱥᱟᱦᱮᱵᱽ ᱢᱩᱨᱢᱩ᱾ ᱱᱚᱜᱼᱚ ᱱᱚᱝᱠᱟᱛᱮ ᱱᱤᱛᱚᱜ ᱫᱚ ᱢᱟᱱᱮ ᱛᱩᱨᱩᱭ ᱯᱤᱲᱦᱤ ᱪᱟᱞᱟᱜ ᱠᱟᱱ ᱛᱟᱠᱚᱣᱟ᱾ ᱩᱱ ᱚᱠᱛᱚ ᱵᱤᱫᱟᱹᱞ ᱨᱮᱜᱮ ᱤᱝᱨᱮᱡᱽ ᱦᱚᱲ ᱠᱚ ᱦᱮᱡ ᱞᱮᱱᱟ ᱵᱟᱹᱱᱤᱡᱽ ᱵᱮᱯᱟᱨ ᱞᱟᱹᱜᱤᱫ ᱛᱮ᱾ ᱨᱟᱡᱽᱜᱚᱫᱤ ᱨᱮᱠᱚ ᱫᱩᱲᱩᱵ ᱞᱮᱱᱟ᱾ ᱯᱟᱹᱦᱤᱞ ᱦᱟᱯᱲᱟᱢ ᱥᱤᱫᱩ ᱠᱟᱹᱱᱦᱩ ᱞᱟᱹᱲᱦᱟᱹᱭ ᱫᱚ ᱠᱟᱹᱴᱤᱡ ᱢᱟᱨᱟᱝ ᱠᱟᱛᱷᱟ ᱛᱮ ᱮᱦᱚᱵ ᱞᱮᱱᱟ᱾ ᱚᱱᱟ ᱫᱚ ᱦᱩᱭᱩᱜ ᱠᱟᱱᱟ ᱴᱚᱨᱚᱰᱟᱝ᱾ ᱥᱤᱫᱩ ᱠᱟᱹᱱᱦᱩ ᱨᱤᱱ ᱦᱚᱲ ᱡᱟᱣᱜᱮ ᱴᱚᱨᱚᱰᱟᱝ ᱠᱚ ᱚᱰᱟᱣᱮᱫ ᱛᱟᱦᱮᱸᱫ᱾ ᱚᱱᱟ ᱮᱱᱠᱷᱟᱱ ᱯᱟᱦᱟᱲᱤᱭᱟᱹ ᱦᱚᱲ ᱫᱚ ᱴᱚᱨᱚᱰᱟᱝ ᱨᱤᱱ ᱦᱟᱹᱠᱩ ᱠᱚ ᱯᱚᱴᱟ ᱠᱩᱢᱵᱽᱲᱩ ᱠᱚ ᱦᱚᱨᱟ ᱠᱚ ᱛᱟᱦᱮᱸᱫ᱾ ᱚᱱᱟᱛᱮ ᱴᱚᱨᱚᱰᱟᱝ ᱢᱟᱹᱞᱤᱠ ᱞᱚᱠᱷᱚᱱ ᱫᱚ ᱟᱜ ᱥᱟᱨ ᱟᱛᱮ ᱟᱢᱵᱟᱵᱟᱹᱥᱭᱟᱹ ᱦᱤᱞᱳᱜ ᱮ ᱦᱚᱨᱦᱚ ᱮ ᱪᱟᱞᱟᱣ ᱞᱮᱱᱟ᱾ ᱛᱟᱠ ᱫᱚ ᱦᱮᱣᱟ ᱛᱟᱦᱮᱸ ᱠᱟᱱᱟ, ᱯᱟᱦᱟᱲᱤᱭᱟᱹ ᱵᱳᱭᱫᱤᱱᱟᱛᱷ ᱦᱟᱹᱠᱩᱭ ᱠᱩᱲᱩ ᱡᱚᱠᱷᱟᱱ ᱞᱚᱠᱷᱚᱱ ᱫᱚ ᱥᱟᱨ ᱮ ᱟᱲᱟᱜ ᱠᱮᱫᱟ᱾ ᱡᱚᱥ ᱟᱠᱟᱫ ᱛᱮ ᱵᱳᱭᱫᱤᱱᱟᱛᱷ ᱫᱚ ᱡᱟᱦᱟᱸ ᱞᱮᱠᱟᱛᱮ ᱵᱩᱨᱩ ᱪᱮᱛᱟᱱ ᱨᱮ ᱛᱟᱦᱮᱸ ᱠᱟᱱ ᱚᱱᱛᱮ ᱨᱩᱣᱟᱹᱲ ᱪᱟᱞᱟᱣ ᱮᱱᱟᱭ᱾ ᱠᱷᱟᱱ ᱫᱚ ᱞᱚᱠᱷᱚᱱ ᱫᱚ ᱟᱡ ᱨᱤᱱ ᱦᱚᱲ ᱥᱟᱶᱛᱮ ᱢᱟᱭᱟᱢ ᱯᱟᱸᱡᱟ ᱯᱟᱸᱡᱟ ᱛᱮ ᱚᱲᱟᱜ ᱠᱚ ᱯᱟᱸᱡᱟ ᱥᱮᱴᱮᱨ ᱠᱮᱫᱟ᱾ ᱚᱱᱟ ᱨᱮᱭᱟᱜ ᱵᱟᱹᱭᱥᱤ ᱛᱟᱞᱟᱨᱮ ᱯᱟᱦᱟᱲᱤᱭᱟᱹ ᱟᱨ ᱥᱟᱱᱛᱟᱞ ᱦᱚᱲ ᱛᱟᱞᱟᱨᱮ ᱮᱯᱮᱨᱦᱮᱸᱰᱮ ᱡᱟᱱᱟᱢ ᱮᱱᱟ᱾ ᱚᱱᱟ ᱮᱯᱮᱨᱦᱮᱸᱰᱮ ᱥᱟᱲᱜᱚᱢ ᱞᱟᱹᱜᱤᱫ ᱯᱟᱦᱟᱲᱤᱭᱟᱹ ᱠᱚ ᱤᱝᱨᱮᱡᱽ ᱦᱚᱲᱟᱜ ᱚᱱᱟ ᱮᱯᱮᱨᱦᱮᱸᱰᱮ ᱜᱚᱲᱚ ᱠᱚ ᱦᱟᱛᱟᱣ ᱞᱟᱜᱼᱟ᱾ ᱟᱨ ᱤᱝᱨᱮᱡᱽ ᱦᱚᱲᱟᱜ ᱚᱱᱟ ᱮᱯᱮᱨᱦᱮᱸᱰᱮ ᱛᱟᱞᱟᱛᱮ ᱥᱟᱱᱛᱟᱞ ᱠᱚ ᱫᱟᱵᱲᱟᱣ ᱨᱮᱭᱟᱜ ᱥᱚᱨᱠᱟᱨᱤ ᱫᱟᱲᱮ ᱠᱚ ᱪᱟᱞᱟᱣ ᱠᱮᱫᱟ᱾ ᱚᱱᱟ ᱞᱮᱠᱟᱜᱮ ᱱᱩᱠᱩ ᱥᱚᱨᱠᱟᱨ ᱢᱟᱦᱟᱡᱚᱱ ᱰᱟᱹᱰᱤᱭᱟᱹ ᱥᱩᱠ ᱦᱟᱛᱟᱣ ᱞᱟᱹᱜᱤᱫ ᱤᱝᱨᱮᱡᱽ ᱦᱚᱲ ᱛᱟᱞᱟᱛᱮ ᱥᱟᱱᱛᱟᱞ ᱦᱚᱯᱚᱱ ᱠᱚ ᱨᱚᱰᱚᱡ ᱠᱚᱪᱞᱚᱱ ᱦᱚᱪᱚᱜ ᱠᱟᱱ ᱛᱟᱦᱮᱸ ᱠᱟᱱᱟ᱾ ᱯᱨᱚᱢᱟᱱ ᱮᱱᱟ ᱡᱮ ᱥᱤᱫᱩ ᱠᱟᱹᱱᱦᱩ ᱛᱤᱠᱤᱱ ᱫᱚ ᱥᱟᱹᱣ ᱢᱟᱦᱟᱡᱚᱱ ᱨᱤᱱ ᱦᱟᱞᱟ ᱞᱟᱹᱜᱤᱫ ᱠᱟᱰᱟ, ᱜᱟᱹᱰᱤ, ᱦᱩᱲᱩ ᱠᱤᱱ ᱤᱫᱤ ᱞᱮᱫᱟ᱾ ᱮᱱᱠᱷᱟᱱ ᱥᱟᱹᱣ ᱢᱟᱦᱟᱡᱚᱱ ᱫᱚ ᱠᱤᱱᱟᱨᱟᱢ ᱫᱚ ᱨᱤᱱ ᱦᱩᱲᱩ ᱥᱚᱝ ᱮᱫ ᱠᱷᱟᱱ 17 ᱦᱟᱹᱵᱤᱡ ᱥᱚᱝ ᱠᱟᱛᱮ ᱜᱮ ᱠᱤᱱ ᱢᱮᱛᱟᱭ ᱠᱟᱱᱟ, "ᱟᱱ ᱢᱟᱹᱡᱷᱤ, 17 ᱢᱮᱱ ᱫᱚ 20 ᱫᱚ ᱵᱟᱝ ᱯᱩᱨᱟᱹᱣ ᱟᱠᱟᱱᱟ᱾" ᱚᱱᱟ ᱞᱮᱠᱟᱛᱮ ᱥᱟᱜᱟᱲ ᱤᱫᱤ ᱟᱠᱟᱱ ᱵᱟᱺᱫᱤ ᱦᱩᱲᱩ ᱠᱤᱱ ᱪᱟᱵᱟ ᱠᱮᱫᱟ, ᱢᱮᱱᱠᱷᱟᱱ ᱥᱟᱹᱣ ᱢᱟᱦᱟᱡᱚᱱ 20 ᱯᱟᱹᱭᱞᱟᱹ ᱦᱩᱲᱩ ᱜᱮ ᱵᱟᱝ ᱯᱩᱨᱟᱹᱣ ᱞᱮᱱᱟ᱾ ᱛᱟᱭᱚᱢ ᱛᱮ ᱠᱤᱱ ᱜᱟᱞᱢᱟᱨᱟᱣ ᱠᱟᱱᱟ ᱡᱮ, "ᱦᱮᱸᱫᱟ ᱫᱟᱫᱟ, ᱡᱩᱣᱟᱹᱱ ᱠᱟᱰᱟ ᱚᱨ ᱛᱮᱠᱤᱱ ᱴᱷᱮᱯᱮ ᱴᱷᱮᱯᱮᱭᱮᱱᱟ᱾" ᱮᱱᱠᱷᱟᱱ ᱥᱟᱹᱣ ᱢᱟᱦᱟᱡᱚᱱ 20 ᱯᱟᱹᱭᱞᱟᱹ ᱦᱩᱲᱩ ᱜᱮ ᱵᱟᱝ ᱯᱩᱨᱟᱹᱣ ᱞᱮᱱᱟ᱾ ᱱᱚᱣᱟ ᱫᱚ ᱯᱟᱹᱛᱭᱟᱹᱣ ᱫᱚ ᱵᱟᱝ ᱟᱹᱭᱠᱟᱹᱜ ᱠᱟᱱᱟ᱾ ᱚᱱᱟ ᱞᱮᱠᱟᱛᱮ ᱫᱤᱥᱚᱢ ᱫᱤᱥᱚᱢ ᱦᱚᱲ ᱠᱚ ᱨᱚᱰᱚᱡ ᱠᱚᱪᱞᱚᱱᱚᱜ ᱠᱷᱚᱱ ᱵᱟᱧᱪᱟᱣ ᱞᱟᱹᱜᱤᱫ ᱠᱤᱱ ᱦᱚᱦᱚ ᱡᱟᱨᱣᱟ ᱠᱮᱫ ᱠᱚᱣᱟ᱾ ᱩᱱ ᱡᱚᱠᱷᱟ ᱵᱷᱚᱜᱽᱱᱟᱰᱤ ᱪᱩᱱᱠᱟᱹ ᱢᱩᱨᱢᱩ, ᱪᱩᱱᱩ ᱢᱩᱨᱢᱩ ᱦᱚᱯᱚᱱ ᱥᱤᱫᱩ ᱠᱟᱹᱱᱦᱩ, ᱪᱟᱸᱫᱽ ᱵᱷᱟᱭᱨᱳ ᱮᱢᱟᱱ ᱠᱚᱣᱟᱜ ᱦᱩᱞ ᱨᱮ ᱟᱹᱭᱩᱨ ᱠᱚ ᱛᱤᱸᱜᱩ ᱞᱮᱱᱟ᱾ ᱦᱟᱡᱟᱨ ᱦᱟᱡᱟᱨ ᱥᱟᱱᱛᱟᱲ ᱦᱚᱯᱚᱱ ᱠᱚ ᱥᱮᱞᱮᱫ ᱞᱮᱱᱟ᱾ ᱵᱷᱚᱜᱽᱱᱟᱰᱤ ᱡᱟᱦᱮᱨ ᱜᱟᱲ ᱵᱚᱸᱜᱟ ᱛᱷᱟᱱ ᱨᱮ ᱦᱟᱡᱟᱨ ᱦᱟᱡᱟᱨ ᱦᱚᱲ ᱡᱟᱨᱣᱟ ᱠᱟᱛᱮ ᱢᱤᱫ ᱨᱟᱦᱟ ᱛᱮ ᱠᱩᱞ ᱞᱮᱠᱟ ᱠᱚ ᱦᱩᱠᱨᱟᱹᱣ ᱠᱟᱛᱮ ᱨᱚᱲ ᱜᱚᱴᱟ ᱞᱟᱜᱼᱟ ᱠᱚ, ᱟᱵᱚᱨᱤᱱ ᱟᱹᱜᱤᱞ ᱦᱟᱯᱲᱟᱢ ᱠᱚᱣᱟᱜ ᱞᱮᱵᱮᱫ ᱧᱟᱢ ᱱᱚᱣᱟ ᱥᱤᱧ ᱚᱛ ᱵᱷᱟᱨᱚᱛ ᱫᱤᱥᱚᱢ ᱨᱮ ᱟᱵᱚᱛᱮ ᱵᱮᱱᱟᱣ ᱚᱛ ᱦᱟᱥᱟ ᱨᱮ ᱫᱚ ᱡᱚᱢᱤᱫᱟᱨ ᱢᱟᱦᱟᱡᱚᱱ ᱠᱚᱣᱟᱜ ᱱᱟᱦᱟᱪᱟᱨ ᱟᱨ ᱯᱩᱸᱰ ᱦᱟᱨᱛᱟ ᱤᱝᱨᱮᱡᱽ ᱠᱚᱣᱟᱜ ᱟᱹᱭᱫᱟᱹᱨᱤ ᱢᱩᱪᱟᱹᱫ ᱦᱩᱭᱩᱜᱼᱟ᱾ ᱱᱟᱦᱟᱪᱟᱨ ᱡᱚᱢᱤᱫᱟᱨ ᱟᱨ ᱢᱟᱦᱟᱡᱚᱱ ᱠᱚ ᱢᱩᱪᱟᱹᱫ ᱠᱚᱢᱟ ᱟᱨ ᱟᱹᱭᱫᱟᱹᱨᱤ ᱟᱠᱟᱫ ᱯᱩᱸᱰ ᱤᱝᱨᱮᱡᱽ ᱟᱠᱚ ᱫᱤᱥᱚᱢ ᱛᱮ ᱞᱟᱜᱟ ᱨᱩᱣᱟᱹᱲ ᱠᱚᱢᱟ᱾ ᱱᱚᱣᱟ ᱥᱤᱫᱩ ᱱᱚᱣᱟ ᱟᱲᱟᱝ ᱟᱡᱟᱜ ᱢᱚᱪᱟ ᱠᱷᱚᱱ ᱥᱮᱸᱜᱮᱞ ᱞᱮᱠᱟ ᱚᱰᱚᱠ ᱠᱟᱛᱮ ᱨᱤᱢᱤᱞ ᱥᱟᱰᱮ ᱞᱮᱠᱟ ᱫᱤᱥᱚᱢ ᱨᱮ ᱛᱟᱨᱠᱚ ᱞᱮᱱᱟ᱾ ᱚᱱᱟ ᱟᱲᱟᱝ ᱟᱸᱡᱚᱢ ᱠᱟᱛᱮ 90 ᱥᱮᱨᱢᱟ ᱩᱢᱮᱨ ᱨᱮᱱ ᱠᱚᱲᱟ ᱜᱤᱫᱽᱨᱟᱹ ᱠᱚᱲᱟ ᱜᱤᱫᱽᱨᱟᱹ ᱠᱚᱦᱚᱸ ᱠᱚᱲᱟᱢ ᱯᱷᱩᱞᱟᱹᱣ ᱠᱟᱛᱮ, ᱥᱟᱨ ᱠᱟᱹᱯᱤ ᱛᱟᱨᱣᱟᱲᱤ ᱥᱟᱵ ᱠᱟᱛᱮ ᱦᱩᱞ ᱨᱮᱠᱚ ᱫᱚᱱ ᱚᱰᱚᱠ ᱞᱮᱱᱟ᱾ ᱚᱱᱟ ᱦᱩᱞ ᱜᱚᱴᱟ ᱯᱟᱲᱟ ᱯᱟᱥᱱᱟᱣ ᱤᱫᱤᱭᱮᱱᱟ᱾ ᱟᱜ ᱥᱟᱨ ᱟᱛᱮ ᱟᱹᱰᱤ ᱜᱟᱱ ᱥᱟᱱᱛᱟᱲ ᱵᱤᱨ ᱠᱚ ᱦᱟᱱᱛᱮ ᱱᱟᱛᱮ ᱠᱚ ᱢᱚᱰᱟᱭᱮᱱᱟ᱾ ᱩᱱᱠᱩ ᱧᱮᱞᱛᱮ ᱱᱟᱦᱟᱪᱟᱨ ᱡᱚᱢᱤᱫᱟᱨ, ᱢᱟᱦᱟᱡᱟᱱ, ᱵᱮᱯᱟᱨᱤ ᱮᱢᱟᱱ ᱵᱚᱛᱚᱨ ᱛᱮ ᱵᱟᱹᱜᱤ ᱠᱟᱛᱮ ᱠᱚ ᱧᱤᱨ ᱪᱟᱞᱟᱣ ᱮᱱᱟ᱾ ᱚᱱᱠᱟᱛᱮ ᱵᱤᱨᱵᱷᱩᱢ ᱡᱮᱞᱟ, ᱵᱷᱟᱜᱚᱞᱯᱩᱨ ᱡᱮᱞᱟ ᱟᱨ ᱢᱩᱨᱥᱤᱫᱟᱵᱟᱫᱽ ᱡᱮᱞᱟ ᱨᱮᱱᱟᱜ ᱟᱫᱷᱟ ᱵᱷᱟᱜᱽ ᱫᱚ ᱥᱟᱱᱛᱟᱲ ᱵᱤᱨ ᱟᱠᱚᱣᱟᱜ ᱟᱹᱭᱫᱟᱹᱨᱤ ᱫᱚᱠᱷᱚᱞ ᱨᱮᱠᱚ ᱫᱚᱦᱚ ᱞᱮᱫᱼᱟ᱾ ᱚᱱᱟ ᱨᱮᱱᱟᱜ ᱥᱤᱢᱟᱹᱱᱟ ᱫᱚ ᱩᱛᱛᱚᱨ ᱨᱮ ᱜᱚᱝᱜᱟ ᱜᱟᱰᱟ, ᱫᱚᱠᱠᱷᱤᱱ ᱨᱮ ᱟᱭᱳᱭ ᱜᱟᱰᱟ, ᱯᱩᱨᱚᱵᱽ ᱨᱮ ᱵᱷᱟᱜᱤᱨᱚᱛᱷ ᱜᱟᱰᱟ ᱟᱨ ᱯᱚᱪᱷᱤᱢ ᱨᱮ ᱢᱩᱝᱜᱮᱨ ᱡᱮᱞᱟ ᱛᱟᱦᱮᱸ ᱠᱟᱱᱟ᱾ ᱱᱟᱦᱟᱜ ᱨᱮᱱᱟᱜ ᱞᱟᱹᱲᱦᱟᱹᱭ ᱵᱟᱭ ᱪᱟᱵᱟ ᱞᱮᱱᱛᱮ ᱡᱩᱢᱤᱫ ᱛᱮᱠᱚ ᱜᱟᱞᱢᱟᱨᱟᱣ ᱠᱮᱫᱟ ᱟᱨ ᱦᱟᱡᱟᱨ ᱦᱟᱡᱟᱨ ᱥᱟᱱᱛᱟᱲ ᱵᱤᱨ ᱡᱚᱛᱚ ᱞᱮᱠᱟᱱ ᱠᱟᱹᱢᱤ ᱵᱟᱹᱜᱤ ᱠᱟᱛᱮ ᱪᱟᱥᱵᱟᱥ ᱦᱚᱸᱠᱚ ᱚᱱᱦᱮᱲᱟ ᱠᱟᱛᱮ ᱟᱠᱚ ᱠᱩᱥᱤ ᱯᱷᱩᱨᱜᱟᱹᱞ ᱞᱟᱹᱜᱤᱫ ᱛᱮᱠᱚ ᱱᱟᱣᱟ ᱦᱩᱞ ᱨᱮᱠᱚ ᱥᱮᱞᱮᱫ ᱞᱮᱱᱟ᱾ ᱢᱟᱱᱮ ᱢᱚᱱᱮ ᱡᱤᱣᱤ ᱨᱮ ᱱᱤᱭᱟᱹ ᱜᱮ ᱜᱟᱲᱦᱟᱣ ᱞᱮᱱ ᱛᱟᱦᱮᱸ ᱠᱟᱱᱟ ᱡᱮ ᱱᱩᱠᱩ ᱯᱩᱸᱰ ᱦᱟᱨᱛᱟ ᱟᱨ ᱚᱱᱟ ᱵᱤᱫᱟᱹᱞ ᱨᱮᱜᱮ ᱞᱩᱠᱩ ᱞᱩᱠᱩ ᱥᱩᱠ ᱨᱮ ᱫᱤᱥᱚᱢ ᱨᱮᱠᱚ ᱩᱱᱠᱩ ᱠᱚ ᱛᱟᱦᱮᱸ ᱠᱟᱱᱟ᱾ ᱚᱱᱟᱛᱮ ᱤᱱᱟᱹᱜ ᱫᱤᱱ ᱫᱚ ᱫᱷᱟᱹᱵᱤᱡ ᱫᱚ ᱥᱤᱫᱩ ᱨᱟᱡᱽ ᱞᱮᱱᱟᱭ, ᱩᱱ ᱦᱟᱹᱵᱤᱡ ᱨᱟᱡᱽ ᱠᱟᱹᱢᱤ ᱪᱟᱞᱟᱣ ᱞᱟᱹᱜᱤᱫ ᱛᱮ ᱡᱚᱛᱚᱣᱟᱜ ᱠᱚ ᱵᱚᱱᱫᱳᱵᱚᱥᱛ ᱞᱟᱜᱼᱟ᱾ ᱦᱟᱥᱟ ᱨᱮᱱᱟᱜ ᱠᱷᱟᱡᱽᱱᱟ ᱠᱚ ᱛᱚᱞ ᱞᱮᱜᱼᱟ᱾ ᱨᱟᱡᱽ ᱠᱟᱹᱢᱤ ᱨᱮ ᱵᱤᱪᱟᱹᱨ ᱟᱪᱟᱨ ᱠᱚᱨᱮ ᱞᱟᱹᱜᱤᱫ ᱠᱚ ᱦᱚᱦᱚ ᱞᱮᱫ ᱛᱟᱦᱮᱸᱫᱼᱟ᱾ ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱴᱚᱯᱤᱠ ᱫᱚᱞᱤᱧ ᱪᱟᱵᱟᱭᱮᱫ ᱛᱟᱹᱞᱤᱧᱟ᱾ ᱜᱚᱢᱠᱮ, ᱥᱟᱨᱦᱟᱣ, ᱟᱹᱰᱤ ᱟᱹᱰᱤ ᱥᱟᱨᱦᱟᱣ᱾ ᱢᱮᱱᱠᱷᱟᱱ ᱡᱟᱦᱟᱸ ᱠᱚ ᱛᱚᱛᱛᱷᱚ ᱡᱟᱦᱟᱸ ᱵᱤᱱ ᱟᱵᱚ ᱚᱰᱤᱭᱮᱱᱥ ᱴᱷᱮᱱ ᱵᱤᱱ ᱥᱚᱫᱚᱨ ᱠᱮᱫᱟ, ᱚᱱᱟ ᱫᱚ ᱯᱟᱞᱮ ᱴᱷᱤᱠ ᱫᱚ 1724-25, 1700 ᱫᱚ ᱵᱟᱝ ᱠᱟᱱᱟ᱾ ᱚᱱᱟ ᱫᱚ ᱠᱷᱮᱭᱟᱞ ᱵᱤᱱ ᱦᱟᱸᱜ, ᱥᱤᱫᱩ ᱠᱟᱹᱱᱦᱩ 1700 ᱫᱚ ᱛᱤᱞᱠᱟᱹᱣᱟᱜ ᱯᱤᱨᱤᱭᱚᱰ ᱠᱟᱱᱟ᱾ ᱵᱟᱝ, ᱦᱮᱸ, ᱡᱚᱱᱚᱢ ᱠᱟᱱ᱾ ᱟᱨ 1700 ᱨᱮ ᱥᱤᱫᱩ ᱠᱟᱹᱱᱦᱩ ᱠᱤᱱ ᱡᱚᱱᱚᱢ ᱞᱮᱱᱟ ᱠᱤᱱ, 1700 ᱥᱟᱞ ᱨᱮ? ᱡᱟᱠ, ᱚᱱᱟ ᱠᱚᱫᱚ ᱵᱟᱝ ᱠᱟᱱᱟ᱾ ᱚᱱᱟ ᱛᱚᱛᱛᱷᱚ ᱱᱟᱜ ᱧᱮᱞ ᱵᱤᱱ, ᱚᱱᱟ ᱯᱟᱞᱮ ᱴᱷᱤᱠ ᱵᱟᱝ ᱦᱩᱭ ᱟᱠᱟᱱᱟ᱾ ᱟᱫᱚ ᱚᱱᱟ ᱫᱚ 1800 ᱠᱟᱱᱟ᱾ ᱥᱮ 56 ᱨᱮᱠᱤᱱ ᱦᱩᱞ ᱞᱮᱫᱼᱟ ᱥᱮ 55 ᱨᱮ? ᱦᱳᱭ᱾ 1855 ᱨᱮ᱾ ᱟᱫᱚ 1700 ᱨᱮ ᱡᱟᱱᱟᱢ ᱠᱟᱛᱮ ᱡᱩᱫᱤ 1855 ᱨᱮᱠᱤᱱ ᱦᱩᱞᱟ, ᱛᱟᱦᱚᱞᱮ ᱪᱮᱫ ᱞᱮᱠᱟ ᱚᱱᱟ ᱫᱚ ᱦᱩᱭᱩᱜᱼᱟ? ᱚᱱᱟ ᱫᱚ ᱴᱷᱤᱠ ᱫᱚ ᱵᱟᱝ ᱠᱟᱱᱟ᱾ ᱦᱳᱭ, ᱱᱚᱣᱟ ᱫᱚ ᱦᱟᱸᱜ ᱟᱹᱞᱤᱧ ᱦᱚᱸ ᱦᱳᱭ, ᱚᱱᱟ ᱫᱚ ᱦᱟᱸᱜ ᱚᱠᱟ ᱠᱷᱚᱱ ᱵᱤᱱ ᱛᱩᱢᱟᱹᱞ ᱟᱠᱟᱫᱼᱟ? ᱦᱳᱭ᱾ ᱚᱱᱟ ᱫᱚ ᱪᱮᱫᱟᱜ ᱱᱟᱦᱟᱜ ᱟᱵᱚᱨᱮᱱ ᱫᱚᱨᱥᱚᱠ ᱫᱚ ᱟᱹᱰᱤ ᱟᱸᱴ ᱵᱟᱲᱟᱭᱟᱱ ᱠᱚ ᱢᱮᱱᱟᱜ ᱠᱚᱣᱟ, ᱱᱚᱣᱟ ᱱᱟᱦᱟᱜ ᱥᱚᱸᱜᱮ ᱛᱮ ᱟᱵᱚ ᱠᱚ ᱦᱟᱲᱟᱜ ᱵᱚᱱᱟ᱾ ᱟᱫᱚ ᱱᱚᱣᱟ ᱛᱚᱛᱛᱷᱚ ᱫᱚ ᱯᱟᱞᱮ ᱵᱟᱝ ᱴᱷᱤᱠᱟ᱾ ᱦᱳᱭ᱾ ᱟᱨ ᱟᱹᱞᱤᱧᱟᱜ ᱟᱨᱫᱟᱥ ᱫᱚ ᱟᱯᱮ ᱴᱷᱮᱱ ᱱᱚᱣᱟ ᱜᱮ ᱛᱟᱦᱮᱱ ᱠᱟᱱᱟ, ᱡᱟᱦᱟᱸ ᱴᱚᱯᱤᱠᱥ ᱠᱚ ᱪᱮᱛᱟᱱ ᱨᱮ ᱜᱟᱞᱚᱪ ᱨᱮᱱᱟᱜ ᱠᱟᱛᱷᱟ ᱨᱚᱲᱚᱜᱚᱜ ᱠᱟᱱᱟ, ᱚᱱᱟ ᱪᱮᱛᱟᱱ ᱨᱮᱜᱮ ᱨᱚᱲ ᱛᱟᱵᱚᱱ ᱯᱮ᱾ ᱪᱮᱫᱟᱜ ᱥᱮ ᱮᱴᱟᱜ ᱥᱮᱫ ᱚᱡᱚᱛᱷᱟ ᱴᱚᱯᱤᱠᱥ ᱠᱷᱚᱱ ᱵᱟᱦᱨᱮ ᱨᱚᱲ ᱠᱟᱛᱮ ᱫᱚ ᱟᱵᱚᱨᱮᱱ ᱫᱚᱨᱥᱚᱠ ᱠᱚ ᱚᱱᱟ ᱥᱮᱪᱮᱫ ᱥᱮ ᱤᱭᱟᱹ ᱫᱚ ᱵᱟᱠᱚ ᱧᱟᱢᱟ᱾ ᱡᱟᱦᱟᱸ ᱟᱵᱚ ᱵᱚᱱ ᱠᱷᱚᱡᱚᱜ ᱠᱟᱱᱟ ᱩᱱᱠᱩ ᱴᱷᱮᱱ, ᱢᱟᱱᱮ ᱟᱯᱮ ᱴᱷᱮᱱ ᱠᱷᱚᱱ ᱩᱱᱠᱩ ᱠᱚ ᱧᱟᱢ ᱨᱮᱱᱟᱜ, ᱚᱱᱟ ᱵᱟᱝ ᱧᱟᱢᱚᱜᱚᱜᱼᱟ᱾ ᱦᱮᱸ᱾ ᱱᱤᱛᱚᱜ ᱡᱟᱦᱟᱸ ᱨᱤᱥᱟᱨᱪ ᱥᱠᱚᱞᱟᱨ ᱥᱚᱯᱚᱱ ᱠᱤᱥᱠᱩ ᱞᱟᱹᱭ ᱞᱮᱫᱟᱭ, ᱟᱵᱚᱨᱮᱱ ᱦᱩᱞᱜᱟᱹᱨᱤᱭᱟᱹ ᱠᱚ ᱧᱩᱛᱩᱢ ᱛᱮ ᱡᱟᱦᱟᱸ ᱴᱨᱮᱱ ᱠᱚ ᱪᱟᱞᱟᱜ ᱢᱟ, ᱡᱮᱢᱚᱱ ᱞᱳᱠᱢᱟᱱᱤ ᱛᱤᱞᱚᱠ ᱮᱠᱥᱯᱨᱮᱥ, ᱚᱱᱟ ᱠᱚ ᱪᱟᱞᱟᱜ ᱠᱟᱱᱟ᱾ ᱛᱚᱵᱮ ᱦᱚᱞᱟ ᱢᱟᱦᱫᱮᱨ ᱜᱮ ᱠᱷᱚᱵᱚᱨ ᱧᱟᱢ ᱟᱠᱟᱱᱟ, ᱟᱞᱮ ᱡᱷᱟᱲᱜᱨᱟᱢ ᱠᱷᱚᱱ ᱡᱟᱦᱟᱸ ᱯᱩᱨᱩᱞᱤᱭᱟᱹ ᱦᱤᱡᱩᱜ ᱠᱟᱱᱟ, ᱵᱤᱨᱥᱟ ᱢᱩᱱᱰᱟ ᱮᱠᱥᱯᱨᱮᱥ ᱫᱚ ᱵᱚᱱᱫ ᱩᱛᱟᱹᱨ ᱠᱮᱫᱟ ᱠᱚ᱾ The train has been disclosed. The operation train has been closed for permanently. ᱟᱫᱚ ᱚᱱᱟ ᱤᱝᱞᱤᱥ ᱨᱮ᱾ ᱟᱪᱪᱷᱟ, ᱱᱚᱣᱟ ᱫᱚ ᱥᱚᱡᱷᱮ ᱠᱟᱛᱷᱟ ᱢᱮᱱ ᱞᱮᱠᱷᱟᱱ, ᱱᱚᱣᱟ ᱨᱮ ᱦᱩᱞ ᱨᱮᱱᱟᱜ ᱮᱯᱷᱮᱠᱴ ᱡᱟᱦᱟᱸ ᱵᱚᱱ ᱢᱮᱱᱮᱜᱼᱟ, ᱦᱩᱞ ᱨᱮᱱᱟᱜ ᱮᱯᱷᱮᱠᱴ ᱫᱚ ᱦᱩᱭᱩᱜ ᱠᱟᱱ ᱛᱟᱵᱚᱱᱟ SPT CNT act. ᱚᱱᱟ ᱠᱚᱫᱚ ᱰᱟᱭᱨᱮᱠᱴ ᱦᱩᱞ ᱨᱮᱱᱟᱜ ᱮᱯᱷᱮᱠᱴ ᱠᱟᱱᱟ᱾ ᱛᱚ ᱚᱱᱠᱟᱱᱟᱜ ᱛᱮᱛᱮᱫ ᱠᱚ, ᱚᱱᱟ ᱠᱚ ᱦᱩᱱᱟᱹᱝ ᱱᱚᱣᱟ ᱠᱚᱫᱚ ᱟᱵᱚ ᱛᱟᱞᱟᱨᱮ ᱪᱟᱨᱪᱟ ᱫᱚᱨᱠᱟᱨ ᱠᱟᱱᱟ᱾ ᱡᱟᱠ ᱜᱮ ᱱᱚᱣᱟ ᱤᱭᱟᱹ ᱫᱚ ᱡᱟᱠ ᱱᱟᱯᱟᱭ ᱜᱮ ᱦᱩᱭᱮᱱᱟ᱾ ᱛᱚ ᱮᱱᱦᱚᱸ ᱱᱚᱣᱟ ᱫᱚ ᱥᱟᱱᱟᱢ ᱠᱚᱣᱟᱜ ᱤᱭᱟᱹ ᱞᱟᱹᱜᱤᱫ ᱤᱧ ᱢᱮᱱ ᱠᱮᱜᱼᱟ᱾ ᱡᱟᱦᱟᱸ ᱟᱪᱪᱷᱟ, ᱴᱷᱤᱠ ᱜᱮᱭᱟ, ᱟᱫᱚ ᱚᱱᱟ ᱫᱚ ᱵᱟᱵᱚ ᱤᱭᱟᱹᱭᱟ, ᱚᱱᱟ ᱥᱟᱱᱟᱢ ᱠᱚᱯᱮ ᱵᱩᱡᱷᱟᱹᱣᱮᱫ ᱛᱟᱵᱚᱱᱟ, ᱱᱚᱣᱟ ᱫᱚ ᱥᱩᱫᱷᱟᱹᱨ ᱛᱟᱵᱚᱱ ᱯᱮ, ᱡᱟᱦᱟᱸ ᱛᱚᱛᱛᱷᱚ ᱠᱚ ᱥᱚᱫᱚᱨ ᱮᱱᱟ᱾ ᱟᱨ ᱱᱚᱣᱟ ᱤᱱᱟᱹᱠᱷᱟᱱ ᱫᱚ ᱱᱚᱣᱟ ᱴᱚᱯᱤᱠᱥ ᱫᱚ ᱟᱫᱚ ᱱᱚᱰᱮ ᱜᱮᱵᱚᱱ ᱢᱩᱪᱟᱹᱫ ᱠᱮᱫᱟ ᱟᱨ ᱞᱟᱦᱟ ᱥᱮᱫ ᱵᱚᱱ ᱞᱟᱦᱟᱭᱟ᱾ ᱱᱤᱛᱚᱜ ᱫᱚ ᱱᱮᱠᱥᱴ ᱴᱚᱯᱤᱠ ᱨᱮᱵᱚᱱ ᱦᱤᱡᱩᱜ ᱠᱟᱱᱟ, ᱪᱮᱫᱟᱜ ᱥᱮ ᱟᱹᱰᱤᱜᱟᱱ ᱚᱠᱛᱚ ᱟᱵᱚ ᱜᱮᱵᱚᱱ ᱦᱟᱛᱟᱣ ᱮᱫᱟ᱾ Role of magazines in development of Santali literature and difficulties of its promotion. ᱱᱚᱣᱟ ᱢᱮᱱ ᱫᱚ ᱱᱚᱣᱟ ᱠᱟᱱᱟ, ᱥᱟᱱᱛᱟᱞ ᱯᱚᱨᱜᱚᱱᱟ ᱨᱮ ᱥᱟᱱᱛᱟᱞᱤ ᱥᱟᱶᱦᱮᱫ ᱩᱛᱱᱟᱹᱣ ᱨᱮ ᱱᱚᱰᱮᱱᱟᱜ ᱢᱮᱜᱟᱡᱤᱱ ᱠᱚᱣᱟᱜ ᱪᱮᱫ ᱜᱚᱲᱚ ᱢᱮᱱᱟᱜᱼᱟ, ᱪᱮᱫ ᱞᱮᱠᱟᱱᱟᱜ ᱠᱟᱹᱢᱤ ᱠᱚ ᱠᱟᱹᱢᱤ ᱟᱠᱟᱫᱼᱟ, ᱚᱱᱟ ᱪᱮᱛᱟᱱ ᱨᱮ ᱟᱵᱚ ᱵᱚᱱ ᱜᱟᱞᱢᱟᱨᱟᱣᱟ᱾ ᱟᱨ ᱜᱟᱞᱚᱪᱤᱭᱟᱹ ᱠᱚᱴᱷᱮᱱ ᱤᱧ ᱱᱮᱦᱚᱨᱚᱜᱼᱟ, ᱱᱚᱣᱟ ᱴᱩ the ᱤᱭᱟᱹ ᱨᱮ ᱯᱚᱭᱮᱱᱴ ᱜᱮ, ᱟᱨ ᱚᱱᱟ ᱴᱚᱯᱤᱠ ᱪᱮᱛᱟᱱ ᱨᱮᱜᱮ ᱨᱚᱲ ᱛᱟᱵᱚᱱ ᱯᱮ, ᱚᱱᱟ ᱜᱮ ᱱᱟᱯᱟᱭᱚᱜᱼᱟ᱾ ᱟᱨ ᱱᱚᱣᱟ ᱞᱟᱹᱜᱤᱫ ᱤᱧ ᱦᱚᱦᱚᱣᱟᱭ ᱠᱟᱱᱟ ᱢᱤᱥᱴᱟᱨ ᱢᱟᱨᱥᱤ ᱢᱟᱨᱟᱱᱰᱤ᱾ ᱢᱟ, ᱟᱢᱟᱜ ᱱᱚᱣᱟ ᱤᱫᱤ ᱠᱟᱛᱮ ᱠᱟᱛᱷᱟᱢ ᱫᱚᱦᱚᱭ ᱛᱟᱵᱚᱱᱟ᱾ ᱟᱨ ᱛᱮᱦᱮᱧᱟᱜ ᱱᱚᱣᱟ ᱟᱠᱷᱲᱟ ᱨᱮ, ᱟᱠᱷᱲᱟ ᱨᱮᱱ ᱚᱠᱚᱭ ᱪᱮᱭᱟᱨᱯᱟᱨᱥᱚᱱ ᱠᱟᱱᱟᱭ, ᱢᱩᱠᱷᱤᱭᱟᱹ ᱠᱟᱱᱟᱭ, ᱩᱱᱤᱭᱟᱜ ᱫᱚ ᱢᱟᱱᱚᱛᱟᱱ ᱵᱷᱩᱡᱟᱝ ᱴᱩᱰᱩ, ᱥᱟᱶᱛᱮ ᱢᱟᱱ ᱪᱩᱱᱰᱮ ᱥᱚᱨᱮᱱ ᱥᱤᱯᱟᱹᱦᱤ, ᱨᱩᱯᱫᱷᱟᱱ ᱥᱚᱨᱮᱱ ᱟᱨ ᱥᱤᱵᱩ ᱴᱩᱰᱩ, ᱨᱚᱥᱤᱠ ᱵᱟᱥᱠᱮ ᱮᱢᱟᱱ ᱡᱚᱛᱚ ᱠᱚ ᱢᱮᱪ ᱢᱟᱹᱪᱤ ᱨᱮ ᱢᱮᱱᱟᱜ ᱯᱮ, ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱟᱨ ᱟᱯᱮ ᱛᱤᱱᱟᱹᱜ ᱧᱮᱧᱮᱞᱤᱭᱟᱹ ᱠᱚ, ᱚᱰᱤᱭᱮᱱᱥ ᱢᱮᱱᱟᱜ ᱯᱮᱭᱟ, ᱟᱯᱮ ᱦᱚᱸ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ ᱜᱮ᱾ ᱟᱫᱚ ᱛᱮᱦᱮᱧᱟᱜ ᱱᱚᱣᱟ ᱤᱧᱟᱹᱜ ᱴᱚᱯᱤᱠ ᱫᱚ ᱠᱟᱱᱟ, ᱟᱵᱚᱨᱮᱱ ᱥᱟᱵᱷᱟ ᱪᱟᱞᱟᱣᱤᱡ ᱮ ᱞᱟᱹᱭ ᱠᱮᱫᱼᱟ ᱵᱚᱞᱮ ᱱᱚᱣᱟ ᱥᱟᱱᱛᱟᱞᱤ ᱯᱟᱹᱨᱥᱤ ᱨᱮᱭᱟᱜ ᱯᱚᱛᱨᱤᱠᱟ ᱭᱟᱱᱤ ᱢᱮᱜᱟᱡᱤᱱ ᱨᱮ ᱛᱤᱱᱟᱹᱜ ᱮᱱᱮᱢ ᱢᱮᱱᱟᱜᱼᱟ ᱱᱚᱣᱟ ᱯᱟᱹᱨᱥᱤ ᱞᱟᱦᱟᱱᱛᱤ ᱨᱮ ᱥᱮ ᱥᱟᱶᱦᱮᱫ ᱞᱟᱦᱟᱱᱛᱤ ᱨᱮ᱾ ᱟᱫᱚ ᱤᱧᱦᱚᱸ ᱮᱠᱫᱚᱢ ᱢᱮᱱ ᱴᱚᱯᱤᱠ ᱨᱮ ᱦᱮᱡ ᱞᱟᱦᱟ ᱨᱮᱫᱚ ᱢᱤᱫ ᱵᱟᱨ ᱠᱟᱛᱷᱟ ᱨᱚᱲᱤᱧ ᱢᱮᱱᱮᱫ ᱠᱟᱱᱟ᱾ ᱟᱫᱚ ᱟᱹᱰᱤ ᱡᱟᱹᱥᱛᱤ ᱫᱚ ᱵᱟᱹᱧ ᱨᱚᱲᱟ, ᱤᱠᱟᱹᱧ ᱠᱷᱚᱡᱚᱜᱼᱟ ᱵᱚᱞᱮ ᱟᱵᱚ ᱱᱚᱰᱮ ᱵᱚ ᱡᱟᱨᱣᱟ ᱟᱠᱟᱱᱟ, ᱚᱠᱚᱭ ᱫᱚ ᱵᱟᱝᱜᱟᱞ ᱠᱷᱚᱡ, ᱚᱠᱚᱭ ᱫᱚ ᱩᱲᱤᱥᱥᱟ ᱠᱷᱚᱡ, ᱚᱠᱚᱭ ᱫᱚ ᱟᱨ ᱵᱤᱦᱟᱨ ᱠᱷᱚᱡ, ᱟᱨ ᱱᱚᱰᱮ ᱥᱟᱱᱛᱟᱞ ᱯᱟᱨᱜᱟᱱᱟ ᱠᱷᱚᱡ, ᱱᱚᱰᱮ ᱪᱮᱫᱟᱜ ᱵᱚ ᱡᱟᱨᱣᱟ ᱟᱠᱟᱱᱟ? ᱢᱤᱫᱴᱟᱝ ᱜᱮ ᱡᱟᱨᱣᱟᱜ ᱨᱮᱭᱟᱜ ᱢᱮᱱᱟᱜ ᱛᱟᱵᱚᱱᱟ, ᱟᱵᱚ ᱩᱯᱨᱩᱢᱚᱜ ᱞᱟᱹᱜᱤᱫ᱾ ᱚᱱᱟ ᱩᱯᱨᱩᱢᱚᱜ ᱞᱟᱹᱜᱤᱫ ᱜᱮ ᱟᱵᱚ ᱱᱩᱱᱟᱹᱜ ᱥᱟᱺᱜᱤᱧ ᱥᱟᱺᱜᱤᱧ ᱠᱚ ᱡᱟᱨᱣᱟ ᱟᱠᱟᱱᱟ᱾ ᱟᱵᱚ ᱚᱠᱟ ᱥᱮᱫ ᱵᱚ ᱟᱫᱚᱜᱼᱟ ᱥᱮ ᱵᱚ ᱪᱤᱠᱟᱹᱜᱼᱟ, ᱚᱱᱟ ᱵᱚᱛᱚᱨ ᱢᱮᱱᱟᱜᱼᱟ᱾ ᱟᱫᱚ ᱱᱚᱣᱟ ᱠᱟᱛᱷᱟ ᱨᱮᱜᱮ ᱢᱤᱫᱴᱟᱝ ᱚᱱᱚᱬᱦᱮᱧ ᱫᱤᱥᱟᱹᱭᱮᱫ ᱠᱟᱱᱟ, ᱢᱤᱫᱴᱟᱝ ᱚᱱᱚᱬᱦᱮᱧ ᱞᱟᱹᱭᱟ, ᱤᱱᱟᱹ ᱠᱟᱛᱮ ᱴᱚᱯᱤᱠ ᱨᱤᱧ ᱵᱚᱞᱚᱜᱼᱟ᱾ ᱵᱚᱞᱮ, ᱟᱢ ᱫᱚ ᱚᱠᱚᱭ, ᱤᱧ ᱫᱚ ᱚᱠᱚᱭ, ᱟᱢ ᱫᱚ ᱚᱠᱚᱭ, ᱤᱧ ᱫᱚ ᱚᱠᱚᱭ, ᱟᱨ ᱱᱩᱭ ᱫᱚ ᱚᱠᱚᱭ? ᱩᱯᱨᱩᱢ ᱛᱟᱵᱚ ᱪᱮᱫ ᱞᱮᱠᱟᱱᱟ, ᱪᱮᱫ ᱟᱵᱚᱱᱟᱭ ᱚᱠᱚᱭ? ᱦᱮᱡ ᱮᱱᱟ ᱵᱚ ᱚᱠᱟ ᱠᱷᱚᱱᱟᱜ ᱟᱨ ᱚᱠᱟ ᱛᱮᱵᱚ ᱪᱟᱞᱟᱜ? ᱪᱮᱫ ᱱᱚᱰᱮ ᱫᱚ ᱛᱟᱦᱮᱱ ᱛᱟᱵᱚᱱᱟ, ᱪᱮᱫ ᱥᱚᱸᱜᱮ ᱛᱮ ᱪᱟᱞᱟᱜ? ᱦᱩᱫᱤᱥ ᱵᱩᱫᱽᱫᱷᱤ ᱦᱩᱭᱩᱜ ᱛᱟᱵᱚᱱ ᱞᱟᱦᱟ ᱛᱟᱭᱱᱚᱢ ᱠᱟᱛᱷᱟ, ᱟᱨ ᱵᱩᱡᱷᱟᱹᱣ ᱠᱟᱜ ᱫᱚ ᱦᱩᱭᱩᱜ ᱛᱟᱵᱚᱱ ᱠᱩᱥᱤ ᱨᱟᱹᱥᱠᱟᱹ ᱵᱮᱛᱷᱟ᱾ ᱢᱤᱫ ᱜᱮᱛᱟᱵᱚ ᱡᱤᱣᱤ ᱦᱚᱲᱢᱚ ᱦᱟᱨᱛᱟ ᱢᱟᱭᱟᱢ ᱮᱢᱟᱱ, ᱟᱨ ᱢᱤᱫ ᱜᱮᱭᱟ ᱦᱚᱭ ᱢᱮᱫ ᱜᱮ ᱫᱟᱜ ᱫᱷᱟᱹᱨᱛᱤ ᱫᱷᱩᱲᱤ ᱥᱟᱱᱟᱢ᱾ ᱟᱢ ᱤᱧ ᱟᱨ ᱠᱚᱫᱚ ᱢᱤᱫ ᱜᱮᱭᱟᱵᱚ ᱥᱟᱱᱟᱢ, ᱦᱚᱲ ᱦᱚᱲ ᱨᱮ ᱵᱷᱮᱜᱟᱨ ᱵᱟᱹᱱᱩᱜ ᱫᱤᱥᱟᱹ ᱫᱚᱦᱚᱭᱟᱵᱚᱱ᱾ ᱟᱫᱚ ᱢᱟᱱᱣᱟ ᱠᱚ, ᱧᱮᱧᱮᱞᱤᱭᱟᱹ ᱠᱚ, ᱵᱚᱞᱮ ᱞᱟᱹᱭ ᱨᱮᱭᱟᱜ ᱢᱟ ᱟᱵᱚᱣᱟᱜ ᱞᱟᱹᱭ ᱠᱮᱫᱟ ᱠᱚ ᱟᱵᱚᱨᱮᱱ ᱞᱟᱦᱟᱨᱮᱱ ᱞᱟᱹᱞᱟᱹᱭ ᱠᱚ ᱠᱤ ᱵᱚᱞᱮ ᱟᱵᱚᱣᱟᱜ ᱥᱟᱶᱦᱮᱫ ᱫᱚ ᱵᱟᱨ ᱦᱟᱹᱴᱤᱧ ᱨᱮ ᱦᱟᱹᱴᱤᱧᱟ, ᱢᱤᱫᱴᱟᱝ ᱫᱚ ᱨᱚᱲ ᱥᱟᱶᱦᱮᱫ ᱠᱟᱱᱟ ᱟᱨ ᱢᱤᱫᱴᱟᱝ ᱫᱚ ᱚᱞ ᱥᱟᱶᱦᱮᱫ᱾ ᱟᱫᱚ ᱱᱚᱣᱟ ᱚᱞ ᱥᱟᱶᱦᱮᱫ ᱨᱮᱭᱟᱜ ᱴᱚᱯᱤᱠ ᱨᱮ ᱤᱧᱤᱧ ᱯᱟᱲᱟᱣ ᱠᱟᱱᱟ ᱠᱤ ᱵᱚᱞᱮ ᱱᱚᱣᱟ ᱥᱟᱱᱛᱟᱞᱤ ᱥᱟᱦᱤᱛᱭᱚ ᱦᱟᱨᱟ ᱵᱩᱨᱩ ᱨᱮ ᱢᱮᱜᱟᱡᱤᱱ ᱨᱮᱭᱟᱜ ᱪᱮᱫ ᱮᱱᱮᱢ ᱢᱮᱱᱟᱜᱼᱟ᱾ ᱟᱫᱚ ᱱᱚᱣᱟ ᱢᱮᱜᱟᱡᱤᱱ ᱭᱟᱱᱤ ᱯᱚᱛᱨᱤᱠᱟ ᱛᱤᱥ ᱠᱷᱚᱱ ᱮᱦᱚᱵ ᱟᱠᱟᱱᱟ, ᱱᱚᱣᱟ ᱵᱟᱨᱮᱛᱮ ᱜᱮ ᱤᱧ ᱫᱚ ᱞᱟᱹᱭ ᱨᱮᱭᱟᱜ ᱵᱷᱟᱨᱤᱧ ᱧᱟᱢ ᱟᱠᱟᱫᱟ᱾ ᱟᱫᱚ ᱱᱚᱣᱟ ᱢᱮᱜᱟᱡᱤᱱ ᱫᱚ ᱮᱦᱚᱵ ᱟᱠᱟᱱᱟ ᱤᱧᱟᱹᱜ ᱞᱟᱹᱭ ᱥᱮᱫ, ᱟᱸᱡᱚᱢ ᱥᱮᱫ ᱞᱮᱠᱟᱛᱮ, ᱵᱟᱲᱟᱭ ᱥᱮᱫ ᱞᱮᱠᱟᱛᱮ, ᱵᱚᱞᱮ ᱛᱤᱨᱮ ᱱᱚᱰᱮ ᱮᱱᱛᱮᱫ ᱤᱝᱨᱮᱡᱽ ᱠᱚᱠᱚ ᱦᱮᱡ ᱞᱮᱱᱟ, ᱚᱱᱟ ᱞᱟᱦᱟ ᱢᱟ ᱟᱵᱚ ᱚᱞ ᱯᱟᱲᱦᱟᱣ ᱜᱮ ᱵᱟᱝ ᱥᱮᱬᱟᱣ ᱠᱟᱱ ᱛᱟᱦᱮᱸ ᱠᱟᱱᱟ, ᱥᱟᱶᱦᱮᱫ ᱜᱮ ᱵᱟᱝ, ᱚᱞ ᱜᱮ ᱵᱟᱝ ᱛᱟᱦᱮᱸ ᱠᱟᱱᱟ, ᱮᱠᱮᱱ ᱨᱚᱲ ᱟᱹᱜᱩ ᱥᱟᱶᱦᱮᱫ ᱛᱟᱦᱮᱸ ᱠᱟᱱᱟ᱾ ᱩᱱᱠᱩ ᱦᱮᱡ ᱠᱟᱛᱮ, ᱤᱝᱨᱮᱡᱽ ᱠᱚ ᱦᱮᱡ ᱠᱟᱛᱮ, ᱩᱱᱠᱩ ᱢᱤᱥᱚᱱᱟᱨᱤ ᱠᱚ ᱦᱮᱡ ᱮᱱᱟ ᱩᱱᱠᱩ ᱥᱟᱶᱛᱮ, ᱟᱨ ᱩᱱᱠᱩ ᱢᱤᱥᱚᱱᱟᱨᱤ ᱠᱚᱜᱮ ᱦᱮᱡ ᱠᱟᱛᱮ ᱱᱚᱰᱮᱱ ᱠᱚ ᱦᱚᱲ ᱠᱚ ᱧᱮᱞ ᱠᱮᱫ ᱵᱚᱱᱟ, ᱵᱚᱞᱮ ᱱᱩᱠᱩ ᱫᱚ ᱚᱞ ᱥᱟᱶᱦᱮᱫ ᱮᱠᱟᱞ ᱛᱮ ᱵᱟᱹᱱᱩᱜ ᱛᱟᱠᱚᱣᱟ, ᱮᱠᱮᱱ ᱨᱚᱲ ᱥᱟᱶᱦᱮᱫ ᱜᱮ ᱢᱮᱱᱟᱜ ᱛᱟᱠᱚᱣᱟ᱾ ᱚᱞ ᱯᱟᱲᱦᱟᱣ ᱵᱟᱠᱚ ᱵᱟᱲᱟᱭᱟ, ᱟᱠᱚ ᱛᱮ ᱵᱟᱠᱚ ᱚᱞ ᱫᱟᱲᱮᱭᱟᱜ ᱠᱟᱱᱟ᱾ ᱚᱱᱠᱟ ᱞᱮᱠᱟᱛᱮ ᱟᱠᱚ ᱱᱚᱰᱮᱱᱟᱜ ᱦᱟᱨᱚᱯ ᱵᱟᱝ ᱛᱟᱦᱮᱸ ᱠᱟᱱ ᱛᱟᱵᱚᱱᱟ᱾ ᱚᱱᱟ ᱞᱮᱠᱟᱛᱮ ᱨᱳᱢᱟᱱ ᱨᱮᱭᱟᱜ ᱦᱟᱨᱚᱯ ᱜᱮ ᱦᱟᱸᱰᱮ ᱱᱟᱰᱮ ᱴᱩᱰᱟᱹᱜ ᱤᱭᱟᱹ ᱵᱮᱱᱟᱣ ᱠᱟᱛᱮ ᱱᱚᱣᱟ ᱫᱚ ᱦᱚᱲ ᱠᱚᱨᱮᱱ ᱯᱮᱲᱟ ᱧᱩᱛᱩᱢᱟᱱᱟᱜ ᱢᱤᱫᱴᱟᱝ ᱯᱚᱛᱨᱤᱠᱟ ᱠᱚ ᱵᱮᱱᱟᱣ ᱞᱟᱦᱟ ᱠᱮᱫᱟ᱾ ᱦᱚᱲ ᱠᱚᱨᱮᱱ ᱯᱮᱲᱟ, ᱱᱚᱣᱟ ᱫᱚ 1 ᱢᱟᱭ 1890 ᱥᱟᱞ ᱨᱮ ᱮᱦᱚᱵ ᱞᱮᱱᱟ᱾ ᱟᱨ ᱚᱱᱟ ᱯᱚᱛᱨᱤᱠᱟ ᱫᱚ ᱨᱮᱱ ᱥᱟᱥᱟᱯᱲᱟᱣᱤᱡ ᱫᱚ ᱛᱟᱦᱮᱸ ᱠᱟᱱᱟ ᱥᱠᱨᱮᱯᱨᱩᱰ, ᱢᱤᱫᱴᱟᱝ ᱢᱤᱥᱚᱱᱟᱨᱤ ᱛᱟᱦᱮᱸ ᱠᱟᱱᱟ᱾ ᱟᱨ ᱩᱱᱤ ᱫᱚ ᱫᱷᱚᱨᱚᱢ ᱯᱨᱚᱪᱟᱨ ᱨᱤᱡ ᱮ ᱛᱟᱦᱮᱸ ᱠᱟᱱᱟ᱾ ᱟᱨ ᱚᱱᱟ ᱠᱚ ᱯᱚᱛᱨᱤᱠᱟ ᱨᱮᱫᱚ ᱮᱠᱮᱱ ᱫᱷᱚᱨᱚᱢ ᱵᱟᱵᱚᱫ ᱜᱮ ᱚᱞᱚᱜ ᱠᱟᱱ ᱛᱟᱦᱮᱸ ᱠᱟᱱᱟ ᱡᱟᱹᱥᱛᱤ ᱠᱟᱭ ᱛᱮᱫᱚ᱾ ᱚᱱᱟ ᱯᱚᱛᱨᱤᱠᱟ ᱨᱮ ᱟᱭᱢᱟ ᱞᱮᱠᱟᱱ ᱚᱱᱚᱞᱤᱭᱟᱹ ᱦᱚᱸᱠᱚ ᱡᱟᱱᱟᱢ ᱮᱱᱟ᱾ ᱚᱱᱟᱨᱮ ᱟᱵᱚᱣᱟᱜ ᱯᱟᱹᱨᱥᱤ ᱥᱟᱶᱦᱮᱫ ᱮᱢᱟᱱ ᱦᱟᱨᱟ ᱵᱩᱨᱩᱭ ᱞᱟᱹᱜᱤᱫ ᱟᱭᱢᱟ, ᱚᱱᱟ ᱨᱮᱜᱮ ᱱᱩᱠᱩ ᱠᱚᱠᱚ ᱦᱮᱡ ᱮᱱᱟ᱾ ᱚᱱᱟ ᱡᱮᱭᱥᱮ ᱟᱡ ᱜᱮ ᱛᱟᱦᱮᱸ ᱠᱟᱱᱟ ᱠᱮᱨᱚᱠ ᱥᱟᱦᱮᱵᱽ, ᱤᱱᱟᱹ ᱠᱟᱛᱮ ᱟᱨ ᱯᱮ ᱯᱩᱱ ᱦᱚᱲ ᱠᱚ ᱛᱟᱦᱮᱸ ᱠᱟᱱᱟ, ᱩᱱᱠᱩ ᱠᱚᱣᱟᱜ ᱠᱩᱨᱩᱢᱩᱴᱩ ᱛᱮ ᱱᱚᱣᱟ ᱯᱚᱛᱨᱤᱠᱟ ᱫᱚ ᱪᱟᱞᱟᱜ ᱠᱟᱱ ᱛᱟᱦᱮᱸ ᱠᱟᱱᱟ᱾ ᱤᱱᱟᱹ ᱠᱟᱛᱮ 14 ᱵᱚᱪᱷᱚᱨ ᱫᱤᱱ ᱦᱟᱹᱵᱤᱡ, 14 ᱥᱮᱨᱢᱟ ᱦᱟᱹᱵᱤᱡ ᱞᱟᱜᱟᱛᱟᱨ ᱱᱚᱣᱟ ᱯᱚᱛᱨᱤᱠᱟ ᱫᱚ ᱪᱟᱞᱟᱣ ᱮᱱᱟ᱾ ᱭᱟᱱᱤ 1890 ᱠᱷᱚᱱ 1904 ᱦᱟᱹᱵᱤᱡ ᱪᱟᱞᱟᱣ ᱮᱱᱟ᱾ ᱤᱱᱟᱹ ᱠᱟᱛᱮ ᱫᱚ ᱪᱮᱫ ᱠᱚ ᱠᱟᱨᱚᱱ ᱛᱮ ᱪᱚ ᱯᱷᱤᱨ ᱵᱚᱱᱫ ᱮᱱᱟ᱾ ᱵᱚᱱᱫ ᱮᱱ ᱠᱷᱟᱱ ᱯᱷᱤᱨ ᱚᱱᱟ ᱠᱩᱪ ᱫᱤᱱ ᱵᱟᱫ ᱯᱷᱤᱨ ᱟᱨᱦᱚᱸ ᱢᱤᱫᱴᱟᱝ ᱢᱤᱥᱚᱱᱟᱨᱤ ᱜᱮ ᱥᱟᱥᱟᱯᱲᱟᱣᱤᱡ ᱵᱮᱱᱟᱣ ᱮᱱᱟ ᱯᱤ.ᱳ. ᱵᱳᱰᱤᱝ᱾ ᱟᱨ ᱩᱱᱤ ᱯᱤ.ᱳ. ᱵᱳᱰᱤᱝ ᱯᱷᱤᱨ ᱩᱱᱤ ᱮᱦᱚᱵ ᱠᱮᱫᱟ 1922 ᱠᱷᱚᱱ, ᱯᱷᱤᱨ ᱟᱨᱦᱚᱸ ᱱᱚᱣᱟ ᱯᱚᱛᱨᱤᱠᱟᱭ ᱮᱦᱚᱵ ᱠᱮᱫᱟ᱾ ᱯᱷᱤᱨ ᱚᱱᱟ ᱯᱚᱛᱨᱤᱠᱟ ᱜᱮ ᱚᱱᱟ ᱨᱮᱭᱟᱜ ᱧᱩᱛᱩᱢ ᱛᱷᱚᱲᱟᱭ ᱵᱚᱫᱚᱞ ᱠᱮᱫᱟ, ᱦᱚᱲ ᱠᱚᱨᱮᱱ ᱯᱮᱲᱟ ᱠᱷᱚᱡ ᱫᱚ ᱛᱟᱭᱱᱚᱢ ᱛᱮᱫᱚ ᱯᱮᱲᱟ ᱦᱚᱲ ᱧᱩᱛᱩᱢ ᱛᱮ᱾ ᱟᱨ ᱱᱚᱣᱟ ᱯᱮᱲᱟ ᱦᱚᱲ ᱧᱩᱛᱩᱢ ᱨᱮᱦᱚᱸ, ᱯᱮᱲᱟ ᱦᱚᱲ ᱯᱚᱛᱨᱤᱠᱟ ᱨᱮᱦᱚᱸ ᱥᱮᱭ ᱞᱮᱠᱟ ᱜᱮ ᱞᱟᱦᱟ ᱨᱮᱭᱟᱜ ᱪᱮᱫ ᱞᱮᱠᱟ ᱚᱞᱚᱜ ᱠᱟᱱ ᱛᱟᱦᱮᱸ ᱠᱟᱱᱟ, ᱫᱷᱚᱨᱚᱢ ᱵᱟᱵᱚᱫ ᱜᱮ ᱡᱟᱹᱥᱛᱤ ᱠᱟᱭ ᱛᱮᱫᱚ ᱚᱞᱚᱜ ᱠᱟᱱ ᱛᱟᱦᱮᱸ ᱠᱟᱱᱟ᱾ ᱢᱤᱫ ᱵᱟᱨ ᱠᱟᱹᱦᱱᱤ ᱮᱢᱟᱱ ᱠᱚ, ᱥᱮᱨᱮᱧ ᱮᱢᱟᱱ ᱠᱚ ᱚᱞᱚᱜ ᱠᱟᱱ ᱛᱟᱦᱮᱸ ᱠᱟᱱᱟ᱾ ᱟᱨ ᱚᱱᱠᱟ ᱞᱮᱠᱟᱛᱮ ᱟᱵᱚᱣᱟᱜ ᱚᱞ ᱥᱟᱶᱦᱮᱫ ᱫᱚ ᱚᱱᱟ ᱨᱮᱜᱮ ᱚᱞᱚᱜ ᱠᱚᱦᱚᱸ ᱠᱚ ᱚᱞ ᱤᱫᱤ ᱠᱮᱫᱟ ᱟᱨ ᱟᱵᱚᱣᱟᱜ ᱚᱞ ᱥᱟᱶᱦᱮᱫ ᱛᱷᱚᱲᱟ ᱛᱷᱚᱲᱤ ᱫᱚ ᱞᱟᱦᱟ ᱤᱫᱤᱭᱮᱱᱟ᱾ ᱚᱱᱠᱟ ᱞᱮᱠᱟᱜᱮ ᱯᱷᱤᱨ ᱟᱨᱦᱚᱸ ᱤᱱᱟᱹ ᱛᱟᱭᱱᱚᱢ ᱯᱷᱤᱨ ᱫᱩᱢᱠᱟᱹ ᱠᱷᱚᱡ ᱢᱤᱫᱴᱟᱝ ᱢᱟᱨᱥᱟᱞ ᱛᱟᱵᱚᱱ ᱢᱮᱜᱟᱡᱤᱱ, ᱚᱱᱟ 1945 ᱨᱮ ᱮᱦᱚᱵ ᱞᱮᱱᱟ, ᱭᱟᱱᱤ ᱫᱤᱥᱚᱢ ᱥᱟᱹᱫᱷᱤᱱ ᱞᱟᱦᱟ᱾ ᱟᱨ ᱚᱱᱟ ᱫᱚ, ᱚᱱᱟ ᱨᱮᱦᱚᱸ ᱟᱹᱰᱤ ᱚᱱᱠᱟᱱᱟᱜ ᱜᱮ ᱚᱱᱟ ᱨᱮᱦᱚᱸ ᱛᱟᱦᱮᱸ ᱠᱟᱱᱟ᱾ ᱮᱠᱮᱱ ᱫᱷᱚᱨᱚᱢ ᱵᱟᱵᱚᱫ ᱜᱮ ᱡᱟᱹᱥᱛᱤ ᱠᱟᱭ ᱫᱚ ᱚᱞ ᱠᱚ ᱮᱢᱮᱫ ᱠᱟᱱ ᱛᱟᱦᱮᱸ ᱠᱟᱱᱟ᱾ ᱟᱨ ᱚᱱᱟ ᱯᱮᱱᱮ ᱯᱚᱛᱨᱤᱠᱟ ᱫᱚ ᱮᱠᱮᱱ ᱡᱟᱹᱥᱛᱤ ᱠᱟᱭᱛᱮ ᱩᱱᱠᱩ ᱢᱤᱥᱚᱱᱟᱨᱤ ᱠᱚ ᱪᱟᱞᱟᱣᱮᱫ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱥᱟᱶ ᱥᱟᱶᱛᱮ ᱟᱭᱢᱟ ᱰᱷᱮᱨ ᱟᱵᱚᱨᱮᱱ ᱚᱱᱚᱞᱤᱭᱟᱹ ᱦᱚᱸ ᱚᱱᱟ ᱠᱚ ᱦᱮᱡ ᱮᱱᱟ ᱟᱨ ᱟᱵᱚᱣᱟᱜ ᱥᱟᱶᱦᱮᱫ ᱠᱚ ᱦᱟᱨᱟ ᱵᱩᱨᱩ ᱠᱮᱫᱟ᱾ ᱟᱨ ᱱᱤᱛ ᱦᱟᱹᱵᱤᱡ ᱚᱱᱟ ᱨᱮᱭᱟᱜ ᱡᱚ ᱱᱚᱜᱼᱚᱭ ᱵᱚᱱ ᱧᱮᱞᱮᱫ ᱠᱟᱱᱟ᱾ ᱢᱮᱱᱠᱷᱟᱱ ᱚᱱᱟ ᱥᱟᱶ ᱥᱟᱶᱛᱮ ᱟᱵᱚ ᱵᱚᱞᱮ ᱮᱴᱟᱜ ᱥᱮᱫ ᱦᱚᱸᱵᱚ ᱰᱷᱮᱨ ᱵᱚ ᱪᱟᱞᱟᱣ ᱤᱫᱤᱭᱮᱱᱟ᱾ ᱤᱱᱟᱹ ᱠᱟᱛᱮ ᱯᱷᱤᱨ ᱫᱤᱥᱚᱢ ᱥᱟᱹᱫᱷᱤᱱ ᱛᱟᱭᱱᱚᱢ, ᱭᱟᱱᱤ 1947 ᱵᱟᱫ, ᱛᱚ ᱟᱨᱦᱚᱸ ᱵᱟᱨᱭᱟ ᱯᱚᱛᱨᱤᱠᱟ ᱩᱪᱷᱟᱹᱱ ᱮᱱᱟ᱾ ᱚᱱᱟ ᱫᱚ ᱵᱷᱟᱨᱚᱛ ᱵᱤᱦᱟᱨ ᱥᱚᱨᱠᱟᱨ, ᱚᱠᱟ ᱫᱚ ᱱᱚᱰᱮ ᱡᱷᱟᱲᱠᱷᱚᱸᱰ ᱟᱨ ᱵᱤᱦᱟᱨ ᱢᱤᱫ ᱜᱮ ᱛᱟᱦᱮᱸ ᱠᱟᱱᱟ᱾ ᱚᱸᱰᱮ ᱵᱤᱦᱟᱨ ᱥᱚᱨᱠᱟᱨ ᱦᱚᱛᱮᱛᱮ ᱦᱚᱲ ᱥᱚᱢᱵᱟᱫ ᱯᱚᱛᱨᱤᱠᱟ ᱮᱦᱚᱵ ᱮᱱᱟ᱾ ᱟᱨ ᱚᱱᱟ ᱨᱮᱱ ᱥᱟᱥᱟᱯᱲᱟᱣᱤᱡ ᱫᱚ ᱰᱟᱠᱛᱟᱨ ᱰᱚᱢᱟᱱ ᱥᱟᱦᱩ ᱥᱟᱺᱜᱤᱧ ᱨᱮ ᱛᱟᱦᱮᱸ ᱠᱟᱱᱟ᱾ ᱟᱨ ᱩᱱᱤᱭᱟᱜ ᱥᱟᱯᱲᱟᱣ ᱥᱟᱡᱟᱣ ᱛᱮ ᱟᱹᱰᱤ ᱢᱚᱡᱽ ᱛᱮ, ᱟᱹᱰᱤ ᱵᱮᱥ ᱛᱮ ᱚᱱᱟ ᱯᱚᱛᱨᱤᱠᱟ ᱪᱟᱞᱟᱣ ᱮᱱᱟ᱾ ᱟᱨ ᱚᱱᱟ ᱯᱚᱛᱨᱤᱠᱟ ᱨᱮ ᱟᱭᱢᱟ ᱰᱷᱮᱨ ᱢᱚᱡᱽ ᱢᱚᱡᱽ ᱜᱟᱹᱠᱷᱩᱲ ᱚᱱᱚᱞᱤᱭᱟᱹ ᱚᱱᱟ ᱠᱚ ᱵᱮᱱᱟᱣᱮᱱ ᱛᱟᱵᱚᱱᱟ᱾ ᱟᱨ ᱩᱱᱠᱩ ᱫᱚ ᱱᱤᱛ ᱦᱟᱹᱵᱤᱡ ᱦᱚᱸ ᱢᱮᱱᱟᱜ ᱠᱚᱜᱮᱭᱟ᱾ ᱡᱮᱭᱥᱮ ᱠᱤ ᱦᱩᱭᱱᱟ ᱱᱟᱨᱟᱭᱚᱱ ᱥᱚᱨᱮᱱ ᱛᱚᱲᱮ ᱥᱩᱛᱟᱹᱢ, ᱚᱠᱚᱭ ᱵᱚᱸᱜᱟ ᱛᱟᱞᱟᱭᱮᱱ, ᱩᱱᱤ ᱦᱚᱸ ᱱᱚᱣᱟ ᱯᱚᱛᱨᱤᱠᱟ ᱠᱷᱚᱱ ᱜᱮ ᱦᱮᱡ ᱮᱱᱟ᱾ ᱤᱱᱟᱹ ᱠᱟᱛᱮ ᱵᱟᱞᱠᱤᱥᱳᱨ ᱵᱟᱥᱠᱮ ᱟᱨᱢᱟᱱ, ᱩᱱᱤ ᱱᱚᱣᱟ ᱯᱚᱛᱨᱤᱠᱟ, ᱩᱱᱤ ᱱᱚᱣᱟ ᱠᱷᱚᱱ ᱜᱮ ᱮᱦᱚᱵ ᱡᱟᱱᱟᱢ ᱞᱮᱱᱟᱭ, ᱭᱟᱱᱤ ᱱᱚᱣᱟ ᱥᱟᱶᱦᱮᱫ ᱡᱮᱜᱮᱛ ᱨᱮ᱾ ᱟᱨ ᱱᱚᱣᱟ ᱯᱚᱛᱨᱤᱠᱟ ᱪᱟᱞᱟᱣ ᱨᱮᱭᱟᱜ, ᱥᱟᱥᱟᱯᱲᱟᱣ ᱨᱮᱭᱟᱜ ᱟᱹᱛ ᱚᱯᱥᱚᱨ ᱦᱚᱸᱭ ᱧᱟᱢ ᱞᱮᱫᱟ᱾ ᱤᱱᱟᱹ ᱵᱟᱫ ᱫᱚ ᱯᱷᱤᱨ ᱦᱚᱸ ᱵᱟᱵᱩᱞᱟᱞ ᱢᱩᱨᱢᱩ ᱟᱹᱫᱤᱵᱟᱹᱥᱤ, ᱩᱱᱤ ᱦᱚᱸ ᱱᱚᱣᱟ ᱯᱚᱛᱨᱤᱠᱟᱭ ᱪᱟᱞᱟᱣ ᱞᱮᱫᱼᱟ, ᱭᱟᱱᱤ ᱥᱟᱥᱟᱯᱲᱟᱣ ᱦᱩᱫᱟᱹ ᱨᱮ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱟᱵᱚ ᱛᱟᱞᱟᱨᱮ ᱚᱠᱚᱭ ᱵᱚᱱ ᱧᱮᱞᱮ ᱠᱟᱱ ᱢᱟᱱ ᱪᱩᱱᱰᱟᱹ ᱥᱚᱨᱮᱱ ᱥᱤᱯᱟᱹᱦᱤ, ᱱᱩᱭ ᱦᱚᱸ ᱱᱚᱣᱟ ᱯᱚᱛᱨᱤᱠᱟ ᱨᱮᱱ ᱥᱟᱥᱟᱯᱲᱟᱣᱤᱡ ᱫᱚᱭ ᱛᱟᱦᱮᱸ ᱠᱟᱱᱟ᱾ ᱟᱨ ᱥᱚᱨᱠᱟᱨ ᱦᱚᱛᱮᱛᱮ ᱱᱚᱣᱟ ᱯᱚᱛᱨᱤᱠᱟ ᱫᱚᱭ ᱪᱟᱞᱟᱜ ᱠᱟᱱ ᱤᱭᱟᱹᱛᱮ ᱢᱚᱡᱽ ᱜᱮ ᱪᱟᱞᱟᱣ ᱦᱮᱡ ᱮᱱᱟ᱾ ᱟᱨ ᱟᱭᱢᱟ ᱚᱱᱚᱞᱤᱭᱟᱹ, ᱚᱱᱚᱲᱦᱤᱭᱟᱹ, ᱠᱟᱹᱦᱱᱤᱭᱟᱹ ᱮᱢᱟᱱ ᱱᱚᱣᱟ ᱯᱚᱛᱨᱤᱠᱟ ᱨᱮᱠᱚ ᱦᱮᱡ ᱮᱱ ᱛᱟᱵᱚᱱᱟ᱾ ᱟᱨ ᱱᱤᱛ ᱦᱟᱹᱵᱤᱡ ᱚᱱᱟ ᱨᱮᱭᱟᱜ ᱡᱚ ᱜᱮ ᱱᱚᱜᱼᱚᱭ ᱵᱚᱱ ᱧᱮᱞ ᱧᱟᱢᱮᱫ ᱠᱟᱱ᱾ ᱚᱱᱟ ᱥᱟᱶ ᱥᱟᱶᱛᱮ ᱯᱚᱪᱷᱤᱢ ᱵᱟᱝᱜᱟᱞ ᱥᱮᱫ ᱠᱷᱚᱡ, ᱥᱚᱨᱠᱟᱨ ᱥᱮᱫ ᱠᱷᱚᱡ ᱢᱤᱫᱴᱟᱝ ᱯᱚᱪᱷᱤᱢ ᱵᱟᱝᱞᱟ ᱯᱚᱛᱨᱤᱠᱟ ᱦᱚᱸ ᱦᱩᱭ ᱞᱮᱱᱟ᱾ ᱚᱱᱟ ᱯᱚᱛᱨᱤᱠᱟ ᱢᱟᱫᱽᱫᱷᱚᱢ ᱛᱮ ᱦᱚᱸ ᱟᱭᱢᱟ ᱚᱱᱚᱞᱤᱭᱟᱹ ᱥᱮ ᱚᱱᱚᱲᱦᱤᱭᱟᱹ ᱠᱚᱠᱚ ᱵᱮᱱᱟᱣᱮᱱ ᱛᱟᱵᱚᱱᱟ᱾ ᱟᱨ ᱵᱟᱝᱜᱟᱞ ᱠᱚᱨᱮ ᱚᱠᱟ ᱯᱚᱛᱨᱤᱠᱟ, ᱚᱱᱛᱮᱱ ᱠᱚ ᱚᱱᱚᱬᱦᱮ ᱠᱚ ᱚᱱᱟ ᱠᱚᱠᱚ ᱚᱞᱮᱫ ᱠᱟᱱ ᱛᱟᱦᱮᱸ ᱠᱟᱱᱟ ᱵᱟᱝᱞᱟ ᱦᱚᱨᱚᱯ ᱛᱮ᱾ ᱚᱱᱠᱟ ᱞᱮᱠᱟᱛᱮ ᱧᱮᱞᱮᱫ ᱠᱟᱱᱟ ᱵᱚ, ᱯᱷᱤᱨ ᱟᱨᱦᱚᱸ ᱛᱟᱭᱱᱚᱢ ᱛᱮᱫᱚ 1971 ᱠᱷᱚᱱ ᱯᱷᱤᱨ ᱡᱩᱜᱽ ᱥᱤᱨᱡᱟᱹᱞ ᱟᱨ ᱥᱤᱸᱜᱟᱹᱲ ᱥᱟᱠᱣᱟ, ᱚᱱᱟ ᱠᱳᱞᱠᱟᱛᱟ ᱠᱷᱚᱡ ᱚᱱᱟ ᱩᱪᱷᱟᱹᱱᱚᱜ ᱮᱦᱚᱵ ᱮᱱᱟ ᱚᱱᱟ ᱯᱚᱛᱨᱤᱠᱟ᱾ ᱚᱱᱟ ᱨᱮᱦᱚᱸ ᱟᱭᱢᱟ ᱰᱷᱮᱨ ᱚᱱᱚᱞᱤᱭᱟᱹ, ᱚᱱᱚᱲᱦᱤᱭᱟᱹ ᱚᱸᱰᱮ ᱠᱷᱚᱡ ᱠᱚ ᱡᱟᱱᱟᱢᱮᱱ ᱛᱟᱵᱚᱱᱟ ᱟᱨ ᱱᱚᱣᱟ ᱟᱵᱚ ᱥᱟᱶᱦᱮᱫ ᱥᱟᱜᱟᱲ ᱠᱚ ᱞᱟᱦᱟ ᱨᱟᱠᱟᱵ ᱠᱟᱜ ᱛᱟᱵᱚᱱᱟ᱾ ᱚᱱᱠᱟ ᱞᱮᱠᱟᱛᱮ 1980 ᱠᱷᱚᱱ, ᱵᱟᱝ, 1970 ᱠᱷᱚᱱ 80 ᱵᱤᱪ ᱨᱮᱫᱚ ᱯᱷᱤᱨ ᱟᱨᱦᱚᱸ ᱚᱱᱟ ᱪᱤᱠᱤ ᱵᱟᱵᱚᱫ ᱛᱮ ᱯᱷᱤᱨ ᱮᱯᱮᱨᱦᱮᱸᱰᱮᱡ ᱡᱟᱱᱟᱢ ᱱᱟ᱾ ᱭᱟᱱᱤ ᱱᱚᱰᱮ ᱫᱚ ᱥᱴᱮᱴ ᱣᱟᱭᱤᱡ ᱡᱷᱟᱲᱠᱷᱚᱸᱰ ᱭᱟ ᱵᱟᱝ ᱵᱤᱦᱟᱨ ᱨᱮᱫᱚ ᱫᱮᱵᱽᱱᱟᱜᱽᱨᱤ ᱛᱮ ᱚᱞᱚᱜ ᱠᱟᱱ ᱛᱟᱦᱮᱸ ᱠᱟᱱᱟ, ᱯᱚᱥᱪᱤᱢ ᱵᱟᱝᱜᱟᱞ ᱨᱮᱫᱚ ᱵᱟᱝᱞᱟ ᱛᱮ ᱚᱞᱚᱜ ᱠᱟᱱ ᱛᱟᱦᱮᱸ ᱠᱟᱱᱟ᱾ ᱟᱫᱚ ᱚᱱᱠᱟ ᱞᱮᱠᱟᱛᱮ ᱯᱷᱤᱨ ᱟᱨᱦᱚᱸ ᱤᱱᱟᱹ ᱛᱟᱠ ᱨᱮᱜᱮ ᱚᱠᱟ ᱪᱤᱠᱤ ᱨᱮᱭᱟᱜ ᱵᱚᱞᱮ ᱡᱟᱹᱨᱩᱲ ᱯᱟᱲᱟᱣ ᱮᱱᱟ, ᱚᱞ ᱪᱤᱠᱤ ᱨᱮᱭᱟᱜ ᱠᱷᱚᱡᱽ ᱦᱩᱭᱩᱜ ᱠᱟᱱ ᱛᱟᱦᱮᱸ ᱠᱟᱱᱟ ᱩᱱ ᱡᱚᱠᱷᱮᱡ᱾ ᱭᱟᱱᱤ ᱟᱯᱱᱟᱨ ᱢᱚᱛᱞᱚᱵ ᱯᱟᱹᱨᱥᱤ ᱛᱮ ᱚᱠᱟ ᱟᱯᱱᱟᱨᱟᱜ ᱡᱩᱫᱤ ᱦᱟᱨᱚᱯ ᱛᱟᱦᱮᱱ ᱠᱷᱟᱡ ᱚᱱᱟ ᱜᱮ ᱢᱚᱡᱽ ᱦᱩᱭ ᱠᱚᱜᱼᱟ᱾ ᱟᱫᱚ ᱚᱱᱟ ᱮᱠᱥᱮᱯᱴ ᱛᱷᱚᱲᱟ ᱜᱟᱱ ᱫᱤᱠᱠᱟᱛ ᱦᱩᱭᱱᱟ᱾ ᱟᱫᱚ ᱚᱱᱠᱟ ᱞᱮᱠᱟᱛᱮ 10 ᱥᱟᱞ ᱜᱟᱱ ᱦᱟᱹᱵᱤᱡ ᱫᱚ ᱟᱵᱚ ᱵᱚ ᱚᱱᱟ ᱮᱠ ᱫᱩᱥᱨᱮᱭᱟᱜ ᱫᱳᱥᱟᱨᱳᱯ ᱭᱟ ᱵᱟᱹᱲᱤᱡ ᱢᱚᱡᱽ ᱪᱟᱨᱪᱟ ᱨᱮᱜᱮ ᱵᱚ ᱛᱟᱦᱮᱸᱭᱮᱱᱟ᱾ ᱟᱨ ᱚᱱᱠᱟ ᱞᱮᱠᱟᱛᱮ ᱱᱚᱜᱼᱚᱭ ᱯᱷᱤᱨ ᱤᱱᱟᱹ ᱠᱟᱛᱮ ᱫᱚ ᱮᱠᱥᱮᱯᱴ ᱮᱱᱟ ᱛᱟᱭᱱᱚᱢ ᱛᱮ 10 ᱥᱟᱞ ᱵᱟᱫ ᱚᱞᱪᱤᱠᱤ᱾ ᱟᱨ ᱱᱚᱜᱼᱚᱭ ᱚᱞᱪᱤᱠᱤ ᱱᱤᱛᱚᱜ ᱮᱠᱥᱮᱯᱴ ᱮᱱ ᱠᱷᱟᱡ ᱥᱤᱢᱟᱹ ᱪᱮᱫ ᱠᱚ ᱢᱮᱱᱟ, ᱵᱟᱝᱜᱟᱞ, ᱵᱤᱦᱟᱨ, ᱟᱥᱟᱢ, ᱩᱲᱤᱥᱥᱟ, ᱦᱟᱨ ᱡᱟᱭᱜᱟ ᱨᱮ ᱱᱤᱛᱚᱜ ᱫᱚ ᱱᱚᱣᱟ ᱚᱞᱪᱤᱠᱤ ᱮᱠᱥᱮᱯᱴ ᱮᱱ ᱤᱭᱟᱹᱛᱮ ᱱᱤᱛᱚᱜ ᱫᱚ ᱟᱹᱰᱤ ᱢᱚᱡᱽ ᱟᱵᱚᱣᱟᱜ ᱞᱟᱦᱟᱱᱛᱤ ᱞᱟᱹᱜᱤᱫ ᱱᱚᱣᱟ ᱥᱟᱱᱛᱟᱞᱤ ᱥᱟᱶᱦᱮᱫ ᱫᱚ ᱟᱹᱛ ᱚᱯᱥᱚᱨᱮ ᱧᱟᱢ ᱠᱮᱫᱟ᱾ ᱟᱫᱚ ᱢᱟ ᱱᱚᱰᱮ ᱜᱮ ᱤᱧᱟᱹᱜ ᱞᱟᱹᱭ ᱦᱟᱸᱰᱮ ᱱᱟᱰᱮ ᱪᱮᱫ ᱠᱚᱪᱚᱧ ᱞᱟᱹᱭ ᱜᱟᱹᱞᱛᱤ ᱠᱮᱫ ᱠᱷᱟᱡ ᱤᱠᱟᱹ ᱠᱟᱹᱧᱟ ᱵᱚ᱾ ᱢᱟ ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ ᱢᱟᱥᱮ ᱢᱟᱨᱟᱱᱰᱤ, ᱟᱹᱰᱤ ᱢᱚᱡᱽ ᱮ ᱛᱷᱩᱛᱤ ᱠᱮᱫᱟ᱾ ᱡᱟᱦᱟᱸ ᱠᱚ ᱯᱚᱛᱨᱤᱠᱟ ᱯᱟᱛᱷᱟᱢ ᱠᱚ ᱤᱫᱤ ᱠᱟᱛᱮ ᱱᱩᱭ ᱪᱟᱨᱪᱟ ᱠᱮᱫᱟ, ᱚᱱᱟ ᱠᱚᱫᱚ ᱥᱟᱹᱨᱤᱜᱮ ᱟᱫᱚ ᱟᱹᱰᱤ ᱱᱟᱯᱟᱭ ᱦᱚᱲ ᱦᱚᱯᱚᱱ ᱨᱤᱱ ᱯᱮᱲᱟ, ᱯᱮᱲᱟ ᱦᱚᱲ, ᱦᱚᱲ ᱥᱚᱢᱵᱟᱫ, ᱱᱚᱣᱟ ᱠᱚ ᱟᱨ ᱚᱱᱟ ᱯᱚᱨᱮᱛᱮ ᱡᱟᱦᱟᱸ ᱛᱮᱦᱮᱧ ᱫᱚ ᱱᱚᱰᱮ ᱫᱚ ᱟᱵᱚ ᱵᱚ ᱪᱟᱨᱪᱟᱭᱮᱫᱟ, ᱥᱟᱱᱛᱟᱞ ᱯᱚᱨᱜᱚᱱᱟ ᱨᱮ ᱡᱟᱦᱟᱸ ᱢᱮᱜᱟᱡᱤᱱᱥ ᱠᱚ, ᱢᱮᱜᱟᱡᱤᱱᱥ ᱥᱮ ᱯᱚᱛᱨᱤᱠᱟ ᱠᱚ ᱟᱵᱚᱣᱟᱜ ᱯᱟᱹᱨᱥᱤ ᱥᱟᱶᱦᱮᱫ ᱞᱟᱲᱟᱣᱱᱟ ᱨᱮ ᱪᱮᱫ ᱞᱮᱠᱟ ᱜᱚᱲᱚᱭ ᱮᱢ ᱟᱠᱟᱫ ᱵᱚᱱᱟ ᱩᱛᱱᱟᱹᱣ ᱞᱟᱹᱜᱤᱫ, ᱟᱨ ᱩᱱᱠᱩ ᱚᱱᱟ ᱯᱚᱛᱨᱤᱠᱟ ᱯᱟᱛᱷᱟᱢ ᱠᱚ ᱚᱠᱟ ᱞᱮᱠᱟ ᱟᱱᱟᱴ ᱠᱚ ᱧᱟᱢ ᱟᱠᱟᱫᱟ, ᱚᱱᱟ ᱨᱮᱱᱟᱜ ᱜᱮ ᱱᱚᱣᱟ ᱛᱮᱦᱮᱧ ᱫᱚᱵᱚ ᱛᱷᱩᱛᱤᱭᱮᱫᱟ᱾ ᱢᱩᱥᱤ ᱢᱟᱨᱟᱱᱰᱤ ᱟᱹᱰᱤ ᱡᱚᱛᱷᱟᱛ ᱮ ᱛᱷᱩᱛᱤ ᱠᱮᱫ ᱛᱟᱵᱚᱱᱟ ᱠᱷᱟᱴᱚ ᱢᱟᱪᱷᱟᱛᱮ᱾ ᱚᱱᱟ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱦᱚᱦᱚᱣᱟᱭ ᱠᱟᱱᱟ ᱩᱭᱞᱤᱭᱟᱢ ᱦᱟᱸᱥᱫᱟ᱾ ᱩᱭᱞᱤᱭᱟᱢ ᱦᱟᱸᱥᱫᱟ᱾ ᱢᱟᱱᱚᱛ ᱛᱮ ᱯᱮᱨᱮᱡ ᱟᱠᱟᱱ ᱛᱮᱦᱮᱧᱟᱜ ᱢᱚᱧᱪᱚ ᱟᱨ ᱱᱤᱛᱟᱜ ᱥᱮᱥᱚᱱ ᱨᱮ ᱥᱚᱵᱷᱟ ᱢᱟᱹᱡᱷᱤ ᱞᱮᱠᱟᱛᱮ ᱢᱟᱱᱚᱛ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱵᱷᱩᱡᱟᱝ ᱴᱩᱰᱩ, ᱱᱚᱰᱮ ᱯᱮᱲᱟ ᱞᱮᱠᱟᱛᱮ ᱫᱩᱲᱩᱵ ᱟᱠᱟᱱ ᱨᱟᱥᱴᱨᱚᱯᱚᱛᱤ ᱯᱩᱨᱚᱥᱠᱟᱨ ᱛᱮ ᱢᱟᱱᱚᱛ ᱦᱚᱪᱚ ᱟᱠᱟᱱ ᱢᱟᱱᱚᱛᱟᱱ ᱢᱟᱦᱟᱥᱚᱭ ᱥᱩᱱᱤᱞ ᱠᱩᱢᱟᱨ ᱵᱟᱥᱠᱮ, ᱜᱟᱹᱠᱷᱩᱲ ᱚᱱᱚᱞᱤᱭᱟᱹ ᱟᱨ ᱟᱞᱮ ᱱᱟᱥᱮ ᱱᱟᱥᱮ ᱞᱮ ᱚᱞ ᱵᱟᱲᱟᱭ, ᱩᱱᱠᱩ ᱩᱱᱤᱭᱟᱜ ᱚᱞ, ᱩᱱᱤᱭᱟᱜ ᱨᱚᱲ ᱯᱟᱸᱡᱟᱭᱤᱡ ᱢᱟᱱᱚᱛᱟᱱ ᱪᱩᱱᱰᱟᱹ ᱥᱚᱨᱮᱱ ᱥᱤᱯᱟᱹᱦᱤ, ᱱᱚᱰᱮ ᱟᱨᱦᱚᱸ ᱨᱟᱥᱴᱨᱚᱯᱚᱛᱤ ᱯᱩᱨᱚᱥᱠᱟᱨ ᱛᱮ ᱢᱟᱱᱚᱛ ᱦᱚᱪᱚ ᱟᱠᱟᱱ ᱢᱤᱫᱴᱮᱱ ᱢᱟᱪᱮᱛ ᱢᱮᱱᱟᱭᱟ, ᱢᱟᱱᱚᱛᱟᱱ ᱥᱩᱥᱤᱞ ᱠᱩᱢᱟᱨ ᱢᱟᱨᱟᱱᱰᱤ, ᱜᱟᱹᱠᱷᱩᱲ ᱚᱱᱚᱞᱤᱭᱟᱹ ᱢᱟᱱᱚᱛᱟᱱ ᱨᱩᱯᱫᱷᱚᱱ ᱥᱚᱨᱮᱱ, ᱢᱟᱱᱚᱛᱟᱱ ᱥᱤᱵᱩ ᱴᱩᱰᱩ, ᱟᱨᱦᱚᱸ ᱥᱩᱨ ᱥᱟᱺᱜᱤᱧ ᱠᱷᱚᱱ ᱥᱮᱴᱮᱨ ᱟᱠᱟᱱ ᱢᱟᱱᱚᱛᱟᱱ ᱜᱟᱞᱚᱪᱤᱭᱟᱹ ᱠᱚ, ᱟᱨ ᱛᱮᱦᱮᱧ ᱱᱚᱣᱟ ᱥᱟᱶᱦᱮᱫ ᱥᱚᱵᱷᱟ ᱨᱮ ᱥᱩᱨ ᱥᱟᱺᱜᱤᱧ ᱠᱷᱚᱱ ᱵᱚᱱ ᱦᱮᱡ ᱟᱠᱟᱱ ᱜᱚ ᱵᱟᱵᱟ ᱠᱚ, ᱵᱚᱭᱦᱟ ᱢᱤᱥᱤ ᱠᱚ, ᱡᱚᱛᱚ ᱠᱷᱚᱱ ᱞᱟᱦᱟᱨᱮ ᱤᱧ ᱞᱟᱹᱭ ᱛᱟᱵᱚᱱᱟ, ᱡᱟᱦᱟᱸ ᱮᱱᱛᱮᱫ ᱤᱧ ᱴᱚᱯᱤᱠ ᱮᱢ ᱦᱩᱭ ᱟᱠᱟᱱᱟ, The Role of Magazines in the Development of Literature and Its Difficulties to Promote It. ᱡᱮᱞᱮᱠᱟ ᱢᱮᱜᱟᱡᱤᱱ ᱨᱮᱭᱟᱜ ᱜᱟᱞᱢᱟᱨᱟᱣ ᱦᱩᱭᱩᱜ ᱠᱟᱱᱟ, ᱱᱚᱣᱟ ᱢᱮᱜᱟᱡᱤᱱ ᱫᱚ ᱮᱠᱮᱱ ᱯᱩᱛᱷᱤ ᱨᱩᱯ ᱨᱮ ᱥᱟᱡᱟᱣ ᱞᱮᱠᱟᱱᱟᱜ ᱫᱚ ᱵᱟᱹᱧ ᱞᱟᱹᱭᱟ, ᱢᱮᱱᱠᱷᱟᱱ 1855 ᱨᱮ ᱡᱟᱦᱟᱸ ᱦᱩᱞ ᱦᱩᱭ ᱞᱮᱱ, ᱩᱱ ᱡᱚᱠᱷᱚᱱ ᱢᱤᱫᱴᱮᱱ ᱧᱟᱢᱚᱜᱚᱜ ᱠᱟᱱᱟ ᱱᱟᱜᱟᱢ ᱨᱮ, 25 ᱡᱩᱞᱟᱭ 1855᱾ ᱟᱹᱰᱤ ᱢᱚᱦᱚᱛ ᱯᱮᱨᱮᱡ ᱟᱱᱟᱜ ᱢᱟᱹᱦᱤᱛ ᱠᱟᱱᱟ᱾ ᱩᱱ ᱡᱚᱠᱷᱟᱱ ᱱᱚᱰᱮᱱ ᱠᱚ ᱦᱩᱞᱜᱟᱹᱨᱤᱭᱟᱹ ᱠᱚ ᱢᱤᱫᱴᱮᱱ ᱰᱤᱠᱞᱟᱨᱮᱥᱚᱱ ᱠᱚ ᱚᱞ ᱞᱮᱫ ᱛᱟᱦᱮᱸᱜᱼᱟ ᱥᱟᱱᱛᱟᱞᱤ ᱛᱮ᱾ ᱞᱟᱹᱭ ᱟᱠᱚ ᱵᱟᱝ ᱫᱚ ᱚᱱᱟ ᱰᱤᱠᱞᱟᱨᱮᱥᱚᱱ ᱱᱤᱛ ᱦᱚᱸ ᱥᱤᱣᱲᱤ ᱨᱮᱭᱟᱜ ᱨᱚᱛᱚᱱ ᱞᱟᱭᱵᱨᱮᱨᱤ ᱨᱮ ᱡᱚᱜᱟᱣ ᱫᱚᱦᱚ ᱢᱮᱱᱟᱜᱼᱟ᱾ ᱥᱟᱶᱦᱮᱫ ᱵᱚᱱ ᱨᱚᱲ ᱠᱷᱟᱱ ᱫᱚ ᱚᱸᱰᱮ ᱠᱷᱚᱱᱟᱜ ᱦᱚᱸ ᱮᱦᱚᱵᱚᱜ ᱠᱟᱱᱟ᱾ ᱟᱵᱚ ᱦᱚᱲ ᱦᱚᱯᱚᱱ ᱟᱠᱚᱣᱟᱜ ᱚᱱᱛᱚᱨ ᱠᱟᱛᱷᱟ ᱥᱮ ᱟᱠᱚ ᱡᱟᱦᱟᱸ ᱠᱚ ᱢᱚᱱᱮ ᱞᱮᱫ, ᱦᱩᱞ ᱚᱠᱛᱮ ᱡᱟᱦᱟᱸ ᱠᱚ ᱜᱚᱴᱟ ᱞᱮᱫ, ᱚᱱᱟ ᱠᱟᱜᱚᱡᱽ ᱨᱮᱠᱚ ᱚᱞ ᱫᱚᱦᱚ ᱞᱮᱫ ᱛᱟᱦᱮᱸᱱᱟ᱾ ᱛᱚ ᱵᱩᱡᱷᱟᱹᱣ ᱧᱟᱢ ᱠᱮᱭᱟ ᱵᱚᱱ ᱢᱤᱫᱴᱮᱱ ᱢᱮᱜᱟᱡᱤᱱ ᱨᱮᱭᱟᱜ, ᱡᱟᱦᱟᱸ ᱫᱚ ᱟᱹᱰᱤ ᱥᱟᱵ ᱥᱟᱯᱲᱟᱣ ᱠᱟᱛᱮᱱ ᱟᱵᱚ ᱯᱟᱲᱦᱟᱜ ᱠᱚ ᱞᱟᱹᱜᱤᱫ, ᱟᱵᱚ ᱯᱟᱹᱴᱷᱩᱣᱟᱹ ᱠᱚ ᱞᱟᱹᱜᱤᱫ ᱵᱮᱱᱟᱣ, ᱚᱱᱟ ᱨᱮᱱᱟᱜ ᱨᱳᱞ ᱪᱮᱫ ᱞᱮᱠᱟ ᱦᱩᱭ ᱫᱟᱲᱮᱭᱟᱜᱼᱟ, ᱥᱚᱢᱟᱡᱽ ᱮ ᱵᱚᱫᱚᱞ ᱫᱟᱲᱮᱭᱟᱜᱼᱟ, ᱥᱚᱢᱟᱡᱽ ᱨᱮᱱ ᱦᱚᱲᱮ ᱡᱟᱜᱟᱣ ᱫᱟᱲᱮᱭᱟᱠᱚᱣᱟ, ᱚᱞᱚᱜ ᱜᱤᱫᱽᱨᱟᱹ ᱠᱚ ᱦᱚᱨᱮ ᱩᱫᱩᱜ ᱫᱟᱲᱮᱭᱟᱠᱚᱣᱟ, ᱱᱚᱣᱟ ᱠᱚᱜᱮ ᱢᱮᱜᱟᱡᱤᱱ ᱨᱮᱭᱟᱜ ᱨᱳᱞ ᱫᱚ ᱠᱟᱱᱟ᱾ ᱤᱧ ᱫᱚ ᱱᱟᱦᱟᱜ ᱱᱚᱣᱟ ᱢᱮᱜᱟᱡᱤᱱ ᱛᱤᱥ ᱠᱷᱚᱱᱟᱜ ᱮᱦᱚᱵ ᱟᱠᱟᱱᱟ, ᱛᱤᱥ ᱠᱷᱚᱱᱟᱜ ᱱᱚᱣᱟ ᱪᱷᱟᱯᱟ ᱥᱚᱫᱚᱨᱚᱜ ᱠᱟᱱᱟ, ᱛᱤᱥ ᱠᱷᱚᱱ ᱚᱞᱚᱜᱚᱜ ᱠᱟᱱᱟ, ᱱᱚᱣᱟ ᱨᱮᱭᱟᱜ ᱱᱟᱜᱟᱢ ᱨᱮᱫᱚ ᱵᱟᱹᱧ ᱪᱟᱞᱟᱜ ᱠᱟᱱ ᱛᱟᱵᱚᱱᱟ᱾ ᱢᱮᱱᱠᱷᱟᱱ ᱢᱮᱜᱟᱡᱤᱱ ᱨᱮᱭᱟᱜ ᱨᱳᱞ, ᱱᱚᱣᱟ ᱛᱮᱫᱚ ᱮᱠᱟᱞ ᱥᱚᱢᱟᱡᱽ ᱮ ᱯᱷᱮᱨᱟᱣ ᱫᱟᱲᱮᱭᱟᱜᱼᱟ, ᱱᱚᱝᱠᱟ ᱫᱟᱲᱮᱭᱟᱱᱟᱜ ᱯᱚᱛᱚᱵ ᱠᱟᱱᱟ᱾ ᱚᱞᱚᱜ ᱠᱚ, ᱥᱟᱯᱲᱟᱣ ᱠᱚ, ᱚᱱᱚᱲᱤᱭᱟᱹ ᱠᱚ, ᱱᱩᱠᱩᱣᱟᱜ ᱟᱠᱚᱣᱟᱜ ᱢᱚᱱ, ᱟᱠᱚᱣᱟᱜ ᱢᱚᱱᱮ ᱨᱮᱭᱟᱜ ᱦᱟᱹᱥᱩ, ᱥᱚᱢᱟᱡᱽ ᱨᱮ ᱡᱟᱦᱟᱸ ᱠᱚ ᱧᱮᱞᱮᱫ, ᱚᱱᱟ ᱠᱚ ᱚᱞᱮᱫ ᱠᱟᱱᱟ ᱟᱨ ᱟᱵᱚ ᱥᱟᱢᱟᱝ ᱨᱮᱠᱚ ᱥᱚᱫᱚᱨᱮᱫ ᱠᱟᱱᱟ, ᱚᱱᱟ ᱠᱚ ᱥᱟᱵ ᱥᱟᱯᱲᱟᱣ ᱠᱟᱛᱮ ᱢᱤᱫᱴᱮᱱ ᱥᱟᱥᱟᱯᱲᱟᱣᱤᱡ ᱚᱱᱟ ᱟᱵᱚ ᱥᱟᱢᱟᱝ ᱨᱮᱭ ᱟᱹᱜᱩᱭᱮᱫ ᱢᱤᱫᱴᱮᱱ ᱟᱹᱰᱤ ᱢᱟᱨᱟᱝ ᱠᱟᱹᱢᱤ ᱠᱟᱱᱟ᱾ ᱡᱮᱞᱮᱠᱟ ᱢᱤᱫᱴᱮᱱ ᱜᱚᱜᱚ ᱟᱡ ᱨᱮᱱ ᱜᱤᱫᱽᱨᱟᱹ ᱡᱟᱱᱟᱢᱮ ᱞᱟᱹᱜᱤᱫ ᱠᱚᱥᱴᱚᱭ ᱥᱟᱦᱟᱣᱟ, ᱚᱱᱠᱟ ᱜᱮ ᱢᱤᱫᱴᱮᱱ ᱥᱟᱥᱟᱯᱲᱟᱣᱤᱡ ᱢᱤᱫᱴᱮᱱ ᱢᱮᱜᱟᱡᱤᱱ ᱵᱮᱱᱟᱣ ᱨᱮ ᱚᱱᱠᱟ ᱠᱚᱥᱴᱚ ᱥᱟᱦᱟᱣ ᱦᱩᱭᱩᱜ ᱛᱟᱭᱟ ᱟᱨ ᱚᱱᱠᱟᱭ ᱡᱟᱱᱟᱢᱮᱫ ᱠᱟᱱᱟ ᱟᱨ ᱩᱱᱤ ᱦᱟᱨᱟ ᱵᱩᱨᱩᱭᱮ ᱠᱟᱱᱟ᱾ ᱢᱮᱜᱟᱡᱤᱱ ᱥᱚᱢᱟᱡᱽ ᱪᱮᱫ ᱞᱮᱠᱟᱭ ᱥᱟᱶᱦᱟ ᱫᱟᱲᱮᱭᱟᱜᱼᱟ, ᱱᱚᱣᱟ ᱨᱮ ᱢᱤᱫᱴᱮᱱ ᱵᱚᱱ ᱧᱮᱞᱟ, 1947 ᱠᱷᱚᱱ ᱮᱦᱚᱵ ᱞᱮᱱ ᱡᱩᱱ ᱪᱟᱸᱫᱳ ᱠᱷᱚᱱ ᱦᱚᱲ ᱥᱚᱢᱵᱟᱫ ᱯᱚᱛᱨᱤᱠᱟ, ᱡᱟᱦᱟᱸ ᱫᱚ ᱫᱮᱣᱜᱷᱚᱨ ᱠᱷᱚᱱᱟᱜ ᱮᱦᱚᱵ ᱞᱮᱱᱟ, ᱚᱱᱟ ᱯᱚᱛᱨᱤᱠᱟ ᱛᱮ ᱱᱩᱱᱟᱹᱜ ᱚᱱᱚᱬᱦᱤᱭᱟᱹ, ᱱᱩᱱᱟᱹᱜ ᱚᱱᱚᱞᱤᱭᱟᱹ, ᱱᱩᱱᱟᱹᱜ ᱥᱟᱶᱦᱮᱫᱤᱭᱟᱹ ᱠᱚ ᱡᱟᱱᱟᱢ ᱮᱱᱟ᱾ ᱟᱨ ᱚᱱᱟ ᱛᱟᱭᱚᱢ ᱡᱟᱦᱟᱸ ᱛᱤᱱᱟᱹᱜ ᱟᱵᱚ ᱱᱚᱰᱮ ᱵᱤᱦᱟᱨ ᱛᱟᱦᱮᱸ ᱠᱟᱱ ᱚᱠᱛᱮ ᱨᱮ ᱯᱩᱛᱷᱤ ᱠᱚ ᱵᱮᱱᱟᱣ ᱮᱱᱟ, ᱱᱩᱠᱩᱣᱟᱜ ᱚᱱᱚᱞ, ᱱᱩᱠᱩᱣᱟᱜ ᱠᱟᱹᱦᱱᱤ, ᱱᱩᱠᱩᱣᱟᱜ ᱜᱟᱢ, ᱠᱩᱫᱩᱢ, ᱚᱱᱚᱬᱦᱮ ᱥᱮᱞᱮᱫ ᱮᱱᱛᱮ ᱟᱵᱚᱨᱮᱱ ᱜᱤᱫᱽᱨᱟᱹ ᱱᱚᱣᱟ ᱠᱚ ᱯᱟᱲᱦᱟᱣ ᱠᱟᱛᱮᱱ ᱠᱚ ᱠᱷᱮᱭᱟᱥᱮᱱ ᱛᱟᱵᱚᱱᱟ, ᱥᱮᱬᱟᱭᱮᱱ ᱛᱟᱵᱚᱱᱟ ᱠᱚ, ᱰᱤᱜᱽᱨᱤ ᱠᱚ ᱧᱟᱢ ᱠᱮᱫᱟ, ᱤᱭᱩᱱᱤᱵᱷᱟᱨᱥᱤᱴᱤ ᱨᱮ ᱨᱤᱥᱟᱨᱪ ᱠᱚ ᱮᱦᱚᱵ ᱠᱮᱫᱟ᱾ ᱱᱚᱣᱟ ᱫᱚ ᱮᱠᱮᱱ ᱢᱮᱜᱟᱡᱤᱱ ᱨᱮᱭᱟᱜ ᱨᱳᱞ ᱠᱟᱱᱟ᱾ ᱛᱮᱦᱮᱧ ᱢᱮᱜᱟᱡᱤᱱ ᱛᱤᱱᱟᱹᱜ ᱩᱰᱩᱠ ᱟᱠᱟᱱᱟ, ᱚᱠᱟᱴᱟᱜ ᱜᱮ ᱞᱮᱛᱟᱲ ᱛᱮᱫᱚ ᱵᱟᱝ ᱪᱷᱟᱯᱟᱣ ᱟᱠᱟᱱᱟ, ᱵᱟᱝ ᱪᱟᱞᱟᱣ ᱟᱠᱟᱱᱟ᱾ ᱱᱚᱣᱟ ᱠᱚᱨᱮᱱᱟᱜ ᱮᱴᱠᱮᱴᱚᱬᱮ ᱱᱤᱛ ᱵᱚᱱ ᱧᱮᱞᱟ, ᱱᱤᱛ ᱢᱟ ᱰᱤᱡᱤᱴᱟᱞ ᱮᱡᱽ ᱦᱮᱡ ᱮᱱ, ᱢᱮᱱᱠᱷᱟᱱ ᱡᱚᱠᱷᱚᱱ ᱵᱟᱝ ᱦᱮᱡ ᱟᱠᱟᱱ ᱛᱟᱦᱮᱱᱟ, ᱩᱱ ᱡᱚᱠᱷᱚᱱ ᱦᱚᱸ ᱱᱚᱣᱟ ᱢᱮᱜᱟᱡᱤᱱ ᱟᱵᱚ ᱵᱟᱝ ᱵᱚᱱ ᱯᱟᱲᱦᱟᱣᱮᱫ ᱛᱟᱦᱮᱱᱟ ᱩᱱᱟᱹᱜ᱾ ᱱᱤᱛ ᱦᱚᱸᱵᱚᱱ ᱞᱟᱹᱭᱟ, ᱱᱚᱰᱮ ᱛᱤᱱᱟᱹᱜ ᱵᱚᱱ ᱥᱮᱴᱮᱨ ᱟᱠᱟᱱᱟ, ᱚᱠᱚᱭ ᱠᱚᱣᱟᱜ ᱚᱲᱟᱜ ᱨᱮ ᱢᱤᱫᱴᱮᱱ ᱜᱟᱱ ᱦᱚᱸ ᱥᱟᱱᱛᱟᱞᱤ ᱢᱮᱜᱟᱡᱤᱱ ᱪᱟᱞᱟᱜ ᱠᱟᱱ? ᱱᱤᱛ ᱦᱚᱸ ᱡᱟᱦᱟᱸ ᱵᱟ ᱡᱟᱦᱟᱸ ᱠᱷᱚᱱ ᱫᱚ ᱪᱷᱟᱯᱟᱜ ᱠᱟᱱ ᱜᱮᱭᱟ, ᱵᱟᱝᱜᱟᱞ ᱠᱷᱚᱱ, ᱩᱲᱤᱥᱥᱟ ᱠᱷᱚᱱ, ᱞᱤᱯᱤ ᱵᱷᱮᱱᱮᱜᱟᱨ ᱦᱩᱭ ᱫᱟᱲᱮᱭᱟᱜᱼᱟ, ᱚᱞᱪᱤᱠᱤ ᱦᱩᱭ ᱫᱟᱲᱮᱭᱟᱜᱼᱟ, ᱵᱟᱝᱞᱟ ᱦᱩᱭ ᱫᱟᱲᱮᱭᱟᱜᱼᱟ, ᱫᱮᱣᱱᱟᱜᱽᱨᱤ ᱦᱩᱭ ᱫᱟᱲᱮᱭᱟᱜᱼᱟ, ᱢᱮᱱᱠᱷᱟᱱ ᱚᱠᱚᱭ ᱠᱚ ᱟᱵᱚ ᱚᱲᱟᱜ ᱨᱮ ᱢᱤᱫᱴᱮᱱ ᱵᱟᱨᱭᱟ ᱠᱟᱛᱮᱱ ᱢᱮᱜᱟᱡᱤᱱ ᱵᱚᱱ ᱢᱟᱸᱜᱟᱣᱮᱫ ᱠᱟᱱᱟ? ᱱᱚᱣᱟ ᱢᱤᱫᱴᱮᱱ ᱯᱟᱹᱦᱤᱞ ᱮᱴᱠᱮᱴᱚᱬᱮ᱾ ᱟᱵᱚᱣᱟᱜ ᱜᱮ ᱨᱟᱹᱥᱠᱟᱹ ᱵᱟᱹᱱᱩᱜᱼᱟ᱾ ᱟᱵᱚ ᱜᱮ ᱟᱭᱢᱟ ᱱᱚᱝᱠᱟ ᱢᱮᱱᱟᱜ ᱵᱚᱱᱟ, ᱡᱟᱦᱟᱸ ᱫᱚ ᱪᱮᱫ ᱪᱷᱟᱯᱟᱜ ᱠᱟᱱᱟ, ᱪᱮᱫ ᱵᱟᱝ, ᱱᱚᱣᱟ ᱨᱮᱭᱟᱜ ᱦᱩᱫᱤᱥ ᱵᱟᱹᱱᱩᱜᱼᱟ᱾ ᱵᱟᱝᱵᱚᱱ ᱠᱷᱚᱡᱽ ᱛᱚᱞᱟᱥᱮᱫ ᱠᱟᱱᱟ᱾ ᱫᱚᱥᱟᱨ, ᱱᱚᱣᱟ ᱨᱮ ᱡᱟᱦᱟᱸᱭ ᱠᱚᱠᱚ ᱞᱟᱹᱜᱤᱭᱟᱹ ᱯᱟᱲᱟᱣ ᱟᱠᱟᱱ, ᱩᱱᱠᱩ ᱫᱚ ᱢᱮᱜᱟᱡᱤᱱ ᱪᱷᱟᱯᱟ ᱨᱮᱭᱟᱜ ᱢᱤᱫᱴᱮᱱ ᱵᱷᱤᱛᱨᱤ ᱠᱷᱚᱱᱟᱜ ᱟᱹᱰᱤ ᱨᱟᱹᱥᱠᱟᱹ ᱥᱮ ᱥᱮᱸᱜᱮᱞ ᱡᱩᱞᱩᱜ ᱠᱟᱱ ᱛᱟᱠᱚᱣᱟ ᱡᱮ ᱱᱚᱣᱟ ᱥᱚᱢᱟᱡᱽ ᱤᱧ ᱮᱢᱟᱣᱟᱭᱟ᱾ ᱠᱚᱢᱟᱨᱥᱤᱭᱟᱞ ᱯᱚᱨᱦᱚ ᱞᱟᱹᱜᱤᱫ ᱫᱚ ᱵᱟᱝ, ᱥᱚᱢᱟᱡᱽ ᱮᱢᱟᱣᱟᱭ ᱞᱟᱹᱜᱤᱫ᱾ ᱢᱮᱱᱠᱷᱟᱱ ᱩᱱᱠᱩᱣᱟᱜ ᱥᱮᱸᱜᱮᱞ, ᱩᱱᱠᱩᱣᱟᱜ ᱢᱚᱱᱮ ᱨᱮᱱᱟᱜ ᱨᱟᱹᱥᱠᱟᱹ, ᱚᱱᱟ ᱦᱚᱸ ᱵᱟᱝᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱚᱞᱚᱜ ᱠᱚ ᱪᱮᱫ ᱠᱚ ᱦᱩᱫᱤᱥᱮᱫ ᱠᱟᱱᱟ, ᱱᱤᱛᱚᱜ ᱡᱩᱜᱽ ᱵᱚᱫᱚᱞᱚᱜ ᱠᱟᱱ ᱨᱮ ᱱᱩᱠᱩᱣᱟᱜ ᱠᱚᱞᱚᱢ ᱪᱮᱫ ᱞᱮᱠᱟ ᱪᱟᱞᱟᱜ ᱠᱟᱱᱟ, ᱚᱱᱟ ᱠᱚ ᱵᱟᱰᱟᱭ ᱨᱮᱭᱟᱜ ᱥᱟᱱᱟ ᱦᱚᱸ ᱵᱟᱹᱱᱩᱜ ᱛᱟᱵᱚᱱᱟ᱾ ᱱᱚᱣᱟ ᱠᱚ ᱮᱴᱠᱮᱴᱚᱬᱮ ᱠᱟᱱᱟ, ᱢᱮᱜᱟᱡᱤᱱ ᱵᱟᱝ ᱪᱟᱞᱟᱣᱚᱜ ᱠᱟᱱᱟ ᱟᱵᱚ ᱥᱚᱢᱟᱡᱽ ᱨᱮ, ᱱᱚᱣᱟ ᱠᱚ ᱮᱴᱠᱮᱴᱚᱬᱮ ᱵᱚᱱ ᱩᱭᱦᱟᱹᱨ ᱢᱟ᱾ ᱟᱨᱦᱚᱸ ᱮᱴᱠᱮᱴᱚᱬᱮ ᱨᱮ ᱦᱤᱡᱩᱜ ᱠᱟᱱᱟ ᱡᱟᱦᱟᱸ ᱫᱚ ᱴᱮᱠᱱᱤᱠᱮᱞ ᱦᱩᱭ ᱫᱟᱲᱮᱭᱟᱜᱼᱟ, ᱡᱮᱞᱮᱠᱟ ᱱᱤᱛᱚᱜ ᱠᱟᱜᱚᱡᱽ ᱨᱮᱭᱟᱜ ᱜᱚᱱᱚᱝ ᱟᱹᱰᱤ ᱵᱟᱹᱲᱛᱤ ᱟᱠᱟᱱᱟ᱾ ᱚᱱᱠᱟᱱᱟᱜ ᱠᱟᱜᱚᱡᱽ ᱡᱟᱦᱟᱸᱛᱮ ᱢᱮᱜᱟᱡᱤᱱ ᱪᱷᱟᱯᱟᱣᱚᱜ, ᱡᱟᱦᱟᱸ ᱫᱚ ᱥᱚᱨᱠᱟᱨ ᱦᱚᱸ ᱱᱤᱛᱚᱜ ᱥᱟᱵᱥᱤᱰᱤ ᱨᱮᱴ ᱛᱮ ᱮᱢᱟᱣᱟ, ᱚᱱᱠᱟᱱᱟᱜ ᱞᱟᱹᱜᱤᱫ ᱛᱮ ᱟᱭᱢᱟ ᱞᱮᱠᱟᱱᱟᱜ ᱥᱚᱨᱠᱟᱨᱤ ᱯᱨᱚᱥᱮᱥ ᱨᱮ ᱪᱟᱞᱟᱜ ᱦᱩᱭᱩᱜᱼᱟ, ᱛᱚᱵᱮ ᱟᱹᱱᱤᱡ ᱚᱱᱟ ᱱᱤᱭᱩᱡᱽ ᱯᱨᱤᱱᱴ ᱞᱮᱠᱟᱱᱟᱜ ᱠᱟᱜᱚᱡᱽ ᱡᱟᱦᱟᱸ ᱫᱚ ᱥᱚᱥᱛᱟ ᱫᱟᱢ ᱛᱮ ᱢᱮᱜᱟᱡᱤᱱ ᱮᱢ ᱪᱷᱟᱯᱟ ᱫᱟᱲᱮᱭᱟᱜ, ᱚᱱᱠᱟᱱᱟᱜ ᱯᱨᱚᱥᱮᱥ ᱨᱮ ᱵᱟᱝ ᱵᱚᱱ ᱪᱟᱞᱟᱣ ᱫᱟᱲᱮᱭᱟᱜ ᱠᱟᱱᱟ᱾ ᱵᱟᱝ ᱫᱚ RNI ᱥᱮᱫ ᱵᱚᱱ ᱠᱩᱨᱩᱢᱩᱴᱩᱭᱮᱫᱟ, ᱵᱟᱝ ᱫᱚ DAVP ᱥᱮᱫ, ᱵᱟᱝ ᱫᱚ ᱥᱴᱮᱴ ᱜᱚᱵᱷᱚᱨᱱᱢᱮᱱᱴ ᱨᱮ ᱥᱩᱪᱱᱟ ᱡᱚᱱ ᱥᱚᱢᱯᱚᱨᱠ ᱵᱤᱵᱷᱟᱜᱽ ᱨᱮ ᱚᱱᱟ ᱮᱱᱞᱤᱥᱴᱢᱮᱱᱴ ᱦᱚᱪᱚᱭ ᱨᱮᱭᱟᱜ᱾ ᱟᱫᱚ ᱱᱚᱣᱟ ᱠᱚ ᱮᱴᱠᱮᱴᱚᱬᱮ ᱛᱮ ᱢᱮᱜᱟᱡᱤᱱ ᱠᱚᱱᱴᱤᱱᱤᱭᱩ ᱵᱟᱝ ᱩᱰᱩᱠᱚᱜ ᱠᱟᱱ ᱛᱟᱵᱚᱱᱟ᱾ ᱱᱤᱛᱚᱜ ᱡᱮᱞᱮᱠᱟ ᱦᱚᱲ ᱥᱚᱢᱵᱟᱫ, ᱡᱟᱦᱟᱸ ᱫᱚ ᱡᱷᱟᱲᱠᱷᱚᱸᱰ ᱥᱚᱨᱠᱟᱨ ᱥᱩᱪᱱᱟ ᱟᱨ ᱡᱚᱱ ᱥᱚᱢᱯᱚᱨᱠ ᱵᱤᱵᱷᱟᱜᱽ ᱮ ᱩᱰᱩᱠᱮᱫ ᱠᱟᱱᱟ, ᱚᱱᱟ ᱥᱚᱨᱠᱟᱨᱟᱜ ᱯᱚᱭᱥᱟ ᱛᱮᱦᱚᱸ ᱠᱚᱱᱴᱤᱱᱤᱭᱩ ᱵᱟᱝ ᱪᱷᱟᱯᱟᱜ ᱠᱟᱱᱟ᱾ ᱟᱨ ᱪᱷᱟᱯᱟᱜ ᱠᱟᱱ ᱨᱮᱦᱚᱸ ᱚᱱᱟ ᱠᱚᱫᱚ ᱮᱠᱮᱱ ᱚᱯᱷᱤᱥ ᱨᱮᱜᱮ ᱛᱟᱦᱮᱱ ᱠᱟᱱᱟ, ᱟᱵᱚ ᱛᱟᱞᱟᱨᱮ ᱥᱟᱨᱠᱩᱞᱮᱥᱚᱱ ᱵᱟᱹᱱᱩᱜᱼᱟ᱾ ᱟᱵᱚ ᱥᱟᱱᱛᱟᱞ ᱯᱟᱨᱜᱟᱱᱟ ᱨᱮᱱ ᱦᱚᱲ ᱜᱮ ᱛᱤᱱᱟᱹᱜ ᱵᱚᱱ ᱵᱟᱰᱟᱭᱟ ᱦᱚᱲ ᱥᱚᱢᱵᱟᱫ ᱱᱤᱛ ᱦᱚᱸ ᱪᱷᱟᱯᱟᱜ ᱠᱟᱱᱟ? ᱟᱭᱢᱟ ᱦᱚᱲ ᱵᱟᱝ ᱵᱚᱱ ᱵᱟᱰᱟᱭᱟ᱾ ᱛᱚ ᱱᱚᱣᱟ ᱠᱚ ᱮᱴᱠᱮᱴᱚᱬᱮ ᱠᱟᱱᱟ᱾ ᱱᱚᱣᱟ ᱠᱚ ᱮᱴᱠᱮᱴᱚᱬᱮ ᱨᱮ ᱡᱟᱦᱟᱸ ᱛᱤᱱᱟᱹᱜ ᱟᱵᱚ ᱥᱟᱶᱦᱮᱫ ᱠᱟᱹᱢᱤ ᱨᱮ ᱞᱟᱜᱟᱣ ᱢᱮᱱᱟᱜ ᱵᱚᱱ, ᱡᱩᱫᱤ ᱱᱚᱣᱟ ᱠᱚ ᱞᱟᱹᱜᱤᱫ ᱵᱚᱱ ᱜᱩᱱᱤ ᱵᱷᱟᱹᱵᱤᱭᱟ, ᱱᱚᱣᱟ ᱠᱚᱵᱚᱱ ᱪᱤᱱᱛᱟᱹᱭᱟ, ᱱᱚᱣᱟ ᱠᱚ ᱵᱟᱠᱷᱨᱟ ᱵᱚᱱ ᱜᱟᱞᱢᱟᱨᱟᱣᱟ, ᱛᱚᱵᱮ ᱫᱚ ᱟᱨᱦᱚᱸ ᱵᱮᱥ ᱵᱮᱥ ᱢᱮᱜᱟᱡᱤᱱ ᱥᱚᱢᱟᱡᱽ ᱨᱮᱵᱚᱱ ᱟᱹᱜᱩ ᱫᱟᱲᱮᱭᱟᱜᱼᱟ, ᱥᱟᱶᱦᱮᱫ ᱦᱟᱨᱟ ᱵᱩᱨᱩᱭ ᱞᱟᱹᱜᱤᱫ ᱱᱚᱣᱟ ᱠᱚᱵᱚᱱ ᱠᱩᱨᱩᱢᱩᱴᱩ ᱫᱟᱲᱮᱭᱟᱜᱼᱟ᱾ ᱱᱤᱭᱟᱹ ᱠᱚ ᱢᱮᱱ ᱠᱟᱛᱮ ᱜᱮ ᱤᱧ ᱫᱚ ᱤᱧᱟᱹᱜ ᱴᱚᱯᱤᱠ ᱤᱧ ᱢᱩᱪᱟᱹᱫ ᱮᱫ ᱠᱟᱱᱟ᱾ ᱡᱚᱦᱟᱨ᱾ ᱟᱹᱰᱤ ᱟᱹᱰᱤ ᱥᱟᱨᱦᱟᱣ ᱩᱭᱞᱤᱭᱟᱢ ᱦᱟᱸᱥᱫᱟ, ᱟᱹᱰᱤ ᱡᱚᱛᱷᱟᱛ ᱮ ᱛᱷᱩᱛᱤ ᱠᱮᱫ ᱛᱟᱵᱚᱱᱟ᱾ ᱢᱤᱫᱴᱟᱝ ᱯᱟᱛᱷᱟᱢ ᱥᱮ ᱢᱮᱜᱟᱡᱤᱱ ᱰᱮᱵᱷᱞᱚᱯᱢᱮᱱᱴ ᱨᱮ ᱥᱟᱱᱛᱟᱲᱤ ᱥᱟᱶᱦᱮᱫ ᱥᱮ ᱡᱟᱦᱟᱱ ᱥᱟᱶᱦᱮᱫ ᱜᱮ ᱰᱮᱵᱷᱞᱚᱯᱢᱮᱱᱴ ᱨᱮ ᱪᱮᱫ ᱩᱱᱤᱭᱟᱜ ᱨᱳᱞ ᱢᱮᱱᱟᱜᱼᱟ᱾ ᱟᱨ ᱵᱤᱥᱮᱥ ᱠᱟᱨᱛᱮ ᱱᱚᱰᱮ ᱫᱚ ᱟᱵᱚ ᱪᱟᱨᱪᱟ ᱟᱵᱚᱣᱟᱜ ᱯᱟᱛᱷᱟᱢ ᱨᱮ ᱨᱮᱱᱟᱜ ᱪᱮᱫ ᱨᱳᱞ ᱢᱮᱱᱟᱜᱼᱟ, ᱟᱹᱰᱤ ᱡᱚᱛᱷᱟᱛ ᱮ ᱞᱟᱹᱭ ᱛᱷᱩᱛᱤᱭᱟᱫ ᱵᱚᱱᱟ᱾ ᱟᱨ ᱚᱱᱟ ᱠᱚ ᱚᱠᱟ ᱞᱮᱠᱟ ᱮᱴᱠᱮᱴᱚᱬᱮ ᱨᱮ ᱢᱮᱱᱟᱜᱼᱟ ᱱᱤᱛᱚᱜ, ᱚᱱᱟ ᱯᱟᱛᱷᱟᱢ ᱠᱚ ᱪᱮᱫ ᱞᱮᱠᱟᱱ ᱮᱴᱠᱮᱴᱚᱬᱮ ᱟᱵᱚ ᱵᱚᱱ ᱧᱮᱞ ᱮᱫᱟ, ᱟᱨ ᱡᱟᱦᱟᱸ ᱠᱷᱟᱹᱛᱤᱨ ᱛᱮ ᱚᱱᱟ ᱯᱟᱛᱷᱟᱢ ᱠᱚ ᱠᱚᱱᱴᱤᱱᱤᱭᱩ ᱵᱟᱭ ᱦᱩᱭ ᱫᱟᱲᱮᱭᱟᱜ ᱠᱟᱱᱟ, ᱦᱟᱹᱯᱤᱫᱚᱜ ᱠᱟᱱᱟ, ᱚᱱᱟ ᱠᱚ ᱟᱹᱰᱤ ᱡᱚᱛᱷᱟᱛ ᱢᱚᱡᱽ ᱮ ᱛᱷᱩᱛᱤᱭᱟᱫ ᱵᱚᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱩᱭᱞᱤᱭᱟᱢ ᱦᱟᱸᱥᱫᱟ ᱜᱚᱢᱠᱮ᱾ ᱱᱤᱛᱚᱜ ᱱᱮᱠᱥᱴ ᱴᱚᱯᱤᱠ ᱥᱮᱫ ᱵᱚᱱ ᱪᱟᱞᱟᱜᱼᱟ, ᱪᱮᱫᱟᱜ ᱚᱠᱛᱚ ᱟᱹᱰᱤᱜᱟᱱ ᱦᱩᱭ ᱟᱠᱟᱱ ᱜᱮᱭᱟ ᱟᱨ ᱱᱚᱣᱟ ᱥᱮᱥᱚᱱ ᱨᱮ ᱟᱹᱰᱤᱜᱟᱱ ᱴᱚᱯᱤᱠᱥ ᱢᱮᱱᱟᱜᱼᱟ᱾ ᱚᱱᱟ ᱠᱷᱟᱹᱛᱤᱨ ᱛᱮ ᱟᱫᱚ ᱵᱮᱥᱤ ᱵᱟᱝ ᱤᱭᱟᱹ ᱠᱟᱛᱮ, Role of Organizations to Promote Ol Chiki Script for Santali in Santal Pargana. Santal ᱯᱚᱨᱜᱟᱱᱟ ᱨᱮ ᱯᱟᱹᱨᱥᱤ ᱥᱟᱶᱦᱮᱫ ᱦᱟᱨᱟᱵᱩᱨᱩ ᱨᱮ ᱚᱞᱪᱤᱠᱤ ᱥᱠᱨᱤᱯᱴ ᱨᱮᱱᱟᱜ ᱪᱮᱫ ᱨᱳᱞ ᱢᱮᱱᱟᱜᱼᱟ, ᱪᱮᱫ ᱨᱳᱞ ᱢᱮᱱᱟᱜᱼᱟ, ᱚᱱᱟ ᱜᱮ ᱱᱤᱛᱚᱜ ᱫᱚᱵᱚᱱ ᱛᱷᱩᱛᱤᱭᱟ᱾ ᱨᱳᱞ ᱚᱯᱷ ᱚᱨᱜᱟᱱᱟᱭᱡᱮᱥᱚᱱᱥ, ᱡᱟᱦᱟᱸ ᱜᱚᱱᱚᱴᱷᱚᱱ ᱠᱚ ᱥᱮ ᱚᱨᱜᱟᱱᱟᱭᱡᱮᱥᱚᱱᱥ ᱠᱚ ᱢᱮᱱᱟᱜᱼᱟ, ᱩᱱᱠᱩᱣᱟᱜ ᱪᱮᱫ ᱨᱳᱞ ᱢᱮᱱᱟᱜᱼᱟ ᱚᱞᱪᱤᱠᱤ ᱥᱠᱨᱤᱯᱴ ᱦᱟᱨᱟᱵᱩᱨᱩ ᱨᱮ, ᱚᱱᱟ ᱟᱵᱚᱣᱟᱜ ᱯᱟᱹᱨᱥᱤ ᱥᱟᱶᱦᱮᱫ ᱨᱮ ᱡᱚᱣᱟᱣ ᱨᱮ, ᱚᱱᱟ ᱤᱫᱤ ᱠᱟᱛᱮ ᱵᱚᱱ ᱛᱷᱩᱛᱤᱭᱟ᱾ ᱱᱤᱛᱚᱜ ᱫᱚᱭ ᱛᱷᱩᱛᱤᱭᱟᱵᱚᱱᱟ ᱢᱤᱥᱴᱟᱨ ᱥᱩᱥᱤᱞ ᱠᱩᱢᱟᱨ ᱢᱟᱨᱟᱱᱰᱤ᱾ ᱩᱱᱤᱧ ᱟᱨᱫᱟᱥᱮ ᱠᱟᱱᱟ, ᱱᱮᱦᱚᱨᱮ ᱠᱟᱱᱟ, ᱢᱟ ᱟᱢᱟᱜ ᱠᱟᱛᱷᱟᱢ ᱫᱚᱦᱚᱭ ᱛᱟᱵᱚᱱᱟ᱾ ᱢᱟᱲᱟᱝ ᱨᱮ ᱱᱚᱣᱟ ᱦᱩᱞᱜᱟᱹᱨᱤᱭᱟᱹ ᱡᱟᱱᱟᱢ ᱡᱟᱭᱜᱟ ᱟᱨ ᱦᱩᱞᱜᱟᱹᱨᱤᱭᱟᱹ ᱠᱚᱣᱟᱜ ᱡᱟᱸᱜᱟ ᱨᱮ ᱥᱟᱭ ᱥᱟᱭ ᱡᱚᱦᱟᱨᱤᱧ ᱪᱟᱞᱮᱫ ᱠᱟᱱᱟ᱾ ᱪᱮᱫᱟᱜ ᱡᱮ ᱱᱤᱛ ᱦᱚᱸ ᱱᱚᱰᱮᱱᱟᱜ ᱢᱤᱢᱤᱫ ᱦᱟᱥᱟ ᱫᱷᱩᱲᱤ ᱟᱨ ᱱᱚᱰᱮᱱᱟᱜ ᱢᱤᱢᱤᱫ ᱫᱟᱨᱮ ᱱᱟᱹᱲᱤ ᱱᱚᱝᱠᱟ ᱟᱹᱭᱠᱟᱹᱜ ᱠᱟᱱᱟ ᱡᱮ 1855 ᱨᱮᱭᱟᱜ ᱱᱟᱜᱟᱢᱮ ᱞᱟᱹᱞᱟᱹᱭ ᱠᱟᱱᱟ᱾ ᱤᱱᱟᱹ ᱛᱟᱭᱚᱢ ᱛᱮᱦᱮᱧᱟᱜ 13 ᱟᱱᱟᱜ ᱟᱭᱥᱣᱟ ᱨᱮᱭᱟᱜ ᱵᱟᱹᱪᱷᱲᱤ ᱦᱮᱞᱢ ᱨᱮᱱ ᱪᱟᱹᱞᱟᱹᱣᱟ ᱵᱷᱩᱡᱚᱝᱜᱟ ᱴᱩᱰᱩ, ᱟᱹᱰᱤ ᱟᱹᱰᱤ ᱜᱩᱱ ᱞᱤᱧ ᱥᱟᱨᱦᱟᱣᱟᱭ ᱠᱟᱱᱟ᱾ ᱤᱱᱟᱹ ᱛᱟᱭᱚᱢ ᱱᱚᱣᱟ ᱩᱥᱩᱞ ᱯᱤᱸᱰᱟᱹ ᱨᱮ ᱡᱮᱛᱮ ᱜᱮ ᱢᱮᱱᱟᱜ ᱠᱚ, ᱥᱟᱱᱟᱢ ᱠᱚ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱱᱟᱹ ᱛᱟᱭᱚᱢ ᱥᱟᱢᱟᱝ ᱥᱮᱫ ᱨᱮ ᱛᱤᱱᱟᱹᱜ ᱵᱚ ᱥᱮᱴᱮᱨ ᱟᱠᱟᱱ ᱢᱟᱹᱪᱤ ᱨᱮ, ᱩᱱᱠᱩ ᱦᱚᱸ ᱤᱧ ᱥᱮᱫ ᱠᱷᱚᱱ ᱟᱹᱰᱤ ᱟᱹᱰᱤ ᱡᱚᱦᱟᱨ᱾ ᱟᱨ ᱚᱠᱚᱭ ᱵᱟᱰᱟᱭ ᱛᱩᱞᱩᱡ ᱦᱚᱸ ᱵᱟᱝ ᱠᱚ ᱥᱮᱴᱮᱨ ᱫᱟᱲᱮᱭᱟᱫᱟ, ᱩᱱᱠᱩ ᱞᱟᱹᱜᱤᱫ ᱦᱚᱸ ᱤᱧ ᱥᱮᱫ ᱠᱷᱚᱱ ᱟᱹᱰᱤ ᱟᱹᱰᱤ ᱫᱚᱦᱟᱭ᱾ ᱛᱚᱵᱮ ᱛᱮᱦᱮᱧᱟᱜ ᱤᱧᱟᱹᱜ ᱴᱚᱯᱤᱠ ᱚᱠᱟ ᱛᱟᱦᱮᱸ ᱠᱟᱱᱟ, ᱟᱹᱰᱤ ᱠᱷᱟᱴᱚ ᱛᱮ ᱱᱟᱜ ᱤᱧ ᱢᱮᱱᱟ ᱡᱮ ᱥᱟᱱᱛᱟᱞ ᱯᱟᱨᱜᱟᱱᱟ ᱨᱮ ᱥᱟᱱᱛᱟᱞᱤ ᱞᱟᱹᱜᱤᱫ ᱚᱞᱪᱤᱠᱤ ᱞᱤᱯᱤ ᱞᱟᱦᱟᱱᱛᱤ ᱞᱟᱹᱜᱤᱫ ᱥᱮ ᱵᱟᱲᱦᱟᱣ ᱞᱟᱹᱜᱤᱫ ᱚᱨᱜᱟᱱᱟᱭᱡᱮᱥᱚᱱ ᱥᱮ ᱜᱟᱶᱛᱟ ᱠᱚᱣᱟᱜ ᱪᱮᱫ ᱮᱱᱮᱢ ᱠᱟᱱᱟ, ᱱᱚᱣᱟ ᱵᱟᱵᱚᱫ ᱜᱮ ᱠᱷᱟᱴᱚ ᱛᱤᱧ ᱞᱟᱹᱭᱟ᱾ ᱡᱮ ᱟᱵᱚ ᱵᱷᱟᱨᱚᱛ ᱫᱤᱥᱚᱢ ᱫᱚ ᱟᱭᱢᱟ ᱞᱮᱠᱟᱱ ᱵᱷᱟᱥᱟ ᱵᱷᱟᱹᱥᱤᱭᱟᱜ ᱫᱤᱥᱚᱢ ᱠᱟᱱᱟ, ᱟᱨ ᱚᱱᱟ ᱠᱚ ᱢᱩᱫᱽᱨᱮ ᱟᱵᱚ ᱥᱟᱱᱛᱟᱲ ᱦᱚᱲ ᱚᱠᱟ ᱵᱚ ᱨᱚᱲᱟ, ᱚᱱᱟ ᱫᱚ ᱥᱟᱱᱛᱟᱞᱤ ᱵᱷᱟᱥᱟ ᱵᱚ ᱢᱮᱛᱟᱜᱼᱟ᱾ ᱢᱮᱱᱠᱷᱟᱱ ᱢᱮᱱᱟᱹᱧ, ᱥᱟᱱᱛᱟᱞᱤ ᱵᱷᱟᱥᱟ ᱥᱮ ᱥᱟᱱᱛᱟᱞᱤ ᱯᱟᱹᱨᱥᱤ ᱱᱚᱣᱟ ᱫᱤᱥᱚᱢ ᱨᱮᱭᱟᱜ ᱟᱹᱰᱤ ᱢᱟᱨᱮ ᱯᱟᱹᱨᱥᱤ ᱠᱟᱱᱟ, ᱟᱹᱰᱤ ᱢᱟᱨᱮ ᱵᱷᱟᱥᱟ ᱠᱟᱱᱟ, ᱥᱮᱫᱟᱭ ᱨᱮᱭᱟᱜ ᱵᱷᱟᱥᱟ ᱠᱟᱱᱟ᱾ ᱛᱤᱱ ᱠᱷᱚᱱ ᱟᱵᱚᱣᱟᱜ ᱡᱟᱱᱟᱢ ᱦᱩᱭ ᱟᱠᱟᱱᱟ, ᱩᱱ ᱠᱷᱚᱱ ᱟᱵᱚᱣᱟᱜ ᱱᱚᱣᱟ ᱥᱟᱱᱛᱟᱞᱤ ᱯᱟᱹᱨᱥᱤ ᱥᱮ ᱟᱹᱫᱤᱵᱟᱹᱥᱤ ᱯᱟᱹᱨᱥᱤ ᱢᱮᱱᱟᱜ ᱛᱟᱵᱚᱱᱟ, ᱩᱱ ᱠᱷᱚᱱ ᱜᱮ ᱦᱮᱡ ᱟᱹᱜᱩ ᱟᱠᱟᱱᱟ᱾ ᱟᱨ ᱱᱚᱣᱟ ᱟᱵᱚᱣᱟᱜ ᱯᱟᱹᱨᱥᱤ ᱥᱮ ᱥᱟᱱᱛᱟᱞᱤ ᱯᱟᱹᱨᱥᱤ ᱨᱮᱭᱟᱜ ᱩᱢᱩᱞ ᱞᱟᱛᱟᱨ ᱨᱮᱜᱮ ᱟᱨ ᱟᱨᱭᱟᱱ ᱠᱚᱣᱟᱜ ᱯᱟᱹᱨᱥᱤ ᱫᱚ ᱡᱚ ᱵᱟᱦᱟᱣ ᱟᱠᱟᱱᱟ᱾ ᱢᱮᱱᱠᱷᱟᱱ ᱤᱱᱟᱹᱜ ᱢᱟᱨᱮ ᱯᱟᱹᱨᱥᱤ ᱟᱵᱚᱣᱟᱜ ᱠᱟᱱᱟ, ᱢᱮᱱᱠᱷᱟᱱ ᱛᱤᱱᱟᱹᱜ ᱞᱟᱦᱟᱜ ᱨᱮᱭᱟᱜ ᱫᱚᱨᱠᱟᱨ ᱛᱟᱦᱮᱸ ᱠᱟᱱᱟ, ᱩᱱᱟᱹᱜ ᱱᱤᱛ ᱦᱟᱹᱵᱤᱡ ᱦᱚᱸ ᱵᱟᱝ ᱞᱟᱦᱟ ᱫᱟᱲᱮ ᱠᱟᱣᱫᱟ᱾ ᱚᱱᱟ ᱨᱮᱭᱟᱜ ᱟᱭᱢᱟ ᱞᱮᱠᱟᱱ ᱠᱟᱨᱚᱱ ᱦᱩᱭ ᱫᱟᱲᱮᱭᱟᱜᱼᱟ᱾ ᱡᱮᱞᱮᱠᱟᱧ ᱢᱮᱱᱟ, ᱡᱟᱦᱟᱱᱟᱜ ᱥᱟᱶᱦᱮᱫ ᱜᱮ ᱦᱟᱨᱟ ᱵᱩᱨᱩᱭ ᱠᱷᱟᱱ, ᱚᱱᱟ ᱨᱮᱭᱟᱜ ᱟᱠᱷᱚᱨ ᱥᱮ ᱞᱤᱯᱤ ᱨᱮᱭᱟᱜ ᱫᱚᱨᱠᱟᱨ ᱛᱟᱦᱮᱱᱟ᱾ ᱟᱨ ᱡᱟᱦᱟᱸᱴᱟᱜ ᱞᱤᱯᱤ, ᱡᱟᱦᱟᱸᱴᱟᱜ ᱵᱷᱟᱥᱟ ᱨᱮᱭᱟᱜ ᱞᱤᱯᱤ ᱥᱮ ᱥᱠᱨᱤᱯᱴ ᱥᱮ ᱟᱠᱷᱚᱨ ᱛᱟᱦᱮᱱᱟ ᱥᱮ ᱪᱤᱠᱤ ᱛᱟᱦᱮᱱᱟ, ᱚᱱᱟ ᱵᱷᱟᱥᱟ ᱫᱚ ᱟᱹᱰᱤ ᱩᱥᱟᱹᱨᱟ ᱱᱟᱦᱟᱜ ᱠᱤᱥᱟᱹᱬᱚᱜᱼᱟ᱾ ᱚᱱᱟ ᱵᱷᱟᱥᱟ ᱨᱮᱭᱟᱜ ᱥᱟᱶᱦᱮᱫ ᱱᱟᱦᱟᱜ ᱟᱹᱰᱤ ᱩᱥᱟᱹᱨᱟ ᱠᱤᱥᱟᱹᱬᱚᱜᱼᱟ᱾ ᱚᱱᱟ ᱞᱮᱠᱟᱨᱮ ᱟᱵᱚᱣᱟᱜ ᱥᱟᱱᱛᱟᱞᱤ ᱵᱷᱟᱥᱟ ᱨᱮᱭᱟᱜ ᱯᱟᱹᱦᱤᱞ ᱫᱚ ᱪᱤᱠᱤ ᱵᱟᱝ ᱛᱟᱦᱮᱸ ᱠᱟᱱᱟ, ᱥᱠᱨᱤᱯᱴ ᱵᱟᱝ ᱛᱟᱦᱮᱸ ᱠᱟᱱ ᱛᱟᱵᱚᱱᱟ᱾ ᱤᱱᱟᱹ ᱠᱟᱛᱮ ᱫᱚᱥᱨᱟ ᱤᱧ ᱢᱮᱱᱟ ᱡᱮ ᱟᱵᱚᱣᱟᱜ ᱥᱟᱱᱛᱟᱞᱤ ᱵᱷᱟᱥᱟ ᱫᱚ ᱠᱚᱢᱟᱨᱥᱤᱭᱟᱞ ᱞᱮᱝᱜᱩᱭᱮᱡᱽ ᱵᱟᱝ ᱠᱟᱱᱛᱮ ᱮᱴᱟᱜ ᱡᱟᱹᱛ ᱨᱮᱱ ᱦᱚᱲ ᱫᱚ ᱱᱟᱦᱟᱜ ᱩᱱᱟᱹᱜ ᱵᱟᱠᱚ ᱪᱮᱫ ᱞᱟᱹᱜᱤᱫᱚᱜ ᱠᱟᱱᱟ᱾ ᱟᱨ ᱚᱱᱠᱟ ᱞᱮᱠᱟᱨᱮ ᱮᱠᱮᱱ ᱥᱟᱱᱛᱟᱞ ᱠᱚ ᱢᱩᱫᱽ ᱨᱮᱜᱮ ᱥᱟᱢᱴᱟᱣ ᱛᱟᱦᱮᱸ ᱦᱮᱡ ᱮᱱᱟ᱾ ᱢᱮᱱᱠᱷᱟᱱ ᱮᱱ ᱨᱮᱦᱚᱸ ᱟᱹᱰᱤᱜᱟᱱ ᱚᱱᱚᱞᱤᱭᱟᱹ, ᱥᱟᱶᱦᱮᱫᱤᱭᱟᱹ, ᱥᱚᱢᱟᱡᱽ ᱫᱚᱨᱚᱫᱤᱭᱟᱹ ᱠᱚ ᱟᱯᱟᱱ ᱟᱹᱯᱤᱱ ᱯᱟᱹᱨᱥᱤ ᱛᱮ, ᱟᱯᱟᱱ ᱟᱹᱯᱤᱱ ᱟᱠᱷᱚᱨ ᱛᱮ ᱥᱟᱱᱛᱟᱞᱤ ᱥᱟᱹᱦᱤᱛ ᱥᱮ ᱥᱟᱱᱛᱟᱞᱤ ᱱᱟᱜᱟᱢ ᱚᱞ ᱠᱚ ᱮᱦᱚᱵ ᱮᱱᱟ᱾ ᱟᱨ ᱚᱱᱠᱟ ᱞᱮᱠᱟᱨᱮ ᱟᱯᱟᱱ ᱟᱹᱯᱤᱱ ᱨᱳᱢᱟᱱ ᱦᱩᱭᱱᱟ ᱥᱮ ᱮᱢᱟᱱ ᱮᱢᱟᱱ ᱵᱟᱝᱞᱟ ᱫᱮᱣᱱᱟᱜᱚᱨᱤ ᱦᱩᱭᱱᱟ, ᱚᱱᱟᱛᱮ ᱟᱭᱢᱟ ᱞᱮᱠᱟᱱ ᱠᱚ ᱚᱞ ᱠᱮᱫᱟ ᱥᱟᱹᱦᱤᱛ ᱠᱚ, ᱱᱟᱜᱟᱢ ᱠᱚ᱾ ᱚᱱᱟ ᱫᱚ ᱢᱮᱱᱠᱷᱟᱱ ᱢᱤᱫᱴᱮᱱ ᱱᱟᱜᱟᱢ ᱵᱟᱧᱪᱟᱣ ᱥᱮ ᱥᱟᱹᱦᱤᱛ ᱵᱟᱧᱪᱟᱣ ᱠᱟᱜ ᱦᱟᱹᱵᱤᱡ ᱜᱮ ᱛᱟᱦᱮᱸᱭᱮᱱᱟ᱾ ᱢᱮᱱᱠᱷᱟᱱ ᱥᱟᱹᱦᱤᱛ ᱠᱤᱥᱟᱹᱬᱚᱜ ᱥᱮᱡ, ᱥᱟᱶᱦᱮᱫ ᱠᱤᱥᱟᱹᱬᱚᱜ ᱥᱮᱡ ᱫᱚ ᱩᱱᱟᱹᱜ ᱫᱚ ᱵᱟᱝ ᱞᱟᱦᱟ ᱞᱮᱱᱟ᱾ ᱚᱱᱠᱟ ᱞᱮᱠᱟᱨᱮ ᱛᱤᱨᱮ ᱟᱵᱚᱣᱟᱜ ᱞᱤᱯᱤ ᱚᱞᱪᱤᱠᱤ ᱩᱲᱤᱥᱥᱟ ᱯᱚᱱᱚᱛ ᱠᱷᱚᱱ ᱯᱚᱱᱰᱤᱛ ᱨᱚᱜᱷᱩᱱᱟᱛᱷ ᱢᱩᱨᱢᱩᱭ ᱜᱟᱲᱦᱟᱣ ᱠᱮᱫ ᱛᱟᱵᱚᱱᱟ, ᱥᱤᱨᱡᱟᱹᱣ ᱠᱮᱫ ᱛᱟᱵᱚᱱᱟᱭ, ᱛᱚᱵᱮ ᱚᱱᱟ ᱵᱚ ᱟᱸᱜᱚᱪ ᱠᱮᱫᱟ᱾ ᱟᱨ ᱚᱱᱠᱟ ᱞᱮᱠᱟᱨᱮ ᱯᱟᱹᱦᱤᱞ ᱫᱚ ᱩᱲᱤᱥᱥᱟ ᱥᱮᱫ ᱯᱟᱥᱱᱟᱣ ᱮᱱᱟ, ᱤᱱᱟᱹ ᱠᱟᱛᱮ ᱵᱟᱝᱜᱟᱞ ᱥᱮᱫ ᱯᱟᱥᱱᱟᱣ ᱮᱱᱟ, ᱤᱱᱟᱹ ᱠᱟᱛᱮ ᱵᱟᱹᱭ ᱵᱟᱹᱭ ᱛᱮ ᱟᱨᱦᱚᱸ ᱡᱷᱟᱲᱠᱷᱚᱸᱰ ᱥᱮᱫ ᱯᱟᱥᱱᱟᱣ ᱮᱱᱟ, ᱟᱨ ᱚᱱᱠᱟ ᱞᱮᱠᱟᱛᱮ ᱥᱟᱱᱛᱟᱞ ᱯᱟᱨᱜᱟᱱᱟ ᱥᱮᱫ ᱦᱚᱸ ᱯᱟᱥᱱᱟᱣ ᱮᱱᱟ᱾ ᱢᱮᱱᱠᱷᱟᱱ ᱚᱱᱟ ᱠᱚ ᱯᱟᱥᱱᱟᱣ ᱞᱟᱹᱜᱤᱫ ᱛᱮ ᱡᱟᱦᱟᱱ ᱥᱚᱨᱠᱟᱨᱤ ᱯᱟᱦᱴᱟ ᱫᱚ ᱵᱟᱭ ᱜᱚᱲᱚ ᱞᱮᱱᱟ, ᱥᱮ ᱥᱠᱩᱞ ᱠᱚᱦᱚᱸ ᱚᱱᱟ ᱞᱟᱹᱜᱤᱫ ᱫᱚ ᱵᱤᱥᱮᱥ ᱫᱚ ᱵᱟᱭ ᱠᱟᱹᱢᱤ ᱞᱮᱫᱟ᱾ ᱮᱠᱮᱱ ᱜᱟᱶᱛᱟ ᱥᱮ ᱚᱨᱜᱟᱱᱟᱭᱡᱮᱥᱚᱱ ᱜᱮ ᱚᱱᱟ ᱫᱚ ᱵᱟᱲᱦᱟᱣ ᱠᱮᱫᱟ᱾ ᱥᱟᱱᱛᱟᱞ ᱯᱟᱨᱜᱟᱱᱟ ᱨᱮ ᱦᱚᱸ ᱚᱞ ᱪᱤᱠᱤ ᱫᱚ ᱦᱮᱡ ᱮᱱ ᱜᱮᱭᱟ᱾ ᱛᱤᱱᱨᱮ ᱨᱚᱜᱷᱩᱱᱟᱛᱷ ᱢᱩᱨᱢᱩ ᱡᱤᱣᱮᱫ ᱮ ᱛᱟᱦᱮᱸ ᱠᱟᱱᱟ, ᱩᱱᱨᱮ ᱥᱟᱱᱛᱟᱞ ᱯᱟᱨᱜᱟᱱᱟ ᱨᱮᱭᱟᱜ ᱚᱠᱟ ᱠᱚ ᱴᱚᱴᱷᱟ ᱪᱚᱭ ᱫᱟᱬᱟ ᱞᱮᱫ ᱜᱮᱭᱟ, ᱡᱚᱛᱚ ᱫᱚ ᱵᱟᱹᱧ ᱫᱤᱥᱟᱹᱭᱟ᱾ ᱢᱮᱱᱠᱷᱟᱱ ᱥᱟᱱᱛᱟᱞ ᱯᱟᱨᱜᱟᱱᱟ ᱨᱮᱭᱟᱜ ᱢᱤᱫᱴᱮᱡ ᱴᱚᱴᱷᱟᱭ ᱦᱮᱡ ᱞᱮᱱᱟ, ᱚᱱᱟ ᱫᱚ ᱱᱤᱛ ᱦᱚᱸ ᱛᱷᱚᱲᱟ ᱛᱷᱚᱲᱟᱧ ᱫᱤᱥᱟᱹᱭᱮᱫ ᱜᱮᱭᱟ᱾ ᱯᱟᱠᱩᱲᱤᱭᱟ ᱮᱞᱟᱠᱟ ᱛᱟᱦᱮᱸ ᱠᱟᱱᱟ᱾ ᱛᱟᱞᱣᱟ ᱞᱟᱠᱫᱩᱢ ᱮᱞᱟᱠᱟ ᱨᱮ 1973 ᱥᱮ 74 ᱥᱟᱞ ᱨᱮ ᱚᱸᱰᱮ ᱢᱤᱫᱴᱮᱱ ᱢᱟᱨᱟᱝ ᱦᱮᱞᱢᱮᱞ ᱦᱩᱭ ᱞᱮᱱᱟ᱾ ᱟᱨ ᱚᱱᱟ ᱦᱮᱞᱢᱮᱞ ᱫᱚ ᱢᱤᱫᱴᱮᱱ ᱜᱟᱶᱛᱟ ᱜᱮ ᱦᱩᱭ ᱦᱚᱪᱚ ᱞᱮᱫᱟ᱾ ᱚᱱᱟ ᱜᱟᱶᱛᱟ ᱨᱮᱭᱟᱜ ᱧᱩᱛᱩᱢ ᱛᱟᱦᱮᱸ ᱠᱟᱱᱟ ᱥᱟᱱᱛᱟᱞ ᱥᱚᱢᱟᱡᱽ ᱥᱩᱫᱷᱟᱨ ᱥᱚᱢᱤᱛᱤ᱾ ᱩᱱ ᱡᱚᱠᱷᱚᱱ ᱫᱚ ᱚᱱᱟᱭ ᱠᱟᱹᱢᱤᱭᱮᱫ ᱛᱟᱦᱮᱱᱟ, ᱥᱟᱱᱛᱟᱞ ᱥᱚᱢᱟᱡᱽ ᱥᱩᱫᱷᱟᱨ ᱥᱚᱢᱤᱛᱤ ᱨᱮ ᱥᱟᱱᱛᱟᱞ ᱯᱟᱨᱜᱟᱱᱟ ᱨᱮ ᱥᱚᱢᱟᱡᱽ ᱥᱩᱥᱟᱹᱨ ᱨᱮᱭᱟᱜ ᱠᱟᱹᱢᱤᱭᱮᱫ ᱛᱟᱦᱮᱱᱟ᱾ ᱟᱫᱚ ᱚᱱᱟ ᱦᱚᱛᱮ ᱛᱮᱜᱮ ᱩᱱ ᱚᱠᱛᱮ ᱨᱮ ᱛᱤᱱᱨᱮ ᱵᱤᱦᱟᱨ ᱵᱤᱫᱷᱟᱱ ᱯᱚᱨᱤᱥᱚᱫ ᱨᱮᱱ ᱪᱮᱭᱟᱨᱢᱮᱱ ᱯᱨᱤᱛᱷᱤᱵᱤᱪᱟᱸᱫᱽ ᱠᱤᱥᱠᱩᱭ ᱛᱟᱦᱮᱸ ᱠᱟᱱᱟ, ᱩᱱᱤ ᱦᱚᱸ ᱢᱟᱨᱟᱝ ᱯᱮᱲᱟ ᱚᱱᱟ ᱨᱮᱭ ᱛᱟᱦᱮᱸ ᱠᱟᱱᱟ᱾ ᱩᱱ ᱚᱠᱛᱮ ᱨᱮ ᱚᱱᱟ ᱦᱮᱞᱢᱮᱞ ᱨᱮ, ᱚᱱᱟ ᱜᱟᱶᱛᱟᱣᱟᱜ ᱦᱮᱞᱢᱮᱞ ᱨᱮ, ᱜᱟᱶᱛᱟᱭ ᱦᱚᱦᱚ ᱞᱮᱫ ᱚᱱᱟ ᱦᱮᱞᱢᱮᱞ ᱨᱮ ᱯᱚᱱᱰᱤᱛ ᱨᱚᱜᱷᱩᱱᱟᱛᱷ ᱢᱩᱨᱢᱩᱭ ᱥᱮᱴᱮᱨ ᱞᱮᱱᱟ᱾ ᱟᱨ ᱩᱱ ᱚᱠᱛᱮ ᱨᱮ ᱩᱱᱤ ᱥᱟᱶᱛᱮ ᱟᱨᱦᱚᱸ ᱠᱚ ᱦᱮᱡ ᱞᱮᱱᱟ, ᱟᱨ ᱟᱭᱢᱟ ᱞᱮᱠᱟᱱᱟᱜ ᱢᱮᱜᱟᱡᱤᱱ, ᱯᱟᱛᱷᱟᱢ ᱠᱚ, ᱯᱚᱛᱚᱵ ᱠᱚ, ᱟᱨ ᱪᱤᱠᱤ ᱪᱮᱪᱮᱫᱟᱜ ᱯᱩᱛᱷᱤ ᱠᱚᱠᱚ ᱟᱹᱜᱩ ᱛᱚᱨᱟ ᱞᱮᱫᱟ᱾ ᱟᱨ ᱩᱱ ᱡᱚᱠᱷᱟᱡ ᱚᱸᱰᱮ ᱠᱷᱚᱱ ᱜᱮ 1953 ᱨᱮ ᱨᱚᱜᱷᱩᱱᱟᱛᱷ ᱢᱩᱨᱢᱩ ᱚᱞᱟᱜ ᱚᱞ ᱩᱯᱨᱩᱢ ᱯᱩᱛᱷᱤ ᱛᱟᱦᱮᱸ ᱠᱟᱱᱟ, ᱪᱮᱪᱮᱫ ᱞᱟᱹᱜᱤᱫ ᱚᱱᱟ ᱯᱩᱛᱷᱤ ᱠᱚ ᱯᱟᱥᱱᱟᱣ ᱞᱮᱫᱟ᱾ ᱟᱨ ᱚᱱᱠᱟ ᱞᱮᱠᱟᱛᱮ ᱩᱱ ᱚᱠᱛᱮ ᱠᱷᱚᱱ ᱱᱚᱰᱮ ᱫᱚ ᱚᱞ ᱪᱤᱠᱤ ᱵᱟᱹᱭ ᱵᱟᱹᱭᱛᱮ ᱯᱟᱥᱱᱟᱣ ᱮᱱᱟ᱾ ᱢᱮᱱᱠᱷᱟᱱ ᱚᱱᱟ ᱦᱮᱞᱢᱮᱞ ᱨᱮ ᱡᱟᱦᱟᱸᱭ ᱜᱮᱠᱚ ᱥᱮᱴᱮᱨ ᱞᱮᱱᱟ, ᱩᱱᱠᱩ ᱵᱷᱟᱹᱨᱤ ᱜᱮ ᱚᱱᱟ ᱫᱚ ᱛᱟᱦᱮᱸᱭᱮᱱᱟ᱾ ᱛᱟᱭᱚᱢ ᱛᱮ ᱩᱱᱤ ᱵᱟᱹᱲᱤᱡ ᱮᱱ ᱠᱷᱟᱱ ᱵᱟᱹᱭ ᱵᱟᱹᱭᱛᱮ ᱟᱫᱚ ᱟᱨᱦᱚᱸ ᱛᱷᱩᱠᱩᱢ ᱮᱱᱟ᱾ ᱤᱱᱟᱹ ᱠᱟᱛᱮ ᱵᱟᱹᱭ ᱵᱟᱹᱭᱛᱮ ᱚᱠᱛᱮ ᱯᱟᱨᱚᱢ ᱤᱫᱤᱭᱮᱱᱟ᱾ ᱚᱱᱠᱟ ᱞᱮᱠᱟᱨᱮ ᱥᱟᱱᱛᱟᱞ ᱯᱟᱨᱜᱟᱱᱟ ᱨᱮᱭᱟᱜ ᱫᱚᱠᱠᱷᱤᱱ ᱱᱟᱠᱷᱟ, ᱚᱠᱟ ᱫᱚ ᱡᱟᱢᱛᱟᱲᱟ ᱡᱮᱞᱟ ᱠᱚ ᱢᱮᱛᱟᱜᱼᱟ, ᱚᱱᱛᱮ ᱠᱷᱚᱱ ᱟᱨᱦᱚᱸ ᱵᱟᱹᱭ ᱵᱟᱹᱭᱛᱮ ᱚᱞ ᱪᱤᱠᱤ ᱵᱚᱞᱚ ᱦᱮᱡ ᱮᱱᱟ᱾ ᱟᱨ 1992 ᱥᱟᱞ ᱨᱮ ᱵᱟᱸᱠᱩᱲᱟ ᱡᱮᱞᱟ ᱠᱷᱚᱱ ᱢᱤᱫ ᱵᱟᱨ ᱠᱚᱲᱟ ᱠᱩᱲᱤ ᱠᱚ ᱦᱮᱡ ᱞᱮᱱᱟ ᱡᱟᱢᱛᱟᱲᱟ ᱛᱮ, ᱟᱨ ᱩᱱᱠᱩ ᱜᱮ ᱚᱱᱟ ᱯᱨᱚᱪᱟᱨ ᱯᱨᱚᱥᱟᱨ ᱞᱟᱹᱜᱤᱫ ᱢᱤᱫᱴᱮᱱ ᱡᱟᱢᱛᱟᱲᱟ ᱨᱮ ᱥᱠᱩᱞ ᱢᱮᱱᱟᱜᱼᱟ, ᱚᱱᱟ ᱨᱮᱭᱟᱜ ᱧᱩᱛᱩᱢ ᱫᱚ ᱠᱟᱱᱟ JBC +2 school, ᱱᱤᱛ ᱦᱚᱸ ᱢᱮᱱᱟᱜ ᱜᱮᱭᱟ᱾ ᱚᱸᱰᱮ ᱠᱚ ᱦᱮᱡ ᱞᱮᱱᱟ, ᱚᱸᱰᱮ ᱯᱟᱨᱢᱤᱥᱚᱱ ᱠᱚ ᱦᱟᱛᱟᱣ ᱠᱮᱫᱟ, ᱟᱨ ᱜᱤᱫᱽᱨᱟᱹ ᱠᱚ ᱚᱸᱰᱮ ᱚᱞᱚᱜ ᱜᱤᱫᱽᱨᱟᱹ ᱛᱟᱞᱟᱨᱮ ᱚᱱᱟ ᱪᱤᱠᱤ, ᱚᱞ ᱪᱤᱠᱤ, ᱚᱱᱟ ᱵᱳᱨᱰ ᱨᱮᱠᱚ ᱚᱞᱟᱫ ᱠᱚᱣᱟ᱾ ᱚᱱᱟ ᱧᱮᱞᱛᱮ ᱚᱸᱰᱮᱱ ᱠᱚ ᱢᱟᱦᱟᱥᱚᱭ ᱟᱹᱰᱤ ᱟᱸᱴ ᱠᱚ ᱦᱟᱦᱟᱲᱟᱭᱮᱱᱟ, ᱟᱹᱰᱤ ᱠᱚ ᱥᱟᱨᱦᱟᱣ ᱠᱮᱫᱟ᱾ ᱤᱱᱟᱹ ᱠᱟᱛᱮ ᱵᱟᱹᱭ ᱵᱟᱹᱭᱛᱮ ᱩᱱᱠᱩ ᱦᱚᱸ ᱯᱩᱛᱷᱤ ᱵᱟᱝᱛᱮ ᱩᱱᱟᱹᱜ ᱫᱚ ᱵᱟᱠᱚ ᱥᱮᱬᱟ ᱫᱟᱲᱮᱭᱟᱫᱟ᱾ ᱮᱱ ᱨᱮᱦᱚᱸ ᱵᱟᱹᱭ ᱵᱟᱹᱭᱛᱮ ᱦᱟᱯᱮ ᱤᱫᱤᱭᱮᱱᱟ᱾ ᱢᱮᱱᱠᱷᱟᱱ 1998-99 ᱥᱟᱞ ᱨᱮ ᱟᱨᱦᱚᱸ ᱡᱟᱢᱛᱟᱲᱟ ᱡᱮᱞᱟ ᱨᱮ ᱢᱤᱫᱴᱮᱱ ᱥᱚᱝᱜᱚᱴᱷᱚᱱ ᱵᱮᱨᱮᱫ ᱮᱱᱟ, ᱢᱤᱫᱴᱮᱱ ᱚᱨᱜᱟᱱᱟᱭᱡᱮᱥᱚᱱ ᱵᱟᱸᱫᱷᱟᱣ ᱮᱱᱟ, ᱚᱱᱟ ᱫᱚ ᱛᱟᱦᱮᱸ ᱠᱟᱱᱟ ᱟᱥᱮᱠᱟ᱾ ᱟᱥᱮᱠᱟ ᱵᱮᱨᱮᱫ ᱮᱱ ᱠᱷᱟᱱ ᱚᱱᱟ ᱟᱥᱮᱠᱟ ᱜᱟᱶᱛᱟ ᱡᱟᱢᱛᱟᱲᱟ ᱡᱤᱞᱟᱹ ᱨᱮ ᱚᱞ ᱪᱤᱠᱤ ᱡᱚ ᱵᱟᱦᱟ ᱞᱟᱹᱜᱤᱫ ᱟᱹᱰᱤ ᱟᱸᱴᱮ ᱠᱟᱹᱢᱤ ᱠᱮᱫᱟ, ᱟᱹᱰᱤ ᱟᱸᱴᱮ ᱠᱩᱨᱩᱢᱩᱴᱩ ᱠᱮᱫᱟ, ᱯᱩᱛᱷᱤ ᱠᱚᱭ ᱯᱟᱨᱥᱟᱞ ᱠᱮᱫᱟ᱾ ᱟᱨ ᱚᱱᱠᱟ ᱞᱮᱠᱟᱛᱮ ᱚᱸᱰᱮᱱ ᱠᱚ ᱥᱟᱭ ᱥᱟᱭ ᱠᱚᱲᱟ ᱠᱚ, ᱯᱟᱹᱴᱷᱩᱣᱟᱹ ᱜᱤᱫᱽᱨᱟᱹ ᱠᱚ ᱚᱞ ᱪᱤᱠᱤ ᱠᱚ ᱪᱮᱫ ᱟᱱᱟ᱾ ᱢᱮᱱᱠᱷᱟᱱ 7-8 ᱥᱟᱞ ᱚᱱᱟ ᱪᱮᱪᱮᱫ ᱛᱮᱜᱮ ᱠᱚ ᱛᱟᱦᱮᱸᱭᱮᱱᱟ, ᱟᱭᱢᱟ ᱠᱚ ᱪᱮᱫ ᱠᱮᱫᱟ᱾ ᱟᱨ ᱚᱱᱠᱟ ᱞᱮᱠᱟᱨᱮ ᱟᱨᱦᱚᱸ ᱛᱟᱭᱚᱢ ᱛᱮ ᱪᱮᱫ ᱠᱟ ᱠᱟᱱ ᱛᱮᱪᱚ ᱚᱱᱟ ᱫᱚ ᱵᱚᱱᱫᱚᱭᱮᱱᱟ᱾ ᱟᱨ ᱤᱱᱟᱹ ᱠᱟᱛᱮ ᱟᱭᱥᱮᱠ ᱚᱱᱟ ᱨᱮᱭᱟᱜ ᱡᱟᱭᱜᱟ ᱫᱚ ᱦᱟᱛᱟᱣ ᱠᱮᱫᱟ, ᱟᱭᱥᱮᱠ ᱟᱨᱦᱚᱸ ᱠᱷᱩᱞᱟᱹᱣᱮᱱᱟ, All India Santali Education Council᱾ ᱚᱱᱟ ᱫᱚ ᱱᱤᱛ ᱦᱚᱸ ᱪᱟᱞᱟᱜ ᱠᱟᱱ ᱜᱮᱭᱟ᱾ ᱟᱨ ᱚᱱᱟ ᱠᱷᱚᱱ ᱟᱹᱰᱤ ᱜᱟᱱ ᱜᱤᱫᱽᱨᱟᱹ ᱱᱤᱛ ᱦᱚᱸ ᱪᱮᱪᱮᱫ ᱛᱮᱜᱮ ᱢᱮᱱᱟᱜ ᱠᱚᱣᱟ᱾ ᱟᱨ ᱪᱮᱫ ᱮᱫ ᱠᱟᱱ ᱜᱮᱭᱟ ᱠᱚ, ᱞᱟᱹᱜᱩ ᱜᱮ ᱢᱮᱱᱟᱜᱼᱟ᱾ ᱟᱨ ᱚᱱᱠᱟ ᱞᱮᱠᱟᱨᱮ ᱛᱤᱨᱮ ᱟᱥᱮᱠᱟ ᱪᱟᱞᱟᱜ ᱠᱟᱱ ᱛᱟᱦᱮᱱᱟ ᱡᱟᱢᱛᱟᱲᱟ ᱡᱮᱞᱟ ᱨᱮ, ᱛᱚᱵᱮ ᱜᱚᱰᱰᱟ ᱡᱮᱞᱟ ᱠᱷᱚᱡ ᱢᱤᱫᱴᱮᱱ ᱜᱟᱹᱠᱷᱩᱲ ᱢᱟᱦᱟᱥᱚᱭ, ᱥᱟᱶᱛᱟ ᱫᱚᱨᱚᱫᱤᱭᱟᱹ, ᱥᱟᱶᱛᱟ ᱥᱩᱥᱟᱹᱨᱤᱭᱟᱹ, ᱥᱟᱶᱦᱮᱫᱤᱭᱟᱹ ᱢᱟᱱᱪᱟᱸᱫᱽ ᱦᱟᱸᱥᱫᱟ, ᱩᱱᱤ ᱪᱤᱠᱟ ᱛᱮᱪᱚᱭ ᱡᱳᱜᱟᱡᱳᱜᱽ ᱠᱮᱫᱟ ᱡᱟᱢᱛᱟᱲᱟ᱾ ᱟᱨ ᱚᱱᱠᱟ ᱞᱮᱠᱟᱛᱮ ᱚᱸᱰᱮ ᱡᱳᱜᱟᱡᱳᱜᱽ ᱠᱮᱫ ᱠᱷᱟᱡ ᱜᱚᱰᱰᱟ ᱨᱮᱦᱚᱸ ᱩᱱᱤ ᱜᱟᱶᱛᱟᱭ ᱵᱟᱸᱫᱷᱟᱣ ᱠᱮᱫᱟ ᱟᱨ ᱱᱚᱰᱮ ᱦᱚᱸ ᱚᱞᱪᱤᱠᱤ ᱯᱟᱥᱱᱟᱣ ᱮ ᱮᱦᱚᱵ ᱠᱮᱫᱟ᱾ ᱟᱨ ᱚᱱᱠᱟ ᱞᱮᱠᱟᱨᱮ ᱡᱟᱢᱛᱟᱲᱟ ᱡᱤᱞᱟᱹ ᱥᱮᱫ ᱠᱷᱚᱱ ᱦᱮᱡ ᱠᱟᱛᱮ ᱜᱚᱰᱰᱟ ᱥᱮᱫ ᱦᱚᱸ ᱯᱟᱥᱱᱟᱣ ᱮᱱᱟ, ᱫᱩᱢᱠᱟ ᱥᱮᱫ ᱯᱟᱥᱱᱟᱣ ᱮᱱᱟ, ᱯᱟᱹᱠᱩᱲ ᱥᱮᱫ ᱦᱚᱸ ᱯᱟᱥᱱᱟᱣ ᱮᱱᱟ᱾ ᱟᱨ ᱡᱟᱢᱛᱟᱲᱟ ᱡᱮᱞᱟ ᱨᱮ ᱩᱱ ᱡᱚᱠᱷᱚᱡ ᱠᱟᱨᱤᱵ ᱡᱟᱢᱛᱟᱲᱟ ᱡᱮᱞᱟ ᱨᱮᱜᱮ ᱠᱚᱢ ᱥᱮ ᱠᱚᱢ 21 ᱥᱮ 22 ᱴᱤ ᱥᱮᱱᱴᱟᱨ ᱛᱟᱦᱮᱸ ᱠᱟᱱᱟ ᱚᱞᱪᱤᱠᱤ ᱪᱮᱫ ᱨᱮᱭᱟᱜ᱾ ᱚᱱᱠᱟ ᱞᱮᱠᱟᱨᱮ ᱚᱸᱰᱮᱱᱟᱜ ᱫᱷᱚᱢᱚᱥ ᱛᱮ ᱱᱚᱛᱮ ᱦᱚᱸ ᱵᱟᱹᱭ ᱵᱟᱹᱭ ᱛᱮ ᱯᱟᱨᱚᱢᱮᱱᱟ, ᱦᱩᱭ ᱫᱟᱲᱮᱭᱟᱜᱼᱟ ᱥᱟᱦᱮᱵᱽᱜᱚᱸᱡᱽ ᱦᱟᱹᱵᱤᱡ ᱦᱚᱸ ᱯᱟᱨᱚᱢᱮᱱᱟ᱾ ᱚᱱᱠᱟ ᱞᱮᱠᱟᱨᱮ ᱤᱧ ᱢᱮᱱᱟ, ᱚᱞᱪᱤᱠᱤ ᱞᱟᱦᱟᱱᱛᱤ ᱨᱮ, ᱚᱞᱪᱤᱠᱤ ᱥᱮᱬᱟᱭ ᱨᱮ ᱚᱨᱜᱟᱱᱟᱭᱡᱮᱥᱚᱱ ᱥᱮ ᱜᱟᱶᱛᱟ ᱨᱮᱭᱟᱜ ᱮᱱᱮᱢ ᱫᱚ ᱠᱚᱢ ᱫᱚ ᱵᱟᱹᱱᱩᱜᱼᱟ, ᱟᱹᱰᱤ ᱛᱮᱫ ᱡᱟᱹᱥᱛᱤ ᱜᱮ ᱢᱮᱱᱟᱜᱼᱟ᱾ ᱟᱨ ᱡᱩᱫᱤ ᱱᱤᱛᱚᱜ ᱟᱵᱚ ᱚᱞᱪᱤᱠᱤ ᱥᱮᱬᱟᱭ ᱵᱚ ᱢᱮᱱᱮᱫ ᱠᱷᱟᱡ, ᱚᱞᱪᱤᱠᱤ ᱛᱮ ᱥᱟᱱᱛᱟᱲ ᱯᱟᱨᱜᱟᱱᱟ ᱜᱟᱵᱟᱣ ᱵᱚ ᱢᱮᱱᱮᱫ ᱠᱷᱟᱡ, ᱛᱚᱵᱮ ᱱᱚᱝᱠᱟ ᱜᱮ ᱥᱚᱝᱜᱚᱴᱷᱚᱱ ᱥᱮ ᱚᱨᱜᱟᱱᱟᱭᱡᱮᱥᱚᱱ ᱵᱮᱱᱟᱣ ᱦᱩᱭᱩᱜ ᱛᱟᱵᱚᱱᱟ᱾ ᱡᱚᱛᱚ ᱠᱷᱚᱱ ᱢᱟᱲᱟᱝ ᱨᱮ ᱡᱤᱞᱟ ᱥᱛᱚᱨ ᱨᱮ ᱢᱤᱫᱴᱮᱱ ᱥᱚᱝᱜᱚᱴᱷᱚᱱ ᱛᱟᱦᱮᱱᱟ, ᱟᱨ ᱩᱱᱤ ᱡᱤᱞᱟ ᱥᱛᱚᱨ ᱨᱮᱭᱟᱜ ᱥᱚᱝᱜᱚᱴᱷᱚᱱ ᱫᱚ ᱯᱨᱚᱠᱷᱚᱸᱰ ᱨᱮ ᱢᱤᱫᱴᱮᱱ ᱥᱚᱝᱜᱚᱴᱷᱚᱱᱮ ᱵᱮᱱᱟᱣᱟ, ᱟᱨ ᱯᱨᱚᱠᱷᱚᱸᱰ ᱨᱮᱱ ᱥᱚᱝᱜᱚᱴᱷᱚᱱ ᱫᱚ ᱯᱚᱧᱪᱟᱭᱮᱛ ᱨᱮ ᱢᱤᱫᱴᱮᱱ ᱥᱚᱝᱜᱚᱴᱷᱚᱱᱮ ᱵᱮᱱᱟᱣᱟ, ᱟᱨ ᱚᱱᱠᱟ ᱞᱮᱠᱟᱛᱮ ᱯᱚᱧᱪᱟᱭᱮᱛ ᱥᱛᱚᱨ ᱨᱮᱱ ᱫᱚ ᱟᱛᱳ ᱥᱛᱚᱨ ᱨᱮ ᱠᱚ ᱪᱮᱫ ᱟᱠᱚᱣᱟ᱾ ᱚᱱᱠᱟ ᱞᱮᱠᱟᱛᱮ ᱱᱚᱣᱟ ᱢᱤᱫᱴᱮᱱ ᱠᱟᱹᱲᱤ ᱛᱟᱦᱮᱱᱟ, ᱟᱨ ᱱᱚᱝᱠᱟ ᱥᱚᱝᱜᱚᱴᱷᱚᱱ ᱵᱮᱱᱟᱣ ᱞᱮᱱᱠᱷᱟᱱ ᱢᱤᱫᱴᱮᱱ ᱱᱮᱴᱣᱟᱨᱠ ᱵᱮᱱᱟᱜᱼᱟ, ᱟᱨ ᱚᱱᱟ ᱱᱮᱴᱣᱟᱨᱠ ᱛᱮ ᱠᱚ ᱡᱚᱲᱟᱣ ᱞᱮᱱᱠᱷᱟᱱ ᱟᱹᱰᱤ ᱩᱥᱟᱹᱨᱟ ᱚᱞᱪᱤᱠᱤ ᱟᱠᱷᱚᱨ ᱛᱮ ᱥᱟᱱᱛᱟᱞᱤ ᱥᱟᱶᱦᱮᱫ ᱦᱟᱨᱟ ᱵᱩᱨᱩ ᱨᱮᱭᱟᱜ ᱚᱠᱛᱚ ᱵᱚ ᱧᱟᱢ ᱫᱟᱲᱮᱭᱟᱜᱼᱟ᱾ ᱟᱨ ᱡᱩᱫᱤ ᱥᱚᱨᱠᱟᱨ ᱯᱟᱦᱴᱟ ᱥᱮᱫ ᱵᱚ ᱠᱚᱭᱚᱜ ᱠᱟᱜ ᱠᱷᱟᱡ, ᱥᱚᱨᱠᱟᱨᱟᱜ ᱟᱥᱨᱟ ᱜᱮᱵᱚ ᱛᱟᱦᱮᱱ ᱠᱷᱟᱡ, ᱛᱚᱵᱮ ᱫᱚ ᱛᱤᱥ ᱟᱹᱱᱤᱡ ᱪᱚ ᱥᱠᱩᱞ ᱨᱮ ᱮᱦᱚᱵᱚᱜᱼᱟ, ᱚᱦᱚᱢ ᱢᱮᱱ ᱞᱮ᱾ ᱱᱤᱭᱟᱹ ᱠᱚ ᱠᱟᱛᱷᱟ ᱢᱮᱱ ᱠᱟᱛᱮ ᱜᱮ ᱢᱩᱪᱟᱹᱫ ᱮᱫᱟ᱾ ᱤᱧᱟᱹᱜ ᱠᱟᱛᱷᱟ ᱡᱚᱛᱚ ᱯᱮ ᱟᱸᱡᱚᱢ ᱠᱮᱫᱟ, ᱚᱱᱟ ᱞᱟᱹᱜᱤᱫ ᱛᱮ ᱢᱩᱪᱟᱹᱫ ᱨᱮ ᱡᱚᱛᱚ ᱠᱚ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱢᱟᱱᱚᱛᱟᱱ ᱥᱩᱥᱤᱞ ᱠᱩᱢᱟᱨ ᱢᱟᱨᱟᱱᱰᱤ᱾ ᱱᱚᱜᱼᱚᱭ ᱡᱮ ᱚᱞᱪᱤᱠᱤ ᱦᱩᱞᱥᱟᱹᱭ ᱥᱮ ᱚᱞᱪᱤᱠᱤ ᱞᱟᱲᱟᱣᱱᱟ ᱨᱮᱱᱟᱜ ᱚᱬᱮ ᱚᱲᱯᱟᱴ ᱠᱟᱛᱷᱟ ᱥᱟᱱᱛᱟᱞ ᱯᱚᱨᱜᱚᱱᱟ ᱨᱮ ᱪᱮᱫ ᱞᱮᱠᱟ ᱠᱟᱛᱮ ᱦᱟᱱᱮ 1953 ᱠᱷᱚᱱ ᱱᱤᱛ ᱫᱷᱟᱹᱵᱤᱡ ᱩᱱᱠᱩ ᱚᱨᱜᱟᱱᱟᱭᱡᱮᱥᱚᱱ ᱠᱚ ᱢᱟᱫᱽᱫᱷᱚᱢ ᱛᱟᱞᱟᱛᱮ ᱪᱮᱫ ᱞᱮᱠᱟ ᱦᱩᱭ ᱟᱹᱜᱩ ᱟᱠᱟᱱᱟ, ᱚᱱᱟ ᱨᱮᱱᱟᱜ ᱥᱟᱹᱨᱤ ᱪᱤᱛᱟᱹᱨ ᱛᱮᱦᱮᱧ ᱫᱚ ᱥᱩᱥᱤᱞ ᱠᱩᱢᱟᱨ ᱢᱟᱨᱟᱱᱰᱤ ᱜᱚᱢᱠᱮ ᱞᱟᱹᱭ ᱟᱸᱡᱚᱢᱟᱫ ᱵᱚᱱᱟ᱾ ᱟᱹᱰᱤ ᱟᱹᱰᱤ ᱥᱟᱨᱦᱟᱣ, ᱟᱹᱰᱤ ᱢᱚᱡᱽ᱾ ᱛᱮᱦᱮᱧ ᱫᱚ ᱱᱚᱣᱟ ᱠᱚ ᱡᱩᱫᱤ ᱢᱤᱫᱴᱟᱝ ᱪᱟᱨᱪᱟ ᱨᱮ ᱵᱟᱝ ᱦᱮᱡ ᱞᱮᱱᱠᱷᱟᱱ ᱱᱚᱣᱟ ᱠᱚ ᱩᱠᱩ ᱠᱟᱛᱷᱟ ᱫᱚ ᱵᱟᱝᱵᱚᱱ ᱵᱟᱰᱟᱭ ᱠᱮᱭᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱥᱩᱥᱤᱞ ᱠᱩᱢᱟᱨ ᱜᱚᱢᱠᱮ᱾ ᱟᱨ ᱱᱤᱛᱚᱜ ᱫᱚᱧ ᱫᱮᱞᱟᱣᱟᱭ ᱠᱟᱱᱟ ᱢᱟᱱᱚᱛᱟᱱ ᱥᱤᱵᱩ ᱴᱩᱰᱩ, ᱱᱩᱭ ᱦᱚᱸ ᱚᱞᱪᱤᱠᱤ ᱨᱤᱱᱤᱡ, ᱱᱚᱣᱟ ᱴᱚᱴᱷᱟ ᱨᱤᱱᱤᱡ ᱟᱹᱰᱤ ᱢᱟᱨᱟᱝ ᱦᱩᱞᱜᱟᱹᱨᱤᱭᱟᱹ ᱜᱮ ᱢᱮᱱ ᱦᱩᱭᱩᱜᱼᱟ, ᱡᱟᱦᱟᱸᱭ ᱫᱚ ᱟᱹᱰᱤ ᱠᱟᱡᱟᱠ ᱛᱮ ᱱᱚᱣᱟ ᱠᱟᱹᱢᱤ ᱨᱮ ᱡᱚᱯᱲᱟᱣ ᱢᱮᱱᱟᱭᱟ, ᱢᱟᱱᱚᱛᱟᱱ ᱥᱤᱵᱩ ᱴᱩᱰᱩ᱾ ᱢᱟᱲᱟᱝ ᱨᱮ ᱱᱚᱣᱟ ᱪᱮᱛᱟᱱ ᱯᱤᱸᱰᱟᱹ ᱨᱮᱱ ᱢᱟᱱᱚᱛᱟᱱ ᱯᱮᱲᱟ ᱠᱚ ᱟᱨ ᱥᱟᱢᱱᱮ ᱥᱮᱫ ᱨᱮᱱ ᱯᱟᱸᱰᱟ ᱞᱟᱛᱟᱨ ᱫᱩᱲᱩᱵ ᱟᱠᱟᱱ ᱥᱩᱨ ᱥᱟᱺᱜᱤᱧ ᱠᱷᱚᱱ ᱥᱮᱴᱮᱨ ᱟᱠᱟᱱ ᱡᱚᱛᱚ ᱯᱟᱹᱨᱥᱤ ᱫᱚᱨᱚᱫᱤᱭᱟᱹ, ᱪᱤᱠᱤ ᱫᱚᱨᱚᱫᱤᱭᱟᱹ ᱵᱚᱭᱦᱟ ᱢᱤᱥᱨᱟ ᱠᱚ, ᱤᱧ ᱥᱮᱫ ᱠᱷᱚᱱ ᱚᱱᱛᱚᱨ ᱛᱷᱚᱞᱤ ᱠᱷᱚᱱᱟᱜ ᱡᱚᱦᱟᱨᱤᱧ ᱪᱟᱞ ᱟᱯᱮ ᱠᱟᱱᱟ᱾ ᱛᱮᱦᱮᱧᱟᱜ ᱱᱚᱣᱟ ᱱᱤᱛᱟᱜ ᱥᱮᱥᱚᱱ ᱨᱮ ᱞᱮᱠᱟ ᱛᱮᱫᱚ ᱤᱧ ᱫᱚ ᱚᱱᱟ ᱥᱤᱥᱤᱨ ᱡᱟᱹᱲᱤ ᱵᱟᱨᱟᱠ ᱜᱮ᱾ ᱟᱫᱚ ᱡᱟᱦᱟᱱᱟᱜ ᱥᱤᱥᱤᱨ ᱡᱟᱹᱲᱤ ᱡᱚ ᱠᱚᱜᱮ ᱛᱤᱱᱟᱹᱜ ᱜᱟᱱ ᱦᱟᱨᱟᱜᱼᱟ, ᱚᱱᱟ ᱫᱚ ᱡᱚᱛᱚ ᱦᱚᱲ ᱜᱮᱵᱚᱱ ᱵᱟᱲᱟᱭᱟ᱾ ᱟᱨ ᱛᱟᱭᱱᱚᱢ ᱩᱛᱟᱹᱨᱤᱡ ᱠᱟᱱᱛᱮ ᱯᱟᱥᱮᱡ ᱛᱷᱚᱲᱟ ᱜᱟᱱ ᱜᱮ ᱤᱧ ᱞᱟᱹᱜᱤᱫ ᱫᱚᱠᱚ ᱥᱟᱨᱮᱡ ᱠᱟᱜᱼᱟ᱾ ᱟᱨ ᱴᱷᱤᱠ ᱮᱱᱮ ᱞᱟᱫ ᱥᱩᱢᱩᱝ ᱵᱷᱳᱨ ᱜᱮ ᱯᱟᱥᱮᱡ ᱨᱚᱨᱚᱲ ᱦᱩᱭᱩᱜ ᱛᱤᱧᱟ᱾ ᱟᱫᱚ ᱡᱟᱜᱮ ᱢᱮᱱᱟᱜ, ᱤᱱᱟᱹᱜᱮ ᱠᱷᱟᱴᱚ ᱛᱮᱧ ᱞᱟᱹᱭ ᱥᱚᱫᱚᱨ ᱟᱵᱚᱱᱟ᱾ ᱚᱠᱟ ᱴᱚᱯᱤᱠ ᱪᱮᱛᱟᱱ ᱨᱮ ᱤᱧ ᱠᱷᱚᱱ ᱞᱟᱦᱟ ᱨᱮᱱ ᱵᱚᱠᱛᱟᱭ ᱨᱚᱲ ᱠᱮᱫ ᱛᱟᱵᱚᱱᱟ, ᱢᱚᱴᱟᱢᱩᱴᱤ ᱫᱚ ᱡᱚᱛᱚ ᱜᱮᱭ ᱞᱟᱹᱭ ᱪᱟᱵᱟ ᱠᱮᱫᱟ᱾ ᱢᱤᱫ ᱵᱟᱨ ᱚᱠᱟ ᱠᱚᱨᱮ ᱤᱧ ᱧᱮᱞ ᱧᱟᱢᱮᱫ ᱠᱟᱱᱟ, ᱚᱱᱟ ᱠᱚᱜᱮ ᱚᱱᱟ ᱨᱮᱧ ᱡᱟᱯᱟᱜᱼᱟ᱾ ᱡᱮ ᱥᱟᱱᱛᱟᱞ ᱯᱟᱨᱜᱟᱱᱟ ᱨᱮ ᱚᱨᱜᱟᱱᱟᱭᱡᱮᱥᱚᱱ ᱠᱚᱣᱟᱜ, ᱥᱚᱝᱜᱚᱴᱷᱚᱱ ᱠᱚᱣᱟᱜ ᱪᱮᱫ ᱮᱱᱮᱢ ᱢᱮᱱᱟᱜᱼᱟ ᱚᱞ ᱪᱤᱠᱤ ᱯᱨᱚᱪᱟᱨ ᱯᱨᱚᱥᱟᱨ ᱨᱮ, ᱚᱱᱟ ᱫᱚ ᱟᱹᱰᱤ ᱰᱷᱮᱨ ᱫᱚᱭ ᱞᱟᱹᱭ ᱠᱮᱫᱟ᱾ ᱤᱧᱟᱹᱜ ᱵᱟᱰᱟᱭ ᱞᱮᱠᱟᱛᱮ ᱫᱚ ᱥᱚᱝᱜᱚᱴᱷᱚᱱ ᱠᱚᱦᱚᱸ ᱢᱟᱲᱟᱝ ᱛᱮᱫᱚ ᱵᱟᱹᱧ ᱵᱟᱲᱟᱭ ᱠᱟᱱ ᱛᱟᱦᱮᱸ ᱠᱟᱱᱟ᱾ ᱟᱥᱮᱠᱟᱧ ᱟᱸᱡᱚᱢ ᱠᱟᱜ ᱛᱟᱦᱮᱱ ᱜᱮᱭᱟ, ᱢᱮᱱᱠᱷᱟᱱ ᱛᱤᱱᱨᱮ ᱱᱚᱣᱟ ᱨᱮ ᱫᱩᱲᱩᱵ ᱥᱩᱨᱩᱜ ᱤᱧ ᱮᱦᱚᱵ ᱠᱮᱫᱟ, ᱛᱚᱵᱮ ᱟᱭᱢᱟ ᱰᱷᱮᱨ ᱟᱥᱮᱠᱟ ᱵᱟᱵᱚᱫ ᱨᱮ ᱵᱟᱰᱟᱭ ᱠᱤᱫᱟᱹᱧ᱾ ᱵᱟᱝᱢᱟ ᱡᱷᱟᱲᱠᱷᱚᱸᱰ ᱨᱮ ᱯᱮᱭᱟ ᱯᱩᱱᱭᱟ ᱟᱥᱮᱠᱟ ᱛᱟᱦᱮᱸ ᱠᱟᱱᱟ᱾ ᱟᱫᱚ ᱥᱩᱥᱤᱞ ᱫᱟ ᱚᱠᱚᱭ ᱞᱟᱹᱭ ᱟᱸᱡᱚᱢᱟᱫ ᱵᱚᱱᱟ, ᱚᱠᱚᱭᱴᱟᱜ ᱟᱥᱮᱠᱟ ᱢᱟᱲᱟᱝ ᱨᱮ ᱦᱮᱡ ᱞᱮᱱᱟ ᱡᱟᱢᱛᱟᱲᱟ, ᱚᱱᱟ ᱦᱚᱸ ᱤᱧᱟᱹᱜ ᱫᱚ ᱵᱟᱰᱟᱭ ᱫᱚ ᱵᱟᱹᱱᱩᱜᱼᱟ᱾ ᱚᱠᱟᱴᱟᱜ ᱜᱨᱩᱯ ᱨᱮᱱ ᱠᱚ ᱠᱟᱹᱢᱤ ᱞᱮᱫᱼᱟ, ᱵᱟᱰᱟᱭ ᱫᱚ ᱵᱟᱹᱱᱩᱜᱼᱟ᱾ ᱢᱮᱱᱠᱷᱟᱱ ᱡᱟᱠ ᱦᱳᱠ ᱠᱟᱹᱢᱤ ᱠᱟᱫᱼᱟ ᱠᱚ᱾ ᱤᱱᱟᱹ ᱵᱟᱫ ᱟᱭᱥᱮᱠᱟ ᱦᱚᱸᱭ ᱞᱟᱹᱭ ᱠᱮᱫᱟ, ᱩᱱᱠᱩ ᱦᱚᱸᱠᱚ ᱠᱟᱹᱢᱤ ᱠᱟᱱ ᱛᱟᱦᱮᱱᱟ᱾ ᱩᱱᱠᱩᱣᱟᱜ ᱵᱟᱰᱟᱭ ᱫᱚ ᱛᱷᱚᱲᱟ ᱜᱟᱱ ᱟᱸᱡᱚᱢ ᱛᱮᱜᱤᱧ ᱟᱸᱡᱚᱢ ᱠᱟᱜ ᱛᱟᱦᱮᱱᱟ᱾ ᱥᱟᱢ ᱯᱟᱨᱜᱟᱱᱟᱣᱟᱜ ᱟᱛᱳ ᱯᱟᱸᱰᱮᱨᱠᱚᱞᱟ ᱠᱚᱨᱮ ᱠᱚ ᱥᱠᱩᱞ ᱠᱚ ᱟᱥᱲᱟ ᱠᱚᱠᱚ ᱠᱷᱩᱞᱟᱹᱣ ᱟᱠᱟᱫ ᱛᱟᱦᱮᱱᱟ, ᱪᱟᱞᱟᱜ ᱠᱟᱱ ᱛᱟᱦᱮᱸ ᱠᱟᱱᱛᱮ ᱠᱚᱲᱟ ᱠᱚᱠᱚ ᱠᱩᱲᱤ ᱠᱚᱠᱚ ᱥᱮᱪᱮᱫ ᱞᱮᱫ᱾ ᱛᱚ ᱥᱩᱨ ᱫᱤᱱ ᱢᱟᱪᱷᱟ ᱜᱮ ᱱᱤᱭᱟᱹ ᱠᱳᱨᱳᱱᱟ ᱞᱟᱦᱟ, ᱠᱳᱵᱷᱤᱰ ᱞᱟᱦᱟᱨᱮ ᱢᱟᱱᱚᱛᱟᱱ ᱟᱥᱮᱠᱟ ᱱᱤᱛᱚᱜ ᱚᱠᱟ ᱫᱚ ᱱᱚᱣᱟ ᱯᱮᱭᱟ ᱥᱮ ᱯᱩᱱᱭᱟ ᱟᱥᱮᱠᱟ ᱛᱟᱦᱮᱸ ᱠᱟᱱᱟ, ᱚᱱᱟ ᱠᱚ ᱢᱤᱫᱟ ᱢᱮᱱᱛᱮ ᱢᱤᱫ ᱫᱚᱢ ᱫᱩᱯᱲᱩᱵ ᱦᱩᱭ ᱞᱮᱱᱟ ᱜᱷᱟᱴ ᱤᱭᱟᱹ ᱨᱮ, ᱪᱟᱠᱩᱞᱤᱭᱟ ᱨᱮ᱾ ᱛᱚᱵᱮ ᱠᱚ ᱥᱮᱴᱮᱨ ᱞᱮᱱ ᱜᱮᱭᱟ, ᱚᱱᱟ ᱜᱟᱞᱢᱟᱨᱟᱣ ᱨᱮᱫᱚ ᱵᱟᱝ ᱢᱤᱫ ᱞᱮᱱᱟ᱾ ᱟᱨ ᱠᱟᱛᱷᱟ ᱫᱚ ᱚᱸᱰᱮ ᱫᱚ ᱱᱚᱣᱟ ᱫᱚᱦᱚ ᱞᱮᱱᱟ, ᱥᱩᱵᱷᱟᱥ ᱪᱚᱱᱫᱨᱚ ᱢᱟᱨᱰᱤ ᱫᱟᱫᱟ ᱞᱮᱠᱟ ᱟᱨ ᱩᱱᱤ ᱨᱮᱱ ᱥᱟᱶᱛᱮᱱ ᱠᱚ ᱡᱮᱱᱟᱨᱮᱞ ᱥᱮᱠᱨᱮᱴᱟᱨᱤ ᱥᱚᱝᱠᱚᱨ ᱥᱚᱨᱮᱱ ᱟᱨ ᱠᱚ ᱛᱟᱦᱮᱸ ᱠᱟᱱᱟ᱾ ᱩᱱᱠᱩ ᱠᱚᱣᱟᱜ ᱠᱟᱛᱷᱟ ᱞᱮᱠᱟᱛᱮ ᱱᱚᱣᱟ ᱛᱟᱦᱮᱸ ᱠᱟᱱᱟ ᱡᱮ ᱟᱵᱚᱣᱟᱜ ᱢᱚᱴᱚ ᱫᱚ ᱢᱤᱫᱴᱮᱡ ᱜᱮ ᱛᱟᱵᱚᱱᱟ, ᱡᱮ ᱚᱞᱪᱤᱠᱤ ᱵᱚᱱ ᱯᱨᱚᱪᱟᱨ ᱯᱨᱚᱥᱟᱨᱟ᱾ ᱢᱮᱱᱠᱷᱟᱱ ᱟᱞᱟᱜᱽ ᱟᱞᱟᱜᱽ ᱥᱚᱝᱜᱚᱴᱷᱚᱱ ᱛᱟᱦᱮᱸ ᱠᱟᱱᱛᱮ, ᱨᱟᱯᱟᱪᱟᱜ ᱛᱟᱦᱮᱸ ᱠᱟᱱᱛᱮ, ᱮᱯᱮᱨᱦᱮᱸᱰᱮᱡ ᱦᱚᱸ ᱛᱟᱦᱮᱸ ᱠᱟᱱᱟ᱾ ᱟᱪᱪᱷᱟ, ᱞᱮ ᱧᱮᱞ ᱯᱮᱭᱟ ᱟᱯᱮ ᱛᱤᱱᱟᱹᱜ ᱯᱮ ᱠᱟᱹᱢᱤ ᱫᱟᱲᱮᱭᱟᱜ ᱠᱟᱱᱟ᱾ ᱮᱱᱮ ᱱᱟᱦᱟᱜ ᱮᱸᱰᱮ ᱠᱷᱚᱡ ᱜᱮ ᱟᱵᱚ ᱫᱚ ᱥᱟᱹᱦᱤ ᱫᱤᱥᱟ ᱨᱮ ᱠᱟᱹᱢᱤ ᱫᱚ ᱵᱟᱝ ᱦᱩᱭᱩᱜ ᱠᱟᱱ ᱛᱟᱦᱮᱱᱟ᱾ ᱟᱞᱟᱜᱽ ᱟᱞᱟᱜᱽ ᱟᱠᱚ ᱯᱳᱥᱴ ᱦᱳᱞᱰᱟᱨ ᱠᱚ ᱛᱟᱦᱮᱸ ᱠᱟᱱᱟ, ᱵᱟᱥ ᱚᱱᱟᱜᱮ ᱟᱠᱚᱣᱟᱜ ᱥᱚᱢᱢᱟᱱ ᱮᱢᱟᱱ ᱛᱮᱭᱟᱜ ᱵᱟᱝ ᱟᱫ ᱠᱚ ᱜᱚᱴᱟᱭᱮᱫ ᱠᱟᱱ ᱛᱟᱦᱮᱱᱟ᱾ ᱢᱮᱱᱠᱷᱟᱱ ᱚᱸᱰᱮ ᱫᱚ ᱞᱚᱥ ᱫᱚ ᱟᱵᱚᱣᱟᱜ ᱜᱮ ᱦᱩᱭᱩᱜ ᱠᱟᱱ ᱛᱟᱦᱮᱸ ᱠᱟᱱᱟ, ᱡᱮ ᱚᱠᱟ ᱜᱟᱹᱛᱤ ᱛᱮ, ᱚᱠᱟ ᱢᱳᱥᱚᱱ ᱛᱮ ᱟᱵᱚᱣᱟᱜ ᱥᱠᱨᱤᱯᱴ ᱨᱮᱭᱟᱜ ᱯᱨᱚᱪᱟᱨ ᱯᱨᱚᱥᱟᱨ ᱠᱚ ᱡᱟᱹᱥᱛᱤᱜᱼᱟ, ᱚᱱᱟ ᱫᱚ ᱵᱟᱝ ᱦᱩᱭᱩᱜ ᱠᱟᱱ ᱛᱟᱦᱮᱸ ᱠᱟᱱᱟ᱾ ᱟᱨ ᱚᱱᱟ ᱠᱚ ᱧᱮᱞ ᱠᱟᱛᱮ ᱜᱮ ᱯᱟᱥᱮᱡ ᱥᱩᱵᱷᱟᱥ ᱫᱟ ᱛᱟᱹᱠᱤᱱ ᱠᱩᱨᱩᱢᱩᱴᱩ ᱠᱟᱛᱮ ᱠᱚ ᱦᱮᱡ ᱞᱮᱱᱟ ᱟᱨ ᱯᱟᱹᱦᱤᱞ ᱢᱟᱲᱟᱝ ᱤᱧ ᱴᱷᱮᱡ ᱦᱚᱸᱠᱚ ᱫᱟᱬᱟ ᱛᱤᱭᱳᱜ ᱞᱮᱫᱟ᱾ ᱟᱨ ᱟᱪᱠᱟ ᱜᱮᱠᱚ ᱦᱮᱡ ᱞᱮᱱᱟ ᱯᱟᱹᱠᱩᱲ ᱛᱮ, ᱟᱨ ᱠᱚ ᱞᱟᱹᱭ ᱮᱫᱟ, "ᱦᱤᱡᱩᱜ ᱠᱟᱱᱟᱞᱮ᱾" ᱛᱚ ᱢᱤᱫᱴᱮᱡ ᱦᱳᱴᱮᱞ ᱨᱮ ᱡᱟᱦᱟᱸ ᱞᱮᱠᱟᱛᱤᱧ ᱵᱮᱵᱚᱥᱛᱷᱟ ᱠᱮᱫᱟ, ᱟᱴ ᱡᱚᱱᱟ ᱜᱟᱱ ᱦᱚᱲ ᱠᱚ ᱦᱮᱡ ᱞᱮᱱᱟ᱾ ᱟᱨ ᱚᱸᱰᱮ ᱜᱮ ᱞᱟᱹᱭ ᱵᱟᱲᱟ ᱟᱹᱫᱤᱧᱟ ᱠᱚ ᱡᱮ ᱡᱟᱦᱟᱸ ᱛᱤᱱᱟᱹᱜ ᱜᱮ ᱟᱯᱟᱱ ᱟᱹᱯᱤᱱ ᱠᱟᱱ, ᱢᱤᱫ ᱫᱚᱢ ᱜᱟᱞᱢᱟᱨᱟᱣ ᱨᱮᱵᱚᱱ ᱫᱚᱦᱚᱭᱟ᱾ ᱟᱨ ᱪᱟᱹᱠᱩᱞᱤᱭᱟᱹ ᱨᱮ ᱫᱚᱦᱚ ᱞᱮᱱᱟ, ᱚᱸᱰᱮ ᱠᱚ ᱛᱤᱱᱟᱹᱜ ᱜᱟᱱ ᱠᱚ ᱥᱮᱴᱮᱨ ᱞᱮᱱ ᱜᱮᱭᱟ᱾ ᱛᱚ ᱫᱚᱥᱟᱨ ᱫᱚᱢ ᱨᱮ ᱚᱱᱟ ᱠᱚ ᱜᱟᱞᱢᱟᱨᱟᱣ ᱨᱮᱭᱟᱜ ᱛᱟᱦᱮᱸ ᱠᱟᱱᱟ, ᱩᱱ ᱨᱮᱫᱚ ᱟᱫᱚᱢ ᱥᱚᱝᱜᱚᱴᱷᱚᱱ ᱫᱚ ᱵᱟᱠᱚ ᱥᱮᱴᱮᱨ ᱞᱮᱱᱟ᱾ ᱟᱫᱚᱧ ᱦᱩᱫᱤᱥᱚᱜ ᱟᱹᱧ ᱵᱚᱞᱮ ᱟᱵᱚᱣᱟᱜ ᱫᱚ ᱪᱮᱫ ᱦᱩᱫᱤᱥ ᱢᱮᱱᱟᱜᱼᱟ, ᱵᱚᱞᱮ ᱡᱚᱵᱠᱤ ᱢᱤᱫᱴᱮᱡ ᱜᱮᱵᱚᱱ ᱠᱟᱹᱢᱤᱭᱟ, ᱢᱮᱱᱠᱷᱟᱱ ᱢᱤᱫᱴᱮᱡ ᱰᱟᱦᱟᱨ ᱛᱮ ᱪᱟᱞᱟᱜ ᱫᱚ ᱪᱮᱫᱟᱜ ᱵᱟᱝ ᱥᱟᱱᱟᱭᱮᱫ ᱵᱚᱱᱟ? ᱪᱮᱫ ᱠᱷᱚᱛᱤ ᱢᱮᱱᱟᱜᱼᱟ ᱚᱱᱟᱨᱮ? ᱛᱮᱦᱮᱧ ᱟᱢ ᱡᱩᱫᱤ ᱯᱨᱮᱥᱤᱰᱮᱱᱴ ᱢᱮᱱᱟᱢᱟ, ᱟᱢ ᱡᱩᱫᱤ ᱴᱨᱮᱡᱟᱨ ᱢᱮᱱᱟᱢᱟ, ᱜᱟᱯᱟ ᱚᱠᱚᱭ ᱪᱚᱭ ᱛᱟᱦᱮᱱᱟ, ᱟᱞᱟᱝ ᱨᱮᱱ ᱵᱚᱭᱦᱟ ᱜᱮᱪᱚ ᱛᱟᱦᱮᱱᱟ᱾ ᱟᱵᱚᱣᱟᱜ ᱡᱤᱱᱤᱥ ᱜᱮ ᱞᱟᱦᱟᱜ ᱠᱟᱱᱟ᱾ ᱱᱚᱣᱟ ᱨᱮ ᱞᱟᱵᱷ ᱚᱠᱟ ᱴᱷᱮᱡ ᱢᱮᱱᱟᱜᱼᱟ? ᱚᱠᱚᱭ ᱛᱟᱦᱮᱱ ᱠᱟᱱ ᱩᱱᱤᱭᱟᱜ ᱛᱤᱱᱟᱹᱜ ᱞᱟᱵᱷ ᱢᱮᱱᱟᱜᱼᱟ? ᱱᱚᱣᱟ ᱠᱚ ᱱᱤᱭᱮ ᱛᱮᱜᱮ ᱛᱚ ᱨᱚᱯᱚᱪᱟᱜ ᱫᱚ᱾ ᱵᱟᱝ, ᱥᱚᱝᱜᱚᱴᱷᱚᱱ ᱦᱟᱸᱜ ᱢᱤᱫᱴᱮᱡ, ᱤᱧ ᱫᱚ ᱦᱟᱸᱜ ᱚᱱᱟ ᱯᱳᱥᱴ ᱵᱟᱹᱧ ᱯᱟᱲᱟᱜᱼᱟ᱾ ᱱᱚᱣᱟ ᱠᱷᱟᱹᱛᱤᱨ ᱛᱮᱜᱮ ᱛᱚ ᱢᱤᱫᱚᱜ ᱫᱚ ᱵᱟᱝ ᱦᱩᱭ ᱞᱮᱱᱟ ᱡᱟᱹᱱᱤᱡ᱾ ᱟᱨ ᱚᱱᱟᱛᱮ ᱩᱱ ᱨᱮᱫᱚ ᱱᱚᱣᱟ ᱜᱮ, ᱚᱱᱟ ᱠᱟᱛᱷᱟ ᱫᱚ ᱫᱟᱹᱵᱤ ᱠᱟᱛᱮ ᱫᱚᱦᱚ ᱞᱮᱱᱟ ᱡᱮ ᱚᱠᱟ ᱯᱚᱱᱰᱤᱛ ᱨᱚᱜᱷᱩᱱᱟᱛᱷ ᱢᱩᱨᱢᱩ ᱟᱡ ᱛᱮᱫ ᱛᱮ ᱵᱤᱦᱟᱨ ᱛᱟᱦᱮᱸ ᱠᱟᱱ ᱚᱠᱛᱮ ᱨᱮ ᱚᱠᱟ ᱥᱚᱝᱜᱚᱴᱷᱚᱱᱮ ᱵᱮᱱᱟᱣ ᱦᱚᱴᱚ ᱞᱮᱫᱟ, ᱚᱱᱟ ᱧᱩᱛᱩᱢ ᱛᱮᱜᱮ ᱪᱮᱫᱟᱜ ᱵᱟᱝ ᱚᱱᱟᱜᱮ ᱨᱤ-ᱟᱨᱳ ᱠᱟᱛᱮ ᱢᱤᱫ ᱢᱚᱛ ᱛᱮᱵᱚᱱ ᱛᱟᱲᱟᱢᱟ ᱢᱮᱱᱛᱮ᱾ ᱢᱮᱱᱠᱷᱟᱱ ᱚᱱᱟᱨᱮ ᱛᱟᱭᱱᱚᱢ ᱛᱮᱧ ᱵᱟᱰᱟᱭ ᱠᱟᱱᱟ ᱵᱟᱝ ᱦᱩᱭ ᱞᱮᱱᱟ᱾ ᱯᱩᱨᱟᱹᱯᱩᱨᱤ ᱦᱚᱲ ᱫᱚ ᱚᱱᱟ ᱨᱮ ᱥᱚᱦᱢᱚᱛ ᱵᱟᱠᱚ ᱛᱟᱦᱮᱸ ᱠᱟᱱᱟ᱾ ᱪᱮᱫ ᱪᱚ ᱠᱟᱨᱚᱱ ᱫᱚ ᱛᱟᱦᱮᱸ ᱠᱟᱱ, ᱵᱩᱡᱽ ᱫᱚ ᱵᱟᱹᱧ ᱧᱟᱢ ᱞᱮᱫᱟ᱾ ᱡᱩᱫᱤ ᱱᱚᱝᱠᱟ ᱜᱮ ᱟᱵᱚᱣᱟᱜ ᱮᱯᱮᱨᱦᱮᱸᱰᱮᱡ ᱦᱩᱫᱤᱥ ᱠᱚ ᱛᱟᱦᱮᱱᱟ, ᱛᱚᱵᱮ ᱮᱸᱰᱮᱠᱷᱟᱱ ᱪᱤᱠᱟᱛᱮ ᱱᱚᱣᱟ ᱫᱚᱵᱚᱱ ᱞᱟᱦᱟ ᱫᱟᱲᱮᱭᱟᱜᱼᱟ? ᱛᱚᱵᱮ ᱚᱠᱟ ᱱᱩᱠᱩᱣᱟᱜ ᱠᱟᱹᱢᱤ ᱦᱚᱨᱟ ᱞᱮᱠᱟᱛᱮ ᱛᱟᱦᱮᱸ ᱠᱟᱱᱟ, ᱩᱱ ᱨᱮᱜᱮ ᱫᱚ ᱯᱟᱹᱠᱩᱲ ᱟᱨ ᱥᱟᱦᱮᱵᱽᱜᱚᱸᱡᱽ ᱫᱚ ᱟᱹᱰᱤ ᱨᱟᱯᱛᱟᱨ ᱛᱮ ᱟᱥᱲᱟ ᱠᱚ ᱠᱷᱩᱞᱟᱹᱣ ᱞᱮᱱᱟ, ᱜᱤᱫᱽᱨᱟᱹ ᱠᱚᱠᱚ ᱡᱚᱲᱟᱣ ᱞᱮᱱᱟ᱾ ᱛᱮᱦᱮᱧᱟᱜ ᱚᱠᱟ ᱱᱚᱣᱟ ᱞᱳᱠᱟᱞ ᱚᱨᱜᱟᱱᱟᱭᱡᱮᱥᱚᱱ ᱨᱮᱱ ᱠᱚᱲᱟ ᱠᱚᱠᱚ ᱥᱟᱯᱲᱟᱣ ᱞᱮᱱᱟ, ᱛᱚ ᱱᱚᱣᱟ ᱫᱚ ᱱᱤᱛᱚᱜᱟᱜ ᱚᱠᱟ ᱟᱥᱮᱠᱟ ᱢᱮᱱᱟᱜᱼᱟ, ᱚᱱᱟ ᱠᱚᱨᱮᱱ ᱠᱚᱲᱟ ᱜᱮ ᱱᱚᱰᱮ ᱫᱩᱲᱩᱵ ᱛᱤᱸᱜᱩ ᱨᱮ ᱛᱮᱦᱮᱧ ᱦᱚᱸ ᱢᱮᱱᱟᱜ ᱠᱚᱣᱟ, ᱟᱫᱚ ᱥᱚᱸᱜᱮ ᱨᱮ ᱢᱮᱱᱟᱜ ᱠᱚᱣᱟ᱾ ᱟᱨ ᱱᱚᱣᱟ ᱨᱮ ᱚᱱᱟ ᱞᱟᱦᱟᱱᱛᱤ ᱧᱮᱞ ᱧᱟᱢ ᱞᱮᱱᱟ ᱡᱮ ᱨᱟᱯᱛᱟᱨ ᱛᱮ ᱦᱚᱲ ᱠᱚ, ᱠᱩᱲᱤ ᱠᱚᱲᱟ ᱜᱤᱫᱽᱨᱟᱹ ᱠᱚ ᱪᱮᱫ ᱮᱫ ᱠᱟᱱ ᱛᱟᱦᱮᱱᱟ, ᱵᱤᱱᱤᱰ ᱠᱚ ᱚᱞᱮᱫ ᱠᱟᱱ ᱛᱟᱦᱮᱱᱟ᱾ ᱢᱮᱱᱠᱷᱟᱱ ᱱᱚᱣᱟ ᱨᱮ ᱢᱤᱫᱴᱮᱡ ᱱᱚᱣᱟ ᱥᱚᱢᱚᱥᱥᱟ ᱯᱚᱭᱫᱟᱜ ᱠᱟᱱᱟ ᱡᱮ ᱵᱤᱱᱤᱰ ᱢᱟ ᱩᱱᱤ ᱜᱤᱫᱽᱨᱟᱹᱭ ᱮᱢᱮᱫ ᱜᱮᱭᱟ, ᱯᱚᱭᱥᱟ ᱴᱟᱠᱟ ᱦᱚᱸᱭ ᱞᱟᱜᱟᱣᱮᱫ ᱜᱮᱭᱟ, ᱡᱚᱛᱚ ᱠᱷᱚᱡ ᱢᱟᱨᱟᱝ ᱠᱟᱛᱷᱟ ᱩᱱᱤ ᱚᱱᱟᱨᱮ ᱥᱚᱢᱚᱭᱮ ᱞᱟᱜᱟᱣᱮᱫ ᱠᱟᱱᱟ᱾ ᱡᱩᱫᱤ ᱥᱚᱢᱚᱭ ᱞᱟᱜᱟᱣ ᱠᱟᱛᱮᱫ ᱦᱚᱸ ᱡᱩᱫᱤ ᱚᱱᱟ ᱰᱤᱜᱽᱨᱤ ᱦᱟᱛᱟᱣ ᱠᱟᱛᱮᱫ, ᱦᱟᱢᱮᱴ ᱠᱟᱛᱮᱫ ᱦᱚᱸ ᱡᱩᱫᱤ ᱚᱱᱟ ᱰᱤᱜᱽᱨᱤ ᱩᱱᱤ ᱞᱟᱹᱜᱤᱫ ᱡᱚᱢᱟᱜ ᱵᱟᱭ ᱟᱹᱜᱩ ᱫᱟᱲᱮᱭᱟᱜᱼᱟ, ᱛᱚᱵᱮ ᱮᱸᱰᱮᱠᱷᱟᱱ ᱪᱮᱫᱟᱜ ᱮ ᱪᱮᱫᱟ? ᱛᱚᱵᱮ ᱡᱚᱛᱚ ᱠᱷᱚᱱ ᱢᱟᱨᱟᱝ ᱡᱤᱱᱤᱥ ᱠᱟᱛᱷᱟ, ᱟᱵᱚ ᱚᱠᱟ ᱚᱞᱪᱤᱠᱤ ᱥᱠᱨᱤᱯᱴ ᱪᱮᱫ ᱢᱚᱛᱚ ᱠᱟᱛᱮ ᱫᱚ ᱵᱟᱝ ᱠᱟᱱᱟ, ᱢᱤᱫᱴᱤᱡ ᱢᱚᱴᱳ ᱛᱟᱦᱮᱱ ᱦᱩᱭᱩᱜᱼᱟ ᱡᱮ ᱱᱚᱣᱟ ᱡᱤᱱᱤᱥ ᱤᱧ ᱪᱮᱫ ᱮᱫ ᱠᱟᱱ ᱠᱷᱟᱡ ᱛᱟᱭᱱᱚᱢ ᱫᱟᱨᱟᱢ ᱱᱚᱣᱟ ᱠᱚ ᱤᱧᱟᱹᱜ ᱡᱚᱢᱟᱜ ᱮ ᱮᱢᱟᱹᱧᱟ᱾ ᱛᱚ ᱚᱱᱟ ᱞᱟᱹᱜᱤᱫ ᱛᱮ ᱟᱵᱚ ᱱᱤᱛᱚᱜ ᱢᱤᱫ ᱢᱚᱛ ᱠᱟᱛᱮ ᱞᱟᱹᱲᱦᱟᱹᱭ ᱟᱛᱮ ᱯᱟᱹᱦᱤᱞ ᱢᱟᱲᱟᱝ ᱨᱮ ᱱᱚᱰᱮ ᱮᱡᱩᱠᱮᱥᱚᱱ ᱵᱳᱨᱰ ᱦᱩᱭᱩᱜ ᱡᱟᱹᱨᱩᱲ ᱠᱟᱱᱟ ᱟᱵᱚᱣᱟᱜ᱾ ᱱᱚᱣᱟ ᱟᱸᱜᱚᱪ ᱦᱚᱪᱚ ᱠᱚ ᱦᱩᱭᱩᱜ ᱡᱟᱹᱨᱩᱲ ᱠᱟᱱᱟ᱾ ᱯᱨᱚᱛᱷᱚᱢ ᱨᱟᱡᱽᱵᱷᱟᱥᱟ ᱦᱩᱭᱩᱜ ᱡᱟᱹᱨᱩᱲ ᱠᱟᱱᱟ᱾ ᱟᱨ ᱟᱵᱚᱨᱮᱱ ᱜᱤᱫᱽᱨᱟᱹ ᱠᱚ ᱯᱟᱲᱦᱟᱣ ᱦᱚᱪᱚ ᱠᱚ ᱞᱮᱠᱟ, ᱡᱮᱭᱥᱮ ᱣᱮᱥᱴ ᱵᱮᱝᱜᱟᱞ ᱨᱮᱱ ᱵᱚᱭᱦᱟ ᱠᱚ ᱱᱤᱛᱚᱜ ᱚᱠᱟ ᱥᱟᱱᱛᱟᱞᱤ ᱢᱤᱰᱤᱭᱟᱢ ᱛᱮᱠᱚ ᱯᱟᱲᱦᱟᱣ ᱦᱚᱪᱚ ᱤᱫᱤᱭᱮᱫ ᱠᱚᱣᱟ, ᱵᱳᱨᱰ ᱠᱚ ᱟᱵᱚᱣᱟᱜ ᱛᱮ ᱦᱤᱥᱴᱨᱤ ᱠᱟᱱ, ᱡᱚᱛᱚ ᱥᱟᱵᱡᱮᱠᱴ ᱟᱵᱚᱣᱟᱜ ᱵᱷᱟᱥᱟ ᱛᱮᱠᱚ ᱚᱞᱮᱫ ᱠᱟᱱᱟ ᱜᱤᱫᱽᱨᱟᱹ, ᱟᱥᱟᱱ ᱦᱚᱸᱠᱚ ᱟᱥᱟᱱᱚᱜ ᱠᱟᱱᱟ, ᱰᱤᱜᱽᱨᱤ ᱦᱚᱸ ᱢᱚᱡᱽ ᱨᱮᱡᱟᱞᱴ ᱛᱮᱠᱚ ᱟᱹᱜᱩᱭᱮᱫ ᱠᱟᱱᱟ᱾ ᱱᱚᱝᱠᱟ ᱫᱷᱟᱨᱟ ᱵᱮᱵᱚᱥᱛᱷᱟ ᱞᱟᱹᱜᱤᱫ ᱛᱮ ᱟᱵᱚ ᱠᱩᱨᱩᱢᱩᱴᱩᱭ ᱦᱩᱭᱩᱜ ᱛᱟᱵᱚᱱᱟ᱾ ᱟᱨ ᱡᱩᱫᱤ ᱵᱟᱵᱚᱱ ᱱᱚᱝᱠᱟᱭᱮᱫ ᱠᱟᱱ ᱠᱷᱟᱡ, ᱛᱤᱨᱮ ᱱᱚᱰᱮ ᱡᱷᱟᱲᱠᱷᱚᱸᱰ ᱥᱚᱨᱠᱟᱨ ᱨᱚᱜᱷᱩᱫᱟᱥ ᱥᱚᱨᱠᱟᱨ ᱛᱟᱦᱮᱸ ᱠᱟᱱᱟ, ᱩᱱ ᱡᱚᱠᱷᱟᱡ ᱠᱚᱱᱴᱨᱟᱠᱪᱩᱣᱟᱞ ᱵᱟᱦᱟᱞᱤ ᱞᱟᱹᱜᱤᱫ ᱚᱞᱪᱤᱠᱤ ᱨᱮᱱ ᱴᱤᱪᱟᱨ ᱠᱚ ᱞᱟᱹᱜᱤᱫ ᱵᱟᱦᱟᱞᱤ ᱩᱰᱩᱠ ᱞᱮᱫᱟ᱾ ᱥᱟᱦᱮᱵᱽᱜᱚᱸᱡᱽ ᱨᱮᱫᱚ ᱵᱟᱦᱟᱞᱤ ᱦᱚᱸ ᱦᱩᱭ ᱞᱮᱱᱟ, ᱠᱟᱹᱢᱤ ᱵᱟᱲᱟ ᱞᱮᱫᱟ ᱠᱚ, ᱢᱟᱱᱫᱮᱭ ᱦᱚᱸᱠᱚ ᱦᱟᱛᱟᱣ ᱵᱟᱲᱟ ᱠᱮᱫᱟ ᱜᱤᱫᱽᱨᱟᱹ ᱠᱚ᱾ ᱚᱱᱟ ᱡᱤᱱᱤᱥ ᱜᱮ ᱯᱟᱹᱠᱩᱲ ᱨᱮᱫᱚ ᱤᱱᱴᱟᱨᱵᱷᱤᱭᱩ ᱠᱚᱠᱚ ᱦᱟᱛᱟᱣ ᱠᱮᱫᱟ, ᱤᱧ ᱦᱚᱸ ᱤᱱᱴᱟᱨᱵᱷᱤᱭᱩ ᱵᱳᱨᱰ ᱨᱤᱧ ᱛᱟᱦᱮᱸ ᱠᱟᱱᱟ᱾ ᱱᱩᱱᱟᱹᱜ ᱰᱷᱮᱨ ᱜᱤᱫᱽᱨᱟᱹ ᱩᱱ ᱨᱮᱠᱚ ᱟᱯᱞᱟᱭ ᱞᱮᱫᱟ, ᱦᱩᱫᱤᱥ ᱨᱮᱭᱟᱜ ᱠᱟᱛᱷᱟ, ᱛᱤᱥ ᱠᱚᱨᱮ ᱠᱚ ᱪᱮᱫ ᱠᱮᱫᱟ ᱩᱱᱟᱹᱜ ᱰᱷᱮᱨ, ᱵᱩᱡᱷᱟᱹᱣ ᱵᱟᱝ ᱧᱟᱢᱚᱜ ᱠᱟᱱ ᱛᱟᱦᱮᱸ ᱠᱟᱱᱟ᱾ ᱧᱮᱞ ᱢᱮ, ᱵᱚᱪᱷᱚᱨ ᱨᱮ 50-60 ᱦᱟᱡᱟᱨ ᱧᱟᱢᱟ ᱟᱥ ᱨᱮ ᱩᱱᱟᱹᱜ ᱜᱤᱫᱽᱨᱟᱹ ᱠᱚ ᱟᱯᱞᱟᱭ ᱞᱮᱫᱟ, ᱩᱱᱟᱹᱜ ᱠᱚ ᱪᱮᱫ ᱞᱮᱫᱟ᱾ ᱚᱱᱟ ᱡᱩᱫᱤ ᱟᱵᱚ ᱱᱚᱠᱨᱤ ᱞᱮᱠᱟᱱᱟᱜ ᱠᱟᱛᱷᱟ, ᱥᱟᱱᱛᱷᱟᱞᱤ ᱵᱳᱨᱰ ᱞᱮᱠᱟᱱᱟᱜ ᱠᱟᱛᱷᱟ ᱡᱩᱫᱤ ᱵᱚᱱ ᱦᱤᱡᱩᱜᱼᱟ, ᱟᱵᱚᱨᱮᱱ ᱢᱟᱪᱮᱫ ᱠᱚ ᱡᱩᱫᱤ ᱵᱟᱦᱟᱞᱤ ᱠᱚ ᱦᱩᱭᱩᱜᱼᱟ, ᱛᱚᱵᱮ ᱛᱤᱱᱟᱹᱜ ᱦᱚᱲ ᱠᱚ ᱯᱟᱲᱦᱟᱜᱼᱟ? ᱚᱠᱚᱭ ᱵᱟᱭ ᱠᱩᱥᱤᱭᱟᱜ ᱠᱟᱱᱟ, ᱩᱱᱤ ᱦᱚᱸ ᱦᱚᱦᱚ ᱟᱹᱜᱩ ᱠᱟᱛᱮ ᱜᱤᱫᱽᱨᱟᱹ ᱵᱷᱚᱨᱛᱤ ᱠᱚ ᱛᱟᱭᱟ᱾ ᱟᱫᱚ ᱱᱚᱣᱟ ᱠᱚ ᱠᱟᱹᱢᱤ ᱥᱮᱫ ᱫᱚ ᱚᱠᱚᱭ ᱛᱤᱱᱟᱹᱜ ᱵᱚᱱ ᱠᱟᱹᱢᱤ ᱫᱟᱲᱮᱭᱟᱜ ᱠᱟᱱᱟ? ᱵᱟᱵᱚᱱ ᱠᱟᱹᱢᱤ ᱫᱟᱲᱮᱭᱟᱜ ᱠᱟᱱᱟ᱾ ᱠᱷᱟᱹᱞᱤ ᱥᱮᱢᱤᱱᱟᱨ ᱠᱟᱛᱮ ᱫᱚ ᱪᱮᱫ ᱦᱚᱸ ᱠᱟᱹᱢᱤ ᱫᱚ ᱵᱟᱝ ᱦᱩᱭᱩᱜᱼᱟ᱾ ᱵᱤᱞᱤᱭᱟᱢ, ᱚᱠᱚᱭ ᱫᱚ ᱱᱤᱛᱚᱜ ᱯᱨᱚᱠᱟᱥᱚᱠ ᱠᱟᱱᱟ, ᱢᱮᱜᱟᱡᱤᱱ ᱮ ᱩᱰᱩᱠ ᱫᱟ, ᱟᱭᱟᱜ ᱫᱩᱠ ᱩᱱᱤ ᱥᱚᱫᱚᱨ ᱠᱮᱫᱟ, ᱟᱨ ᱥᱟᱹᱨᱤ ᱠᱟᱛᱷᱟ ᱠᱟᱱᱟ᱾ ᱟᱞᱮ ᱦᱚᱸ 3 ᱢᱟᱹᱦᱱᱟᱹ ᱜᱟᱱ ORS ᱢᱤᱫᱴᱮᱡ ᱯᱚᱛᱨᱤᱠᱟ ᱨᱮ ᱩᱰᱩᱠ ᱠᱟᱫᱟ ᱠᱳᱵᱷᱤᱰ ᱞᱟᱦᱟᱨᱮ᱾ ᱯᱮ ᱫᱷᱚᱢ ᱞᱮ ᱪᱷᱟᱯᱟ ᱠᱮᱫᱟ, ᱟᱯᱱᱟᱨᱟᱜ ᱯᱚᱭᱥᱟ ᱛᱮᱜᱮ ᱪᱷᱟᱯᱟᱭ ᱢᱮ ᱟᱨ ᱚᱞᱚᱜ ᱯᱟᱲᱦᱟᱜ ᱞᱟᱹᱜᱤᱫ ᱦᱚᱲ ᱦᱚᱸ ᱵᱟᱢ ᱧᱟᱢᱮᱜᱼᱟ᱾ ᱛᱚ ᱠᱳᱭ ᱵᱷᱤ ᱯᱟᱵᱽᱞᱤᱠ ᱯᱨᱮᱥᱟᱨ, ᱡᱟᱦᱟᱸᱭ ᱜᱮ ᱚᱠᱚᱭ ᱯᱨᱚᱠᱟᱥ ᱥᱟᱱᱟ, ᱢᱮᱜᱟᱡᱤᱱ ᱮ ᱚᱰᱚᱠᱟ, ᱛᱤᱱᱟᱹᱜ ᱫᱤᱱ ᱟᱭᱟᱜ ᱯᱚᱭᱥᱟ ᱛᱮ ᱩᱱᱤ? ᱟᱵᱚ ᱱᱚᱰᱮ ᱵᱚᱱ ᱦᱮᱡ ᱠᱟᱱᱟ, ᱯᱚᱭᱥᱟ ᱴᱟᱠᱟ ᱜᱷᱟᱴᱟᱜᱼᱟ, ᱵᱟᱲᱦᱟᱜᱼᱟ, ᱟᱢ ᱦᱚᱸ 5000 ᱮᱢ ᱚᱰᱚᱠ ᱫᱟᱲᱮᱭᱟᱜᱼᱟ, ᱤᱧ ᱦᱚᱸ 2000 ᱤᱧ ᱚᱰᱚᱠ ᱫᱟᱲᱮᱭᱟᱜᱼᱟ᱾ ᱢᱮᱱᱠᱷᱟᱱ 50 ᱴᱟᱠᱟ ᱨᱮᱭᱟᱜ ᱯᱚᱛᱨᱤᱠᱟ ᱟᱹᱜᱩ ᱠᱟᱛᱮ 2 ᱫᱤᱱ, ᱢᱟᱱᱮ ᱟᱫᱷᱟ ᱜᱷᱚᱱᱴᱟ ᱚᱱᱟ ᱚᱴᱟᱜ ᱨᱮᱭᱟᱜ ᱥᱚᱢᱚᱭ ᱫᱚ ᱵᱟᱢ ᱧᱟᱢᱟ᱾ ᱪᱮᱫᱟᱜ? ᱱᱚᱣᱟ ᱡᱤᱱᱤᱥ ᱥᱤᱠᱟᱹᱨ ᱡᱟᱹᱨᱩᱲ ᱠᱟᱱᱟ᱾ ᱢᱮᱜᱟᱡᱤᱱ ᱚᱠᱟ ᱪᱷᱟᱯᱟᱜ ᱠᱟᱱᱟ, ᱡᱟᱦᱟᱸᱭ ᱠᱚ ᱪᱷᱟᱯᱟ ᱦᱚᱪᱚᱭᱮᱫᱟ, ᱚᱱᱟ ᱫᱚ ᱯᱨᱚᱛᱮᱠ ᱦᱚᱲ ᱚᱱᱟ ᱨᱮᱱ ᱜᱨᱟᱦᱚᱠ ᱦᱩᱭᱩᱜ ᱡᱟᱹᱨᱩᱲ ᱠᱟᱱᱟ ᱠᱚ᱾ ᱟᱨ ᱡᱩᱫᱤ ᱢᱮᱜᱟᱡᱤᱱ ᱵᱟᱝ ᱩᱰᱩᱠᱚᱜᱼᱟ, ᱯᱨᱚᱛᱮᱠ ᱢᱟᱹᱦᱱᱟᱹ ᱛᱤᱱᱟᱹᱜ ᱢᱮᱜᱟᱡᱤᱱ ᱟᱵᱚᱣᱟᱜ ᱩᱰᱩᱠᱚᱜᱼᱟ, ᱢᱟᱹᱦᱱᱟᱹ ᱯᱤᱪᱷᱟᱹ 15 ᱫᱤᱱ ᱨᱮ, ᱚᱱᱟ ᱡᱤᱱᱤᱥ ᱡᱚᱛᱚ ᱥᱮᱞᱤᱝᱟ, ᱡᱚᱛᱚ ᱚᱲᱟᱜ ᱨᱮ ᱪᱟᱞᱟᱜᱼᱟ᱾ ᱛᱚᱵᱮ ᱚᱠᱟ ᱥᱟᱦᱤᱛᱭᱚ ᱟᱵᱚ ᱥᱟᱶᱛᱟ ᱵᱚᱱ ᱢᱮᱛᱟᱜ ᱠᱟᱱᱟ, ᱡᱮ ᱛᱮᱦᱮᱧᱟᱜ ᱚᱠᱛᱮ ᱨᱮ ᱪᱮᱫ ᱪᱚ ᱜᱷᱚᱴᱱᱟ ᱦᱩᱭᱱᱟ, ᱚᱱᱟ ᱜᱷᱚᱴᱱᱟ ᱧᱮᱞ ᱠᱟᱛᱮ ᱢᱤᱫᱴᱮᱡ ᱚᱱᱚᱞᱤᱭᱟᱹ ᱫᱚ ᱢᱤᱫᱴᱮᱡ ᱟᱭᱟᱜ ᱥᱟᱸᱫᱮᱥ ᱚᱱᱟᱨᱮ ᱚᱞᱟ, ᱚᱱᱟᱜᱮ ᱥᱟᱦᱤᱛᱭᱚ ᱦᱩᱭᱩᱜᱼᱟ᱾ ᱛᱤᱱᱟᱹᱜ ᱩᱥᱟᱹᱨᱟ ᱩᱥᱟᱹᱨᱟ ᱱᱚᱣᱟ ᱠᱚ ᱢᱮᱜᱟᱡᱤᱱ ᱩᱰᱩᱠᱚᱜᱼᱟ ᱟᱨ ᱚᱱᱟ ᱠᱚ ᱡᱚᱛᱚ ᱦᱚᱲ ᱴᱷᱮᱱ ᱪᱟᱞᱟᱜᱼᱟ, ᱛᱚᱵᱮ ᱟᱵᱚᱣᱟᱜ ᱚᱠᱟ ᱜᱷᱚᱴᱱᱟ ᱜᱷᱟᱴᱤᱛᱚᱜ ᱠᱟᱱᱟ ᱦᱟᱨ ᱥᱴᱮᱡᱽ ᱨᱮᱭᱟᱜ, ᱚᱱᱟᱨᱮ ᱟᱹᱨᱥᱤ ᱞᱮᱠᱟ ᱧᱮᱞ ᱧᱟᱢᱚᱜᱼᱟ᱾ ᱟᱨ ᱱᱚᱛᱮ ᱵᱚᱱ ᱢᱮᱱᱫᱟ ᱥᱟᱦᱤᱛᱭᱚ ᱜᱮ ᱟᱵᱚᱣᱟᱜ ᱟᱹᱨᱥᱤ ᱠᱟᱱᱟ᱾ ᱵᱚᱪᱷᱚᱨ ᱨᱮ ᱢᱤᱫᱴᱮᱡ ᱢᱮᱜᱟᱡᱤᱱ ᱵᱟᱢ ᱠᱤᱨᱤᱧ ᱠᱟᱛᱮ ᱯᱟᱲᱦᱟᱣᱟ, ᱪᱮᱫ ᱥᱟᱦᱤᱛᱭᱚᱢ ᱧᱮᱞ ᱧᱟᱢᱟ ᱟᱢᱟᱜ? ᱤᱠᱟᱹᱧ ᱠᱷᱚᱡᱚᱜᱼᱟ ᱱᱚᱣᱟ ᱴᱚᱯᱤᱠ ᱨᱮ ᱪᱮᱭᱟᱨᱢᱮᱱ ᱴᱷᱮᱱ, ᱡᱟᱹᱥᱛᱤ ᱥᱚᱢᱚᱭ ᱤᱧ ᱦᱟᱛᱟᱣ ᱮᱫᱟ᱾ ᱫᱟᱨᱟ ᱫᱚᱧ ᱟᱹᱭᱠᱟᱹᱣ ᱮᱫᱟ ᱱᱚᱣᱟ ᱠᱚ ᱚᱥᱩᱵᱤᱫᱷᱟ ᱧᱮᱞ ᱠᱟᱛᱮ᱾ ᱟᱫᱚ ᱚᱠᱟ ᱤᱧᱟᱹᱜ ᱴᱚᱯᱤᱠ ᱪᱮᱛᱟᱱ ᱨᱮ ᱨᱚᱲ ᱛᱟᱦᱮᱸ ᱠᱟᱱᱟ, ᱵᱟᱹᱲᱛᱤ ᱧᱚᱜ ᱯᱟᱥᱮᱡ ᱤᱧ ᱨᱚᱲ ᱤᱫᱤᱭᱮᱫ ᱛᱟᱦᱮᱱᱟ, ᱟᱨᱦᱚᱸ ᱨᱚᱨᱚᱲ ᱥᱟᱱᱟᱭᱮᱫᱤᱧ ᱠᱟᱱ ᱛᱟᱦᱮᱸ ᱠᱟᱱᱟ᱾ ᱠᱷᱟᱴᱚ ᱛᱮ ᱱᱮᱰᱮ ᱜᱮ ᱢᱩᱪᱟᱹᱫ ᱫᱟᱹᱧ᱾ ᱟᱹᱰᱤ ᱫᱩᱠ ᱥᱟᱞᱟᱜ ᱛᱮ ᱱᱮᱰᱮ ᱜᱮ ᱤᱧᱟᱹᱜ ᱠᱟᱛᱷᱟᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ ᱢᱟᱱᱚᱛᱟᱱ ᱥᱤᱵᱩ ᱴᱩᱰᱩ ᱜᱚᱢᱠᱮ᱾ ᱟᱫᱚ ᱱᱚᱜᱼᱚᱭ ᱡᱮ ᱡᱟᱦᱟᱸ ᱟᱵᱚᱣᱟᱜ ᱴᱚᱯᱤᱠᱥ ᱠᱚ ᱡᱟᱦᱟᱸ ᱵᱚᱱ ᱵᱟᱪᱷᱟᱣ ᱠᱟᱛᱮ ᱵᱚᱱ ᱜᱟᱞᱚᱪ ᱨᱮᱵᱚᱱ ᱫᱚᱦᱚ ᱞᱮᱜᱼᱟ, ᱚᱱᱟ ᱠᱷᱚᱱ ᱵᱚᱱ ᱵᱩᱡᱽ ᱫᱟᱲᱮᱭᱟᱜ ᱠᱟᱱᱟ ᱱᱚᱣᱟ ᱠᱚ ᱪᱮᱛᱟᱱ ᱨᱮ ᱟᱵᱚᱣᱟᱜ ᱪᱮᱫ ᱞᱮᱠᱟᱱ ᱨᱤᱭᱮᱠᱥᱚᱱ ᱦᱩᱭᱩᱜ ᱠᱟᱱᱟ, ᱟᱵᱚᱣᱟᱜ ᱥᱟᱶᱛᱟ ᱥᱟᱶᱦᱮᱫ ᱯᱟᱹᱨᱥᱤ ᱥᱮ ᱟᱵᱚᱨᱮᱱ ᱜᱤᱫᱽᱨᱟᱹ ᱠᱚ ᱪᱮᱛᱟᱱ ᱨᱮ ᱚᱠᱟ ᱞᱮᱠᱟᱱ ᱨᱤᱭᱮᱠᱥᱚᱱ ᱦᱩᱭᱩᱜ ᱠᱟᱱᱟ᱾ ᱟᱨ ᱡᱟᱦᱟᱸᱭ ᱠᱚ ᱱᱚᱣᱟ ᱠᱚ ᱠᱟᱹᱢᱤ ᱥᱟᱱᱟᱭᱮᱫ ᱠᱚᱣᱟ, ᱩᱱᱠᱩ ᱚᱠᱟ ᱞᱮᱠᱟᱱ ᱡᱟᱸᱜᱮ ᱫᱟᱨᱟᱢ ᱠᱚ ᱧᱟᱢᱮᱫᱼᱟ᱾ ᱥᱟᱹᱨᱤ ᱜᱮᱛᱚ, ᱱᱤᱛ ᱦᱚᱸ ᱟᱵᱚ ᱫᱚ ᱯᱚᱛᱨᱤᱠᱟ ᱯᱟᱛᱷᱟᱢ ᱠᱚ ᱵᱟᱵᱚᱱ ᱯᱟᱲᱦᱟᱣᱮᱫᱟ᱾ ᱱᱚᱣᱟ ᱫᱚ ᱫᱩᱠ ᱨᱮᱱᱟᱜ ᱠᱟᱛᱷᱟ ᱜᱮ᱾ ᱮᱱᱠᱷᱟᱱ ᱢᱤᱫᱴᱟᱝ ᱚᱱᱚᱞᱤᱭᱟᱹ ᱥᱮ ᱢᱤᱫᱴᱟᱝ ᱯᱟᱵᱽᱞᱤᱥᱟᱨ ᱪᱮᱫ ᱞᱮᱠᱟᱨᱮ, ᱚᱠᱟ ᱥᱟᱦᱚᱥ ᱛᱮ ᱚᱱᱟᱭ ᱤᱭᱟᱹᱭᱟ? ᱱᱚᱜᱼᱚ ᱱᱚᱣᱟ ᱠᱚᱜᱮ ᱛᱮᱦᱮᱧ ᱫᱚ ᱟᱵᱚ ᱩᱭᱦᱟᱹᱨ ᱨᱮᱱᱟᱜ ᱫᱚᱨᱠᱟᱨ᱾ ᱟᱨ ᱵᱤᱥᱮᱥ ᱠᱟᱨᱛᱮ ᱱᱚᱣᱟ ᱠᱚᱫᱚ ᱢᱤᱫ ᱢᱤᱫ ᱛᱮ ᱛᱤᱱᱟᱹᱜ ᱵᱚᱱ ᱞᱟᱹᱭ ᱟᱠᱚᱣᱟ? ᱟᱫᱚ ᱱᱚᱜᱼᱚᱭ ᱡᱮ ᱱᱚᱣᱟ ᱠᱚ ᱥᱮᱱᱮᱞᱮᱫ ᱛᱟᱞᱟᱛᱮ ᱥᱟᱱᱟᱢ ᱠᱚᱴᱷᱮᱱ ᱱᱚᱣᱟ ᱢᱮᱥᱮᱡᱽ ᱪᱟᱞᱟᱜ ᱠᱟᱱᱟ, ᱱᱚᱣᱟ ᱫᱚ ᱥᱟᱱᱟᱢ ᱠᱚ ᱟᱵᱚ ᱵᱚ ᱜᱩᱱᱤ ᱵᱷᱟᱹᱵᱤᱭᱟ᱾ ᱟᱨ ᱜᱩᱱᱤ ᱵᱷᱟᱹᱵᱤ ᱢᱟᱵᱚᱱ, ᱛᱚᱵᱮᱭᱮᱱᱟ ᱜᱮ ᱟᱠᱚᱣᱟᱜ ᱞᱟᱦᱟᱱᱛᱤ ᱫᱚ ᱦᱩᱭᱩᱜᱼᱟ᱾ ᱟᱫᱚ ᱞᱟᱦᱟ ᱥᱮᱫ ᱤᱧ ᱨᱚᱲᱟ, ᱞᱟᱦᱟ ᱥᱮᱫ ᱤᱧ ᱨᱚᱲᱟ᱾ ᱱᱤᱛᱚᱜ ᱫᱚ ᱱᱚᱰᱮ ᱱᱚᱣᱟ ᱥᱮᱥᱚᱱ ᱨᱮᱱ ᱡᱟᱦᱟᱸᱭ ᱜᱮᱥᱴ ᱢᱮᱱᱟᱜ ᱠᱤᱱᱟ, ᱡᱟᱦᱟᱸᱭ ᱜᱮᱥᱴ ᱢᱮᱱᱟᱜ ᱠᱤᱱᱟ, ᱩᱱᱠᱤᱱ ᱟᱨᱫᱟᱥ ᱠᱤᱱᱟᱹᱧ, ᱩᱱᱠᱤᱱ ᱟᱹᱠᱤᱱᱟᱜ ᱛᱮᱦᱮᱧᱟᱜ ᱴᱚᱯᱤᱠᱥ ᱪᱮᱛᱟᱱ ᱨᱮ ᱜᱟᱞᱚᱪ ᱟᱸᱡᱚᱢ ᱠᱟᱛᱮ ᱟᱹᱠᱤᱱ ᱚᱠᱟ ᱞᱮᱠᱟ ᱠᱤᱱ ᱟᱹᱭᱠᱟᱹᱣ ᱠᱮᱫᱟ, ᱟᱹᱠᱤᱱᱟᱜ ᱢᱚᱱᱚᱛ ᱪᱮᱫ, ᱢᱚᱱᱚᱱ ᱪᱮᱫ, ᱚᱱᱟ ᱤᱫᱤ ᱠᱟᱛᱮ ᱞᱟᱦᱟᱧ ᱱᱮᱦᱚᱨᱮ ᱠᱟᱱᱟ ᱢᱟᱱᱚᱛᱟᱱ ᱨᱚᱥᱤᱥ ᱵᱟᱥᱠᱮ ᱜᱚᱢᱠᱮ᱾ ᱢᱟ ᱟᱢᱟᱜ ᱱᱚᱣᱟ ᱪᱮᱛᱟᱱ ᱨᱮ ᱟᱢᱟᱜ ᱢᱚᱱᱮ ᱠᱟᱛᱷᱟᱢ ᱥᱚᱫᱚᱨ ᱛᱟᱢᱟ᱾ ᱱᱚᱣᱟ ᱠᱚ ᱴᱚᱯᱤᱠᱥ ᱛᱮᱦᱮᱧ ᱡᱟᱦᱟᱸ ᱵᱚ ᱪᱟᱨᱪᱟ ᱠᱮᱫᱟ᱾ ᱱᱚᱰᱮ 13ᱟᱜ All India Santali Writers Association Jharkhand Branch ᱨᱮ ᱥᱚᱦᱚᱨ ᱥᱮᱴᱮᱨ ᱟᱠᱟᱱ ᱯᱤᱞᱪᱩ ᱵᱩᱲᱦᱤ, ᱯᱤᱞᱪᱩ ᱦᱟᱲᱟᱢ ᱨᱮᱱ ᱵᱚᱝᱥ ᱵᱩᱫᱟᱹ ᱠᱚ, ᱥᱟᱱᱟᱢ ᱟᱯᱮ ᱠᱚ ᱱᱚᱣᱟ ᱥᱟᱱᱛᱷᱟᱞ ᱯᱟᱨᱜᱟᱱᱟ ᱦᱩᱞ ᱚᱛ ᱦᱟᱥᱟ ᱨᱮ ᱥᱚᱦᱚᱨ ᱥᱮᱴᱮᱨ ᱠᱟᱱ ᱥᱟᱱᱟᱢ ᱠᱚ ᱡᱚᱦᱟᱨ᱾ ᱟᱨ ᱟᱵᱚᱨᱮᱱ ᱛᱮᱦᱮᱧᱟᱜ ᱱᱚᱣᱟ ᱥᱮᱥᱚᱱ ᱨᱮᱱ ᱥᱟᱵᱷᱟ ᱢᱟᱹᱡᱷᱤ ᱢᱟᱱᱚᱛᱟᱱ ᱵᱷᱩᱡᱟᱹᱝ ᱴᱩᱰᱩ, ᱱᱚᱣᱟ ᱢᱩᱪᱟᱹᱫ ᱨᱮ ᱛᱮᱦᱮᱧ ᱚᱠᱟ ᱴᱚᱯᱤᱠ ᱛᱟᱦᱮᱸ ᱠᱟᱱᱟ, ᱚᱱᱟᱨᱮ ᱟᱵᱚᱨᱮᱱ ᱛᱤᱱᱟᱹᱜ ᱱᱚᱣᱟ ᱟᱠᱷᱲᱟ ᱨᱮᱠᱚ ᱥᱟᱯᱲᱟᱣ ᱟᱹᱜᱩ ᱟᱠᱟᱫ ᱛᱟᱦᱮᱸᱫ ᱥᱟᱸᱫᱮᱥ, ᱚᱱᱟ ᱠᱟᱛᱷᱟ ᱜᱮ ᱤᱧᱟᱹᱜ ᱚᱠᱟ ᱢᱚᱱᱮ ᱨᱮ ᱟᱸᱡᱚᱢ ᱠᱤᱫᱟᱹᱧ, ᱚᱱᱟᱜᱮ ᱵᱟᱨ ᱠᱟᱛᱷᱟ ᱟᱯᱮ ᱴᱷᱮᱱ ᱤᱧ ᱞᱟᱹᱭ ᱥᱚᱫᱚᱨᱮᱫ ᱠᱟᱱᱟ᱾ ᱥᱟᱱᱛᱟᱞ ᱯᱟᱨᱜᱟᱱᱟ ᱱᱚᱣᱟ ᱚᱠᱟ ᱡᱷᱟᱲᱠᱷᱚᱸᱰ ᱨᱮᱭᱟᱜ ᱢᱤᱫᱴᱮᱱ ᱚᱱᱠᱟᱱᱟᱜ ᱜᱮᱫ ᱵᱷᱮᱜᱟᱨ ᱡᱟᱭᱜᱟ ᱠᱟᱱᱟ, ᱚᱠᱟ ᱫᱚ ᱵᱷᱟᱨᱚᱛ ᱫᱤᱥᱚᱢ ᱵᱟᱝ ᱟᱡᱟᱫ ᱠᱟᱱ ᱛᱟᱦᱮᱸᱫᱼᱟ, ᱩᱱᱨᱮ ᱵᱮᱱᱟᱣ ᱞᱮᱱᱟ᱾ ᱟᱨ ᱟᱡᱟᱫᱤ ᱨᱮᱱ ᱢᱟᱦᱟᱛᱢᱟ, ᱚᱠᱚᱭ ᱠᱚ ᱢᱮᱛᱟᱭ ᱠᱟᱱ ᱛᱟᱦᱮᱸᱫ ᱢᱟᱦᱟᱛᱢᱟ ᱜᱟᱱᱫᱷᱤ, ᱩᱱᱤ ᱵᱟᱭ ᱡᱚᱱᱚᱢ ᱠᱟᱱ ᱛᱟᱦᱮᱸᱫᱼᱟ, ᱩᱱᱨᱮ ᱥᱤᱫᱩ ᱠᱟᱹᱱᱦᱩ ᱫᱚᱠᱤᱱ ᱦᱩᱞ ᱞᱮᱫᱟ᱾ ᱟᱫᱚ ᱚᱱᱟᱛᱮ ᱥᱟᱹᱨᱤᱭᱟᱜ ᱜᱮ ᱚᱠᱟ ᱛᱮᱦᱮᱧ ᱟᱵᱚ ᱥᱟᱦᱤᱛ ᱪᱟᱨᱪᱟ ᱵᱟᱠᱷᱨᱟ ᱛᱮ ᱩᱲᱤᱥᱥᱟ, ᱵᱟᱝᱜᱟᱞ ᱟᱨ ᱡᱷᱟᱲᱠᱷᱚᱸᱰ ᱠᱷᱚᱱ ᱢᱤᱫ ᱵᱩᱫᱟᱹ ᱨᱮᱱ ᱦᱚᱲ ᱵᱚᱱ ᱥᱚᱦᱚᱨ ᱥᱮᱴᱮᱨ ᱠᱟᱱ ᱱᱚᱣᱟ ᱫᱤᱥᱚᱢ ᱨᱮᱭᱟᱜ ᱛᱮᱦᱮᱧᱟᱜ ᱚᱵᱚᱥᱛᱷᱟ ᱞᱮᱠᱟᱛᱮ ᱟᱵᱚᱣᱟᱜ ᱞᱮᱝᱜᱩᱭᱮᱡᱽ ᱟᱨ ᱞᱤᱴᱟᱨᱮᱪᱟᱨ ᱪᱮᱫ ᱞᱮᱠᱟ ᱛᱮᱵᱚᱱ ᱦᱟᱨᱟ ᱨᱟᱠᱟᱵ ᱮᱫᱟ᱾ ᱱᱚᱰᱮ ᱫᱚ ᱟᱡᱟᱫᱤ ᱞᱟᱦᱟ, ᱢᱮᱛᱟᱜ ᱢᱮ, 1947 ᱠᱷᱚᱱ ᱞᱟᱦᱟ ᱟᱨ 1947 ᱠᱷᱚᱱ 2001, 2015 ᱱᱚᱵᱷᱮᱢᱵᱚᱨ ᱦᱟᱹᱵᱤᱡ, ᱟᱨ 15 ᱱᱚᱵᱷᱮᱢᱵᱚᱨ ᱠᱷᱚᱱ ᱛᱮᱦᱮᱧ ᱱᱤᱛᱚᱜ 2022 ᱨᱮ ᱚᱠᱟ ᱵᱚᱱ ᱦᱮᱡ ᱟᱠᱟᱱ, ᱟᱹᱰᱤ ᱩᱛᱷᱟᱹᱞ ᱯᱩᱛᱷᱟᱹᱞ ᱚᱫᱚᱲ ᱫᱚᱵᱚᱲ ᱜᱮ ᱦᱩᱭ ᱠᱟᱱᱟ᱾ ᱮᱠᱮᱱ ᱥᱟᱱᱛᱟᱞ ᱯᱟᱨᱜᱟᱱᱟ ᱨᱮᱭᱟᱜ ᱯᱚᱨᱤᱯᱨᱮᱠᱥ ᱨᱮᱜᱮᱧ ᱞᱟᱹᱭ ᱟᱵᱚᱱ ᱠᱟᱱᱟ, ᱪᱮᱫᱟᱜ ᱡᱮ ᱜᱚᱴᱟ ᱵᱷᱟᱨᱚᱛ ᱫᱤᱥᱚᱢ ᱨᱮᱭᱟᱜ ᱢᱟ ᱡᱚᱛᱚ ᱦᱚᱲ ᱵᱚᱱ ᱵᱟᱰᱟᱭ ᱜᱮᱭᱟ, ᱰᱷᱮᱨ ᱛᱮᱫ ᱦᱚᱲ᱾ ᱟᱫᱚ ᱱᱚᱣᱟ ᱥᱟᱱᱛᱟᱞ ᱯᱟᱨᱜᱟᱱᱟ ᱫᱚ ᱪᱷᱚ ᱡᱤᱞᱟᱹ ᱢᱮᱱᱟᱜᱼᱟ ᱟᱨ ᱱᱚᱴᱤ ᱥᱟᱵ ᱰᱤᱵᱤᱡᱚᱱ ᱦᱮᱱᱟᱜᱼᱟ ᱟᱨ 1053 ᱯᱚᱧᱪᱟᱭᱮᱛ ᱢᱮᱱᱟᱜᱼᱟ᱾ ᱟᱫᱚ ᱠᱚᱢ ᱥᱮ ᱠᱚᱢ 13,000 ᱜᱟᱱ ᱦᱚᱲ ᱟᱛᱳ ᱢᱮᱱᱟᱜᱼᱟ᱾ ᱟᱨ ᱢᱤᱫ ᱵᱟᱨ ᱦᱚᱲ ᱟᱛᱳ ᱫᱚ ᱱᱚᱝᱠᱟ ᱦᱮᱱᱟᱜᱼᱟ, ᱚᱸᱰᱮ ᱫᱚ ᱢᱤᱫ ᱚᱲᱟᱜ ᱦᱚᱸ ᱫᱤᱠᱩ ᱫᱚ ᱵᱟᱹᱱᱩᱜ ᱠᱚᱣᱟ᱾ 18ᱴᱤ ᱵᱤᱫᱷᱟᱱ ᱥᱚᱵᱷᱟ ᱦᱮᱱᱟᱜᱼᱟ, ᱱᱚᱴᱤ ᱫᱚ ᱨᱤᱡᱟᱨᱵᱷ ᱜᱮᱭᱟ ᱮᱥ ᱴᱤ ᱭᱟᱜ, ᱟᱨ ᱯᱮᱭᱟ ᱞᱳᱠ ᱥᱚᱵᱷᱟ ᱦᱮᱱᱟᱜᱼᱟ, ᱵᱟᱨᱭᱟ ᱫᱚ ᱮᱥ ᱴᱤ ᱭᱟᱜ ᱨᱤᱡᱟᱨᱵᱷ ᱜᱮᱭᱟ᱾ ᱱᱚᱝᱠᱟᱛᱮ ᱱᱚᱰᱮ ᱠᱟᱨᱤᱵ ᱠᱟᱨᱤᱵ 28 ᱞᱟᱠᱷ ᱜᱟᱱ ᱦᱚᱲ ᱦᱚᱯᱚᱱ, ᱥᱟᱱᱛᱟᱲ ᱦᱚᱲ ᱦᱚᱯᱚᱱ ᱢᱮᱱᱟᱜ ᱠᱚᱣᱟ᱾ ᱟᱫᱚ ᱚᱱᱟᱛᱮ ᱛᱮᱦᱮᱧ ᱱᱚᱣᱟ ᱰᱤᱸᱰᱟᱹ ᱨᱮ ᱥᱟᱨᱦᱟᱣ ᱠᱚ ᱢᱟᱹᱱᱤᱠ ᱦᱟᱸᱥᱫᱟ ᱟᱨ ᱥᱩᱫᱷᱤᱨ ᱵᱟᱹᱵᱩ ᱟᱨ ᱥᱟᱱᱛᱟᱲ ᱯᱟᱨᱜᱟᱱᱟ ᱡᱚᱱ ᱨᱮᱱ ᱢᱟᱱᱪᱟᱱ ᱥᱤᱵᱩ ᱴᱩᱰᱩ, ᱱᱟᱡᱤᱨ ᱦᱮᱢᱵᱨᱚᱢ, ᱥᱩᱥᱤᱞ ᱦᱟᱸᱥᱫᱟ, ᱚᱠᱟ ᱟᱵᱚ ᱠᱩᱨᱩᱢᱩᱴᱩ ᱛᱮ ᱛᱮᱦᱮᱧ ᱱᱚᱣᱟ ᱰᱤᱸᱰᱟᱹ ᱨᱮᱠᱚ ᱦᱚᱦᱚ ᱟᱠᱟᱫ ᱵᱚᱱᱟ᱾ ᱟᱫᱚ ᱤᱧ ᱫᱚ ᱱᱚᱣᱟ ᱜᱤᱧ ᱢᱮᱱᱟ, ᱢᱤᱫ ᱩᱫᱽᱫᱮᱥ ᱠᱟᱱ ᱛᱟᱵᱚᱱᱟ ᱞᱮᱝᱜᱩᱭᱮᱡᱽ ᱮᱱᱰ ᱞᱤᱴᱟᱨᱮᱪᱟᱨ ᱞᱟᱠᱥ ᱥᱮ ᱡᱟᱹᱨᱩᱨᱤ ᱦᱚᱠ ᱚᱫᱷᱤᱠᱟᱨ ᱛᱮᱦᱮᱧᱟᱜ ᱡᱩᱜᱽ ᱨᱮ ᱧᱟᱢ ᱨᱮᱭᱟᱜ᱾ ᱟᱫᱚ ᱥᱤᱫᱟᱹ ᱠᱟᱹᱱᱦᱩ ᱦᱩᱞ ᱨᱮᱭᱟᱜ ᱠᱟᱛᱷᱟ ᱠᱚ ᱞᱟᱹᱭ ᱠᱮᱫᱟ, ᱦᱩᱞ ᱞᱤᱴᱟᱨᱮᱪᱟᱨ ᱨᱮᱭᱟᱜ ᱠᱚ ᱞᱟᱹᱭ ᱠᱮᱫᱟ, ᱢᱮᱜᱟᱡᱤᱱ ᱨᱮᱭᱟᱜ ᱠᱚ ᱞᱟᱹᱭ ᱠᱮᱫᱟ, ᱟᱨ ᱥᱟᱱᱛᱟᱞᱤ ᱚᱞᱪᱤᱠᱤ ᱞᱤᱯᱤ ᱵᱟᱠᱷᱨᱟ ᱯᱨᱚᱪᱟᱨ ᱯᱨᱚᱥᱟᱨ ᱞᱟᱹᱜᱤᱫ᱾ ᱥᱤᱫᱟᱹ ᱠᱟᱹᱱᱦᱩ ᱦᱩᱞ ᱨᱮᱫᱚ ᱠᱚ ᱢᱮᱱ ᱞᱮᱫᱟ ᱠᱟᱛᱷᱟᱭ, ᱢᱟᱹᱡᱷᱤ ᱟᱨ ᱯᱟᱨᱜᱟᱱᱟ, ᱢᱟᱯᱟᱧᱡᱤ, ᱫᱮᱥ ᱢᱟᱹᱡᱷᱤ, ᱟᱛᱳ ᱨᱮᱱ ᱦᱚᱲ ᱜᱮ ᱦᱩᱞ ᱨᱟᱠᱟᱵ ᱨᱮᱫᱚ ᱜᱟᱨᱮᱱᱴᱤ ᱥᱮ ᱴᱷᱤᱠᱟᱹ ᱠᱚ ᱦᱟᱛᱟᱣ ᱞᱮᱫᱟ, ᱵᱚᱞᱮ ᱟᱞᱮ ᱟᱛᱳ ᱫᱚ ᱟᱞᱮ ᱜᱮᱞᱮ ᱦᱩᱞᱟ᱾ ᱟᱫᱚ ᱛᱮᱦᱮᱧ ᱡᱩᱫᱤ ᱥᱟᱱᱛᱟᱞ ᱯᱟᱨᱜᱟᱱᱟ ᱨᱮ ᱚᱞᱪᱤᱠᱤ ᱨᱮᱭᱟᱜ ᱯᱨᱚᱪᱟᱨ ᱯᱨᱚᱥᱟᱨ ᱦᱩᱭ ᱞᱮᱱᱠᱷᱟᱡ ᱚᱲᱟᱜ ᱚᱲᱟᱜ, ᱟᱛᱳ ᱟᱛᱳ, ᱛᱚ ᱟᱹᱰᱤ ᱢᱟᱨᱟᱝ ᱞᱤᱴᱟᱨᱮᱪᱟᱨ ᱠᱨᱟᱱᱛᱤ ᱦᱩᱭ ᱫᱟᱲᱮᱭᱟᱜᱼᱟ᱾ ᱮᱠᱫᱚᱢ ᱯᱩᱨᱱ ᱥᱚᱢᱵᱷᱟᱵᱚᱱᱟ ᱢᱮᱱᱟᱜᱼᱟ᱾ ᱟᱨ ᱟᱵᱚᱨᱮᱱ ᱢᱳᱦᱚᱱ ᱪᱚᱸᱫᱽᱨᱚ ᱵᱟᱥᱠᱮ ᱟᱨ ᱵᱷᱩᱡᱚᱱ ᱴᱩᱰᱩ ᱞᱮᱠᱟᱱ ᱟᱹᱭᱩᱨ ᱦᱚᱲ ᱡᱷᱟᱲᱠᱷᱚᱸᱰ ᱵᱨᱟᱧᱪ ᱨᱮᱱ ᱴᱷᱮᱱ ᱤᱧ ᱱᱮᱦᱚᱨᱟ, ᱵᱚᱞᱮ ᱡᱩᱫᱤ ᱡᱷᱟᱲᱠᱷᱚᱸᱰ ᱨᱮ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱨᱮᱱ ᱥᱚᱨᱠᱟᱨ ᱢᱮᱱᱟᱭᱟ, ᱛᱤᱱᱨᱮ ᱱᱩᱭ ᱵᱟᱭ ᱛᱟᱦᱮᱸ ᱠᱟᱱᱟ, ᱩᱱ ᱨᱮᱫᱚ ᱡᱷᱟᱲᱠᱷᱚᱸᱰ ᱨᱮᱭᱟᱜ, ᱵᱷᱟᱨᱚᱛ ᱫᱤᱥᱚᱢ ᱨᱮ ᱢᱤᱫᱴᱮᱡ ᱯᱨᱚᱵᱷᱤᱱᱥ ᱜᱮ ᱦᱮᱱᱟᱜᱼᱟ, ᱡᱷᱟᱲᱠᱷᱚᱸᱰ, ᱚᱠᱟ ᱫᱚ ᱡᱚᱛᱚ ᱚᱯᱷᱤᱥ, ᱥᱚᱨᱠᱟᱨᱤ ᱚᱯᱷᱤᱥ ᱠᱟᱨᱭᱟᱞᱚᱭ, ᱯᱚᱧᱪᱟᱭᱮᱛ ᱵᱷᱚᱵᱚᱱ ᱠᱷᱚᱡ, ᱚᱝᱜᱚᱱᱵᱟᱲᱤ ᱠᱮᱱᱫᱨᱚ ᱠᱷᱚᱡ ᱨᱟᱡᱽᱵᱷᱚᱵᱚᱱ ᱦᱟᱹᱵᱤᱡ, ᱨᱟᱡᱽᱯᱟᱞ ᱦᱟᱣᱩᱥ ᱦᱟᱹᱵᱤᱡ ᱚᱞᱪᱤᱠᱤ ᱛᱮ ᱚᱞ ᱦᱮᱱᱟᱜᱼᱟ᱾ ᱥᱟᱭᱮᱫ ᱵᱟᱝᱜᱟᱞ ᱥᱮ ᱩᱲᱤᱥᱥᱟ ᱫᱚ ᱦᱮᱱᱟᱜᱼᱟ ᱥᱮ ᱵᱟᱹᱱᱩᱜᱼᱟ, ᱢᱮᱱᱠᱷᱟᱱ ᱱᱚᱰᱮ ᱫᱚᱧ ᱞᱟᱹᱭ ᱟᱯᱮ ᱠᱟᱱᱟ, ᱨᱚᱜᱷᱩᱵᱚᱨ ᱫᱟᱥ ᱥᱚᱨᱠᱟᱨ ᱵᱷᱟᱡᱽᱯᱟ ᱨᱮᱱᱮ ᱛᱟᱦᱮᱸ ᱠᱟᱱᱟ, ᱩᱱᱤ ᱫᱚ ᱡᱚᱛᱚ ᱨᱮ ᱥᱚᱨᱠᱟᱨᱤ ᱱᱳᱴᱤᱯᱷᱤᱠᱮᱥᱚᱱ ᱠᱟᱛᱮ ᱥᱠᱩᱞ ᱠᱚᱨᱮ ᱚᱞ ᱦᱚᱪᱚ ᱞᱮᱫ ᱠᱚᱣᱟ᱾ ᱟᱨ ᱱᱚᱣᱟ ᱦᱚᱸ ᱟᱫᱮᱥ ᱮ ᱩᱰᱩᱠ ᱞᱮᱫᱟ ᱥᱤᱠᱪᱷᱟ ᱵᱤᱵᱷᱟᱜᱽ ᱠᱷᱚᱱ, ᱚᱠᱟ ᱥᱠᱩᱞ ᱨᱮ ᱚᱞᱪᱤᱠᱤ ᱛᱮ ᱵᱳᱨᱰ ᱵᱟᱠᱚ ᱚᱞᱟ, ᱩᱱᱤ ᱢᱚᱦᱟᱥᱚᱭ ᱠᱚ ᱥᱟᱥᱯᱮᱱᱰ ᱮᱭᱟ, ᱵᱟᱠᱷᱟᱡ ᱠᱟᱨᱣᱟᱭ ᱦᱩᱭᱩᱜᱼᱟ᱾ ᱢᱮᱱᱠᱷᱟᱱ ᱟᱵᱚᱣᱟᱜ ᱫᱤᱥᱚᱢ, ᱟᱵᱚᱣᱟᱜ ᱨᱟᱡᱽ ᱛᱤᱨᱮ ᱦᱮᱡ ᱮᱱᱟ, ᱚᱱᱟ ᱨᱮᱭᱟᱜ ᱢᱚᱦᱚᱛ ᱱᱩᱭ ᱥᱤᱵᱩ ᱴᱩᱰᱩ ᱢᱮᱱ ᱠᱮᱫᱟ, ᱥᱟᱱᱛᱷᱟᱞ ᱯᱟᱨᱜᱟᱱᱟ ᱟᱞᱮ ᱞᱮ ᱢᱮᱱᱮᱫ ᱛᱟᱦᱮᱸᱫ, ᱥᱟᱨᱵᱷᱮ ᱦᱩᱭ ᱞᱮᱱᱟ, ᱵᱚᱞᱮ ᱱᱚᱰᱮ 30,000 ᱦᱚᱲ ᱜᱤᱫᱽᱨᱟᱹ ᱥᱚᱨᱠᱟᱨᱤ ᱥᱠᱩᱞ ᱨᱮ 6 ᱴᱩ 8 ᱨᱮᱠᱚ ᱯᱟᱲᱦᱟᱜ ᱠᱟᱱᱟ᱾ ᱚᱠᱟ ᱫᱚ ᱞᱮᱝᱜᱩᱭᱮᱡᱽ ᱟᱫᱷᱟᱨ ᱛᱮ, ᱵᱷᱟᱥᱟ ᱟᱫᱷᱟᱨ ᱛᱮ, ᱢᱟᱛᱨᱤ ᱵᱷᱟᱥᱟ ᱟᱫᱷᱟᱨ ᱛᱮ ᱡᱷᱟᱲᱠᱷᱚᱸᱰ ᱨᱮᱱ ᱡᱚᱛᱚ ᱠᱷᱚᱱ ᱵᱟᱹᱲᱛᱤ ᱵᱷᱟᱥᱟ ᱫᱚ ᱥᱟᱱᱛᱟᱞᱤ ᱛᱮᱜᱮ, ᱥᱟᱱᱛᱟᱞ ᱜᱤᱫᱽᱨᱟᱹ ᱥᱟᱱᱛᱟᱞᱤ ᱢᱟᱛᱨᱤ ᱵᱷᱟᱥᱟ ᱨᱮᱱ ᱠᱚ ᱛᱟᱦᱮᱸ ᱠᱟᱱᱟ᱾ ᱟᱫᱚ ᱚᱱᱠᱟᱛᱮ ᱟᱞᱮ ᱞᱮ ᱥᱚᱨᱠᱟᱨ ᱞᱮ ᱢᱮᱛᱟ ᱛᱟᱦᱮᱸᱫ 30,000 ᱥᱟᱱᱛᱟᱞᱤ ᱴᱤᱪᱟᱨ, ᱪᱟᱦᱮ ᱱᱩᱠᱩ ᱯᱟᱨᱟ ᱴᱤᱪᱟᱨ ᱞᱮᱠᱟᱛᱮ, ᱪᱟᱦᱮ ᱜᱮᱥᱴ ᱴᱤᱪᱟᱨ ᱞᱮᱠᱟᱛᱮ, ᱡᱟᱦᱟᱸ ᱞᱮᱠᱟᱛᱮ ᱵᱟᱦᱟᱞ ᱦᱩᱭ ᱠᱚᱜᱼᱟ᱾ ᱨᱟᱹᱜᱷᱩᱣᱟᱨ ᱫᱟᱥ ᱫᱚ ᱚᱱᱟᱭ ᱢᱟᱱᱟᱣ ᱞᱮᱫᱟ᱾ ᱟᱨ ᱥᱟᱱᱛᱟᱞ ᱯᱟᱨᱜᱟᱱᱟ ᱨᱮᱭᱟᱜ ᱪᱷᱚ ᱡᱤᱞᱟᱹ ᱨᱮ ᱡᱚᱛᱚ DSE, Deputy Superintendent of Education, ᱮᱢᱟᱜ ᱠᱚ ᱛᱟᱦᱮᱸᱜᱼᱟ, ᱟᱨ DDE, ᱱᱚᱰᱮᱱᱤᱡ ᱨᱤᱡᱤᱱᱟᱞ ᱰᱮᱯᱩᱴᱤ ᱰᱟᱭᱨᱮᱠᱴᱚᱨ ᱮᱰᱩᱠᱮᱥᱚᱱ, ᱩᱱᱤ ᱦᱚᱸᱭ ᱢᱮᱛᱟᱫᱮ ᱛᱟᱦᱮᱸᱫ ᱟᱨ ᱠᱚ ᱩᱰᱩᱠ ᱞᱮᱫᱟ᱾ ᱮᱱᱠᱷᱟᱱ ᱡᱮᱭᱥᱮ ᱱᱩᱭ ᱥᱚᱨᱠᱟᱨ ᱮ ᱦᱮᱡ ᱮᱱᱟ, ᱩᱱᱠᱩᱣᱟᱜ ᱢᱟᱱᱫᱮᱦᱚᱭ ᱪᱟᱵᱟ ᱠᱮᱫᱟ ᱟᱨ ᱩᱱᱠᱩ ᱢᱚᱦᱟᱥᱚᱭ ᱠᱚ ᱫᱩᱲᱩᱵ ᱫᱩᱲᱩᱵ ᱮᱱᱟ, ᱨᱳᱡᱽ ᱠᱚ ᱯᱷᱳᱱᱟ, ᱨᱚᱥᱤᱠ ᱫᱟ ᱪᱮᱫ ᱞᱮᱠᱟ᱾ ᱟᱨ ᱡᱷᱟᱲᱠᱷᱚᱸᱰ ᱨᱮᱫᱚ ᱵᱟᱨ ᱫᱷᱟᱣ ᱥᱚᱨᱠᱟᱨᱤ ᱯᱩᱛᱷᱤ ᱪᱷᱟᱯᱟ ᱞᱮᱱᱟ ᱠᱳᱨᱥ ᱨᱮᱭᱟᱜ ᱚᱞᱪᱤᱠᱤ ᱛᱮ᱾ ᱱᱤᱭᱟᱹ ᱫᱷᱟᱣ ᱟᱞᱮ ᱦᱚᱸᱞᱮ ᱪᱷᱟᱯᱟ ᱞᱮᱫᱟ᱾ ᱤᱧ ᱚᱱᱟᱨᱮ ᱱᱮᱛᱨᱤᱛᱵ ᱠᱟᱛᱮᱧ ᱛᱟᱦᱮᱸ ᱠᱟᱱᱟ᱾ ᱡᱷᱟᱲᱠᱷᱚᱸᱰ ᱨᱮᱭᱟᱜ 18ᱴᱤ ᱢᱚᱦᱟᱥᱚᱭ ᱞᱮ ᱛᱟᱦᱮᱸ ᱠᱟᱱᱟ᱾ ᱟᱨ ᱮᱠᱮᱱ ᱵᱷᱟᱥᱟ ᱯᱩᱛᱷᱤ ᱪᱷᱟᱯᱟ ᱞᱮᱱᱟ, ᱠᱞᱟᱥ 1 ᱠᱷᱚᱱ 5 ᱦᱟᱹᱵᱤᱡ᱾ ᱚᱱᱟ ᱯᱩᱛᱷᱤ ᱦᱚᱸ ᱵᱟᱠᱚ ᱦᱟᱹᱴᱤᱧ ᱫᱟᱲᱮᱭᱟᱫᱟ᱾ ᱟᱫᱚ ᱯᱨᱚᱭᱟᱥ ᱫᱚ ᱢᱮᱱᱟᱜ ᱜᱮᱭᱟ᱾ ᱟᱨ ᱱᱩᱭ ᱥᱩᱫᱷᱤᱨ ᱵᱟᱹᱵᱩ ᱢᱟᱹᱱᱤᱠ ᱜᱮ ᱟᱞᱮ ᱚᱞ ᱡᱷᱟᱲᱠᱷᱚᱸᱰ ᱥᱟᱱᱛᱟᱞᱤ ᱯᱨᱟᱭᱢᱟᱨᱤ ᱴᱤᱪᱟᱨᱥ ᱨᱮᱭᱟᱜ ᱢᱤᱫᱴᱮᱡ ᱤᱭᱟᱹ ᱦᱚᱸᱞᱮ ᱵᱮᱱᱟᱣ ᱟᱠᱟᱫ ᱛᱟᱦᱮᱸᱫ, ᱵᱚᱞᱮ ᱟᱵᱚᱣᱟᱜ ᱵᱷᱟᱥᱟ ᱪᱮᱫ ᱞᱮᱠᱟ ᱵᱚᱱ ᱞᱟᱦᱟᱭᱟ, ᱨᱟᱠᱟᱵᱟᱵᱚᱱ, ᱚᱱᱠᱟ ᱢᱮᱱ ᱠᱟᱛᱮ᱾ ᱟᱨ ᱛᱮᱦᱮᱧ ᱥᱟᱱᱛᱟᱞ ᱯᱟᱨᱜᱟᱱᱟ ᱨᱮ ᱟᱹᱰᱤ ᱡᱟᱹᱥᱛᱤ ᱱᱚᱰᱮ ᱤᱭᱩᱱᱤᱵᱷᱟᱨᱥᱤᱴᱤ ᱨᱮᱦᱚᱸ, ᱰᱤᱜᱽᱨᱤ ᱨᱮᱦᱚᱸ ᱟᱹᱰᱤ ᱡᱟᱹᱥᱛᱤ ᱯᱟᱲᱦᱟᱜ ᱠᱚᱲᱟ ᱠᱩᱲᱤ ᱢᱮᱱᱟᱜ ᱠᱚᱣᱟ᱾ ᱵᱷᱟᱥᱟ ᱟᱫᱷᱟᱨ ᱛᱮᱫᱚ ᱡᱚᱛᱚ ᱠᱷᱚᱱ ᱥᱟᱱᱛᱟᱞᱤ ᱨᱮᱱ ᱜᱮᱠᱚ ᱰᱷᱮᱨᱟ᱾ ᱢᱮᱱᱠᱷᱟᱱ ᱫᱩᱠ ᱨᱮᱭᱟᱜ ᱠᱟᱛᱷᱟ, ᱥᱤᱫᱩ ᱠᱟᱹᱱᱦᱩ ᱵᱤᱥᱣᱚᱵᱤᱫᱽᱭᱟᱞᱚᱭ, ᱨᱟᱸᱪᱤ ᱵᱤᱥᱣᱚᱵᱤᱫᱽᱭᱟᱞᱚᱭ ᱨᱮ ᱱᱚᱝᱠᱟᱱᱟᱜ ᱱᱳᱴᱤᱯᱷᱤᱠᱮᱥᱚᱱ ᱠᱚ ᱩᱰᱩᱠ ᱠᱟᱫᱟ, ᱚᱠᱟ ᱫᱚ ᱚᱞᱪᱤᱠᱤ ᱛᱮ ᱟᱢ ᱥᱟᱱᱛᱟᱞᱤ ᱵᱟᱢ ᱚᱞ ᱫᱟᱲᱮᱭᱟᱜᱼᱟ᱾ ᱟᱨ ᱛᱮᱦᱮᱧ ᱢᱟ ᱯᱨᱚᱯᱷᱮᱥᱚᱨ ᱱᱚᱰᱮ ᱵᱟᱵᱚᱱ ᱟᱹᱜᱩ ᱟᱠᱟᱫ ᱠᱚ ᱠᱷᱟᱱ, ᱩᱱᱠᱩ ᱵᱚᱱ ᱠᱩᱞᱤ ᱠᱮᱠᱚᱣᱟ, ᱱᱚᱝᱠᱟ ᱫᱚ ᱪᱮᱫᱟᱜ ᱦᱩᱭ ᱫᱟᱲᱮᱭᱟᱜᱼᱟ? ᱡᱮ ᱨᱳᱢᱟᱱ ᱛᱮ ᱚᱞ ᱫᱟᱲᱮᱭᱟᱜᱼᱟ, ᱫᱮᱣᱱᱟᱜᱽᱨᱤ ᱛᱮ ᱚᱞ ᱫᱟᱲᱮᱭᱟᱜᱼᱟ᱾ ᱟᱫᱚ ᱢᱟᱹᱱᱤᱠ ᱵᱟᱹᱵᱩ ᱦᱚᱸᱧ ᱢᱮᱛᱟᱫᱮ ᱛᱟᱦᱮᱸᱫ, ᱱᱚᱣᱟ ᱠᱚᱫᱚ ᱛᱷᱚᱲᱟ ᱜᱟᱱ ᱟᱵᱚ ᱵᱚᱱ ᱢᱮᱫ ᱞᱩᱛᱩᱨᱟᱜᱼᱟ᱾ ᱟᱨ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱨᱮᱱ ᱥᱚᱨᱠᱟᱨ ᱢᱮᱛᱟᱭ ᱦᱩᱭᱩᱜᱼᱟ᱾ ᱛᱮᱦᱮᱧ ᱱᱚᱰᱮ ᱤᱧᱟᱹᱜ ᱵᱤᱥᱣᱟᱥ ᱢᱮᱱᱟᱜᱼᱟ, ᱯᱚᱱᱰᱤᱛ ᱨᱚᱜᱷᱩᱱᱟᱛᱷ ᱨᱮᱱ ᱜᱚᱲᱚᱢ ᱠᱚᱲᱟ ᱟᱨ ᱥᱤᱫᱩ ᱠᱟᱹᱱᱦᱩ ᱵᱚᱝᱥᱚᱡᱽ ᱨᱮᱱ ᱫᱚ ᱵᱟᱱᱟᱨ ᱜᱮ ᱱᱚᱣᱟ ᱟᱵᱚᱣᱟᱜ ᱦᱩᱞ ᱫᱤᱥᱚᱢ ᱨᱮᱭᱟᱜ ᱥᱴᱮᱡᱽ ᱨᱮ ᱫᱩᱲᱩᱵ ᱠᱟᱛᱮ ᱱᱚᱝᱠᱟᱧ ᱟᱹᱭᱠᱟᱹᱣ ᱠᱮᱫᱟ, ᱱᱤᱛᱚᱜ ᱫᱚ ᱯᱩᱨᱟᱹ ᱫᱤᱥᱚᱢ ᱨᱮᱱ ᱦᱚᱲ ᱵᱚᱱ ᱢᱚᱛ ᱮᱱᱟ᱾ ᱟᱫᱚ ᱚᱱᱟ ᱤᱭᱟᱹᱛᱮ ᱫᱮᱞᱟ ᱢᱤᱫ ᱢᱚᱛ ᱛᱮ ᱪᱟᱞᱟᱣ ᱠᱟᱛᱮ ᱡᱚᱛᱚ ᱦᱚᱲ ᱠᱩᱨᱩᱢᱩᱴᱩᱭᱟᱵᱚᱱ᱾ ᱟᱵᱚᱨᱮᱱ ᱢᱚᱫᱚᱱ ᱢᱳᱦᱚᱱ ᱥᱚᱨᱮᱱ ᱦᱮᱱᱟᱭᱟ ᱥᱟᱦᱤᱛ ᱟᱠᱟᱫᱮᱢᱤ ᱨᱮ, ᱟᱵᱚᱨᱮᱱ ᱜᱮ ᱨᱟᱥᱴᱨᱚᱯᱚᱛᱤ ᱦᱮᱱᱟᱭᱟ ᱵᱷᱟᱨᱚᱛ ᱥᱚᱨᱠᱟᱨ, ᱟᱵᱚᱨᱮᱱ ᱜᱮ ᱢᱩᱠᱷᱭᱚᱢᱚᱱᱛᱨᱤ ᱦᱮᱱᱟᱭᱟ, ᱟᱨ ᱟᱵᱚᱨᱮᱱ MLA, MP ᱦᱚᱸ ᱵᱮᱞᱮᱠᱷᱟ ᱦᱮᱱᱟᱜ ᱠᱚᱣᱟ᱾ ᱟᱨ ᱡᱷᱟᱲᱠᱷᱚᱸᱰ ᱨᱮᱢᱟ ᱢᱩᱠᱷᱤᱭᱟᱹ 271ᱴᱤ ᱦᱮᱱᱟᱜ ᱠᱚᱣᱟ ᱟᱹᱫᱤᱵᱟᱹᱥᱤ, ᱚᱱᱟᱨᱮ ᱥᱟᱱᱛᱟᱲ ᱡᱚᱛᱚ ᱠᱷᱚᱱ ᱡᱟᱹᱥᱛᱤ ᱦᱮᱱᱟᱜ ᱠᱚᱣᱟ᱾ ᱟᱫᱚ ᱚᱱᱮ ᱚᱱᱠᱟᱛᱮ ᱟᱭᱢᱟ ᱠᱟᱹᱢᱤ ᱦᱩᱭ ᱫᱟᱲᱮᱭᱟᱜᱼᱟ᱾ ᱟᱫᱚ ᱢᱤᱫ ᱢᱚᱧᱪ ᱨᱮ ᱢᱚᱛᱚᱜ ᱨᱮᱭᱟᱜ, ᱯᱨᱚᱪᱟᱨ ᱯᱨᱚᱥᱟᱨ ᱨᱮᱭᱟᱜ, ᱱᱤᱱᱟᱹᱜ ᱤᱧ ᱢᱮᱱᱟ᱾ ᱢᱟᱱᱪᱟᱱ ᱵᱟᱹᱵᱩᱭ ᱠᱟᱹᱢᱤ ᱠᱟᱱ ᱜᱮᱭᱟ ᱜᱚᱰᱰᱟ ᱨᱮ᱾ ᱟᱫᱚ ᱡᱚᱛᱚ ᱦᱚᱲ ᱱᱮᱦᱚᱨ ᱦᱮᱱᱟᱜᱼᱟ, ᱟᱯᱱᱟᱨᱟᱜ ᱵᱷᱤᱛ ᱨᱮ, ᱟᱯᱱᱟᱨᱟᱜ ᱚᱲᱟᱜ ᱨᱮ, ᱟᱯᱱᱟᱨᱟᱜ ᱟᱛᱳ ᱴᱚᱞᱟ ᱨᱮ, ᱟᱯᱱᱟᱨᱟᱜ ᱠᱩᱞᱦᱤ ᱢᱩᱪᱟᱹᱫ ᱨᱮ ᱚᱞᱪᱤᱠᱤ ᱛᱮ ᱵᱳᱨᱰ ᱞᱟᱜᱟᱣ ᱠᱟᱛᱮ ᱟᱯᱱᱟᱨᱟᱜ ᱧᱩᱛᱩᱢ ᱥᱟᱢᱱᱮ ᱨᱮᱦᱚᱸ ᱚᱱᱠᱟ ᱵᱚᱱ ᱞᱟᱜᱟᱣᱟ, ᱯᱨᱚᱪᱟᱨ ᱯᱨᱚᱥᱟᱨ ᱦᱩᱭᱩᱜᱼᱟ᱾ ᱟᱨ ᱥᱟᱱᱟᱢ ᱵᱟᱠᱛᱟ ᱜᱮ ᱟᱹᱰᱤ ᱢᱚᱡᱽ ᱠᱚ ᱨᱚᱲ ᱠᱮᱫ ᱛᱟᱵᱚᱱᱟ, ᱪᱟᱦᱮ ᱥᱠᱚᱞᱟᱨ ᱥᱟᱯᱟᱱ ᱵᱟᱹᱵᱩ ᱦᱚᱸ ᱢᱚᱡᱽ ᱜᱮᱭ ᱨᱚᱲ ᱠᱮᱫᱟ, ᱱᱩᱭ ᱫᱷᱟᱱᱵᱟᱫᱽ ᱠᱷᱚᱱ ᱦᱮᱡ ᱟᱠᱟᱱ ᱦᱮᱢᱵᱨᱚᱢ ᱥᱟᱦᱮᱵ, ᱱᱩᱭ ᱦᱚᱸ, ᱥᱩᱥᱤᱞ ᱵᱟᱹᱵᱩ ᱦᱚᱸ, ᱡᱚᱛᱚᱧ ᱥᱟᱨᱦᱟᱣᱮᱫ ᱠᱚᱣᱟ᱾ ᱱᱟᱯᱟᱭ ᱜᱮ, ᱱᱚᱝᱠᱟ ᱜᱮ ᱥᱚᱦᱚᱨ ᱥᱮᱴᱮᱨ ᱠᱟᱛᱮ ᱫᱤᱥᱚᱢ ᱨᱮᱱ ᱦᱚᱲ ᱢᱤᱫᱴᱮᱡ ᱯᱨᱮᱨᱚᱱᱟ ᱵᱚᱱ ᱮᱢᱟ ᱠᱚᱣᱟ ᱟᱨ ᱫᱮᱞᱟ ᱵᱚᱱ ᱞᱟᱦᱟᱜᱼᱟ᱾ ᱦᱤᱡᱩᱜ ᱠᱟᱱ ᱫᱤᱱ ᱫᱚ ᱟᱵᱚᱣᱟᱜ ᱜᱮ ᱦᱩᱭᱩᱜᱼᱟ᱾ ᱱᱤᱭᱟᱹ ᱠᱚ ᱢᱮᱱ ᱠᱟᱛᱮ ᱢᱟᱧ ᱢᱟᱨᱟᱝ ᱵᱩᱨᱩ᱾ ᱟᱹᱰᱤ ᱟᱹᱰᱤ ᱥᱟᱨᱦᱟᱣ᱾ ᱟᱸᱡᱚᱢ ᱠᱮᱫᱮᱭᱟ ᱵᱚᱱ ᱨᱩᱥᱤᱠ ᱵᱟᱥᱠᱮ, ᱱᱩᱭ ᱫᱚ ᱢᱤᱫ ᱢᱚᱦᱟᱥᱚᱭ ᱠᱟᱱᱟᱭ᱾ ᱟᱵᱚᱨᱮᱱ ᱢᱚᱦᱟᱥᱚᱭ ᱠᱚ ᱛᱤᱱᱟᱹᱜ ᱜᱟᱹᱦᱤᱨ ᱛᱮ ᱟᱵᱚᱣᱟᱜ ᱱᱤᱛᱚᱜᱟᱜ ᱮᱴᱠᱮᱴᱚᱬᱮ, ᱟᱱᱟᱴ ᱟᱨ ᱱᱚᱣᱟ ᱚᱠᱟ ᱞᱮᱠᱟᱨᱮ ᱟᱵᱚ ᱵᱚᱱ ᱰᱤᱯᱨᱟᱭᱤᱵᱚᱜ ᱠᱟᱱᱟ, ᱱᱤᱛ ᱦᱚᱸ ᱱᱮᱜᱽᱞᱮᱠᱴᱚᱜ ᱠᱟᱱᱟ ᱵᱚᱱ, ᱚᱱᱟ ᱠᱚ ᱠᱟᱛᱷᱟ ᱟᱹᱰᱤ ᱢᱚᱡᱽ ᱛᱮ ᱥᱟᱵ ᱨᱟᱠᱟᱵ ᱠᱮᱫ ᱛᱮ ᱟᱵᱮ ᱥᱟᱢᱟᱝ ᱨᱮ ᱥᱚᱫᱚᱨ ᱠᱮᱜᱼᱟ᱾ ᱥᱟᱱᱟᱢ ᱠᱚ ᱱᱚᱣᱟ ᱨᱮᱫᱚ ᱱᱤᱦᱟᱹᱛ ᱩᱭᱦᱟᱹᱨ ᱛᱟᱵᱚᱱ ᱯᱮ᱾ ᱟᱨ ᱫᱮᱞᱟ ᱵᱚᱱ, ᱡᱟᱦᱟᱸ ᱞᱟᱹᱭ ᱠᱮᱫᱟ, ᱢᱤᱫᱚᱜ ᱟᱵᱚᱱ, ᱞᱟᱦᱟᱜ ᱟᱵᱚᱱ, ᱚᱱᱟ ᱨᱮ ᱥᱟᱱᱟᱢ ᱵᱚ ᱥᱮᱞᱮᱫᱚᱜᱼᱟ᱾ ᱟᱨ ᱱᱚᱣᱟ ᱠᱚ ᱢᱮᱱ ᱠᱟᱛᱮ ᱟᱨ ᱢᱤᱫ ᱟᱹᱰᱤ ᱢᱟᱱᱚᱛᱟᱱ ᱥᱩᱱᱤᱞ ᱵᱟᱥᱠᱮ, ᱱᱩᱭ ᱦᱚᱸ ᱢᱚᱦᱟᱥᱚᱭ, ᱱᱩᱭ ᱫᱚ ᱢᱮᱱ ᱫᱚ ᱟᱹᱰᱤ ᱢᱟᱨᱟᱝ ᱨᱟᱥᱴᱨᱚᱯᱚᱛᱤ ᱥᱤᱨᱳᱯᱟ ᱦᱚᱸᱭ ᱧᱟᱢ ᱟᱠᱟᱫᱟ᱾ ᱟᱨ ᱱᱩᱭ ᱢᱚᱦᱟᱥᱚᱭ ᱠᱟᱱᱟᱭ᱾ ᱟᱨ ᱱᱩᱠᱩ ᱢᱚᱦᱟᱥᱚᱭ ᱠᱚᱫᱚ ᱛᱮᱦᱮᱧ ᱡᱟᱦᱟᱸᱭ ᱫᱚ ᱨᱟᱥᱴᱨᱚ ᱱᱤᱨᱢᱟᱛᱟ ᱠᱚ ᱢᱮᱛᱟ ᱠᱚ ᱠᱟᱱᱟ, ᱱᱩᱠᱩ ᱫᱚ ᱨᱟᱥᱴᱨᱚ ᱠᱚ ᱵᱮᱱᱟᱣᱟ, ᱱᱚᱝᱠᱟᱱ ᱵᱩᱫ ᱟᱹᱠᱤᱞᱟᱱ ᱦᱚᱲ ᱠᱟᱱᱟ ᱠᱚ᱾ ᱟᱫᱚ ᱱᱩᱠᱩ ᱜᱮ ᱟᱵᱚᱣᱟᱜ ᱱᱚᱣᱟ ᱯᱟᱹᱨᱥᱤ ᱥᱟᱶᱦᱮᱫ ᱥᱮ ᱟᱵᱚᱣᱟᱜ ᱟᱱᱟᱴ ᱤᱭᱟᱹ ᱠᱚᱫᱚ ᱠᱚ ᱟᱹᱰᱤ ᱱᱟᱯᱟᱭ ᱛᱮᱠᱚ ᱧᱮᱞ ᱩᱨᱩᱢ ᱫᱟᱲᱮᱭᱟᱜᱼᱟ᱾ ᱱᱤᱛᱚᱜ ᱤᱧ ᱱᱮᱦᱚᱨᱮ ᱠᱟᱱᱟ ᱚᱸᱰᱮ ᱥᱩᱱᱤᱞ ᱠᱩᱢᱟᱨ ᱵᱟᱥᱠᱮ, ᱢᱟ ᱟᱢ ᱦᱚᱸ ᱛᱟᱵᱚᱱ ᱟᱢᱟᱜ ᱠᱟᱛᱷᱟᱢ ᱫᱚᱦᱚᱭᱟ᱾ ᱥᱟᱱᱟᱢ ᱠᱷᱚᱡ ᱞᱟᱦᱟᱨᱮ ᱥᱟᱢᱟᱝ ᱨᱮ ᱛᱤᱱᱟᱹᱜ ᱢᱟᱱᱚᱛᱟᱱ ᱜᱚᱢᱠᱮ, ᱚᱱᱚᱞᱤᱭᱟᱹ, ᱥᱚᱢᱟᱡᱽ ᱫᱚᱨᱚᱫᱤᱭᱟᱹ, ᱥᱟᱶᱛᱮ ᱯᱟᱹᱴᱷᱩᱣᱟᱹ ᱠᱚᱲᱟ ᱠᱩᱲᱤ ᱠᱚ, ᱱᱤᱛ ᱫᱷᱟᱹᱵᱤᱡ ᱟᱯᱮ ᱱᱚᱣᱟ ᱚᱱᱚᱞᱤᱭᱟᱹ ᱜᱟᱶᱛᱟ ᱨᱮᱭᱟᱜ ᱥᱮᱢᱞᱮᱫ ᱨᱮᱭᱟᱜ ᱡᱚᱥ ᱛᱮᱫ, ᱥᱤᱵᱤᱞ ᱛᱮᱫ ᱦᱟᱢᱮᱴ ᱞᱟᱹᱜᱤᱫ, ᱪᱮᱫ ᱞᱟᱹᱜᱤᱫ ᱫᱷᱤᱨᱡᱟᱹ ᱫᱷᱚᱨᱮ ᱫᱩᱲᱩᱵ ᱢᱮᱱᱟᱜ ᱯᱮᱭᱟ᱾ ᱚᱱᱟᱛᱮ ᱯᱟᱹᱦᱤᱞ ᱨᱮ ᱟᱯᱮ ᱜᱮ ᱤᱧ ᱱᱚᱣᱟ ᱦᱩᱞ ᱦᱟᱥᱟ ᱠᱷᱚᱱ ᱤᱧᱟᱹᱜ ᱦᱩᱞᱜᱟᱹᱨᱤᱭᱟᱹ ᱡᱚᱦᱟᱨ